হ্যাঁ, ঠিক আছে। ঠিক আছে, শুভাশিস, তাহলে শুরু করতে বলছি। হ্যাঁ, ঠিক আছে, ম্যাডাম, শুরু করুন তাহলে। ᱦᱮᱸ, ᱟᱪᱪᱷᱟ᱾ লাইভ স্ট্রিমিং শুরু হয়ে গেছে, আপনাদের প্রোগ্রাম শুরু করুন। ᱮᱦᱚᱵ ᱵᱮᱱ, ᱮᱦᱚᱵ ᱵᱮᱱ᱾ ᱮᱦᱚᱵ ᱵᱮᱱ, ᱮᱦᱚᱵ ᱵᱮᱱ᱾ ᱢᱩᱪᱤᱭᱟᱹ ᱜᱚᱢᱠᱮ, ᱥᱚᱵᱷᱟ ᱜᱚᱢᱠᱮ, ᱯᱨᱳᱜᱨᱟᱢ ᱟᱫᱚ ᱮᱦᱚᱵ ᱦᱩᱭ ᱦᱚᱪᱚᱱᱚᱜ᱾ ᱦᱮᱞᱳ, ᱦᱮᱞᱳ, ᱟᱸᱡᱚᱢᱚᱜ ᱠᱟᱱᱟ ᱛᱚ? ᱦᱮᱸ, ᱴᱷᱤᱠ ᱜᱮᱭᱟ, ᱴᱷᱤᱠ ᱜᱮᱭᱟ, ᱯᱨᱳᱜᱨᱟᱢ ᱞᱟᱦᱟ, ᱠᱟᱹᱢᱤ ᱞᱟᱦᱟᱜ ᱢᱟ, ᱠᱟᱹᱢᱤ ᱞᱟᱦᱟᱜ ᱢᱟ᱾ ᱴᱷᱤᱠ ᱟᱪᱷᱮ᱾ All India Santali Writers Association West Bengal Branch ᱨᱮᱭᱟᱜ ᱱᱚᱨᱛᱷ ᱵᱮᱝᱜᱚᱞ ᱡᱳᱱ ᱨᱮᱱᱟᱜ ᱥᱟᱯᱲᱟᱣ ᱛᱮ 30ᱥᱮ ᱡᱩᱱ 30ᱥᱮ ᱡᱩᱱ ᱨᱮᱭᱟᱜ ᱦᱩᱞ ᱢᱟᱦᱟ ᱩᱭᱦᱟᱹᱨ ᱛᱮ ᱫᱚᱦᱚ ᱟᱠᱟᱱ 9 ᱡᱩᱞᱟᱭ ᱟᱠᱷᱲᱟ ᱨᱮ ᱜᱟᱞᱚᱪᱤᱭᱟᱹ ᱞᱮᱠᱟᱛᱮ ᱢᱟᱹᱱᱤ ᱫᱚᱢᱚᱭᱚᱱᱛᱤ ᱵᱮᱥᱨᱟ, ᱯᱨᱚᱯᱷᱮᱥᱚᱨ, ᱩᱲᱤᱥᱟ ᱵᱟᱨᱤᱯᱟᱫᱟ ᱠᱚᱞᱮᱡᱽ, ᱡᱚᱞᱚᱫᱷᱚᱨ ᱠᱚᱨᱢᱚᱠᱟᱨ, ᱡᱚᱜᱚ ᱢᱟᱪᱮᱛ, ᱯᱩᱨᱩᱞᱤᱭᱟᱹ ᱡᱮᱞᱟ ᱠᱷᱚᱱ᱾ ᱚᱱᱚᱬᱦᱮᱭ ᱞᱟᱹᱭ ᱟᱸᱡᱚᱢ ᱟᱵᱚᱱᱟ ᱨᱮᱱᱩᱠᱟ ᱥᱚᱨᱮᱱ᱾ ᱥᱮᱨᱮᱧ ᱥᱤᱠᱟᱹᱨᱤᱭᱟᱹ ᱞᱮᱠᱟᱛᱮ ᱥᱮᱴᱮᱨ ᱢᱮᱱᱟᱜ ᱠᱤᱱᱟ ᱞᱟᱝᱛᱤᱛᱤ ᱠᱤᱥᱠᱩ ᱟᱨ ᱥᱨᱮᱭᱟ ᱦᱟᱸᱥᱫᱟ᱾ ᱱᱚᱣᱟ ᱚᱱᱩᱥᱴᱷᱟᱱ ᱨᱮᱵᱚᱱ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ, ᱥᱟᱱᱟᱢ ᱠᱚᱜᱮ ᱞᱟᱹᱴᱩ ᱠᱚᱫᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ᱾ ᱛᱮᱦᱮᱧᱟᱜ ᱱᱚᱣᱟ ᱚᱱᱩᱥᱴᱷᱟᱱ ᱨᱮ ᱮᱛᱚᱦᱚᱵ ᱥᱮᱨᱮᱧ ᱞᱟᱹᱜᱤᱫ ᱢᱟᱹᱭ ᱞᱟᱝᱛᱤᱛᱤ ᱠᱤᱥᱠᱩ ᱞᱤᱧ ᱱᱮᱦᱚᱨᱟᱭ ᱠᱟᱱᱟ᱾ ᱢᱟ, ᱢᱟᱹᱭ ᱞᱟᱝᱛᱤᱛᱤ ᱠᱤᱥᱠᱩ, ᱟᱢ ᱟᱢᱟᱜ ᱞᱟᱹᱭ ᱟᱸᱡᱚᱢ ᱵᱚᱱ, ᱥᱮᱨᱮᱧ ᱟᱸᱡᱚᱢ ᱵᱚᱱ᱾ ᱱᱚᱣᱟ ᱵᱷᱟᱨᱪᱩᱣᱟᱞ ᱢᱤᱴᱤᱝ ᱨᱮ ᱥᱮᱞᱮᱫ ᱟᱠᱟᱱ ᱥᱟᱱᱟᱢ ᱠᱚᱜᱮ ᱦᱩᱞᱥᱟᱹᱭ ᱡᱚᱦᱟᱨ᱾ ᱢᱤᱫᱴᱮᱱ ᱥᱚᱦᱨᱟᱭ ᱥᱮᱨᱮᱧ, ᱢᱟᱱᱚᱛᱟᱱ ᱫᱤᱞᱤᱯ ᱠᱤᱥᱠᱩᱣᱟᱜ ᱚᱞ᱾ ᱢᱤᱫ ᱫᱷᱟᱣ᱾ ᱵᱟᱹᱫᱽ ᱵᱟᱹᱭᱦᱟᱹᱲ ᱫᱟᱞᱟᱭ ᱫᱟᱞᱟᱭ, ᱥᱚᱱᱟ ᱜᱮᱞᱮ ᱞᱟᱸᱜᱟ ᱠᱟᱱ᱾ ᱵᱟᱹᱫᱽ ᱵᱟᱹᱭᱦᱟᱹᱲ ᱫᱟᱞᱟᱭ ᱫᱟᱞᱟᱭ, ᱦᱩᱲᱩ ᱜᱮᱞᱮ ᱞᱟᱸᱜᱟ ᱠᱟᱱ᱾ ᱱᱮᱥᱚ ᱡᱩᱨᱤ ᱱᱟᱥᱚ ᱡᱩᱨᱤ ᱨᱟᱡᱟᱢ ᱵᱮᱱᱟᱣᱮ ᱜᱚ ᱡᱩᱨᱤ ᱛᱤᱧ, ᱱᱮᱥᱚ ᱡᱩᱨᱤ ᱱᱟᱥᱚ ᱡᱩᱨᱤ᱾ ᱨᱟᱡᱟᱢ ᱵᱮᱱᱟᱣᱮ᱾ ᱵᱟᱹᱫᱽ ᱵᱟᱹᱭᱦᱟᱹᱲ ᱫᱟᱞᱟᱭ ᱫᱟᱞᱟᱭ ᱥᱚᱱᱟ ᱜᱮᱞᱮ ᱞᱟᱸᱫᱟ ᱟᱠᱟᱱ᱾ ᱵᱟᱹᱫᱽ ᱵᱟᱹᱭᱦᱟᱹᱲ ᱫᱟᱞᱟᱭ ᱫᱟᱞᱟᱭ ᱦᱩᱲᱩ ᱜᱮᱞᱮ ᱞᱟᱸᱫᱟ ᱟᱠᱟᱱ᱾ ᱱᱮᱥ ᱫᱚ ᱡᱷᱩᱨᱤ ᱱᱟᱢ ᱫᱚ ᱡᱷᱩᱨᱤ ᱨᱟᱡᱟᱢ ᱵᱮᱱᱟᱣᱮ᱾ ᱳ ᱡᱷᱩᱨᱤ ᱛᱤᱧ, ᱱᱮᱥ ᱫᱚ ᱡᱷᱩᱨᱤ ᱱᱟᱢ ᱫᱚ ᱡᱷᱩᱨᱤ ᱨᱟᱡᱟᱢ ᱵᱮᱱᱟᱣᱮ᱾ ᱨᱟᱪᱟ ᱨᱮᱢᱟ ᱪᱟᱣᱞᱮ ᱵᱟᱸᱫᱤ, ᱠᱷᱟᱹᱨᱟᱹᱭ ᱨᱮᱢᱟ ᱦᱩᱲᱩ ᱵᱟᱸᱫᱤ᱾ ᱨᱟᱪᱟ ᱨᱮᱢᱟ ᱪᱟᱣᱞᱮ ᱵᱟᱸᱫᱤ, ᱠᱷᱟᱹᱨᱟᱹᱭ ᱨᱮᱢᱟ ᱦᱩᱲᱩ᱾ ᱱᱮᱥ ᱫᱚ ᱡᱷᱩᱨᱤ ᱱᱟᱢ ᱫᱚ ᱡᱷᱩᱨᱤ ᱨᱟᱱᱤᱢ ᱵᱮᱱᱟᱣ ᱠᱟᱱ᱾ ᱳ ᱡᱷᱩᱨᱤ, ᱱᱮᱥ ᱫᱚ ᱡᱷᱩᱨᱤ ᱱᱟᱢ ᱫᱚ ᱡᱷᱩᱨᱤ ᱥᱚᱱᱟ ᱨᱩᱯᱟᱹ ᱠᱟᱱ᱾ ᱢᱤᱫ ᱵᱤᱥ ᱞᱟᱹᱜᱤᱫ ᱨᱟᱪᱟ ᱠᱷᱟᱹᱨᱟᱹᱭ ᱩᱡᱟᱹᱲ, ᱢᱤᱫ ᱵᱤᱥ ᱨᱤᱱ ᱞᱟᱹᱜᱤᱫ ᱨᱟᱪᱟ ᱠᱷᱟᱹᱨᱟᱹᱭ ᱩᱡᱟᱹᱲ᱾ ᱦᱟᱭ ᱨᱮ ᱡᱷᱩᱨᱤ ᱵᱤᱥ ᱜᱮᱪᱚᱝ ᱵᱟᱪᱚ ᱠᱩᱞᱟᱹᱣ ᱞᱮᱱ᱾ ᱳ ᱡᱷᱩᱨᱤ, ᱦᱟᱭ ᱨᱮ ᱡᱷᱩᱨᱤ ᱵᱤᱥ ᱜᱮᱪᱚᱝ ᱵᱟᱪᱚ ᱠᱩᱞᱟᱹᱣ ᱞᱮᱱ᱾ ᱢᱤᱫ ᱵᱤᱥ ᱨᱤᱱ ᱞᱟᱹᱜᱤᱫ ᱨᱟᱪᱟ ᱠᱷᱟᱹᱨᱟᱹᱭ ᱩᱡᱟᱹᱲ, ᱢᱤᱫ ᱵᱤᱥ ᱨᱤᱱ ᱞᱟᱹᱜᱤᱫ ᱨᱟᱪᱟ ᱠᱷᱟᱹᱨᱟᱹᱭ ᱫᱟᱨᱮ ᱩᱡᱟᱹᱲᱮᱱ, ᱦᱟᱭ ᱨᱮ ᱡᱩᱨᱤ ᱫᱤᱥᱚᱢ ᱵᱟᱧᱪᱟᱣ ᱠᱩᱞᱟᱹᱣ ᱞᱮᱱ ᱠᱚ ᱡᱩᱨᱤ, ᱦᱟᱭ ᱨᱮ ᱡᱩᱨᱤ ᱫᱤᱥᱚᱢ ᱵᱟᱧᱪᱟᱣ ᱠᱩᱞᱟᱹᱣ ᱞᱮᱱ ᱠᱚ ᱡᱩᱨᱤ, ᱦᱟᱭ ᱨᱮ ᱡᱩᱨᱤ ᱫᱤᱥᱚᱢ ᱵᱟᱧᱪᱟᱣ ᱠᱩᱞᱟᱹᱣ ᱞᱮᱱ ᱠᱚ ᱡᱩᱨᱤ, ᱦᱟᱭ ᱨᱮ ᱡᱩᱨᱤ ᱫᱤᱥᱚᱢ ᱵᱟᱧᱪᱟᱣ ᱠᱩᱞᱟᱹᱣ ᱡᱚᱦᱟᱨ ᱜᱮ᱾ ᱢᱟᱹᱭ ᱞᱟᱝᱛᱤᱛᱤ ᱠᱤᱥᱠᱩ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱥᱮᱨᱮᱧ ᱮ ᱟᱸᱡᱚᱢ ᱦᱚᱪᱚ ᱠᱮᱫ ᱵᱚᱱᱟ᱾ ᱱᱤᱭᱟᱹ ᱛᱟᱭᱚᱢ ᱱᱤᱛ ᱱᱚᱣᱟ ᱟᱞᱳᱪᱚᱱᱟ ᱥᱚᱵᱷᱟ ᱨᱮ ᱥᱮᱞᱮᱫ ᱟᱠᱟᱱ ᱢᱟᱹᱱᱟᱱ ᱯᱮᱲᱟ, ᱱᱮᱣᱛᱟ ᱯᱮᱲᱟ ᱟᱛᱟᱝ ᱫᱟᱨᱟᱢ ᱞᱟᱹᱜᱤᱫ ᱱᱚᱨᱛᱷ ᱵᱮᱝᱜᱚᱞ ᱡᱳᱱᱟᱞ ᱨᱮᱱ ᱥᱩᱛᱨᱮᱛ ᱜᱚᱢᱠᱮ ᱢᱟᱹᱱ ᱫᱤᱞᱤᱯ ᱠᱤᱥᱠᱩ ᱜᱚᱢᱠᱮ ᱞᱤᱧ ᱱᱮᱦᱚᱨᱟᱭ ᱠᱟᱱᱟ᱾ ᱫᱤᱞᱤᱯ ᱵᱟᱹᱵᱩ᱾ কিন্তু যখন গান করছি তখন তো ঠিকই আছে। ᱤᱧ ᱦᱚᱸ᱾ ᱛᱮᱦᱮᱧᱟᱜ ᱱᱚᱣᱟ ᱢᱤᱫ ᱢᱟᱦᱟᱨᱤ ᱦᱩᱞ ᱩᱭᱦᱟᱹᱨ ᱳᱭᱮᱵᱤᱱᱟᱨ ᱨᱮ ᱥᱮᱞᱮᱫ ᱟᱠᱟᱱ ᱢᱟᱨᱟᱝ ᱯᱮᱲᱟ ᱞᱮᱠᱟᱛᱮ, ᱱᱮᱣᱛᱟ ᱯᱮᱲᱟ ᱞᱮᱠᱟᱛᱮ ᱵᱷᱟᱨᱚᱛ ᱥᱚᱨᱠᱟᱨ ᱢᱟᱨᱟᱝ ᱢᱟᱹᱱ ᱯᱚᱫᱽᱢᱚᱥᱨᱤ ᱦᱟᱢᱮᱴᱤᱭᱟᱹ ᱢᱟᱱᱚᱛᱤᱭᱟᱹ ᱰᱚᱠᱴᱚᱨ ᱫᱚᱢᱚᱭᱚᱱᱛᱤ ᱵᱮᱥᱨᱟ, Associate Professor, MPC Autonomous College, ᱵᱟᱨᱤᱯᱟᱫᱟ, ᱳᱰᱤᱥᱟ᱾ ᱱᱚᱣᱟ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱟᱹᱰᱤ ᱟᱹᱰᱤ ᱜᱩᱱ ᱢᱟᱱ ᱢᱟᱱᱚᱛ ᱡᱚᱦᱟᱨ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱤᱱᱟᱹ ᱥᱟᱶ ᱥᱟᱶᱛᱮᱧ ᱟᱛᱟᱝ ᱫᱟᱨᱟᱢᱮ ᱠᱟᱱ ᱛᱟᱵᱚᱱᱟ ᱛᱮᱦᱮᱧᱟᱜ ᱱᱚᱣᱟ ᱣᱮᱵᱤᱱᱟᱨ ᱨᱮ ᱥᱮᱞᱮᱫ ᱟᱠᱟᱱ ᱢᱟᱱᱚᱛᱟᱱ ᱦᱮᱞᱳ, ᱟᱛᱟᱝ ᱫᱟᱨᱟᱢᱮ ᱠᱟᱱ ᱛᱟᱵᱚᱱᱟᱹᱧ ᱢᱟᱱᱚᱛᱟᱱ ᱰᱚᱠᱴᱚᱨ ᱡᱚᱞᱚᱫᱷᱚᱨ ᱠᱚᱨᱢᱚᱠᱟᱨ᱾ ᱤᱱᱟᱹ ᱥᱟᱶ ᱥᱟᱶᱛᱮ ᱟᱛᱟᱝ ᱫᱟᱨᱟᱢᱮ ᱠᱟᱱ ᱛᱟᱵᱚᱱᱟᱹᱧ ᱛᱮᱦᱮᱧᱟᱜ ᱱᱚᱣᱟ ᱣᱮᱵᱤᱱᱟᱨ ᱨᱮ ᱥᱮᱞᱮᱫ ᱟᱠᱟᱱ ᱚᱱᱚᱬᱦᱤᱭᱟᱹ, ᱚᱬᱦᱮ ᱞᱮᱠᱟᱛᱮ ᱢᱟᱱᱚᱛᱟᱱ ᱨᱮᱱᱩᱠᱟ ᱥᱚᱨᱮᱱ᱾ ᱤᱱᱟᱹ ᱥᱟᱶ ᱥᱟᱶᱛᱮ ᱡᱟᱦᱟᱸᱭ ᱮᱛᱚᱦᱚᱵ ᱥᱮᱨᱮᱧ ᱮ ᱟᱸᱡᱚᱢᱟᱫ ᱵᱚᱱ ᱢᱟᱹᱭ ᱞᱟᱝᱛᱤᱛᱤ ᱠᱤᱥᱠᱩ, ᱮᱵᱚᱝ ᱢᱩᱪᱟᱹᱫ ᱨᱮ ᱥᱮᱨᱮᱧ ᱮ ᱟᱸᱡᱚᱢ ᱟᱵᱚᱱᱟ ᱢᱟᱹᱭ ᱥᱨᱮᱭᱟ ᱦᱟᱸᱥᱫᱟ, ᱩᱱᱠᱤᱱ ᱦᱚᱸ ᱤᱧ ᱯᱟᱦᱴᱟ ᱠᱷᱚᱱ ᱤᱧ ᱟᱛᱟᱝ ᱫᱟᱨᱟᱢᱮᱫ ᱠᱤᱱᱟ᱾ ᱚᱱᱟ ᱥᱟᱶ ᱥᱟᱶᱛᱮ ᱛᱮᱦᱮᱧᱟᱜ ᱱᱚᱣᱟ ᱣᱮᱵᱤᱱᱟᱨ ᱨᱮ ᱥᱮᱞᱮᱫ ᱟᱠᱟᱱ ᱱᱚᱨᱛᱷ ᱵᱮᱝᱜᱚᱞ ᱡᱳᱱ ᱯᱨᱮᱥᱤᱰᱮᱱᱴ ᱢᱟᱱᱚᱛᱟᱱ ᱢᱩᱪᱤᱭᱟ ᱦᱟᱸᱥᱫᱟ, ᱵᱷᱟᱭᱤᱥ ᱯᱨᱮᱥᱤᱰᱮᱱᱴ ᱢᱟᱱᱚᱛᱤᱭᱟᱹ ᱵᱮᱞᱤ ᱢᱟᱨᱰᱤ, ᱢᱟᱱᱚᱛᱟᱱ ᱦᱩᱯᱮᱱ ᱦᱮᱢᱵᱨᱚᱢ, North Bengal Zone Vice President, ᱢᱟᱱᱚᱛᱟᱱ ᱨᱟᱡᱮᱱ ᱦᱟᱸᱥᱫᱟ, North Bengal Zone AGS, ᱥᱟᱶᱛᱮ ᱛᱟᱞᱩ ᱵᱮᱥᱨᱟ, North Bengal Zone AGS, ᱥᱟᱶᱛᱮ ᱴᱨᱮᱡᱟᱨᱟᱨ ᱫᱮᱵᱚᱵᱨᱚᱛᱚ ᱢᱩᱨᱢᱩ ᱟᱨ ᱥᱟᱱᱟᱢ ᱠᱚᱜᱮ ᱛᱮᱦᱮᱧᱟᱜ ᱱᱚᱣᱟ ᱣᱮᱵᱤᱱᱟᱨ ᱨᱮ ᱟᱛᱟᱝ ᱫᱟᱨᱟᱢᱮᱫ ᱵᱚ ᱛᱟᱵᱚᱱᱟ᱾ ᱚᱱᱟ ᱥᱟᱶ ᱥᱟᱶᱛᱮ ᱱᱚᱨᱛᱷ ᱵᱮᱝᱜᱚᱞ ᱡᱳᱱ ᱥᱚᱦᱮᱫ ᱢᱟᱱᱚᱛᱟᱱ ᱥᱩᱵᱳᱫᱷ ᱢᱟᱨᱰᱤ, ᱢᱟᱱᱚᱛᱟᱱ ᱥᱤᱫᱟᱱ ᱢᱩᱨᱢᱩ, ᱢᱟᱱᱚᱛᱟᱱ ᱢᱟᱱᱤᱠ ᱦᱮᱢᱵᱨᱚᱢ, ᱟᱯᱮ ᱦᱚᱸ ᱛᱮᱦᱮᱧᱟᱜ ᱱᱚᱣᱟ ᱣᱮᱵᱤᱱᱟᱨ ᱨᱮ ᱟᱛᱟᱝ ᱫᱟᱨᱟᱢᱮᱫ ᱵᱚᱱᱟᱹᱧ᱾ ᱤᱱᱟᱹ ᱥᱟᱶ ᱥᱟᱶᱛᱮ ᱛᱮᱦᱮᱧᱟᱜ ᱱᱚᱣᱟ ᱣᱮᱵᱤᱱᱟᱨ ᱨᱮ ᱡᱟᱦᱟᱸᱭ ᱠᱚ ᱟᱸᱡᱚᱢᱤᱭᱟᱹ ᱞᱮᱠᱟᱛᱮ, ᱧᱮᱧᱮᱞᱤᱭᱟᱹ ᱞᱮᱠᱟᱛᱮ ᱥᱮᱴᱮᱨ ᱢᱮᱱᱟᱜ ᱵᱚᱱᱟ, ᱥᱟᱱᱟᱢ ᱠᱚᱜᱮ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱛᱮᱦᱮᱧᱟᱜ ᱱᱚᱣᱟ one day webinar Memory of ᱦᱩᱞ, ᱢᱮᱱᱫᱚ ᱢᱤᱫ ᱢᱟᱦᱟ ᱨᱮ ᱦᱩᱞ ᱩᱭᱦᱟᱹᱨ ᱣᱮᱵᱤᱱᱟᱨ ᱨᱮ ᱢᱟᱹᱱ ᱢᱟᱱᱚᱛ ᱥᱟᱞᱟᱜ ᱥᱟᱱᱟᱢ ᱠᱚᱜᱮᱧ ᱟᱛᱟᱝ ᱫᱟᱨᱟᱢᱮᱫ ᱵᱚ ᱛᱟᱵᱚᱱᱟ᱾ ᱥᱟᱱᱟᱢ ᱯᱮᱲᱟ ᱠᱚ ᱟᱹᱰᱤ ᱱᱟᱯᱟᱭ ᱥᱟᱺᱦᱤᱡ ᱟᱛᱟᱝ ᱫᱟᱨᱟᱢ ᱠᱟᱹᱢᱤ ᱦᱚᱨᱟ ᱥᱟᱨ ᱥᱟᱹᱜᱩᱱᱮᱱ ᱠᱷᱟᱹᱛᱤᱨ ᱢᱟᱹᱱ ᱫᱤᱞᱤᱯ ᱠᱤᱥᱠᱩ ᱜᱚᱢᱠᱮ ᱟᱹᱰᱤ ᱟᱹᱰᱤ ᱥᱟᱨᱦᱟᱣ᱾ ᱟᱨ ᱱᱚᱣᱟ ᱚᱱᱩᱥᱴᱷᱟᱱ ᱪᱟᱞᱟᱣ ᱵᱟᱱᱟᱣ ᱞᱟᱹᱜᱤᱫ ᱢᱟᱹᱱ ᱫᱤᱞᱤᱯ ᱵᱟᱹᱵᱩ ᱜᱮ ᱢᱟᱭᱠᱨᱳᱯᱷᱳᱱ ᱫᱚᱞᱤᱧ ᱪᱟᱞᱟᱭ ᱠᱟᱱᱟ᱾ ᱢᱟ ᱛᱚᱵᱮ ᱥᱟᱱᱟᱢ ᱠᱚᱜᱮ ᱤᱧᱟᱹᱜ ᱡᱚᱦᱟᱨ᱾ ᱥᱟᱱᱟᱢ ᱠᱚᱜᱮ ᱟᱨ ᱢᱤᱫ ᱫᱷᱟᱣ ᱜᱩᱱ ᱢᱟᱱ ᱢᱟᱱᱚᱛ ᱡᱚᱦᱟᱨ ᱤᱧ ᱵᱟᱰᱟᱭ ᱦᱚᱪᱚᱭᱮᱫ ᱵᱚᱱᱟ᱾ ᱥᱟᱨᱦᱟᱣ ᱡᱚᱦᱟᱨ ᱤᱧ ᱵᱟᱰᱟᱭ ᱦᱚᱪᱚᱭᱮᱭᱟ ᱛᱮᱦᱮᱧᱟᱜ ᱱᱚᱣᱟ ᱱᱚᱨᱛᱷ ᱵᱮᱝᱜᱚᱞ ᱡᱳᱱ ᱨᱮᱱ ᱯᱨᱮᱥᱤᱰᱮᱱᱴ ᱜᱚᱢᱠᱮ, ᱛᱮᱦᱮᱧᱟᱜ ᱱᱚᱣᱟ ᱟᱠᱷᱲᱟ ᱪᱟᱞᱟᱣ ᱵᱟᱱᱟᱣ ᱞᱟᱹᱜᱤᱫ ᱫᱟᱭᱵᱷᱟᱨ ᱥᱮ ᱫᱟᱭᱤᱠ ᱤᱧ ᱪᱮᱛᱟᱱ ᱨᱮ ᱮᱢ ᱞᱟᱹᱜᱤᱫ, ᱢᱟᱭᱠᱨᱳᱯᱷᱳᱱ ᱮᱢ ᱪᱟᱞ ᱞᱟᱹᱜᱤᱫ ᱟᱹᱰᱤ ᱟᱹᱰᱤ ᱢᱟᱱ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ᱾ ᱟᱨ ᱛᱮᱦᱮᱧᱟᱜ ᱱᱚᱣᱟ ᱣᱮᱵᱤᱱᱟᱨ ᱥᱮ ᱱᱚᱣᱟ ᱟᱠᱷᱲᱟ ᱮᱛᱚᱦᱚᱵ ᱞᱟᱦᱟᱨᱮ ᱟᱵᱚᱨᱮᱱ ᱵᱚᱸᱜᱟ ᱛᱟᱞᱟ ᱟᱠᱟᱱ ᱦᱩᱞᱜᱟᱹᱨᱤᱭᱟᱹ, ᱥᱟᱶᱛᱟ ᱥᱩᱥᱟᱹᱨᱤᱭᱟᱹ, ᱚᱱᱚᱞᱤᱭᱟᱹ, ᱚᱱᱚᱬᱦᱤᱭᱟᱹ, ᱟᱵᱚᱨᱮᱱ ᱢᱟᱹᱱ ᱢᱟᱱᱚᱛ ᱥᱟᱱᱟᱢ ᱟᱹᱜᱤᱞ ᱦᱟᱯᱲᱟᱢ ᱠᱚ ᱛᱮᱦᱮᱧᱟᱜ ᱱᱚᱣᱟ ᱟᱠᱷᱲᱟ ᱮᱛᱚᱦᱚᱵ ᱞᱟᱦᱟᱨᱮ 1 ᱢᱤᱱᱤᱴ, ᱢᱮᱱᱫᱚ 1 ᱴᱤᱲᱤᱡ ᱩᱱᱠᱩ ᱩᱭᱦᱟᱹᱨ ᱫᱟᱨᱟᱢ ᱠᱚᱣᱟ ᱵᱚᱱ᱾ ᱟᱨ ᱚᱱᱟ ᱩᱭᱦᱟᱹᱨ ᱫᱟᱨᱟᱢ ᱛᱟᱭᱚᱢ ᱠᱷᱟᱱ ᱜᱮ ᱟᱵᱚᱣᱟᱜ ᱢᱩᱞ ᱯᱨᱳᱜᱨᱟᱢ ᱨᱮᱵᱚᱱ ᱥᱮᱱᱚᱜᱼᱟ᱾ ᱛᱚ 1 ᱢᱤᱱᱤᱴ ᱩᱱᱠᱩ ᱵᱚᱱ ᱩᱭᱦᱟᱹᱨ ᱫᱟᱨᱟᱢ ᱠᱚᱣᱟ, ᱢᱮᱱᱫᱚ ᱱᱤᱨᱚᱵᱚᱛᱟ ᱯᱟᱞᱚᱱ ᱟᱵᱚᱱ᱾ ᱩᱭᱦᱟᱹᱨ ᱫᱟᱨᱟᱢ ᱱᱚᱰᱮ ᱜᱮᱵᱚᱱ ᱢᱩᱪᱟᱹᱫ ᱠᱮᱫᱟ᱾ ᱱᱤᱛᱚᱜ ᱟᱵᱚ ᱛᱮᱦᱮᱧᱟᱜ ᱱᱚᱣᱟ ᱟᱠᱷᱲᱟ ᱥᱮ ᱚᱱᱩᱥᱴᱷᱟᱱ ᱨᱮ ᱵᱚᱱ ᱞᱟᱦᱟ ᱤᱫᱤᱭᱟ᱾ ᱞᱟᱦᱟ ᱤᱫᱤ ᱞᱟᱹᱜᱤᱫ ᱛᱮ ᱫᱟᱭᱵᱷᱟᱨᱮ ᱮᱢ ᱠᱟᱣᱫᱤᱧᱟ, ᱛᱚ ᱚᱱᱟ ᱞᱮᱠᱟᱛᱮ ᱤᱧ ᱱᱚᱣᱟ ᱟᱠᱷᱲᱟᱧ ᱞᱟᱦᱟ ᱤᱫᱤᱭᱮᱫ ᱛᱟᱵᱚᱱᱟ᱾ ᱛᱮᱦᱮᱧᱟᱜ ᱱᱚᱣᱟ ᱟᱠᱷᱲᱟ ᱥᱮ ᱛᱮᱦᱮᱧᱟᱜ ᱱᱚᱣᱟ ᱢᱤᱫ ᱢᱟᱦᱟᱨᱤ ᱦᱩᱞ ᱩᱭᱦᱟᱹᱨ ᱣᱮᱵᱤᱱᱟᱨ ᱨᱮ ᱟᱹᱰᱤ ᱫᱟᱢᱟᱱ, ᱟᱹᱰᱤ ᱫᱟᱢᱟᱱ ᱫᱟᱢᱟᱱ ᱜᱟᱞᱚᱪᱤᱭᱟᱹ ᱟᱵᱚ ᱥᱟᱶᱛᱮ ᱱᱚᱰᱮ ᱥᱮᱞᱮᱫ ᱢᱮᱱᱟᱜ ᱠᱤᱱᱟ᱾ ᱯᱟᱹᱦᱤᱞ ᱨᱮ ᱟᱵᱚ ᱥᱟᱶᱨᱮ, ᱟᱵᱚ ᱥᱟᱢᱟᱝ ᱨᱮ ᱜᱟᱞᱚᱪ ᱫᱚᱦᱚᱭ ᱞᱟᱹᱜᱤᱫ ᱟᱵᱚ ᱥᱟᱶᱨᱮ ᱢᱮᱱᱟᱭᱟ ᱵᱷᱟᱨᱚᱛ ᱥᱚᱨᱠᱟᱨᱟᱜ ᱢᱟᱨᱟᱝ ᱢᱟᱹᱱ ᱯᱚᱫᱽᱢᱚᱥᱨᱤ ᱦᱟᱢᱮᱴᱤᱭᱟᱹ ᱢᱟᱱᱚᱛᱤᱭᱟᱹ ᱰᱚᱠᱴᱚᱨ ᱫᱚᱢᱚᱭᱚᱱᱛᱤ ᱵᱮᱥᱨᱟ᱾ ᱛᱚ ᱜᱟᱞᱢᱟᱨᱟᱣ ᱞᱟᱦᱟᱨᱮ, ᱜᱟᱞᱚᱪ ᱫᱚᱦᱚᱭ ᱞᱟᱦᱟᱨᱮ ᱩᱱᱤ ᱤᱫᱤ ᱠᱟᱛᱮ ᱢᱤᱫ ᱵᱟᱨ ᱠᱟᱛᱷᱟ ᱩᱱᱤ ᱤᱫᱤ ᱠᱟᱛᱮ ᱟᱵᱚ ᱵᱟᱲᱟᱭ ᱨᱮᱭᱟᱜ ᱞᱟᱹᱠᱛᱤ ᱢᱮᱱᱟᱜᱼᱟ᱾ ᱛᱤᱱᱟᱹᱜ ᱜᱟᱱ ᱫᱟᱲᱮᱭᱟᱜᱼᱟ ᱚᱱᱟᱧ ᱞᱟᱹᱭ ᱥᱚᱫᱚᱨ ᱟᱵᱚᱱ ᱤᱧ ᱪᱮ ᱠᱩᱨᱩᱢᱩᱴᱩᱭᱮᱫ ᱠᱟᱱᱟ᱾ ᱢᱟᱱᱚᱛᱤᱭᱟᱹ ᱫᱚ ᱩᱲᱤᱥᱥᱟ ᱯᱚᱱᱚᱛ ᱨᱮᱭᱟᱜ ᱵᱟᱨᱤᱯᱟᱫᱟ, ᱢᱮᱱᱫᱚ ᱢᱚᱫᱷᱩᱵᱚᱱ ᱨᱮ ᱡᱟᱱᱟᱢ ᱟᱠᱟᱱᱟ᱾ ᱩᱱᱤ ᱫᱚ ᱱᱤᱛ ᱫᱚ ᱮᱥᱳᱥᱤᱭᱮᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱭᱟ ᱩᱲᱤᱥᱥᱟ MPC autonomous college ᱨᱮ᱾ ᱱᱩᱭ ᱫᱚ ᱟᱹᱰᱤ ᱢᱟᱨᱟᱝ ᱜᱟᱹᱠᱷᱩᱲᱤᱭᱟᱹ, ᱟᱵᱚᱣᱟᱜ ᱥᱟᱶᱛᱟ ᱤᱫᱤ ᱠᱟᱛᱮ, ᱟᱵᱚᱣᱟᱜ ᱦᱩᱞ ᱱᱟᱜᱟᱢ ᱤᱫᱤ ᱠᱟᱛᱮ, ᱟᱵᱚᱣᱟᱜ ᱥᱚᱝᱥᱠᱨᱤᱛᱤ ᱤᱫᱤ ᱠᱟᱛᱮ ᱟᱹᱰᱤ ᱜᱟᱱᱮ ᱠᱷᱚᱸᱫᱽᱨᱚᱝ ᱟᱠᱟᱫ ᱛᱟᱵᱚᱱᱟ᱾ 33 ᱥᱮᱨᱢᱟ ᱱᱚᱣᱟ ᱴᱤᱪᱤᱝ ᱢᱮᱱᱫᱚ ᱥᱮᱪᱮᱫ ᱦᱟᱹᱴᱤᱧ ᱠᱟᱹᱢᱤ ᱦᱚᱨᱟ ᱨᱮ ᱡᱚᱯᱲᱟᱣ ᱢᱮᱱᱟᱭ ᱛᱟᱵᱚᱱᱟ, ᱡᱟᱦᱟᱸ ᱫᱚ ᱟᱵᱚ ᱥᱟᱱᱛᱟᱞᱤ ᱥᱟᱶ ᱥᱟᱶᱛᱮ ᱩᱲᱤᱭᱟ ᱯᱟᱹᱨᱥᱤ ᱛᱮᱦᱚᱸ ᱟᱹᱰᱤᱜᱟᱱ ᱯᱩᱛᱷᱤ ᱯᱟᱛᱷᱟᱢ ᱠᱚᱦᱚᱸᱭ ᱚᱞ ᱟᱠᱟᱫᱟ ᱮᱵᱚᱝ ᱚᱞ ᱥᱚᱫᱚᱨ ᱟᱠᱟᱫ ᱵᱚᱱᱟᱭ ᱟᱵᱚ ᱞᱟᱹᱜᱤᱫ ᱛᱮ᱾ ᱞᱟᱹᱭ ᱜᱟᱱᱚᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱭᱳᱜᱨᱟᱯᱷᱤ ᱥᱟᱶ ᱥᱟᱶᱛᱮ ᱪᱟᱹᱭ ᱪᱟᱢᱯᱟᱨᱩ ᱵᱷᱚᱸᱡᱽ ᱫᱤᱥᱚᱢ, ᱱᱚᱣᱟ ᱠᱚᱫᱚ ᱩᱲᱤᱭᱟ ᱯᱟᱹᱨᱥᱤ ᱛᱮ ᱚᱞ ᱟᱠᱟᱫ ᱵᱚᱱᱟ᱾ ᱱᱚᱝᱠᱟ ᱜᱮ ᱟᱨᱦᱚᱸ ᱟᱭᱢᱟ ᱜᱚᱴᱟᱝ ᱩᱲᱤᱭᱟ ᱯᱟᱹᱨᱥᱤ ᱛᱮ ᱟᱵᱚ ᱥᱟᱢᱟᱝ ᱨᱮ ᱟᱭᱟᱜ ᱚᱞ ᱯᱩᱛᱷᱤ ᱥᱚᱫᱚᱨ ᱟᱠᱟᱫ ᱵᱚᱱᱟ᱾ ᱡᱮᱞᱮᱠᱟ ᱟᱨᱦᱚᱸ ᱡᱤᱣᱤ ᱡᱷᱟᱨᱱᱟ, ᱱᱚᱣᱟ ᱫᱚ ᱚᱱᱚᱬᱦᱮ ᱯᱩᱛᱷᱤ, ᱱᱚᱣᱟ ᱫᱚ ᱥᱟᱱᱛᱟᱞᱤ ᱛᱮ, ᱥᱟᱜᱮᱱ ᱥᱟᱶᱦᱮᱫ, ᱱᱚᱣᱟ ᱦᱚᱸ ᱥᱟᱱᱛᱟᱞᱤ, ᱚᱞ ᱚᱛ ᱚᱞ ᱚᱝ, ᱟᱨ ᱡᱩᱨᱤ ᱡᱤᱛᱟᱹ, ᱱᱚᱝᱠᱟ ᱠᱩᱸᱭᱰᱤ ᱢᱤᱨᱩ, ᱥᱟᱱᱛᱟᱞᱤ ᱥᱟᱶᱦᱮᱫ ᱨᱮᱭᱟᱜ ᱱᱟᱜᱟᱢ 2007, ᱡᱟᱦᱟᱸ ᱫᱚ ᱦᱤᱥᱴᱳᱨᱤ ᱚᱯᱷ ᱥᱟᱱᱛᱟᱞ ᱞᱤᱴᱟᱨᱮᱪᱟᱨ ᱠᱟᱱᱟ, ᱥᱟᱱᱛᱟᱞᱤ ᱨᱚᱱᱚᱲ, ᱯᱟᱹᱨᱥᱤ ᱥᱟᱶᱦᱮᱫ, ᱱᱚᱝᱠᱟ ᱟᱹᱰᱤ ᱟᱢᱫᱟ, ᱟᱹᱰᱤᱜᱟᱱ ᱯᱩᱛᱷᱤ ᱢᱟᱱᱚᱛᱤᱭᱟᱹ ᱚᱞ ᱠᱟᱜᱼᱟᱭ, ᱥᱚᱫᱚᱨ ᱟᱠᱟᱜᱼᱟᱭ, ᱡᱟᱦᱟᱸ ᱫᱚ ᱱᱮᱦᱚᱨ, ᱢᱟᱱᱮ ᱵᱷᱚᱠᱛᱤ ᱥᱮᱨᱮᱧ, ᱡᱟᱦᱟᱸ ᱫᱚ ᱱᱮᱦᱚᱨ ᱥᱮᱨᱮᱧ, ᱚᱱᱟ ᱦᱚᱸ ᱥᱟᱶᱦᱮᱫ ᱨᱮᱭᱟᱜ ᱛᱮᱛᱮᱫ ᱤᱫᱤ ᱠᱟᱛᱮ ᱡᱟᱦᱟᱸ ᱫᱚᱭ ᱚᱞ ᱟᱠᱟᱫ ᱵᱚᱱᱟ, ᱥᱟᱶᱦᱮᱫ ᱛᱮᱛᱮᱫ, ᱱᱚᱝᱠᱟ ᱜᱮ ᱟᱨᱦᱚᱸ ᱢᱟᱞᱟ ᱯᱚᱛᱟᱢ, ᱥᱟᱱᱛᱟᱞᱤ ᱨᱚᱱᱚᱲ, ᱟᱭᱢᱟ ᱜᱚᱴᱟᱝ ᱜᱮ᱾ ᱠᱷᱟᱹᱞᱤ ᱩᱲᱤᱭᱟ ᱯᱟᱹᱨᱥᱤ ᱥᱮ ᱥᱟᱱᱛᱟᱞᱤ ᱯᱟᱹᱨᱥᱤ ᱛᱮ ᱚᱞ ᱟᱠᱟᱫ ᱵᱚᱱᱟ ᱱᱚᱝᱠᱟ ᱫᱚ ᱵᱟᱝ᱾ ᱛᱚ ᱴᱨᱟᱱᱥᱞᱮᱥᱚᱱ ᱢᱮᱱᱫᱚ ᱚᱱᱩᱵᱟᱫ ᱞᱮᱠᱟᱱᱟᱜ ᱚᱞ ᱵᱤᱞ ᱠᱚᱦᱚᱸ ᱟᱵᱚ ᱥᱟᱢᱟᱝ ᱨᱮ ᱥᱚᱫᱚᱨ ᱟᱠᱟᱫᱟᱭ᱾ ᱢᱟᱱᱚᱛᱤᱭᱟᱹᱣᱟᱜ ᱟᱹᱰᱤᱜᱟᱱ ᱮᱱᱮᱢ, ᱟᱹᱰᱤᱜᱟᱱ ᱡᱚᱥ, ᱟᱹᱰᱤᱜᱟᱱ ᱜᱩᱱᱢᱟᱱ ᱠᱟᱹᱢᱤ ᱦᱚᱨᱟ ᱠᱚ, ᱡᱟᱦᱟᱸ ᱫᱚ ᱤᱱᱴᱟᱨᱱᱮᱥᱱᱟᱞ ᱠᱚᱱᱯᱷᱟᱨᱮᱱᱥ ᱠᱚᱨᱮ ᱥᱮᱞᱮᱫ ᱟᱠᱟᱱᱟᱭ, ᱡᱟᱦᱟᱸ ᱫᱚ ᱡᱟᱢᱥᱮᱫᱽᱯᱩᱨ, ᱱᱮᱯᱟᱞ, ᱯᱩᱱᱮ, ᱡᱚᱭᱯᱩᱨ, ᱱᱚᱝᱠᱟ ᱟᱨᱦᱚᱸ ᱱᱮᱥᱱᱟᱞ ᱠᱚᱱᱯᱷᱟᱨᱮᱱᱥ ᱠᱚᱨᱮ ᱦᱚᱸ, ᱡᱟᱦᱟᱸ ᱫᱚ ᱵᱷᱩᱵᱚᱱᱮᱥᱥᱚᱨ, ᱯᱟᱧᱡᱟᱵᱽ, ᱟᱥᱟᱢ, ᱜᱮᱝᱴᱚᱠ, ᱱᱚᱝᱠᱟ ᱞᱟᱹᱴᱩ ᱞᱟᱹᱴᱩ ᱢᱟᱱᱟᱱ ᱡᱟᱭᱜᱟ ᱠᱚᱨᱮ ᱩᱱᱤ ᱥᱮᱞᱮᱫ ᱮ ᱛᱟᱦᱮᱸ ᱠᱟᱱᱟᱭ᱾ All India Women Writers Meet ᱨᱮᱦᱚᱸ ᱥᱮᱞᱮᱫ ᱮ ᱛᱟᱦᱮᱸ ᱠᱟᱱᱟ, ᱱᱮᱯᱟᱞ, ᱵᱟᱝᱞᱟᱫᱮᱥ, ᱱᱚᱝᱠᱟ ᱚᱱᱚᱞ, ᱚᱱᱚᱬᱦᱮ ᱪᱮᱛᱟᱱ ᱨᱮ ᱡᱟᱦᱟᱸ ᱜᱟᱞᱚᱪ ᱠᱚ ᱦᱩᱭ ᱟᱠᱟᱱᱟ, ᱚᱱᱟ ᱠᱚᱨᱮ ᱥᱮᱞᱮᱫ ᱮ ᱛᱟᱦᱮᱸ ᱠᱟᱱ ᱛᱟᱵᱚᱱᱟ᱾ ᱡᱮᱞᱮᱠᱟ All India Santali Writers Conference ᱨᱮᱭᱟᱜ 22-23 ᱚᱠᱴᱳᱵᱚᱨ 2016 ᱨᱮ ᱡᱟᱦᱟᱸ ᱦᱩᱭ ᱞᱮᱱᱟ, ᱚᱸᱰᱮ ᱦᱚᱸ ᱡᱟᱢᱥᱮᱫᱽᱯᱩᱨ, ᱡᱷᱟᱲᱠᱷᱚᱸᱰ ᱚᱨᱜᱟᱱᱟᱭᱤᱡᱽ ᱞᱮᱱᱟ, ᱚᱱᱟᱨᱮ ᱥᱮᱞᱮᱫ ᱮ ᱛᱟᱦᱮᱸ ᱠᱟᱱ ᱛᱟᱵᱚᱱᱟ᱾ ᱚᱱᱟ ᱥᱟᱶ ᱥᱟᱶᱛᱮ ᱟᱨᱦᱚᱸ ᱥᱮᱢᱤᱱᱟᱨ ᱞᱮᱠᱟᱛᱮ ᱡᱟᱦᱟᱸ ᱫᱚ ᱠᱷᱚᱲᱚᱜᱽᱯᱩᱨ ᱨᱮᱭᱟᱜ ᱱᱮᱥᱱᱟᱞ ᱥᱮᱢᱤᱱᱟᱨ, ᱚᱸᱰᱮ ᱦᱚᱸ ᱥᱮᱞᱮᱫ ᱮ ᱛᱟᱦᱮᱸ ᱠᱟᱱ ᱛᱟᱵᱚᱱᱟ᱾ ᱨᱟᱸᱪᱤ, ᱱᱤᱭᱩ ᱫᱤᱞᱞᱤ ᱥᱟᱱᱛᱟᱞᱤ ᱥᱟᱦᱤᱛᱛᱚ ᱮᱠᱟᱰᱮᱢᱤ ᱠᱷᱚᱱ ᱡᱟᱦᱟᱸ ᱠᱚ ᱚᱨᱜᱟᱱᱟᱭᱤᱡᱽ ᱦᱩᱭ ᱟᱠᱟᱱᱟ, ᱡᱟᱦᱟᱸ ᱠᱚ ᱥᱮᱢᱤᱱᱟᱨ ᱥᱟᱯᱲᱟᱣ ᱦᱩᱭ ᱟᱠᱟᱱᱟ, ᱯᱨᱟᱭ ᱡᱚᱛᱚ ᱥᱮᱢᱤᱱᱟᱨ ᱨᱮᱜᱮ ᱢᱟᱱᱚᱛᱤᱭᱟᱹ ᱫᱚ ᱥᱮᱞᱮᱫ ᱮ ᱛᱟᱦᱮᱸ ᱠᱟᱱ ᱛᱟᱵᱚᱱᱟ, ᱥᱮᱞᱮᱫ ᱟᱠᱟᱱᱟᱭ᱾ ᱡᱟᱦᱟᱸ ᱞᱮᱠᱟ ᱦᱟᱭᱫᱨᱟᱵᱟᱫᱽ, ᱵᱤᱫᱽᱫᱟᱥᱟᱜᱚᱨ ᱤᱭᱩᱱᱤᱵᱷᱟᱨᱥᱤᱴᱤ, ᱯᱚᱥᱪᱤᱢ ᱵᱟᱝᱜᱟᱞ ᱨᱮᱭᱟᱜ ᱱᱚᱣᱟ ᱠᱚ ᱨᱮᱭᱟᱜ ᱟᱭᱢᱟ ᱥᱮᱢᱤᱱᱟᱨ ᱠᱚᱨᱮ ᱦᱚᱸ ᱱᱩᱭ ᱥᱮᱞᱮᱫ ᱮ ᱛᱟᱦᱮᱸ ᱠᱟᱱ ᱛᱟᱵᱚᱱᱟ᱾ ᱟᱨ ᱟᱭᱟᱜ ᱫᱟᱢᱟᱱ ᱠᱟᱛᱷᱟ ᱠᱚ ᱚᱸᱰᱮ ᱞᱟᱹᱭ ᱥᱟᱰᱮ ᱟᱠᱟᱫ ᱟᱭ, ᱞᱟᱹᱭ ᱵᱟᱰᱟᱭ ᱦᱚᱪᱚ ᱟᱠᱟᱫ ᱵᱚᱱᱟᱭ᱾ ᱱᱚᱝᱠᱟ ᱞᱟᱹᱭᱛᱮ ᱵᱟᱝ ᱪᱟᱵᱟᱜᱼᱟ, ᱟᱹᱰᱤᱜᱟᱱ ᱱᱮᱥᱱᱟᱞ ᱞᱮᱵᱮᱞ ᱮᱵᱚᱝ ᱤᱱᱴᱟᱨᱱᱮᱥᱱᱟᱞ ᱞᱮᱵᱮᱞ ᱨᱮᱭᱟᱜ ᱟᱹᱰᱤᱜᱟᱱ ᱥᱮᱢᱤᱱᱟᱨ ᱠᱚᱨᱮ ᱱᱩᱭ ᱫᱚ ᱡᱚᱛᱚ ᱥᱚᱢᱚᱭ ᱜᱮ ᱚᱸᱰᱮ ᱥᱮᱞᱮᱫ ᱠᱟᱛᱮ ᱟᱭᱟᱜ ᱫᱟᱢᱟᱱ ᱛᱷᱩᱛᱤ, ᱫᱟᱢᱟᱱ ᱠᱟᱹᱦᱱᱤ ᱠᱚ ᱚᱸᱰᱮ ᱞᱟᱹᱭ ᱯᱟᱥᱱᱟᱣ ᱟᱠᱟᱫ ᱵᱚᱱᱟᱭ᱾ ᱟᱨᱦᱚᱸ ᱣᱟᱨᱠᱥᱚᱯ ᱠᱚᱨᱮ ᱦᱚᱸ, ᱡᱮᱢᱚᱱ ᱯᱩᱨᱤ ᱨᱮᱭᱟᱜ, ᱱᱤᱭᱩ ᱫᱤᱞᱞᱤ ᱨᱮᱭᱟᱜ ᱣᱟᱨᱠᱥᱚᱯ ᱠᱚᱨᱮ, ᱱᱚᱣᱟ ᱨᱮᱦᱚᱸ ᱩᱱᱤ ᱥᱮᱞᱮᱫ ᱮ ᱛᱟᱦᱮᱸ ᱠᱟᱱᱟ᱾ ᱡᱟᱦᱟᱸ ᱫᱚ ᱦᱤᱥᱴᱳᱨᱤ ᱚᱯᱷ ᱥᱟᱱᱛᱟᱲᱤ ᱞᱤᱴᱟᱨᱮᱪᱟᱨ, ᱱᱚᱣᱟ ᱪᱮᱛᱟᱱ ᱨᱮ ᱩᱱᱤ ᱯᱨᱚᱡᱮᱠᱴ ᱮ ᱮᱢ ᱠᱟᱣᱟᱫ ᱵᱚᱱᱟ, ᱛᱮᱭᱟᱨ ᱠᱟᱣᱟᱫ ᱵᱚᱱᱟᱭ᱾ ᱠᱟᱨᱟᱢ ᱰᱟᱹᱨ ᱧᱩᱛᱩᱢᱟᱱ ᱥᱟᱶᱦᱮᱫ ᱡᱟᱨᱱᱟᱞ ᱡᱟᱦᱟᱸ ᱫᱚᱭ ᱥᱟᱯᱲᱟᱣᱮᱫ ᱠᱟᱱᱟ ᱵᱷᱚᱧᱡᱚ ᱵᱷᱟᱨᱚᱛᱤ, ᱱᱚᱣᱟ ᱦᱚᱸ ᱩᱱᱤᱭᱟᱜ ᱥᱟᱯᱲᱟᱣ᱾ ᱟᱨᱦᱚᱸ ᱱᱚᱝᱠᱟ ᱜᱮ ᱟᱹᱰᱤᱜᱟᱱ ᱟᱹᱫᱤᱵᱟᱹᱥᱤ ᱞᱳᱠᱚ ᱠᱟᱹᱦᱱᱤ, ᱯᱨᱚᱵᱚᱱᱫᱷᱚ ᱯᱨᱚᱛᱤᱵᱷᱩ, ᱱᱚᱝᱠᱟ ᱟᱹᱰᱤᱜᱟᱱ ᱜᱮ ᱩᱱᱤᱭᱟᱜ ᱥᱟᱯᱲᱟᱣ᱾ ᱚᱱᱟ ᱥᱟᱶ ᱥᱟᱶᱛᱮ ᱱᱩᱱᱟᱹᱜ ᱜᱟᱱ ᱫᱟᱢᱟᱱ ᱠᱟᱹᱢᱤ ᱞᱟᱹᱜᱤᱫ ᱛᱮ All India Santali Writers Association Jamshedpur ᱠᱷᱚᱱ Poet of the Year award ᱩᱱᱤ ᱮᱢ ᱦᱩᱭ ᱟᱠᱟᱱᱟ, ᱧᱟᱢ ᱟᱠᱟᱫ ᱛᱟᱵᱚᱱᱟᱭ᱾ ᱚᱱᱠᱟᱜᱮ ᱮᱣᱟᱨᱰ ᱨᱮᱭᱟᱜ ᱠᱟᱛᱷᱟ ᱡᱩᱫᱤ ᱞᱟᱹᱭᱚᱜᱼᱟ, ᱟᱹᱰᱤ ᱜᱟᱱ ᱜᱮ, ᱟᱹᱰᱤ ᱩᱛᱟᱹᱨ ᱮᱣᱟᱨᱰ ᱜᱮ ᱧᱟᱢ ᱟᱠᱟᱫ ᱛᱟᱵᱚᱱᱟᱭ᱾ ᱡᱮᱞᱮᱠᱟ All India Santali Writers Association Jhargram ᱠᱷᱚᱱ ᱥᱟᱹᱫᱷᱩ ᱨᱟᱢᱪᱟᱸᱫᱽ ᱢᱩᱨᱢᱩ ᱮᱣᱟᱨᱰ, ᱚᱱᱠᱟᱜᱮ ᱟᱨᱦᱚᱸ 2010 ᱥᱟᱞ ᱨᱮ ᱯᱩᱡᱟ ᱚᱱᱩᱥᱴᱷᱟᱱ ᱠᱷᱚᱱ, ᱵᱟᱨᱤᱯᱟᱫᱟ ᱠᱷᱚᱱ ᱵᱷᱚᱧᱡᱚᱯᱩᱛᱨᱚ ᱮᱣᱟᱨᱰ ᱦᱚᱸᱭ ᱧᱟᱢ ᱟᱠᱟᱫ ᱛᱟᱵᱚᱱᱟ᱾ ᱱᱚᱝᱠᱟ ᱜᱮ ᱟᱨᱦᱚᱸ ᱢᱚᱦᱮᱥᱣᱚᱨ ᱱᱟᱭᱚᱠ ᱥᱚᱢᱢᱟᱱ ᱦᱚᱸᱭ ᱧᱟᱢ ᱟᱠᱟᱫ ᱛᱟᱵᱚᱱᱟ 2010 ᱥᱟᱞ ᱨᱮ ᱢᱚᱭᱩᱨᱵᱷᱚᱸᱡᱽ ᱠᱷᱚᱱ, ᱡᱟᱦᱟᱸ ᱫᱚ ᱢᱚᱭᱩᱨᱵᱷᱚᱸᱡᱽ ᱥᱟᱱᱛᱟᱞᱤ ᱥᱟᱦᱤᱛᱛᱚ ᱥᱚᱝᱥᱚᱫ ᱠᱷᱚᱱ ᱮᱢ ᱦᱩᱭ ᱞᱮᱱᱟ᱾ ᱱᱚᱝᱠᱟ ᱟᱹᱰᱤ ᱩᱛᱟᱹᱨ ᱮᱣᱟᱨᱰ ᱜᱮ ᱟᱵᱚ ᱛᱮᱦᱮᱧ ᱡᱟᱦᱟᱸᱭ ᱢᱟᱨᱟᱝ ᱯᱮᱲᱟ ᱞᱮᱠᱟᱛᱮ, ᱢᱟᱨᱟᱝ ᱜᱟᱞᱚᱪᱤᱭᱟᱹ ᱞᱮᱠᱟᱛᱮ ᱵᱚᱱ ᱧᱟᱢ ᱠᱟᱫᱮᱭᱟ, ᱩᱱᱤᱭᱟᱜ ᱥᱚᱢᱢᱟᱱ ᱠᱚᱭ ᱧᱟᱢ ᱟᱠᱟᱫ ᱛᱟᱵᱚᱱᱟ᱾ ᱚᱱᱟ ᱠᱚ ᱢᱩᱫᱽᱨᱮ ᱢᱟᱨᱟᱝ ᱡᱟᱦᱟᱸ ᱫᱚ ᱯᱚᱫᱽᱢᱚᱥᱨᱤ 2020 ᱥᱟᱞ ᱨᱮ ᱡᱟᱦᱟᱸ ᱫᱚᱭ ᱧᱟᱢ ᱟᱠᱟᱫ ᱟᱵᱚᱨᱮᱱ ᱢᱟᱱᱚᱛᱤᱭᱟᱹ᱾ ᱚᱱᱠᱟ ᱞᱮᱠᱟᱛᱮ ᱵᱤᱵᱷᱤᱱᱱᱚ ᱮᱠᱟᱰᱮᱢᱤ ᱥᱟᱶᱛᱮ ᱩᱱᱤ ᱡᱚᱯᱲᱟᱣ ᱢᱮᱱᱟᱭ ᱟᱠᱟᱫᱮᱭᱟ, ᱡᱟᱦᱟᱸ ᱫᱚ ᱥᱟᱱᱛᱟᱞᱤ ᱞᱮᱝᱜᱩᱭᱮᱡᱽ ᱵᱳᱨᱰ ᱨᱮ ᱩᱱᱤ ᱫᱚ ᱯᱷᱟᱥᱴ ᱠᱚᱱᱵᱷᱮᱱᱟᱨ ᱠᱟᱱ ᱛᱟᱵᱚᱱᱟᱭ᱾ ᱚᱱᱟ ᱥᱟᱶ ᱥᱟᱶᱛᱮ ᱢᱮᱢᱵᱟᱨ ᱞᱮᱠᱟᱛᱮ ᱢᱮᱱᱟᱭ ᱛᱟᱵᱚᱱᱟ ᱥᱟᱱᱛᱟᱞᱤ ᱞᱮᱝᱜᱩᱭᱮᱡᱽ ᱨᱤᱵᱷᱟᱡᱽ ᱠᱚᱢᱤᱴᱤ ᱨᱮᱦᱚᱸ, ᱚᱞ ᱤᱱᱰᱤᱭᱟ ᱥᱟᱱᱛᱟᱞ ᱥᱮᱢᱞᱮᱫ ᱡᱷᱟᱲᱜᱨᱟᱢ ᱱᱚᱣᱟ ᱨᱮᱱ ᱮᱰᱵᱟᱭᱡᱟᱨ ᱠᱟᱱ ᱛᱟᱵᱚᱱᱟᱭ᱾ ᱥᱟᱱᱛᱟᱞ ᱨᱟᱭᱴᱟᱨᱥ ᱮᱥᱳᱥᱤᱭᱮᱥᱚᱱ ᱩᱲᱤᱥᱥᱟ ᱨᱮᱱᱟᱜ ᱡᱟᱦᱟᱸ ᱢᱮᱱᱟᱜᱼᱟ, ᱚᱸᱰᱮᱱᱤᱡ ᱮᱰᱵᱟᱭᱡᱟᱨ ᱠᱟᱱ ᱛᱟᱵᱚᱱᱟᱭ᱾ ᱥᱤᱞᱮᱵᱟᱥ ᱠᱚᱢᱤᱴᱤ ᱨᱮᱦᱚᱸ ᱡᱚᱯᱲᱟᱣ ᱢᱮᱱᱟᱭ ᱛᱟᱵᱚᱱᱟ, ᱥᱟᱱᱛᱟᱞᱤ ᱥᱤᱞᱮᱵᱟᱥ ᱠᱚᱢᱤᱴᱤ᱾ ᱚᱱᱟ ᱞᱮᱠᱟᱛᱮ ᱩᱲᱤᱥᱥᱟ ᱨᱮᱱᱟᱜ ᱩᱲᱤᱭᱟ ᱯᱚᱱᱚᱛ ᱯᱟᱹᱨᱥᱤ ᱨᱮᱦᱚᱸ ᱚᱱᱟ ᱥᱟᱶ ᱢᱮᱢᱵᱟᱨ ᱞᱮᱠᱟᱛᱮ ᱢᱮᱱᱟᱭ ᱛᱟᱵᱚᱱᱟ᱾ ᱛᱚ ᱱᱚᱝᱠᱟ ᱜᱮ ᱟᱹᱰᱤᱜᱟᱱ ᱮᱱᱮᱢ, ᱟᱹᱰᱤᱜᱟᱱ ᱜᱟᱹᱦᱤᱨ ᱠᱟᱹᱢᱤ, ᱟᱹᱰᱤᱜᱟᱱ ᱢᱟᱱᱚᱛ ᱞᱮᱠᱟᱱᱟᱜ ᱠᱟᱹᱢᱤ ᱥᱟᱶᱛᱮ ᱢᱟᱱᱚᱛᱤᱭᱟᱹ ᱟᱵᱚᱨᱮᱱ ᱡᱚᱯᱲᱟᱣ ᱢᱮᱱᱟᱭ ᱛᱟᱵᱚᱱᱟ᱾ ᱛᱤᱦᱤᱧ ᱟᱵᱚ ᱱᱚᱣᱟ ᱟᱠᱷᱲᱟ ᱨᱮ ᱥᱮ ᱛᱤᱦᱤᱧ ᱱᱚᱣᱟ ᱣᱮᱵᱤᱱᱟᱨ ᱨᱮ ᱩᱱᱤ ᱵᱚᱱ ᱧᱟᱢ ᱟᱠᱟᱫᱮᱭᱟ, ᱱᱚᱣᱟ ᱫᱚ ᱱᱚᱨᱛᱷ ᱵᱮᱝᱜᱚᱞ ᱡᱳᱱ ᱨᱮᱭᱟᱜ ᱟᱹᱰᱤ ᱢᱟᱨᱟᱝ ᱯᱟᱣᱱᱟ ᱥᱮ ᱟᱹᱰᱤ ᱢᱟᱨᱟᱝ ᱧᱟᱢ ᱦᱩᱭ ᱟᱠᱟᱱᱟ ᱢᱮᱱᱛᱮ᱾ ᱥᱮ ᱚᱱᱟ ᱥᱟᱶ ᱥᱟᱶᱛᱮ ᱡᱟᱦᱟᱸᱭ ᱠᱚ ᱛᱤᱦᱤᱧ ᱱᱚᱣᱟ ᱣᱮᱵᱤᱱᱟᱨ ᱨᱮ ᱟᱸᱡᱚᱢᱤᱭᱟᱹ ᱞᱮᱠᱟᱛᱮ ᱥᱮᱞᱮᱫ ᱢᱮᱱᱟᱜ ᱵᱚᱱᱟ, ᱧᱮᱧᱮᱞᱤᱭᱟᱹ ᱞᱮᱠᱟᱛᱮ, ᱩᱱᱠᱩ ᱴᱷᱮᱱ ᱦᱚᱸ ᱱᱚᱣᱟ ᱫᱚ ᱟᱹᱰᱤ ᱢᱟᱨᱟᱝ ᱯᱟᱣᱱᱟ ᱠᱟᱱ ᱛᱟᱵᱚᱱᱟ᱾ ᱟᱞᱮ ᱱᱚᱣᱟ ᱯᱟᱦᱴᱟ ᱠᱷᱚᱱ, ᱡᱳᱱᱟᱞ ᱯᱟᱦᱴᱟ ᱠᱷᱚᱱ ᱟᱹᱰᱤ ᱜᱚᱨᱚᱵᱽ ᱞᱮ ᱵᱩᱡᱷᱟᱹᱣᱮᱫ ᱠᱟᱱᱟ᱾ ᱢᱟᱱᱚᱛᱤᱭᱟᱹ, ᱟᱢ ᱱᱚᱣᱟ ᱟᱠᱷᱲᱟ ᱨᱮ ᱥᱮ ᱛᱤᱦᱤᱧ ᱱᱚᱣᱟ ᱯᱨᱳᱜᱨᱟᱢ ᱨᱮ ᱟᱢ ᱞᱮ ᱧᱟᱢ ᱟᱠᱟᱫ ᱢᱮᱭᱟ ᱢᱮᱱᱛᱮ, ᱚᱱᱟ ᱞᱟᱹᱜᱤᱫ ᱛᱮ ᱟᱹᱰᱤ ᱟᱹᱰᱤ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ ᱱᱚᱨᱛᱷ ᱵᱮᱝᱜᱚᱞ ᱡᱳᱱ ᱯᱟᱦᱴᱟ ᱠᱷᱚᱱ᱾ ᱛᱚ ᱫᱮᱞᱟ, ᱱᱤᱛᱚᱜ ᱫᱚ ᱱᱩᱭ ᱢᱟᱱᱚᱛᱤᱭᱟᱹ ᱢᱮᱱᱫᱚ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱢᱟᱱᱚᱛᱤᱭᱟᱹᱣᱟᱜ ᱛᱮᱦᱮᱧᱟᱜ ᱱᱚᱣᱟ ᱫᱟᱢᱟᱱ ᱟᱠᱷᱲᱟ ᱨᱮ ᱫᱟᱢᱟᱱ ᱛᱷᱩᱛᱤ, ᱡᱟᱦᱟᱸ ᱴᱚᱯᱤᱠᱥ ᱫᱚ Impact of Hul on Santali Literature, ᱢᱮᱱᱫᱚ ᱥᱟᱱᱛᱟᱞᱤ ᱞᱤᱴᱟᱨᱮᱪᱟᱨ ᱪᱮᱛᱟᱱ ᱨᱮ ᱦᱩᱞ ᱨᱮᱭᱟᱜ ᱡᱟᱦᱟᱸ ᱮᱱᱮᱢ, ᱱᱚᱣᱟ ᱪᱮᱛᱟᱱ ᱨᱮ ᱜᱟᱞᱚᱪ ᱮ ᱫᱚᱦᱚ ᱟᱵᱚᱱᱟ, ᱥᱮ ᱜᱟᱞᱚᱪ ᱫᱚᱦᱚᱭ ᱞᱟᱹᱜᱤᱫ ᱤᱧ ᱱᱮᱦᱚᱨ ᱱᱮᱣᱛᱟᱭ ᱠᱟᱱᱟ ᱛᱮᱦᱮᱧᱟᱜ ᱱᱚᱣᱟ ᱟᱠᱷᱲᱟ ᱨᱮ, ᱛᱮᱦᱮᱧᱟᱜ ᱱᱚᱣᱟ ᱢᱚᱧᱪᱚ ᱨᱮ ᱢᱟᱱᱚᱛᱤᱭᱟᱹ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱢᱟᱱᱚᱛᱤᱭᱟᱹ᱾ ᱟᱹᱰᱤ ᱟᱹᱰᱤ ᱥᱟᱨᱦᱟᱣ ᱵᱟᱹᱵᱩ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱚᱝᱜᱚ ᱪᱟᱸᱜᱟ ᱱᱚᱨᱛᱷ ᱵᱮᱝᱜᱚᱞ ᱡᱚᱱ ᱯᱟᱦᱴᱟ ᱠᱷᱚᱱ ᱥᱟᱯᱲᱟᱣ ᱟᱠᱟᱱ ᱢᱤᱫ ᱢᱟᱦᱟᱨᱤ ᱣᱮᱵᱤᱱᱟᱨ ᱨᱤᱱ ᱥᱚᱵᱷᱟ ᱜᱚᱢᱠᱮ ᱢᱟᱱᱚᱛᱟᱱ ᱢᱩᱪᱮ ᱦᱟᱸᱥᱫᱟ, President AISWA West Bengal Branch, North Bengal Zone, ᱛᱮᱦᱮᱧᱟᱜ ᱣᱮᱵᱤᱱᱟᱨ ᱨᱤᱱ ᱠᱟᱛᱷᱟ ᱵᱟᱰᱚᱦᱤ ᱢᱟᱱᱚᱛᱟᱱ ᱰᱚᱠᱴᱚᱨ ᱡᱚᱞᱚᱱᱫᱷᱚᱨ ᱠᱚᱨᱢᱚᱠᱟᱨ, ᱟᱥᱤᱥᱴᱮᱱᱴ ᱴᱤᱪᱟᱨ᱾ ᱟᱛᱟᱝ ᱫᱟᱨᱟᱢ ᱠᱟᱛᱷᱟ ᱟᱹᱲᱛᱤᱭᱟᱹ ᱢᱟᱱᱚᱛᱟᱱ ᱫᱤᱞᱤᱯ ᱠᱤᱥᱠᱩ, Bengal Branch, North Bengal Zone᱾ ᱩᱰᱷᱟᱹᱣ ᱥᱮᱨᱮᱧ ᱟᱹᱲᱛᱤ ᱠᱮᱫᱤᱡ ᱢᱟᱹᱭ ᱞᱟᱞᱛᱤᱛᱤ ᱠᱤᱥᱠᱩ᱾ ᱚᱱᱚᱬᱦᱮ ᱯᱟᱲᱦᱟᱣ ᱞᱟᱹᱜᱤᱫ ᱱᱚᱰᱮ ᱡᱟᱦᱟᱸᱭ ᱥᱮᱴᱮᱨ ᱟᱠᱟᱱᱟᱭ ᱢᱟᱹᱱᱤᱡ ᱨᱮᱱᱩᱠᱟ ᱥᱚᱨᱮᱱ᱾ ᱛᱮᱦᱮᱧ ᱡᱟᱦᱟᱸᱭ ᱟᱠᱷᱲᱟ ᱵᱷᱟᱸᱜᱚᱲ ᱥᱮᱨᱮᱧᱟ ᱢᱟᱹᱭ ᱥᱨᱮᱭᱟ ᱦᱟᱸᱥᱫᱟ᱾ ᱟᱨ ᱱᱟᱦᱟᱜ ᱡᱟᱦᱟᱸᱭ ᱢᱟᱹᱱᱤᱡ ᱵᱮᱞᱤ ᱢᱟᱱᱰᱤ, Vice President, AISWA West Bengal Branch, North Bengal Zone, ᱡᱟᱦᱟᱸ ᱜᱮ ᱟᱸᱡᱚᱢᱤᱭᱟᱹ ᱠᱚ, ᱛᱮᱦᱮᱧ ᱱᱚᱣᱟ ᱣᱮᱵᱤᱱᱟᱨ ᱥᱟᱞᱟᱜ ᱡᱟᱦᱟᱸᱭ ᱠᱚᱜᱮ ᱥᱟᱹᱜᱟᱹᱭ ᱯᱮ ᱡᱚᱲᱟᱣ ᱟᱠᱟᱜᱼᱟ, ᱡᱚᱛᱚ ᱜᱮ ᱢᱟᱨᱟᱝ ᱠᱚᱫᱚ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ ᱟᱨ ᱦᱩᱰᱤᱧ ᱠᱚᱫᱚ ᱤᱧᱟᱹᱜ ᱫᱩᱞᱟᱹᱲᱤᱧ ᱪᱟᱞ ᱟᱯᱮ ᱠᱟᱱᱟ᱾ ᱛᱚᱵᱮ ᱤᱧᱟᱹᱜ ᱥᱟᱛᱟᱢ ᱫᱚ ᱱᱟᱦᱟᱜ ᱥᱟᱱᱛᱟᱲᱤ ᱥᱟᱶᱦᱮᱫ ᱨᱮ ᱦᱩᱞ ᱢᱟᱦᱟ ᱨᱮᱱᱟᱝ ᱚᱨᱥᱚᱝ᱾ ᱥᱟᱛᱟᱢ ᱢᱟ ᱟᱹᱰᱤ ᱦᱟᱯᱲᱟᱜ ᱜᱮᱭᱟ, ᱡᱚᱛᱚ ᱞᱟᱹᱭ ᱢᱟ ᱵᱟᱝ ᱜᱮ ᱥᱚᱢᱵᱷᱚᱵᱟ, ᱡᱟᱦᱟᱸ ᱛᱤᱱᱟᱹᱜ ᱞᱟᱹᱭ ᱦᱩᱭ ᱫᱟᱲᱮᱭᱟᱜᱼᱟ, ᱤᱱᱟᱹᱜ ᱤᱧ ᱞᱟᱹᱭᱟ᱾ ᱛᱚᱵᱮ ᱪᱟᱞᱟᱣᱮᱱ 30 ᱛᱟᱹᱨᱤᱠᱷ ᱦᱤᱞᱳᱜ ᱜᱚᱴᱟ ᱫᱤᱥᱚᱢ ᱦᱩᱞ ᱢᱟᱦᱟ ᱵᱚ ᱢᱟᱱᱟᱣ ᱠᱮᱜᱼᱟ᱾ ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱟᱨ ᱱᱚᱜᱼᱚᱭ ᱦᱩᱞ ᱢᱟᱦᱟ ᱯᱟᱨᱚᱢ ᱠᱟᱛᱮ 9 ᱢᱟᱦᱟ ᱨᱮᱦᱚᱸ ᱵᱚ ᱜᱟᱯᱟᱞ ᱢᱟᱨᱟᱣᱮᱫ ᱜᱮᱭᱟ ᱦᱩᱞ ᱢᱟᱦᱟ ᱤᱫᱤ ᱠᱟᱛᱮ᱾ ᱱᱚᱰᱮ ᱠᱷᱚᱱ ᱜᱮ ᱵᱟᱲᱟᱭᱚᱜ ᱠᱟᱱᱟ ᱟᱵᱚ ᱱᱚᱣᱟ ᱦᱩᱞ ᱤᱫᱤ ᱠᱟᱛᱮ ᱪᱮᱫ ᱞᱮᱠᱟ ᱪᱤᱨᱜᱟᱹᱞ ᱢᱮᱱᱟᱜ ᱵᱚᱱᱟ ᱢᱮᱱᱛᱮ᱾ 1855-56 ᱥᱟᱞᱮ ᱨᱮᱭᱟᱜ ᱠᱟᱛᱷᱟ ᱡᱩᱫᱤ ᱛᱮᱦᱮᱧ ᱵᱚ ᱩᱭᱦᱟᱹᱨᱟ, ᱮᱱᱠᱷᱟᱱ ᱱᱤᱛ ᱦᱚᱸ ᱡᱤᱣᱤ ᱦᱚᱲᱢᱚ ᱛᱷᱟᱨ ᱛᱷᱟᱨᱟᱣᱜᱼᱟ᱾ ᱟᱵᱚᱨᱮᱱ ᱦᱟᱯᱲᱟᱢ ᱠᱚ ᱛᱤᱱᱟᱹᱜ ᱱᱟᱦᱟᱪᱟᱨ, ᱨᱚᱰᱚᱡ ᱠᱚᱪᱞᱚᱱ ᱠᱚ ᱥᱟᱦᱟᱣ ᱞᱮᱫᱼᱟ, ᱥᱮᱸᱜᱮᱞ ᱴᱩᱴᱤ ᱥᱟᱢᱟᱝ ᱨᱮ ᱡᱤᱣᱤ ᱠᱚ ᱟᱞᱟᱭ ᱞᱮᱫᱼᱟ᱾ ᱚᱱᱟ ᱫᱤᱞ ᱫᱟᱲᱮ ᱟᱨ ᱥᱟᱦᱟᱥ ᱠᱷᱟᱹᱛᱤᱨ ᱜᱮ ᱫᱤᱥᱚᱢ ᱫᱩᱱᱤᱭᱟᱹ ᱨᱮ ᱦᱚᱲ ᱠᱚ ᱵᱟᱰᱟᱭ ᱟᱠᱟᱫ ᱵᱚᱱᱟ᱾ ᱡᱩᱫᱤ ᱵᱟ ᱱᱚᱣᱟ 1855 ᱨᱮᱱᱟᱜ ᱡᱟᱦᱟᱸ ᱦᱩᱞ ᱦᱩᱭ ᱞᱮᱱᱟ, ᱚᱱᱟ ᱮᱛᱚᱦᱚᱵ ᱱᱟᱜᱟᱢ ᱢᱮᱱᱛᱮ ᱫᱚ ᱱᱟᱜᱟᱢᱤᱭᱟᱹ ᱠᱚ ᱵᱟᱠᱚ ᱠᱷᱚᱫᱟ ᱟᱠᱟᱫᱼᱟ᱾ ᱛᱚᱵᱮ ᱱᱚᱰᱮᱧ ᱞᱟᱹᱭ ᱫᱚᱦᱚᱭᱮᱫᱼᱟ, ᱟᱵᱮᱱ ᱱᱚᱝᱠᱟ ᱜᱮ ᱠᱟᱹᱢᱤ ᱦᱚᱨᱟ ᱫᱤᱱ ᱜᱮᱵᱚ ᱩᱥᱠᱩᱨ ᱤᱫᱤᱭᱟᱜ ᱠᱷᱟᱱ, ᱫᱤᱱ ᱜᱮᱵᱚ ᱞᱟᱲᱟᱣ ᱤᱫᱤ ᱠᱷᱟᱱ, ᱟᱨ ᱱᱚᱣᱟ ᱠᱚ ᱚᱞ ᱠᱟᱛᱮ ᱵᱚ ᱥᱚᱫᱚᱨ ᱠᱷᱟᱱ, ᱚᱱᱟ ᱫᱤᱱ ᱦᱚᱸ ᱥᱮᱴᱮᱨᱚᱜᱼᱟ, ᱱᱚᱣᱟ ᱥᱟᱱᱛᱟᱲ ᱦᱩᱞ ᱫᱚ ᱮᱛᱚᱦᱚᱵ ᱦᱩᱞ ᱢᱮᱱᱛᱮ ᱱᱟᱜᱟᱢ ᱨᱮ ᱠᱷᱚᱫᱟ ᱫᱚᱦᱚᱜ ᱜᱮᱭᱟ᱾ ᱦᱟᱯᱲᱟᱢ ᱠᱚᱣᱟᱜ ᱱᱚᱣᱟ ᱫᱤᱞᱜᱟᱹᱨᱤᱭᱟᱹ ᱠᱷᱟᱹᱛᱤᱨ ᱜᱮ ᱛᱮᱦᱮᱧ ᱫᱚᱵᱚ ᱜᱚᱨᱚᱵ ᱡᱚᱝ ᱠᱟᱱᱟ᱾ ᱟᱨ ᱩᱱ ᱡᱚᱠᱷᱟᱜ ᱨᱚᱰᱚᱡ ᱠᱚᱪᱞᱚᱱ ᱱᱤᱛᱚᱜ ᱡᱟᱦᱟᱸ ᱛᱤᱱ ᱩᱰᱟᱹᱝ ᱫᱚ ᱥᱟᱦᱟ ᱟᱠᱟᱱ ᱜᱮᱭᱟ᱾ ᱚᱱᱟ ᱠᱷᱟᱹᱛᱤᱨ ᱠᱳᱨᱳᱱᱟ ᱢᱚᱦᱟᱢᱟᱨᱤ ᱨᱮᱱᱟᱝ ᱠᱩᱞᱩᱯ ᱯᱟᱴᱮᱫ, ᱠᱟᱨᱦᱟ ᱯᱟᱴᱮᱫ ᱢᱮᱱᱟᱜ ᱨᱮᱦᱚᱸ ᱟᱹᱰᱤ ᱱᱟᱯᱟᱭ ᱛᱮᱜᱮ ᱫᱮᱥ ᱵᱤᱫᱮᱥ ᱨᱮ ᱦᱩᱞ ᱢᱟᱦᱟ ᱫᱚ ᱵᱚ ᱢᱟᱱᱟᱣᱮᱫᱼᱟ᱾ ᱱᱚᱣᱟ ᱦᱚᱸ ᱢᱤᱫᱴᱤᱡ ᱛᱟᱠ ᱟᱵᱚ ᱣᱮᱵᱤᱱᱟᱨ ᱨᱮ ᱡᱚᱛᱚ ᱵᱚ ᱡᱚᱲᱟᱣ ᱫᱟᱲᱮᱭᱟᱜ ᱠᱟᱱᱟ᱾ ᱟᱨᱦᱚᱸ ᱨᱟᱹᱥᱠᱟᱹ ᱨᱮᱱᱟᱝ ᱠᱟᱛᱷᱟ ᱱᱚᱣᱟ ᱡᱮ ᱱᱤᱛᱚᱜ ᱡᱚ ᱱᱚᱣᱟ ᱡᱟᱦᱟᱸ ᱚᱠᱛᱚ ᱵᱚᱦᱟᱜ ᱠᱟᱱᱟ, ᱢᱳᱵᱟᱭᱤᱞ ᱨᱮᱱᱟᱝ ᱤᱭᱩᱴᱤᱭᱩᱵ ᱵᱚ ᱚᱛᱟ ᱞᱮᱠᱷᱟᱱ ᱜᱮ ᱦᱩᱞ ᱢᱟᱦᱟ ᱨᱮᱱᱟᱜ ᱮᱱᱮᱡ ᱥᱮᱨᱮᱧ, ᱵᱚᱸᱜᱟ ᱵᱩᱨᱩ ᱠᱟᱛᱷᱟ, ᱱᱚᱜᱼᱚ ᱱᱚᱝᱠᱟ ᱡᱟᱦᱟᱸ ᱜᱮ ᱟᱵᱚ ᱯᱨᱳᱜᱨᱟᱢ ᱠᱚ ᱦᱩᱭᱩᱜ ᱠᱟᱱᱟ, ᱚᱱᱟ ᱠᱟᱛᱷᱟ ᱠᱚ ᱚᱸᱰᱮ ᱵᱚ ᱧᱮᱞ ᱫᱟᱲᱮᱭᱟᱜ ᱠᱟᱱᱟ ᱵᱚ, ᱟᱸᱡᱚᱢ ᱫᱟᱲᱮᱭᱟᱜ ᱠᱟᱱᱟ ᱵᱚ᱾ ᱚᱱᱟ ᱠᱚ ᱧᱮᱞ ᱠᱟᱛᱮ ᱦᱚᱸ ᱢᱚᱱᱮ ᱡᱤᱣᱤ ᱨᱮ ᱨᱟᱹᱥᱠᱟᱹ ᱫᱚ ᱟᱹᱭᱠᱟᱹᱜ ᱠᱟᱱ ᱜᱮᱭᱟ᱾ ᱛᱚᱵᱮ ᱱᱚᱣᱟ ᱠᱚ ᱡᱚ ᱵᱚ ᱢᱟᱱᱟᱣᱮᱫᱼᱟ, ᱱᱚᱜᱼᱚᱭ ᱦᱩᱞ ᱢᱟᱦᱟ ᱩᱭᱦᱟᱹᱨ ᱠᱟᱛᱮ ᱛᱮᱦᱮᱧ ᱦᱚᱸᱵᱚ ᱫᱩᱲᱩᱵ ᱟᱠᱟᱱᱟ᱾ ᱱᱚᱣᱟ ᱦᱩᱞ ᱢᱟᱦᱟ ᱫᱚ ᱪᱮᱫ ᱠᱷᱟᱹᱛᱤᱨ ᱵᱚ ᱢᱟᱱᱟᱣᱮᱫᱼᱟ, ᱚᱱᱟ ᱨᱮᱱᱟᱝ ᱩᱫᱤᱥ ᱛᱟᱭ ᱪᱮᱫ, ᱚᱱᱟ ᱠᱚ ᱤᱫᱤ ᱠᱟᱛᱮ ᱱᱟᱥᱮ ᱱᱟᱥᱮᱧ ᱨᱚᱲ ᱧᱚᱜᱮᱜᱼᱟ᱾ ᱡᱮ ᱚᱱᱟ ᱦᱩᱞ ᱢᱟᱦᱟ ᱫᱚ ᱚᱱᱟ ᱠᱷᱟᱹᱛᱤᱨ ᱵᱚ ᱢᱟᱱᱟᱣᱮᱫᱼᱟ, ᱱᱤᱛ ᱦᱚᱸ ᱟᱵᱚ ᱡᱮᱢᱚᱱ ᱚᱱᱟ ᱫᱚᱵᱚ ᱩᱭᱦᱟᱹᱨ ᱫᱚᱦᱚ ᱠᱟᱜ ᱢᱟ᱾ ᱩᱱᱠᱩ ᱵᱤᱨ ᱵᱟᱱᱴᱟ ᱠᱚᱵᱚ ᱧᱩᱢ ᱦᱟᱞᱟᱝ ᱠᱚᱣᱟ, ᱩᱱᱠᱩᱣᱟᱜ ᱯᱟᱸᱡᱟ ᱯᱚᱨᱟᱭᱱᱤ ᱨᱮᱵᱚ ᱜᱚᱰ ᱡᱚᱦᱟᱨᱚᱜᱼᱟ ᱟᱨ ᱩᱱᱠᱩᱣᱟᱜ ᱠᱟᱹᱢᱤ ᱵᱚ ᱥᱟᱨᱦᱟᱣᱟ᱾ ᱟᱨ ᱩᱫᱮᱥ ᱫᱚ ᱛᱟᱵᱚ ᱱᱚᱣᱟ, ᱱᱚᱜᱼᱚᱭ ᱡᱮ ᱦᱩᱞ ᱢᱟᱦᱟ ᱵᱚ ᱢᱟᱱᱟᱣᱮᱫᱼᱟ, ᱱᱚᱣᱟ ᱤᱫᱤ ᱠᱟᱛᱮ ᱵᱚ ᱨᱚᱯᱚᱲ ᱠᱟᱱᱟ, ᱜᱟᱯᱟᱞ ᱢᱟᱨᱟᱜ ᱠᱟᱱᱟ ᱵᱚ, ᱱᱚᱣᱟ ᱨᱮᱱᱟᱜ ᱩᱫᱮᱥ ᱫᱚ ᱛᱟᱵᱚ ᱛᱟᱦᱮᱱ ᱠᱟᱱᱟ ᱡᱮ ᱟᱵᱚᱨᱮᱱ ᱡᱟᱦᱟᱸ ᱜᱟᱬᱟ ᱠᱚ ᱢᱮᱱᱟᱜ ᱠᱚᱣᱟ, ᱯᱚᱼᱯᱚᱝᱲᱟ ᱠᱚ ᱢᱮᱱᱟᱜ ᱠᱚᱣᱟ, ᱡᱟᱦᱟᱸᱭ ᱫᱷᱤᱱᱟᱹᱝ ᱵᱮᱲᱟ ᱨᱮ ᱱᱚᱣᱟ ᱠᱚᱠᱚ ᱠᱟᱹᱢᱤᱭᱟ, ᱩᱱᱠᱩ ᱵᱚ ᱪᱮᱫ ᱠᱟᱠᱚ ᱞᱟᱹᱜᱤᱫ, ᱡᱮᱢᱚᱱ ᱯᱤᱲᱦᱤ ᱛᱟᱭᱚᱢ ᱯᱤᱲᱦᱤ ᱱᱚᱣᱟ ᱠᱟᱹᱢᱤ ᱦᱚᱨᱟ ᱫᱚ ᱱᱚᱝᱠᱟ ᱜᱮ ᱛᱚᱸᱜᱮ ᱠᱚᱜ ᱢᱟ, ᱢᱮᱱᱫᱚ ᱚᱱᱟ ᱦᱩᱞ ᱥᱮᱸᱜᱮᱞ ᱩᱥᱠᱩᱨᱟᱜ ᱞᱟᱹᱜᱤᱫ ᱜᱮ ᱱᱚᱣᱟ ᱠᱟᱹᱢᱤ ᱫᱚ ᱛᱟᱵᱚ᱾ ᱟᱨ ᱢᱤᱫᱴᱤᱡ ᱢᱟᱨᱟᱝ ᱠᱟᱛᱷᱟ ᱫᱚ ᱦᱩᱭᱩᱜ ᱠᱟᱱᱟ ᱡᱮ ᱮᱴᱟᱜ ᱠᱚ ᱵᱟᱰᱟᱭ ᱦᱚᱪᱚ ᱞᱟᱹᱜᱤᱫ, ᱩᱱᱠᱩ ᱠᱚ ᱵᱟᱰᱟᱭ ᱢᱟ ᱟᱵᱚ ᱪᱮᱫ ᱠᱚᱵᱚ ᱠᱟᱹᱢᱤ ᱠᱟᱱᱟ ᱢᱮᱱᱛᱮ, ᱚᱱᱟ ᱦᱚᱸ ᱢᱤᱫᱴᱤᱡ ᱟᱵᱚᱣᱟᱜ ᱫᱚ ᱢᱟᱨᱟᱝ ᱩᱫᱤᱥ, ᱪᱤᱠᱟᱹᱛᱮ ᱮᱴᱟᱜ ᱠᱚᱦᱚᱸ ᱵᱟᱰᱟᱭ ᱫᱚ ᱟᱹᱰᱤ ᱛᱮᱫ ᱜᱮ ᱞᱟᱹᱠᱛᱤ ᱠᱟᱱᱟ᱾ ᱛᱚᱵᱮ ᱱᱚᱣᱟ ᱢᱤᱫ ᱦᱚᱲᱮ ᱦᱩᱞᱟ ᱪᱮᱫ ᱠᱷᱟᱹᱛᱤᱨ? ᱪᱮᱫ ᱠᱟᱨᱚᱱ ᱠᱷᱟᱹᱛᱤᱨ ᱩᱱᱤ ᱫᱚᱭ ᱦᱩᱞᱟ, ᱚᱱᱠᱟᱭ ᱦᱩᱞᱜᱟᱹᱨᱤᱭᱟᱹᱜᱼᱟ? ᱚᱱᱟ ᱠᱟᱛᱷᱟᱧ ᱞᱟᱹᱭ ᱧᱚᱜᱮᱜᱼᱟ ᱡᱮ ᱟᱯᱱᱟᱨᱟᱜ ᱫᱤᱥᱚᱢ ᱨᱮ ᱟᱯᱱᱟᱨᱟᱜ ᱢᱚᱞᱚᱝ ᱡᱚᱨᱚ ᱠᱟᱛᱮ ᱡᱟᱦᱟᱸ ᱚᱛ ᱦᱟᱥᱟᱢ ᱵᱮᱱᱟᱣ ᱠᱟᱜᱼᱟ, ᱜᱟᱹᱭ ᱠᱟᱰᱟ ᱢᱤᱦᱩ ᱢᱮᱨᱚᱢ ᱥᱤᱢ ᱥᱩᱠᱨᱤᱢ ᱟᱹᱥᱩᱞ ᱦᱟᱨᱟ ᱠᱟᱠᱚᱣᱟ ᱟᱹᱰᱤ ᱫᱩᱞᱟᱹᱲ ᱡᱚᱛᱚᱱ ᱛᱮ, ᱩᱱᱠᱩ ᱟᱨ ᱚᱱᱟ ᱠᱚ ᱡᱩᱫᱤ ᱚᱠᱚᱭ ᱨᱮᱡ ᱢᱮᱭᱟ, ᱛᱚᱵᱮ ᱫᱚ ᱚᱠᱟ ᱞᱮᱠᱟᱛᱮ ᱛᱷᱤᱨ ᱠᱟᱛᱮᱢ ᱛᱟᱦᱮᱸ ᱫᱟᱲᱮᱭᱟᱜᱼᱟ? ᱟᱯᱱᱟᱨ ᱨᱮᱱ ᱮᱨᱟ, ᱦᱚᱯᱚᱱ ᱮᱨᱟ, ᱢᱤᱥᱮᱨᱟ ᱪᱮᱛᱟᱱ ᱨᱮ ᱡᱟᱦᱟᱸᱭ ᱵᱟᱹᱲᱤᱡ ᱱᱚᱡᱚᱨᱮ ᱫᱚᱦᱚᱭᱟ, ᱛᱚᱵᱮ ᱚᱠᱚᱭ ᱦᱮᱨᱮᱞ ᱵᱟᱵᱟ ᱪᱮ ᱵᱚᱭᱦᱟ ᱚᱱᱟᱭ ᱥᱟᱦᱟᱣ ᱫᱟᱲᱮᱭᱟᱜᱼᱟ? ᱵᱟᱹᱫᱽ ᱨᱮᱭᱟᱜ ᱪᱟᱥ ᱦᱩᱲᱩᱭ ᱤᱨ ᱤᱫᱤᱭᱟ, ᱚᱸᱰᱮ ᱞᱤᱞᱮ ᱪᱟᱥᱟ, ᱚᱱᱟ ᱨᱮᱭᱟᱜ ᱫᱟᱢ ᱦᱚᱸ ᱵᱟᱭ ᱮᱢᱚᱜᱼᱟ, ᱟᱨᱦᱚᱸ ᱚᱸᱰᱮ ᱡᱳᱨ ᱡᱚᱵᱚᱨᱮ ᱠᱷᱟᱴᱟᱣ ᱦᱚᱪᱚ ᱢᱮᱭᱟ, ᱵᱟᱝ ᱟᱜ ᱠᱷᱟᱱᱮᱢ ᱦᱟᱨᱠᱮᱛ ᱥᱟᱥᱮᱛᱮ ᱮᱢᱟᱢᱟ᱾ ᱡᱚᱛᱚᱣᱟᱜ ᱨᱮᱡ ᱪᱟᱵᱟ ᱠᱟᱛᱮ ᱡᱚᱠᱷᱚᱱ ᱥᱟᱹᱣ ᱢᱟᱦᱟᱡᱚᱱ ᱴᱷᱮᱱ ᱨᱤᱱ ᱞᱟᱹᱜᱤᱫ ᱮᱢ ᱥᱮᱱᱚᱜᱼᱟ, ᱨᱤᱱ ᱮᱢ ᱟᱹᱜᱩᱭᱟ, ᱚᱱᱟ ᱦᱚᱸ ᱥᱩᱫ ᱪᱮᱛᱟᱱ ᱥᱩᱫ ᱡᱚᱛᱚᱭ ᱞᱟᱫᱮᱭᱟᱢᱟ᱾ ᱵᱟᱢ ᱦᱟᱞᱟ ᱫᱟᱲᱮᱭᱟᱜ ᱠᱷᱟᱱ ᱟᱡᱟᱜ ᱚᱲᱟᱜ ᱨᱮ ᱜᱩᱛᱤ ᱠᱟᱛᱮ ᱛᱟᱦᱮᱱ ᱢᱮ, ᱱᱤᱡᱮ ᱛᱚᱢ ᱜᱩᱛᱤ ᱠᱟᱹᱲᱢᱤᱜᱼᱟ, ᱚᱱᱟ ᱨᱮᱦᱚᱸ ᱵᱟᱭ ᱦᱟᱞᱟᱜᱼᱟ᱾ ᱚᱱᱟ ᱛᱟᱭᱚᱢ ᱦᱚᱸ ᱟᱯᱱᱟᱨᱤᱡ ᱥᱚᱱᱟ ᱚᱸᱰᱮ ᱜᱩᱛᱤᱜᱼᱟᱭ, ᱩᱱᱤ ᱦᱚᱸ ᱵᱟᱭ ᱦᱟᱞᱟ ᱫᱟᱲᱮᱭᱟᱜᱼᱟ᱾ ᱚᱱᱟ ᱛᱟᱭᱚᱢ ᱩᱱᱤ ᱥᱚᱱᱟ ᱦᱚᱯᱚᱱ ᱵᱤᱫᱟᱹᱞ ᱦᱚᱯᱚᱱ ᱱᱚᱝᱠᱟᱢ ᱛᱟᱦᱮᱱ ᱨᱮᱦᱚᱸ ᱨᱤᱱ ᱜᱮ ᱵᱟᱭ ᱦᱟᱞᱟᱜ ᱠᱟᱱ ᱛᱟᱦᱮᱸ ᱫᱚ᱾ ᱛᱤᱱᱟᱹᱜ ᱫᱤᱱ ᱦᱩᱱᱟᱹᱝ ᱱᱚᱝᱠᱟ ᱠᱚ ᱥᱟᱦᱟᱣ ᱠᱟᱛᱮ ᱟᱵᱚᱨᱮᱱ ᱦᱟᱯᱲᱟᱢ ᱠᱚ? ᱥᱟᱦᱟ ᱫᱟᱲᱮ ᱥᱤᱢᱟᱹ ᱡᱚᱠᱷᱚᱱ ᱯᱟᱨᱚᱢᱚᱜᱼᱟ, ᱩᱱ ᱡᱚᱠᱷᱚᱱ ᱜᱮ ᱦᱚᱲ ᱫᱚᱭ ᱦᱩᱞᱟ ᱟᱨᱮ ᱦᱩᱞᱜᱟᱹᱨᱤᱭᱟᱹᱜᱼᱟ᱾ ᱡᱤᱣᱤ ᱪᱟᱞᱟᱜ, ᱢᱟᱭᱟᱢ ᱞᱤᱸᱜᱤ, ᱪᱮᱫ ᱦᱚᱸ ᱵᱟᱭ ᱵᱟᱲᱟᱣᱟ᱾ ᱛᱚᱵᱮ ᱱᱚᱣᱟ ᱚᱛᱮᱛ ᱨᱮ ᱛᱟᱦᱮᱱ ᱦᱚᱠ ᱟᱨ ᱵᱟᱧᱪᱟᱣ ᱨᱮᱭᱟᱜ ᱦᱚᱠ ᱱᱚᱣᱟ ᱨᱮ ᱦᱚᱠ ᱦᱚᱨ ᱨᱮ ᱡᱟᱦᱟᱸᱭ ᱠᱚ ᱡᱟᱦᱟᱸ ᱫᱚ ᱥᱟᱦᱟ ᱠᱟᱭ ᱛᱮᱜᱮ ᱦᱩᱭᱩᱜᱼᱟ᱾ ᱟᱨ ᱯᱷᱩᱨᱜᱟᱹᱞ ᱛᱟᱦᱮᱱ ᱞᱟᱹᱜᱤᱫ ᱠᱷᱟᱱ ᱫᱚ ᱥᱟᱹᱨᱤᱜᱮ ᱦᱩᱞ ᱫᱚ ᱞᱟᱹᱠᱛᱤ ᱜᱮᱭᱟ᱾ ᱵᱤᱱ ᱦᱩᱞ ᱛᱮᱫᱚ ᱪᱮᱫ ᱦᱚᱸ ᱵᱟᱝ ᱧᱟᱢᱚᱜᱼᱟ᱾ ᱢᱟ ᱵᱟᱝᱠᱷᱟᱱ ᱡᱚᱛᱚ ᱦᱚᱲ ᱜᱮᱵᱚ ᱩᱭᱦᱟᱹᱨ ᱢᱟ, ᱛᱤᱱ ᱫᱷᱟᱹᱵᱤᱡ ᱵᱟᱵᱚ ᱦᱩᱞ ᱟᱠᱟᱫᱼᱟ, ᱩᱱ ᱫᱷᱟᱹᱵᱤᱡ ᱫᱚ ᱚᱠᱟ ᱦᱚᱠ ᱦᱚᱸ ᱵᱟᱵᱚ ᱧᱟᱢ ᱟᱠᱟᱫ ᱜᱮᱭᱟ᱾ ᱟᱨ ᱱᱚᱝᱠᱟᱱ ᱦᱚᱠ ᱧᱟᱢ ᱞᱟᱹᱜᱤᱫ ᱠᱷᱟᱹᱛᱤᱨ ᱜᱮ ᱟᱵᱚᱨᱮᱱ ᱦᱟᱯᱲᱟᱢ ᱠᱚᱠᱚ ᱮᱦᱚᱵ ᱞᱮᱫᱼᱟ ᱱᱤᱛᱚᱜᱟᱜ ᱡᱷᱟᱲᱠᱷᱚᱸᱰ ᱯᱚᱱᱚᱛ ᱨᱮᱭᱟᱜ ᱵᱷᱚᱜᱽᱱᱟᱰᱤ ᱟᱹᱛᱩ ᱠᱷᱚᱱ ᱦᱟᱱᱮ 1855 ᱥᱟᱞ ᱨᱮ᱾ ᱮᱠᱷᱮᱱ ᱡᱮ ᱱᱚᱣᱟ ᱥᱩᱢᱩᱝ ᱜᱮ ᱦᱩᱞ ᱫᱚ ᱦᱩᱭ ᱞᱮᱱᱟ, ᱚᱱᱠᱟ ᱫᱚ ᱵᱟᱝᱟ᱾ ᱟᱹᱫᱤᱵᱟᱹᱥᱤ ᱠᱚ ᱢᱩᱫᱽᱨᱮ ᱱᱚᱝᱠᱟᱱ ᱦᱩᱞ ᱫᱚ ᱟᱹᱰᱤ ᱥᱮᱫᱟᱭ ᱠᱷᱚᱱ ᱜᱮ ᱦᱩᱭ ᱟᱹᱜᱩ ᱟᱠᱟᱱ ᱜᱮᱭᱟ᱾ ᱛᱤᱱᱟᱹᱜ ᱜᱟᱱ ᱦᱩᱞ ᱨᱮᱱᱟᱜ ᱧᱩᱛᱩᱢ ᱱᱚᱰᱮᱧ ᱞᱟᱹᱭᱮᱜᱼᱟ᱾ ᱢᱟᱲᱟᱝ ᱡᱚᱠᱷᱚᱱ ᱣᱮᱵᱤᱱᱟᱨ ᱢᱤᱫᱴᱟᱝ ᱛᱟᱦᱮᱸ ᱠᱟᱱᱟ, ᱚᱸᱰᱮ ᱜᱮ ᱜᱮᱭᱟ᱾ ᱛᱚᱵᱮ ᱟᱨᱦᱚᱸ ᱠᱷᱚᱸᱫᱽᱨᱚᱸᱫ ᱠᱟᱛᱮᱧ ᱧᱟᱢ ᱛᱩᱫ ᱟᱠᱟᱫᱼᱟ, ᱚᱱᱟ ᱠᱚ ᱟᱨ ᱠᱟᱹᱴᱤᱡ ᱫᱚᱦᱲᱟ ᱛᱤᱧ ᱞᱟᱹᱭ ᱟᱯᱮ ᱠᱟᱱᱟ᱾ ᱵᱟᱵᱟ ᱛᱤᱞᱠᱟᱹ ᱢᱟᱹᱡᱷᱤ ᱟᱹᱭᱩᱨ ᱛᱮ ᱢᱟᱹᱡᱷᱤ ᱯᱟᱨᱜᱟᱱᱟ ᱦᱩᱞᱥᱟᱹᱭ ᱦᱩᱭ ᱞᱮᱱᱟ 1781 ᱠᱷᱚᱱ 1786᱾ ᱟᱨ ᱠᱳᱞ ᱦᱩᱞᱥᱟᱹᱭ ᱪᱮ ᱵᱟᱝᱟ ᱞᱟᱲᱠᱟ ᱠᱚᱣᱟᱜ ᱱᱟᱦᱟᱜ ᱡᱟᱦᱟᱸ, ᱚᱱᱟ ᱦᱩᱞᱥᱟᱹᱭ ᱦᱩᱭ ᱞᱮᱱᱟ 1831 ᱨᱮ᱾ ᱵᱷᱩᱢᱤᱡ ᱦᱩᱞᱥᱟᱹᱭ ᱦᱩᱭ ᱞᱮᱱᱟ 1832 ᱟᱨ 1833 ᱫᱷᱟᱹᱵᱤᱡ᱾ ᱰᱤᱵᱟᱹ ᱠᱤᱥᱩᱱ ᱦᱩᱞᱥᱟᱹᱭ ᱦᱩᱭ ᱞᱮᱱᱟ 1845 ᱠᱷᱚᱱ 1865 ᱫᱷᱟᱹᱵᱤᱡ᱾ ᱥᱤᱫᱩ ᱠᱟᱹᱱᱦᱩ ᱩᱭᱦᱟᱹᱨ ᱛᱮ ᱥᱟᱱᱛᱟᱲ ᱦᱩᱞ, ᱛᱮᱦᱮᱧ ᱡᱟᱦᱟᱸ ᱤᱫᱤ ᱠᱟᱛᱮ ᱵᱚ ᱜᱟᱯᱟᱞ ᱢᱟᱨᱟᱜ ᱠᱟᱱᱟ, 1855-56 ᱨᱮ᱾ ᱴᱩᱰᱤ ᱥᱟᱱᱛᱟᱲ ᱦᱩᱞ 1869 ᱨᱮ᱾ ᱟᱨ ᱢᱟᱹᱡᱷᱤ ᱯᱟᱨᱜᱟᱱᱟ ᱠᱚᱣᱟᱜ ᱟᱹᱭᱩᱨ ᱛᱮ ᱠᱷᱮᱨᱣᱟᱲ ᱦᱩᱞᱥᱟᱹᱭ ᱦᱩᱭ ᱞᱮᱱᱟ 1871 ᱠᱷᱚᱱ 1890᱾ ᱵᱤᱨᱥᱟ ᱢᱩᱱᱰᱟ ᱟᱹᱭᱩᱨ ᱛᱮ ᱵᱤᱨᱥᱟ ᱦᱩᱞ ᱦᱩᱭ ᱞᱮᱱᱟ 1890 ᱠᱷᱚᱱ 1900 ᱫᱷᱟᱹᱵᱤᱡ᱾ ᱠᱚᱝᱠᱟ ᱠᱟᱲᱤᱭᱟ ᱦᱩᱞᱥᱟᱹᱭ ᱦᱩᱭ ᱞᱮᱱᱟ 1917 ᱨᱮ᱾ ᱜᱩᱸᱰᱩᱨᱤᱭᱟᱹ ᱦᱩᱞᱥᱟᱹᱭ ᱦᱩᱭ ᱞᱮᱱᱟ 1949 ᱨᱮ᱾ ᱱᱚᱜᱼᱚ ᱱᱚᱝᱠᱟ ᱦᱩᱞᱥᱟᱹᱭ ᱫᱚ ᱜᱚᱴᱟ ᱴᱚᱴᱷᱟ ᱨᱮᱜᱮ ᱦᱩᱭ ᱞᱮᱱᱟ᱾ ᱛᱚᱵᱮ ᱡᱟᱦᱟᱸ ᱦᱩᱞ ᱠᱚ ᱦᱩᱭ ᱞᱮᱱᱟ, ᱱᱚᱜᱼᱚᱭ ᱡᱮ ᱡᱟᱦᱟᱸ ᱦᱩᱞ ᱤᱫᱤ ᱠᱟᱛᱮ ᱛᱮᱦᱮᱧ ᱟᱵᱚ ᱵᱚ ᱜᱟᱯᱟᱞᱢᱟᱨᱟᱣ ᱠᱟᱱᱟ, ᱚᱱᱟ ᱨᱮᱱᱟᱜ ᱢᱩᱲ ᱩᱫᱤᱥ ᱫᱚ ᱛᱟᱦᱮᱸ ᱠᱟᱱᱟ ᱨᱚᱰᱚᱡ ᱠᱚᱪᱞᱚᱱ ᱱᱟᱦᱟᱪᱟᱨ ᱠᱷᱚᱱ ᱵᱟᱧᱪᱟᱣ ᱞᱟᱹᱜᱤᱫ᱾ ᱡᱟᱦᱟᱸ ᱜᱮ ᱤᱝᱨᱮᱡᱽ ᱥᱟᱦᱮᱵᱽ, ᱥᱩᱵᱟ, ᱯᱩᱞᱤᱥ, ᱫᱟᱨᱚᱜᱟ, ᱡᱚᱢᱤᱫᱟᱨ, ᱢᱟᱦᱟᱡᱚᱱ ᱮᱢᱟᱱ ᱠᱚ ᱱᱚᱣᱟ ᱫᱤᱥᱚᱢ ᱠᱷᱚᱱ ᱪᱮᱫ ᱞᱮᱠᱟᱛᱮ ᱠᱚ ᱞᱟᱜᱟ ᱴᱟᱺᱰᱤ ᱠᱚᱣᱟ, ᱚᱱᱟᱜᱮ ᱩᱫᱤᱥ ᱫᱚ ᱛᱟᱦᱮᱸ ᱠᱟᱱᱟ᱾ ᱥᱟᱱᱛᱟᱲ ᱦᱚᱯᱚᱱ ᱠᱚ ᱥᱩᱞᱩᱠ ᱱᱤᱨᱟᱹᱭ ᱛᱮ ᱛᱟᱦᱮᱱ ᱞᱟᱹᱜᱤᱫ ᱢᱤᱫ ᱯᱷᱩᱨᱜᱟᱹᱞ ᱫᱤᱥᱚᱢ ᱵᱮᱱᱟᱣ ᱦᱩᱭᱩᱜ ᱢᱟ ᱟᱹᱭᱠᱷᱟᱹ ᱛᱮᱜᱮ ᱦᱩᱞ ᱫᱚ ᱦᱩᱭ ᱞᱮᱱᱟ᱾ ᱥᱟᱱᱛᱟᱲ ᱫᱚ ᱞᱟᱹᱲᱦᱟᱹᱭ ᱫᱚ ᱵᱟᱠᱚ ᱠᱩᱥᱤᱭᱟᱜᱼᱟ, ᱱᱤᱨᱟᱹᱭ ᱠᱚ ᱠᱩᱥᱤᱭᱟᱜᱼᱟ᱾ ᱛᱚᱵᱮ ᱡᱟᱦᱟᱸ ᱛᱤᱨᱮ ᱚᱠᱛᱚ ᱯᱟᱲᱟᱜᱼᱟ, ᱩᱱ ᱡᱚᱠᱷᱟᱱ ᱫᱚ ᱪᱮᱫ ᱦᱚᱸ ᱵᱟᱠᱚ ᱢᱟᱱᱟᱣᱟ, ᱪᱮᱫ ᱦᱚᱸ ᱵᱟᱠᱚ ᱵᱟᱛᱟᱣᱟ᱾ ᱩᱱ ᱡᱚᱠᱷᱟᱱ ᱫᱚ ᱦᱩᱞᱜᱟᱹᱨᱤᱭᱟᱹᱜ ᱜᱮᱭᱟ ᱠᱚ ᱩᱱᱠᱩ ᱫᱚ᱾ ᱥᱩᱠ ᱱᱤᱨᱟᱹᱭ ᱨᱮ ᱛᱟᱦᱮᱱ ᱠᱷᱟᱹᱛᱤᱨ ᱜᱮᱛᱚ ᱪᱟᱢᱯᱟ ᱵᱟᱫᱚᱞᱤ ᱠᱚ ᱞᱮᱠᱟᱱ ᱜᱟᱲ, ᱦᱟᱯᱲᱟᱢ ᱠᱚ ᱚᱱᱟ ᱞᱤᱞᱤ ᱵᱤᱪᱷᱤ ᱜᱟᱲ ᱦᱚᱸᱠᱚ ᱵᱟᱹᱜᱤᱭᱟᱜ ᱛᱟᱦᱮᱸ ᱫᱚ᱾ ᱚᱱᱚᱬᱦᱤᱭᱟᱹ ᱥᱟᱱᱛᱤᱢᱚᱭ ᱦᱟᱸᱥᱫᱟ ᱚᱱᱟ ᱠᱟᱛᱷᱟ ᱜᱮ ᱟᱡᱟᱜ ᱚᱱᱚᱬᱦᱮ ᱨᱮ ᱞᱟᱹᱭᱮᱜᱼᱟᱭ, ᱞᱟᱹᱲᱦᱟᱹᱭ ᱫᱚ ᱵᱟᱝᱟ, ᱱᱤᱨᱟᱹᱭ᱾ ᱟᱞᱮ ᱫᱚ ᱞᱟᱹᱲᱦᱟᱹᱭ ᱫᱚ ᱵᱟᱝᱞᱮ ᱠᱷᱚᱡᱽ ᱠᱟᱱᱟ, ᱱᱟᱥᱮᱱᱟᱜ ᱱᱤᱨᱟᱹᱭ ᱮᱢᱟ ᱞᱮᱯᱮ᱾ ᱟᱞᱮ ᱫᱚ ᱞᱟᱹᱲᱦᱟᱹᱭ ᱫᱚ ᱵᱟᱝᱞᱮ ᱠᱷᱚᱡᱽ ᱠᱟᱱᱟ, ᱱᱟᱥᱮᱱᱟᱜ ᱱᱤᱨᱟᱹᱭ ᱮᱢᱟ ᱞᱮᱯᱮ᱾ ᱟᱞᱮ ᱫᱚ ᱫᱷᱟᱥᱟᱣ ᱫᱚ ᱵᱟᱝᱞᱮ ᱠᱷᱚᱡᱽ ᱠᱟᱱᱟ, ᱥᱩᱞᱩᱠ ᱛᱮ ᱵᱟᱧᱪᱟᱣ ᱦᱚᱪᱚ ᱟᱞᱮ ᱯᱮ᱾ ᱤᱠᱷᱟᱹᱱ ᱟᱹᱫᱤᱵᱟᱹᱥᱤ ᱠᱚᱣᱟᱜ ᱡᱤᱭᱚᱱ ᱨᱮ ᱥᱩᱞᱩᱠ ᱫᱚ ᱵᱟᱭ ᱛᱟᱦᱮᱸ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ ᱱᱚᱜᱼᱚᱭ 73 ᱵᱚᱪᱷᱚᱨ ᱦᱩᱭᱮᱱ ᱜᱮᱭᱟ᱾ ᱱᱚᱣᱟ ᱫᱤᱥᱚᱢ ᱠᱷᱚᱱ ᱯᱩᱸᱰ ᱦᱟᱨᱛᱟ ᱦᱚᱲ ᱠᱚ ᱪᱟᱞᱟᱣ ᱟᱠᱟᱱᱟ᱾ ᱤᱠᱷᱟᱹᱱ ᱥᱟᱥᱮᱛ, ᱦᱟᱨᱠᱮᱛ, ᱨᱚᱰᱚᱡ ᱠᱚᱪᱞᱚᱱ ᱨᱮᱭᱟᱜ ᱡᱟᱦᱟᱸ ᱚᱨᱥᱚᱝ ᱪᱮ ᱮᱥᱮᱨ ᱦᱮᱸᱫᱮ ᱦᱟᱨᱛᱟ ᱦᱚᱲ ᱴᱷᱮᱱ ᱠᱚ ᱵᱟᱹᱜᱤ ᱟᱠᱟᱫᱼᱟ, ᱚᱱᱟ ᱠᱷᱚᱱ ᱥᱟᱱᱛᱟᱲ ᱠᱚ ᱛᱤᱱᱟᱹᱜ ᱥᱟᱦᱟᱨᱮ ᱢᱮᱱᱟᱜ ᱵᱚᱱᱟ, ᱚᱱᱟ ᱫᱚ ᱡᱚᱛᱚ ᱦᱚᱲ ᱜᱮᱵᱚ ᱵᱩᱡᱷᱟᱹᱣ ᱫᱟᱲᱮᱭᱟᱜ ᱠᱟᱱᱟ᱾ ᱚᱱᱟ ᱢᱟ ᱟᱹᱰᱤ ᱜᱟᱹᱦᱤᱨ ᱠᱟᱛᱷᱟ ᱠᱟᱱᱟ, ᱟᱹᱰᱤ ᱜᱟᱞᱢᱟᱨᱟᱣ ᱵᱟᱹᱲᱛᱤᱜᱼᱟ ᱚᱱᱟ ᱤᱫᱤ ᱠᱟᱛᱮ᱾ ᱛᱚᱵᱮ ᱦᱩᱞ ᱤᱫᱤ ᱠᱟᱛᱮ ᱚᱞ, ᱚᱱᱚᱬᱦᱤᱭᱟᱹ, ᱜᱟᱢᱟᱢᱤᱭᱟᱹ, ᱠᱟᱹᱦᱱᱤᱠᱟᱨ ᱠᱚ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱛᱟᱞᱟᱛᱮ ᱡᱟᱦᱟᱸ ᱞᱮᱠᱟ ᱠᱚ ᱥᱟᱵ ᱨᱟᱠᱟᱵ ᱟᱠᱟᱫ, ᱚᱱᱟ ᱫᱚ ᱥᱟᱹᱨᱤᱜᱮ ᱡᱩᱜᱚᱠᱟᱞ ᱞᱟᱹᱜᱤᱫ ᱜᱮ ᱟᱫᱚᱭᱮᱱᱟ᱾ ᱦᱩᱞ ᱤᱫᱤ ᱠᱟᱛᱮ ᱚᱱᱚᱬᱦᱮ ᱢᱟ ᱟᱹᱰᱤ ᱦᱚᱲ ᱜᱮᱠᱚ ᱚᱞᱟ, ᱩᱱᱟᱹᱜ ᱦᱚᱲᱟᱜ ᱚᱱᱚᱬᱦᱮ ᱞᱟᱹᱭ ᱦᱚᱸ ᱱᱚᱰᱮ ᱫᱚ ᱢᱩᱥᱠᱤᱞ ᱜᱮᱭᱟ᱾ ᱚᱱᱠᱟᱜᱮ ᱜᱟᱭᱟᱱ ᱦᱚᱸ ᱟᱹᱰᱤ ᱰᱷᱮᱨ ᱜᱮ ᱢᱮᱱᱟᱜᱼᱟ᱾ ᱦᱩᱞᱜᱟᱹᱨᱤᱭᱟᱹ ᱠᱚᱣᱟᱜ ᱡᱤᱭᱚᱱ ᱪᱩᱨᱤᱛ ᱤᱫᱤ ᱠᱟᱛᱮ ᱦᱚᱸ ᱯᱚᱛᱚᱵ ᱟᱵᱚᱣᱟᱜ ᱢᱮᱱᱟᱜᱼᱟ᱾ ᱛᱚᱵᱮ ᱠᱷᱟᱴᱚ ᱚᱠᱛᱚ ᱨᱮ ᱡᱟᱦᱟᱸ ᱛᱤᱱᱟᱹᱜ ᱞᱟᱹᱭ ᱜᱟᱱᱚᱜᱼᱟ, ᱤᱱᱟᱹᱜ ᱠᱚᱜᱮᱧ ᱞᱟᱹᱭ ᱟᱸᱡᱚᱢ ᱟᱯᱮᱭᱟ ᱱᱟᱦᱟᱜ᱾ ᱡᱟᱦᱟᱸᱭ ᱠᱚ ᱚᱱᱚᱬᱦᱮ ᱠᱚ ᱚᱞ ᱟᱠᱟᱫᱼᱟ, ᱮᱠᱷᱮᱱ ᱦᱩᱞ ᱠᱚ ᱤᱫᱤ ᱠᱟᱛᱮ, ᱩᱱᱠᱩ ᱠᱚ ᱢᱩᱫᱽᱨᱮ ᱡᱟᱦᱟᱸ ᱜᱮ ᱢᱮᱱᱟᱜ ᱠᱚᱣᱟ, ᱩᱱᱠᱩᱣᱟᱜ ᱧᱩᱛᱩᱢ ᱠᱚ ᱟᱨ ᱚᱱᱚᱬᱦᱮ ᱠᱚᱜᱮᱧ ᱞᱟᱹᱭ ᱥᱚᱫᱚᱨᱮᱜᱼᱟ ᱱᱚᱰᱮ ᱫᱚ᱾ ᱰᱚᱢᱟᱱ ᱥᱟᱦᱩ ᱥᱚᱢᱤᱨ, ᱟᱛᱟᱝ ᱛᱤᱧ ᱵᱤᱱ ᱡᱚᱦᱟᱨ, ᱪᱷᱚᱴᱮᱨᱟᱢ ᱢᱟᱹᱡᱷᱤ, ᱥᱤᱫᱚ ᱠᱟᱹᱱᱦᱩ, ᱠᱷᱮᱨᱣᱟᱲ ᱥᱚᱨᱮᱱ, 30 ᱡᱩᱱ, ᱥᱭᱟᱢᱪᱚᱨᱚᱬ ᱦᱮᱢᱵᱨᱚᱢ, ᱪᱮᱫ ᱞᱟᱹᱜᱤᱫ ᱵᱷᱚᱜᱽᱱᱟᱰᱤ ᱨᱮ ᱥᱟᱠᱣᱟ ᱥᱟᱰᱮ ᱠᱟᱱ, ᱨᱩᱯᱪᱟᱸᱫᱽ ᱦᱟᱸᱥᱫᱟ, ᱮᱱ ᱦᱤᱞᱚᱜᱟᱜ ᱥᱮᱸᱜᱮᱞ, ᱞᱚᱠᱷᱚᱱ ᱪᱚᱸᱫᱽᱨᱚ ᱥᱚᱨᱮᱱ, ᱥᱟᱱᱛᱟᱲ ᱦᱩᱞ, ᱥᱨᱤᱠᱟᱱᱛᱚ ᱥᱚᱨᱮᱱ, 30ᱥᱮ ᱡᱩᱱ, ᱢᱚᱦᱮᱥᱚᱨ ᱥᱚᱨᱮᱱ, ᱦᱩᱞ ᱥᱮᱸᱜᱮᱞ, ᱡᱚᱥᱳᱫᱟ ᱢᱩᱨᱢᱩ, ᱡᱷᱟᱱᱚ, ᱥᱳᱵᱷᱟ ᱦᱟᱸᱥᱫᱟ, ᱵᱤᱨ ᱥᱤᱫᱚ ᱠᱟᱹᱱᱦᱩ, ᱫᱩᱨᱜᱟ ᱯᱨᱚᱥᱟᱫᱽ ᱢᱩᱨᱢᱩ, ᱦᱩᱞ ᱥᱟᱠᱣᱟ, ᱪᱤᱱᱢᱚᱭ ᱦᱟᱸᱥᱫᱟ, ᱦᱩᱞ ᱦᱩᱭ ᱞᱮᱱᱟ, ᱥᱚᱱᱚᱛ ᱦᱟᱸᱥᱫᱟ, 30ᱥᱮ ᱡᱩᱱ, ᱱᱚᱨᱮᱱᱫᱨᱚᱱᱟᱛᱷ ᱦᱟᱸᱥᱫᱟ, ᱦᱩᱞ, ᱠᱩᱦᱩ ᱫᱩᱞᱟᱹᱲ ᱦᱟᱸᱥᱫᱟ, ᱦᱩᱞ ᱢᱟᱦᱟ ᱨᱮᱭᱟᱜ ᱠᱟᱛᱷᱟ, ᱜᱩᱨᱟᱹᱭ ᱠᱚ ᱥᱟᱱᱛᱟᱲ ᱟᱨ ᱦᱟᱹᱨᱭᱟᱹᱲ ᱢᱩᱨᱢᱩ, ᱦᱩᱞ ᱢᱟᱦᱟ᱾ ᱱᱩᱠᱩ ᱡᱟᱦᱟᱸ ᱚᱱᱚᱬᱦᱤᱭᱟᱹ ᱠᱚᱣᱟᱜ ᱧᱩᱛᱩᱢᱤᱧ ᱞᱟᱹᱭ ᱠᱮᱜᱼᱟ, ᱱᱩᱠᱩ ᱫᱚ ᱦᱩᱞ ᱤᱫᱤ ᱠᱟᱛᱮ ᱠᱚ ᱚᱞ ᱟᱠᱟᱜᱼᱟ᱾ ᱚᱱᱠᱟᱜᱮ ᱡᱟᱦᱟᱸ ᱮᱴᱟᱜ ᱯᱚᱛᱚᱵ ᱠᱚ ᱛᱟᱵᱚ ᱢᱮᱱᱟᱜᱼᱟ, ᱟᱵᱚᱨᱮᱱ ᱦᱚᱲ ᱠᱚᱠᱚ ᱚᱞ ᱟᱠᱟᱜᱼᱟ, ᱚᱱᱟ ᱠᱚᱧ ᱞᱟᱹᱭ ᱟᱯᱮ ᱠᱟᱱᱟ᱾ ᱡᱟᱦᱟᱸᱭ ᱠᱚ ᱯᱟᱹᱴᱷᱩᱣᱟᱹ ᱠᱚ ᱱᱚᱰᱮ ᱢᱮᱱᱟᱜ ᱯᱮᱭᱟ, ᱩᱱᱠᱩ ᱠᱚ ᱱᱚᱣᱟ ᱠᱚᱯᱮ ᱵᱟᱰᱟᱭ ᱠᱟᱜ ᱠᱷᱟᱱ, ᱚᱱᱟ ᱠᱚ ᱯᱚᱛᱚᱵ ᱠᱚᱨᱮ ᱠᱷᱚᱱ ᱯᱮ ᱯᱟᱱᱛᱮ ᱫᱟᱲᱮᱭᱟᱜᱼᱟ᱾ ᱦᱩᱞ ᱢᱟᱦᱟ ᱨᱮᱱᱟᱝ ᱪᱮ ᱦᱩᱞ ᱤᱫᱤ ᱠᱟᱛᱮ ᱟᱵᱚᱣᱟᱜ ᱡᱟᱦᱟᱸ ᱱᱟᱜᱟᱢ ᱢᱮᱱᱟᱜᱼᱟ, ᱚᱱᱟ ᱯᱮ ᱵᱟᱰᱟᱭ ᱫᱟᱲᱮᱭᱟᱜᱼᱟ᱾ ᱟᱵᱚ ᱦᱚᱲ ᱠᱚ ᱠᱚ ᱚᱞ ᱟᱠᱟᱫ ᱡᱟᱦᱟᱸ ᱯᱚᱛᱚᱵ ᱠᱚ, ᱚᱱᱟ ᱠᱚ ᱢᱩᱫᱽᱨᱮ ᱢᱮᱱᱟᱜ ᱠᱚᱣᱟ, ᱯᱚᱛᱚᱵ ᱫᱚ ᱦᱩᱭᱩᱜ ᱠᱟᱱᱟ ᱥᱟᱱᱛᱟᱲ ᱯᱟᱨᱜᱟᱱᱟ, ᱥᱟᱱᱛᱟᱲ ᱟᱨ ᱯᱟᱦᱟᱲᱤᱭᱟᱹ ᱠᱚᱣᱟᱜ ᱤᱛᱤᱦᱟᱥ, ᱡᱟᱦᱟᱸ ᱪᱳᱭᱛᱚᱱ ᱦᱮᱢᱵᱨᱚᱢ ᱠᱩᱢᱟᱨ ᱛᱤᱠᱤᱱ ᱠᱤᱱ ᱚᱞ ᱟᱠᱟᱫᱼᱟ᱾ ᱦᱟᱲᱢᱟᱦᱟ ᱟᱹᱛᱩ, ᱟᱨ ᱟᱨ ᱠᱮ ᱨᱟᱯᱟᱡᱽ, ᱥᱤᱫᱚ ᱠᱟᱹᱱᱦᱩ ᱦᱩᱞ, ᱰᱚᱢᱟᱱ ᱦᱟᱸᱥᱫᱟ, ᱱᱚᱣᱟ ᱫᱚ ᱜᱟᱭᱟᱱ ᱯᱚᱛᱚᱵ ᱠᱟᱱᱟ᱾ ᱥᱤᱫᱚ ᱠᱟᱹᱱᱦᱩ ᱥᱟᱱᱛᱟᱲ ᱦᱩᱞ, ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱦᱚᱸ ᱜᱟᱭᱟᱱ ᱯᱚᱛᱚᱵ ᱠᱟᱱᱟ᱾ ᱥᱟᱱᱛᱟᱲ ᱜᱚᱱᱚ ᱥᱚᱝᱜᱨᱟᱢ ᱤᱛᱤᱦᱟᱥ ᱫᱷᱤᱨᱮᱱᱫᱨᱚᱱᱟᱛᱷ ᱵᱟᱥᱠᱮ, ᱦᱩᱞ ᱫᱩᱨᱵᱤᱱ ᱥᱚᱨᱮᱱ, ᱥᱟᱱᱛᱟᱞ ᱵᱤᱫᱽᱫᱨᱳᱦᱚ 1855 ᱨᱤᱭᱟᱡᱽ ᱦᱩᱥᱮᱱ, The Santal and Their Intellectuals D. B. Kisku, A Santal Theology of Liberation V. Manuel Raj, Sidhu Kanhu Santal ᱦᱩᱞ 1855-56 ᱡᱚᱭᱨᱟᱢ ᱴᱩᱰᱩ, ᱟᱨᱦᱚᱸ ᱥᱤᱫᱩ ᱠᱟᱹᱱᱦᱩ ᱥᱟᱱᱛᱟᱲ ᱦᱩᱞ ᱥᱤᱵᱚᱪᱚᱨᱚᱱ ᱴᱩᱰᱩ, ᱦᱚᱲ ᱦᱩᱞᱥᱟᱹᱭ ᱠᱟᱹᱱᱟᱹᱭᱞᱟᱞ ᱴᱩᱰᱩ, ᱵᱤᱨ ᱵᱤᱨᱥᱟᱹ ᱨᱚᱵᱤᱞᱟᱞ ᱴᱩᱰᱩ᱾ ᱱᱚᱣᱟ ᱫᱚ ᱜᱟᱭᱟᱱ ᱠᱟᱱᱟ᱾ ᱟᱨ ᱜᱟᱭᱟᱱᱤᱭᱟᱹ ᱠᱚ ᱟᱹᱰᱤ ᱱᱟᱯᱟᱭ ᱱᱟᱯᱟᱭ ᱚᱱᱟ ᱵᱷᱤᱛᱤᱨ ᱨᱮ ᱟᱵᱚᱣᱟᱜ ᱨᱚᱰᱚᱡ ᱠᱚᱪᱞᱚᱱ ᱱᱟᱦᱟᱪᱟᱨ ᱨᱮᱱᱟᱜ ᱡᱟᱦᱟᱸ ᱪᱤᱛᱟᱹᱨ ᱢᱮᱱᱟᱜᱼᱟ, ᱚᱱᱟ ᱠᱚᱠᱚ ᱥᱚᱫᱚᱨ ᱟᱠᱟᱜᱼᱟ᱾ ᱟᱨ ᱱᱚᱣᱟ ᱠᱚ ᱯᱚᱛᱚᱵ ᱨᱮᱫᱚ, ᱱᱚᱣᱟ ᱠᱚ ᱯᱚᱛᱚᱵ ᱠᱚ ᱡᱚᱛᱚ ᱯᱟᱲᱦᱟᱣ ᱜᱮ ᱞᱟᱹᱠᱛᱤ᱾ ᱱᱚᱣᱟ ᱠᱚ ᱟᱵᱚ ᱡᱩᱫᱤ ᱱᱚᱣᱟ ᱯᱚᱛᱚᱵ ᱠᱚ ᱠᱟᱞᱮᱠᱥᱚᱱ ᱠᱟᱛᱮ ᱵᱚ ᱫᱚᱦᱚᱭᱟ, ᱮᱱᱠᱷᱟᱱ ᱦᱩᱞ ᱤᱫᱤ ᱠᱟᱛᱮ ᱟᱨᱦᱚᱸ ᱱᱟᱣᱟ ᱱᱟᱣᱟ ᱠᱟᱛᱷᱟ ᱵᱚ ᱵᱟᱰᱟᱭ ᱫᱟᱲᱮᱭᱟᱜᱼᱟ᱾ ᱟᱨ ᱮᱴᱟᱜ ᱡᱟᱦᱟᱸᱭ ᱠᱚᱵᱚ ᱠᱷᱚᱸᱫᱽᱨᱚᱸᱫ ᱮᱜᱼᱟ, ᱩᱱᱠᱩ ᱠᱚ ᱟᱨᱦᱚᱸ ᱱᱚᱣᱟ ᱠᱚ ᱥᱟᱞᱟᱜ ᱡᱚᱲᱟᱣ ᱠᱟᱛᱮ ᱟᱨ ᱮᱢᱟᱱ ᱠᱟᱛᱷᱟ ᱠᱚᱵᱚ ᱛᱚᱞᱟᱥ ᱞᱮᱠᱷᱟᱱ ᱯᱟᱞᱮ ᱟᱨᱦᱚᱸ ᱱᱟᱯᱟᱭ ᱱᱟᱯᱟᱭ ᱠᱟᱛᱷᱟ ᱠᱚᱵᱚ ᱧᱟᱢ ᱫᱟᱲᱮᱭᱟᱜᱼᱟ᱾ ᱪᱮᱠᱟᱛᱮ ᱟᱵᱚᱣᱟᱜ ᱥᱟᱶᱦᱮᱫ ᱱᱟᱜᱟᱢ ᱞᱟᱹᱜᱤᱫ ᱱᱚᱣᱟ ᱫᱚ ᱟᱹᱰᱤ ᱛᱮᱫ ᱜᱮ ᱞᱟᱹᱠᱛᱤᱭᱟ᱾ ᱟᱵᱚ ᱡᱟᱦᱟᱸ ᱟᱵᱚ ᱵᱚ ᱞᱟᱹᱭᱮᱜᱼᱟ ᱡᱮ ᱟᱵᱚᱣᱟᱜ ᱪᱷᱟᱯᱟ ᱛᱤᱥ ᱠᱷᱚᱱᱟᱜ ᱮᱦᱚᱵ ᱞᱮᱱᱟ, ᱚᱱᱟ ᱢᱟᱲᱟᱝ ᱛᱮᱦᱚᱸ ᱦᱚᱭᱛᱳ ᱟᱵᱚᱣᱟᱜ ᱥᱟᱶᱦᱮᱫ ᱢᱮᱱᱟᱜ ᱜᱮᱭᱟ, ᱚᱱᱟ ᱠᱚ ᱧᱟᱢ ᱫᱚ ᱡᱚᱛᱚ ᱟᱵᱚᱣᱟᱜ ᱠᱟᱹᱢᱤ ᱠᱟᱱᱟ᱾ ᱛᱚᱵᱮ ᱦᱩᱞ ᱢᱟᱦᱟ ᱢᱟ ᱯᱟᱨᱚᱢᱮᱱᱟ, ᱟᱨ ᱦᱩᱞ ᱢᱟᱦᱟ ᱯᱟᱨᱚᱢ ᱠᱟᱛᱮ ᱛᱮᱦᱮᱧ ᱡᱟᱦᱟᱸ ᱵᱚ ᱨᱚᱯᱚᱲ ᱠᱟᱱᱟ, ᱚᱱᱟ ᱤᱫᱤ ᱠᱟᱛᱮ ᱛᱮᱦᱮᱧ ᱫᱚ ᱦᱩᱞ ᱢᱟᱦᱟ ᱛᱟᱭᱚᱢ ᱚᱠᱚᱭ ᱠᱚ ᱪᱮᱫ ᱞᱮᱠᱟᱱ ᱚᱱᱚᱬᱦᱮ ᱠᱚ ᱚᱞ ᱟᱠᱟᱜᱼᱟ, ᱚᱱᱟ ᱤᱫᱤ ᱠᱟᱛᱮ ᱜᱮ ᱠᱷᱟᱴᱚ ᱢᱟᱪᱷᱟᱧ ᱞᱟᱹᱭ ᱥᱚᱫᱚᱨᱮᱜᱼᱟ᱾ 1855-56 ᱨᱮᱱᱟᱝ ᱡᱟᱦᱟᱸ ᱦᱩᱞ ᱦᱩᱭᱮᱱᱟ, ᱚᱱᱟ ᱦᱩᱞ ᱛᱟᱭᱚᱢ ᱟᱵᱚ ᱥᱟᱱᱛᱟᱲ ᱯᱟᱨᱜᱟᱱᱟ ᱵᱚ ᱧᱟᱢ ᱞᱮᱜᱼᱟ᱾ ᱛᱚᱵᱮ ᱚᱱᱟ ᱥᱟᱱᱛᱟᱲ ᱯᱟᱨᱜᱟᱱᱟ ᱡᱟᱦᱟᱸ ᱵᱚ ᱧᱟᱢ ᱞᱮᱜᱼᱟ, ᱚᱱᱟ ᱤᱫᱤ ᱠᱟᱛᱮ ᱚᱱᱚᱬᱦᱤᱭᱟᱹ ᱫᱟᱥᱚᱨᱚᱛᱷᱤ ᱥᱚᱨᱮᱱ ᱥᱟᱹᱠᱷᱤ ᱥᱟᱱᱛᱟᱲ ᱯᱟᱨᱜᱟᱱᱟ ᱢᱮᱱᱛᱮ ᱢᱤᱫᱴᱤᱡ ᱚᱱᱚᱬᱦᱮ ᱚᱞ ᱟᱠᱟᱫ ᱟᱭ, ᱚᱱᱟᱧ ᱟᱸᱡᱚᱢ ᱟᱯᱮ ᱠᱟᱱᱟ᱾ ᱦᱩᱞ ᱫᱚ ᱦᱩᱭ ᱞᱮᱱᱟ 1855 ᱥᱟᱞᱮ ᱨᱮ ᱢᱚᱰᱚᱜ ᱢᱚᱰᱚᱜ ᱡᱩᱞ, ᱧᱩᱛᱩᱢ ᱢᱮᱱᱟᱜᱼᱟ ᱥᱤᱫᱚ ᱠᱟᱹᱱᱦᱩ ᱪᱟᱸᱫᱽ ᱵᱷᱟᱭᱨᱳ ᱦᱩᱞ, ᱥᱟᱹᱠᱷᱤ ᱢᱮᱱᱟᱜᱼᱟ ᱥᱟᱱᱛᱟᱲ ᱯᱟᱨᱜᱟᱱᱟ ᱛᱚᱱᱚᱞ, ᱱᱤᱛ ᱦᱚᱸ ᱢᱮᱱᱟᱜ ᱜᱮ ᱦᱩᱞ ᱥᱟᱛᱟᱨᱮᱡ ᱡᱩᱞ, ᱟᱨᱦᱚᱸ ᱛᱟᱦᱮᱸ ᱟᱠᱟᱱ ᱜᱮ ᱦᱩᱞ ᱪᱩᱞ ᱦᱩᱞ, ᱟᱨᱦᱚᱸ ᱛᱟᱦᱮᱸ ᱟᱠᱟᱱ ᱜᱮ ᱦᱩᱞ ᱪᱩᱞ ᱦᱩᱞ᱾ ᱦᱩᱞ ᱫᱚ ᱥᱟᱹᱨᱤᱜᱮ ᱵᱟᱭ ᱪᱟᱵᱟ ᱟᱠᱟᱱ ᱜᱮᱭᱟ ᱟᱨ ᱵᱟᱵᱚ ᱪᱟᱵᱟ ᱦᱚᱪᱚᱣᱟᱜ ᱜᱮᱭᱟ᱾ ᱥᱟᱱᱛᱟᱲ ᱯᱟᱨᱜᱟᱱᱟ ᱜᱮᱥᱮ ᱵᱚ ᱧᱟᱢ ᱠᱮᱜᱼᱟ᱾ ᱱᱤᱛᱚᱜ ᱚᱸᱰᱮᱱ ᱠᱚ ᱟᱵᱚᱨᱮᱱ ᱵᱷᱟᱹᱭᱟᱹᱛ ᱠᱚ ᱛᱤᱱᱟᱹᱜ ᱥᱩᱠ ᱨᱮ ᱢᱮᱱᱟᱜ ᱵᱚᱱᱟ, ᱚᱱᱟ ᱥᱩᱨ ᱨᱮ ᱯᱟᱞᱮ ᱡᱟᱦᱟᱸᱭ ᱠᱚᱯᱮ ᱛᱟᱦᱮᱱ ᱠᱟᱱᱟ, ᱩᱱᱠᱩ ᱠᱚᱯᱮ ᱧᱮᱞᱮᱫ ᱠᱚᱜᱮᱭᱟ᱾ ᱯᱟᱨᱚᱢᱮᱱ ᱦᱩᱞ ᱢᱟᱦᱟ ᱨᱮ ᱨᱟᱩᱨᱠᱮᱞᱟ ᱟᱥᱮᱠᱟ ᱯᱟᱥᱴᱟ ᱠᱷᱚᱱ ᱡᱟᱦᱟᱸ ᱣᱮᱵᱤᱱᱟᱨ ᱦᱩᱭ ᱞᱮᱱᱟ, ᱚᱸᱰᱮ ᱡᱷᱟᱲᱠᱷᱚᱸᱰ ᱨᱮᱱ ᱜᱚᱵᱷᱚᱨᱱᱚᱨ ᱢᱚᱦᱟᱢᱚᱦᱤᱢ ᱢᱟᱹᱱᱤᱡ ᱫᱨᱚᱣᱯᱚᱫᱤ ᱢᱩᱨᱢᱩ ᱛᱤᱠᱤᱱ ᱠᱚ ᱦᱚᱦᱚᱣᱟᱫ ᱠᱤᱱ ᱛᱟᱦᱮᱸ ᱫᱚ᱾ ᱚᱵᱚᱥᱥᱚ ᱱᱤᱛᱚᱜ ᱫᱚ ᱩᱱᱠᱤᱱ ᱢᱟ ᱛᱟᱹᱠᱤᱱ ᱯᱩᱨᱟᱹᱣ ᱮᱱᱟ, ᱱᱤᱛᱚᱜ ᱫᱚ ᱨᱟᱡᱽᱡᱚᱯᱟᱞ ᱞᱮᱠᱟᱛᱮ ᱵᱟᱹᱱᱩᱜ ᱠᱤᱱᱟ᱾ ᱛᱚᱵᱮ ᱩᱱᱠᱤᱱᱟᱜ ᱢᱚᱪᱟ ᱠᱷᱚᱱᱤᱧ ᱟᱸᱡᱚᱢ ᱞᱮᱜᱼᱟ, ᱱᱤᱛ ᱦᱚᱸ ᱥᱟᱱᱛᱟᱲ ᱯᱟᱨᱜᱟᱱᱟ ᱨᱮ ᱟᱵᱚᱨᱮᱱ ᱵᱷᱟᱹᱭᱟᱹᱛ ᱠᱚᱫᱚ ᱟᱹᱰᱤ ᱱᱤᱫᱷᱟᱹᱱ ᱱᱟᱪᱟᱨ ᱨᱮᱜᱮ ᱢᱮᱱᱟᱜ ᱠᱚᱣᱟ᱾ ᱥᱤᱫᱚ ᱠᱟᱹᱱᱦᱩ ᱨᱮᱱ ᱜᱟᱬᱟ ᱠᱚᱦᱚᱸ ᱚᱱᱠᱟ ᱱᱤᱫᱷᱟᱹᱱ ᱛᱟᱞᱟ ᱨᱮᱜᱮ ᱢᱮᱱᱟᱜ ᱠᱚᱣᱟ᱾ ᱟᱨ ᱚᱱᱟ ᱠᱷᱟᱹᱛᱤᱨ ᱟᱵᱚᱣᱟᱜ ᱠᱟᱹᱢᱤ ᱫᱚ ᱦᱩᱭᱩᱜ ᱠᱟᱱᱟ, ᱩᱱᱠᱩ ᱠᱚ ᱪᱮᱫ ᱞᱮᱠᱟ ᱚᱱᱟ ᱱᱤᱫᱷᱟᱹᱱ ᱠᱷᱚᱱ ᱵᱚ ᱨᱟᱠᱟᱵ ᱠᱚᱣᱟ, ᱩᱱᱠᱩ ᱦᱚᱸ ᱟᱵᱚ ᱵᱚ ᱜᱚᱲᱚ ᱥᱚᱦᱚᱫ ᱟᱠᱚᱣᱟ᱾ ᱟᱫᱚ ᱚᱱᱟ ᱠᱟᱛᱷᱟ ᱜᱮ ᱫᱟᱥᱚᱨᱚᱛᱷᱤ ᱢᱟᱹᱡᱷᱤ ᱟᱡᱟᱜ ᱱᱤᱛ ᱦᱚᱸ ᱵᱷᱚᱜᱽᱱᱟᱰᱤᱦᱤ ᱚᱱᱚᱬᱦᱮ ᱨᱮ ᱱᱚᱝᱠᱟᱭ ᱞᱟᱹᱭᱮᱫᱼᱟ, ᱚᱱᱟ ᱦᱩᱞ ᱨᱮᱱᱟᱝ ᱪᱤᱛᱟᱹᱨ ᱱᱟᱜ ᱥᱟᱶᱦᱮᱫ ᱨᱮᱵᱚ ᱠᱷᱚᱡᱮᱫ ᱫᱚ, ᱚᱱᱟ ᱠᱟᱛᱷᱟᱧ ᱞᱟᱹᱭᱮᱫᱼᱟ᱾ ᱩᱱᱤ ᱞᱟᱹᱭᱮᱫᱟᱭ, ᱫᱟᱥᱚᱨᱚᱛᱷᱤ ᱢᱟᱹᱡᱷᱤ, ᱥᱮᱫᱟᱭᱟᱜ ᱦᱚᱭ ᱵᱷᱟᱱᱰᱩ ᱱᱤᱛ ᱦᱚᱸ ᱜᱩᱨᱞᱟᱹᱜ ᱜᱮᱭᱟ, ᱥᱮᱫᱟᱭᱟᱜ ᱦᱚᱭ ᱵᱷᱟᱱᱰᱩ ᱱᱤᱛ ᱦᱚᱸ ᱜᱩᱨᱞᱟᱹᱜ ᱜᱮᱭᱟ, ᱟᱫᱚᱢᱟᱜ ᱢᱚᱱᱮᱨᱮ ᱥᱤᱫᱚ ᱠᱟᱹᱱᱦᱩᱣᱟᱜ ᱡᱷᱩᱢᱞᱟᱹᱭ ᱥᱟᱨ ᱨᱤᱢᱤᱞ ᱪᱚᱜ ᱠᱟᱛᱮ ᱯᱷᱟᱹᱱᱴᱤᱞ ᱞᱮᱱᱟ ᱫᱤᱥᱚᱢ ᱠᱷᱚᱱ ᱫᱤᱥᱚᱢ᱾ ᱚᱱᱟ ᱵᱷᱚᱜᱽᱱᱟᱰᱤᱦᱤ ᱱᱤᱛᱚᱜ ᱠᱩᱴᱵᱩᱨ ᱟᱠᱟᱱᱟ ᱦᱟᱲᱟᱢ ᱵᱩᱰᱷᱤᱭᱟᱜ ᱵᱚᱦᱚᱜ ᱞᱮᱠᱟ᱾ ᱥᱟᱱᱛᱟᱲ ᱯᱟᱨᱜᱟᱱᱟ ᱨᱮ ᱥᱟᱱᱛᱟᱲ ᱨᱟᱡᱽ ᱵᱟᱹᱱᱩᱜᱼᱟ, ᱱᱤᱛ ᱦᱚᱸ ᱞᱟᱸᱫᱟᱭ ᱫᱟᱠᱚ ᱨᱚᱰᱚᱡ ᱱᱟᱦᱟᱪᱟᱨᱤ ᱠᱚ ᱚᱞᱟᱢ ᱡᱷᱚᱞᱟᱢ᱾ ᱥᱟᱱᱛᱟᱲ ᱱᱤᱛ ᱦᱚᱸ ᱛᱷᱟᱨ ᱛᱷᱟᱨᱟᱣ, ᱡᱟᱞᱯᱟ ᱞᱟᱡ, ᱮᱠᱷᱮᱱ ᱦᱚᱲᱢᱚ, ᱵᱮᱥᱮᱪᱮᱫ ᱛᱮ ᱛᱚᱞ ᱮᱥᱮᱫ ᱠᱟᱛᱮ ᱯᱟᱸᱡᱟᱭᱮᱫᱼᱟ ᱠᱚ ᱱᱟᱥᱮᱱᱟᱜ ᱥᱟᱦᱮᱫ᱾ ᱢᱟᱦᱟᱡᱚᱱ ᱠᱚ ᱠᱟᱴᱟᱯ ᱠᱟᱴᱟᱯ ᱥᱟᱫᱚᱢ ᱜᱟᱹᱰᱤ ᱛᱮᱠᱚ ᱤᱠᱲᱟᱹᱣ ᱵᱟᱲᱟᱭ ᱠᱟᱱᱟ ᱟᱨ ᱛᱷᱟᱨ ᱛᱷᱟᱨᱟᱣ ᱠᱟᱛᱮ ᱵᱤᱨᱫᱟᱹᱞᱤᱭᱟᱜ ᱠᱚᱲᱟᱢ᱾ ᱢᱟᱦᱟᱡᱚᱱ ᱠᱚ ᱠᱟᱴᱟᱯ ᱠᱟᱴᱟᱯ ᱥᱟᱫᱚᱢ ᱜᱟᱹᱰᱤ ᱛᱮᱠᱚ ᱤᱠᱲᱟᱹᱣ ᱵᱟᱲᱟᱭ ᱠᱟᱱ ᱛᱷᱟᱨ ᱛᱷᱟᱨᱟᱣ ᱠᱟᱛᱮ ᱟᱹᱜᱤᱞ ᱵᱤᱨᱫᱟᱹᱞᱤᱭᱟᱜ ᱠᱚᱲᱟᱢ᱾ ᱱᱤᱛᱚᱜ ᱦᱚᱸ ᱱᱚᱜᱼᱚ ᱱᱚᱝᱠᱟ ᱫᱩᱠ ᱨᱮ ᱢᱮᱱᱟᱜ ᱠᱚᱜᱮᱭᱟ ᱥᱟᱱᱛᱟᱲ ᱯᱟᱨᱜᱟᱱᱟ ᱨᱮᱱ ᱟᱵᱚᱨᱮᱱ ᱵᱷᱟᱹᱭᱟᱹᱛ ᱠᱚ, ᱟᱵᱚᱨᱮᱱ ᱵᱚᱭᱦᱟ ᱢᱤᱥᱤ ᱠᱚ ᱡᱟᱦᱟᱸ ᱢᱮᱱᱟᱜ ᱠᱚᱣᱟ᱾ ᱚᱱᱠᱟᱜᱮ ᱱᱚᱱᱫᱚᱞᱟᱞ ᱢᱟᱱᱰᱤ ᱚᱱᱟ ᱠᱟᱛᱷᱟ ᱜᱮ ᱟᱨᱦᱚᱸᱭ ᱞᱟᱹᱭᱮᱜᱼᱟ, ᱪᱮᱫᱟᱜ ᱱᱩᱱᱟᱹᱜ ᱱᱟᱦᱟᱪᱟᱨ? ᱥᱟᱹᱨᱤᱜᱮ ᱟᱵᱚ ᱥᱟᱱᱛᱟᱲ ᱠᱚ ᱪᱮᱛᱟᱱ ᱨᱮ, ᱟᱵᱚ ᱟᱹᱫᱤᱵᱟᱹᱥᱤ ᱠᱚ ᱪᱮᱛᱟᱱ ᱨᱮ ᱪᱮᱫᱟᱜ ᱱᱩᱱᱟᱹᱜ ᱱᱟᱦᱟᱪᱟᱨ ᱫᱚ ᱦᱩᱭᱩᱜ ᱠᱟᱱᱟ? ᱵᱟᱹᱫᱽ ᱵᱟᱹᱭᱦᱟᱹᱲ ᱨᱮ ᱟᱨᱡᱟᱣ ᱮᱫᱟᱞᱮ ᱥᱚᱱᱟ, ᱵᱚᱦᱚᱜ ᱨᱮᱱᱟᱝ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮ ᱟᱞᱮ ᱜᱮ ᱦᱟᱹᱨᱭᱟᱹᱲ ᱫᱷᱟᱹᱨᱛᱤ ᱫᱚᱞᱮ ᱵᱮᱱᱟᱣ ᱟᱠᱟᱫᱼᱟ᱾ ᱢᱮᱱᱠᱷᱟᱱ ᱚᱠᱟ ᱨᱮᱦᱚᱸ ᱪᱮᱫ ᱟᱹᱭᱫᱟᱹᱨ ᱪᱮᱫᱟᱜ ᱵᱟᱹᱱᱩᱜ ᱛᱟᱞᱮᱭᱟ? ᱟᱞᱮᱭᱟᱜ ᱡᱚᱢ ᱨᱮᱱᱟᱝ ᱥᱟᱢᱟᱱ ᱩᱠᱩ ᱫᱚᱦᱚ ᱠᱟᱛᱮ ᱪᱷᱩᱰᱟᱹᱨᱮᱫ ᱞᱮᱭᱟ ᱠᱚ ᱡᱟᱦᱟᱸᱭ, ᱟᱞᱮᱭᱟᱜ ᱛᱤ ᱛᱮ ᱛᱮᱭᱟᱨ ᱯᱟᱠᱟ ᱫᱚᱞᱟᱱ ᱨᱮ ᱩᱱᱠᱩ ᱢᱮᱱᱟᱜ ᱠᱚᱣᱟ ᱟᱹᱰᱤ ᱥᱩᱠᱟᱹᱞᱤ ᱨᱮ, ᱢᱮᱱᱠᱷᱟᱱ ᱪᱮᱫᱟᱜ ᱟᱞᱮ ᱫᱚ ᱟᱹᱰᱤ ᱞᱟᱛᱟᱨ ᱨᱮ? ᱡᱟᱦᱟᱸᱭ ᱫᱤᱥᱚᱢ ᱠᱚ ᱯᱷᱩᱨᱜᱟᱹᱞ ᱞᱮᱫᱟ, ᱡᱟᱦᱟᱸᱭ ᱫᱤᱥᱚᱢ ᱠᱚ ᱯᱷᱩᱨᱜᱟᱹᱞ ᱞᱮᱫᱟ, ᱩᱱᱠᱩ ᱢᱩᱫᱽᱨᱮ ᱟᱞᱮ ᱞᱮ ᱢᱟᱲᱟᱝ ᱞᱮᱱᱟ ᱯᱩᱸᱰ ᱥᱟᱦᱮᱵᱽ ᱤᱝᱨᱮᱡᱽ ᱨᱟᱡᱽ ᱠᱚ ᱵᱤᱨᱩᱫᱽ ᱨᱮ᱾ ᱢᱮᱱᱠᱷᱟᱱ ᱮᱱᱛᱮ ᱨᱮᱦᱚᱸ ᱯᱮ ᱫᱚᱦᱚ ᱟᱠᱟᱫ ᱞᱮᱭᱟ ᱛᱮᱦᱮᱧ ᱦᱚᱸ ᱪᱮᱫᱟᱜ ᱟᱞᱮ ᱫᱚ ᱟᱹᱰᱤ ᱛᱟᱭᱚᱢ ᱨᱮ, ᱟᱹᱰᱤ ᱱᱤᱫᱷᱟᱹᱱ ᱫᱟᱯ ᱨᱮ? ᱛᱤᱱᱟᱹᱜ ᱡᱚᱛᱷᱟᱛ ᱠᱟᱛᱷᱟᱭ ᱥᱟᱵ ᱨᱟᱠᱟᱵ ᱟᱠᱟᱫᱼᱟ ᱱᱚᱰᱮ ᱚᱱᱚᱬᱦᱤᱭᱟᱹ ᱱᱚᱱᱫᱚᱞᱟᱞ ᱢᱟᱱᱰᱤ ᱜᱚᱢᱠᱮ᱾ ᱱᱤᱛ ᱦᱚᱸ ᱟᱵᱚ ᱫᱚ ᱱᱟᱪᱟᱨ ᱫᱷᱟᱯ ᱨᱮᱜᱮ ᱵᱚ ᱞᱮᱠᱷᱟᱜ ᱠᱟᱱᱟ᱾ ᱱᱚᱜᱼᱚᱭ ᱛᱚ ᱦᱩᱞ ᱛᱟᱭᱚᱢ 106ᱴᱤ ᱥᱮᱨᱢᱟ ᱦᱩᱭᱮᱱ ᱜᱮᱭᱟ, ᱮᱱᱦᱚᱸ ᱨᱚᱰᱚᱡ ᱠᱚᱪᱞᱚᱱ ᱟᱵᱚ ᱪᱮᱛᱟᱱ ᱨᱮᱫᱚ ᱦᱩᱭᱩᱜ ᱠᱟᱱ ᱜᱮᱭᱟ᱾ ᱢᱟ ᱵᱟᱠᱷᱟᱱ ᱩᱭᱦᱟᱹᱨ ᱯᱮ, ᱡᱟᱦᱟᱸᱭ ᱜᱮ ᱡᱟᱦᱟᱸ ᱨᱮᱜᱮ ᱢᱮᱱᱟᱜ ᱵᱚᱱ, ᱡᱟᱦᱟᱸ ᱦᱩᱫᱟᱹ ᱨᱮᱜᱮ ᱢᱮᱱᱟᱜ ᱵᱚᱱ, ᱚᱸᱰᱮ ᱫᱚ ᱚᱠᱟ ᱠᱚᱨᱮ ᱪᱚᱝ ᱟᱵᱚ ᱫᱚᱠᱚ ᱯᱚᱥᱲᱟᱭᱮᱫ ᱵᱚᱱ ᱜᱮᱭᱟ᱾ ᱱᱚᱣᱟ ᱡᱮ ᱠᱚ ᱯᱚᱥᱲᱟᱭᱮᱫ ᱵᱚᱱᱟ, ᱱᱟᱦᱟᱪᱟᱨᱮᱫ ᱵᱚᱱᱟ ᱵᱚ, ᱱᱟᱦᱟᱪᱟᱨᱮᱫ ᱟᱠᱚ ᱟᱵᱚ ᱪᱮᱛᱟᱱ ᱨᱮ, ᱚᱥᱩᱠ ᱢᱟ ᱟᱹᱭᱠᱟᱹᱜ ᱠᱟᱱ ᱜᱮᱭᱟ, ᱤᱠᱷᱟᱹᱱ ᱩᱯᱟᱹᱭ ᱛᱟᱵᱚ ᱵᱟᱹᱱᱩᱜ ᱟᱹᱱᱤᱡ᱾ ᱪᱤᱠᱟᱹᱛᱮ ᱟᱯᱟᱱ ᱟᱹᱯᱤᱱ ᱵᱚ ᱛᱟᱦᱮᱱ ᱠᱟᱱᱟ, ᱟᱹᱥᱩᱞ ᱡᱚᱝ ᱠᱟᱱᱟ ᱵᱚ, ᱛᱚᱵᱮ ᱨᱮᱦᱚᱸ ᱟᱵᱚ ᱱᱚᱣᱟ ᱠᱚ ᱵᱤᱨᱩᱫᱽ ᱛᱮᱫᱚ ᱮᱵᱷᱮᱱᱚᱜ ᱛᱮᱜᱮ ᱟᱵᱚᱱᱟ᱾ ᱟᱵᱚ ᱵᱟᱵᱚ ᱮᱵᱷᱮᱱᱚᱜ ᱠᱷᱟᱱ, ᱵᱟᱵᱚ ᱪᱤᱨᱜᱟᱹᱞᱚᱜ ᱠᱷᱟᱱ ᱫᱚ ᱱᱚᱣᱟ ᱠᱚ ᱵᱟᱵᱚ ᱥᱟᱦᱟ ᱫᱟᱲᱮᱭᱟᱜᱼᱟ᱾ ᱚᱱᱟ ᱠᱷᱟᱹᱛᱤᱨ ᱜᱮ ᱮᱵᱷᱮᱱᱚᱜ ᱛᱮ ᱦᱩᱭ ᱟᱵᱚᱱᱟ᱾ ᱚᱱᱟᱜᱮ ᱞᱟᱹᱭ ᱮᱫᱟᱭ ᱚᱱᱚᱬᱦᱤᱭᱟᱹ ᱛᱟᱨᱟᱥᱤᱧ ᱵᱟᱥᱠᱮ ᱟᱡᱟᱜ ᱮᱵᱷᱮᱱ ᱟᱲᱟᱝ ᱚᱱᱚᱬᱦᱮ ᱨᱮ᱾ ᱚᱱᱟ ᱫᱚ ᱱᱚᱝᱠᱟ: ᱦᱩᱫ ᱦᱩᱫ ᱥᱟᱰᱮ ᱠᱟᱱ ᱱᱚᱛᱮ ᱮᱵᱷᱮᱱ ᱥᱟᱠᱣᱟ, ᱦᱩᱫ ᱦᱩᱫ ᱥᱟᱰᱮ ᱠᱟᱱ ᱱᱚᱛᱮ ᱮᱵᱷᱮᱱ ᱥᱟᱠᱣᱟ, ᱠᱷᱮᱨᱣᱟ ᱠᱚ ᱮᱵᱷᱮᱱᱚᱜ ᱯᱮ ᱦᱳ, ᱟᱫᱚ ᱵᱟᱵᱚᱱ ᱛᱟᱦᱟᱣᱟ᱾ ᱵᱤᱦᱟᱨ, ᱳᱰᱤᱥᱟ, ᱟᱥᱟᱢ ᱦᱚᱸ ᱦᱩᱫ ᱦᱩᱫ ᱥᱟᱠᱣᱟ ᱥᱟᱰᱮ, ᱡᱩᱢᱤᱫ ᱞᱟᱹᱜᱤᱫ ᱢᱚᱱᱮ ᱨᱤᱦᱤᱴ ᱟᱫᱚ ᱟᱞᱚᱢ ᱞᱟᱰᱮ᱾ ᱠᱷᱮᱨᱣᱟᱞ ᱥᱟᱶᱛᱟ ᱛᱚᱨᱟᱣ ᱞᱟᱹᱜᱤᱫ ᱚᱛᱮ ᱥᱟᱰᱮ ᱠᱟᱱ ᱥᱟᱠᱣᱟ, ᱦᱤᱥᱟᱹ ᱥᱩᱭᱟᱹ ᱠᱚᱞᱥᱟ ᱞᱚᱴᱚᱢ ᱟᱫᱚ ᱵᱟᱵᱚᱱ ᱵᱟᱛᱟᱣᱟ᱾ ᱥᱟᱹᱨᱤᱜᱮ ᱟᱵᱚ ᱠᱚ ᱡᱟᱦᱟᱸᱭ ᱠᱚᱵᱚ ᱦᱤᱥᱟᱹ ᱟᱠᱚ ᱠᱟᱱᱟ, ᱡᱟᱦᱟᱸᱭ ᱠᱚ ᱟᱵᱚ ᱠᱚ ᱦᱤᱥᱟᱹ ᱟᱵᱚᱱ ᱠᱟᱱᱟ, ᱥᱩᱭᱟᱹ ᱟᱵᱚᱱ ᱠᱟᱱᱟ ᱠᱚ, ᱚᱱᱟ ᱠᱚᱫᱚ ᱚᱦᱚᱜᱮ ᱥᱟᱦᱟᱣ ᱠᱚᱜᱼᱟ᱾ ᱚᱱᱟ ᱛᱮᱜᱮ ᱟᱫᱚ ᱥᱟᱹᱨᱤᱜᱮ ᱪᱮᱫ ᱦᱚᱸ ᱵᱟᱵᱚᱱ ᱵᱟᱛᱟᱣᱟ᱾ ᱮᱵᱷᱮᱱ ᱥᱟᱠᱣᱟ ᱥᱟᱰᱮᱭᱮᱱᱟ, ᱫᱮᱞᱟ ᱚᱰᱚᱠ ᱦᱤᱡᱩᱜ ᱯᱮ, ᱫᱚᱦᱲᱟ ᱛᱮᱵᱚᱱ ᱦᱩᱞᱟ᱾ ᱟᱨ ᱫᱚᱦᱲᱟ ᱦᱩᱞ ᱫᱚ ᱞᱟᱹᱠᱛᱤᱜ ᱠᱟᱱ ᱜᱮᱭᱟ᱾ ᱚᱱᱟ ᱫᱚᱦᱲᱟ ᱛᱮᱵᱚᱱ ᱦᱩᱞᱟ ᱚᱱᱚᱬᱦᱮ ᱜᱮ ᱢᱤᱫᱴᱤᱡ ᱤᱧ ᱟᱸᱡᱚᱢ ᱟᱯᱮ ᱠᱟᱱᱟ᱾ ᱚᱱᱟ ᱨᱤᱱᱤᱡ ᱚᱱᱚᱬᱦᱤᱭᱟᱹ ᱫᱚ ᱦᱩᱭᱩᱜ ᱠᱟᱱᱟ ᱪᱚᱱᱫᱨᱚ ᱢᱳᱦᱚᱱ ᱠᱤᱥᱠᱩ᱾ ᱚᱱᱟ ᱫᱚ ᱱᱚᱝᱠᱟ: ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱜᱩᱸᱰᱩᱨᱤᱭᱟᱹ ᱜᱚᱯᱚᱡ ᱨᱮᱱᱟᱝ ᱠᱟᱛᱷᱟ, ᱵᱟᱢ ᱵᱟᱰᱟᱭ ᱛᱮ ᱜᱩᱣᱟᱹ ᱜᱩᱞᱤ ᱠᱟᱱᱰ, ᱠᱷᱚᱨᱥᱩᱣᱟᱹ ᱜᱩᱞᱤ ᱠᱟᱱᱰ ᱨᱮᱱᱟᱝ ᱠᱟᱛᱷᱟ? ᱪᱮᱫ ᱚᱱᱟ ᱠᱚ ᱠᱟᱨᱚᱱ ᱫᱚ ᱱᱤᱛᱚᱜ ᱵᱟᱹᱱᱩᱜ ᱟᱱᱛᱮ? ᱨᱚᱰᱚᱡ ᱠᱚᱪᱞᱚᱱ ᱱᱟᱦᱟᱪᱟᱨ ᱱᱤᱛᱚᱜ ᱪᱟᱵᱟ ᱩᱛᱟᱹᱨ ᱟᱠᱟᱱ ᱛᱮ? ᱥᱮᱬᱟ ᱥᱚᱦᱚᱨ ᱵᱟᱡᱟᱨ ᱠᱚᱨᱮ, ᱟᱥᱟᱢ ᱨᱮᱭᱟᱜ ᱪᱟᱭ ᱵᱟᱜᱟᱱ ᱨᱮ ᱪᱮᱫ ᱥᱟᱱᱛᱟᱲ ᱵᱟᱠᱚ ᱥᱟᱢᱴᱟᱣ ᱦᱚᱪᱚᱜ ᱠᱟᱱ ᱛᱮ? ᱚᱯᱷᱤᱥ ᱠᱟᱹᱪᱷᱟᱹᱨᱤ ᱟᱨ ᱥᱚᱢᱟᱡᱽ ᱵᱟᱠᱷᱨᱟ ᱞᱟᱹᱠᱛᱤ ᱢᱮᱱᱟᱜᱼᱟ ᱱᱤᱛᱚᱜ ᱦᱩᱞ᱾ ᱥᱚᱱᱚᱛ ᱥᱟᱱᱛᱟᱲ ᱥᱚᱢᱟᱡᱽ ᱵᱮᱱᱟᱣ ᱵᱟᱠᱷᱨᱟ ᱞᱟᱹᱠᱛᱤ ᱢᱮᱱᱟᱜᱼᱟ ᱦᱩᱞ᱾ ᱫᱷᱚᱨᱚᱢ ᱵᱟᱧᱪᱟᱣ ᱞᱟᱹᱜᱤᱫ, ᱟᱹᱨᱤᱪᱟᱹᱞᱤ ᱵᱟᱧᱪᱟᱣ ᱞᱟᱹᱜᱤᱫ, ᱮᱱᱮᱡ ᱥᱮᱨᱮᱧ ᱯᱟᱹᱨᱥᱤ ᱩᱛᱱᱟᱹᱣ ᱞᱟᱹᱜᱤᱫ, ᱥᱟᱹᱨᱤ ᱥᱟᱶᱦᱮᱫ ᱥᱤᱨᱡᱟᱹᱣ ᱞᱟᱹᱜᱤᱫ, ᱫᱮᱞᱟ ᱥᱮ ᱥᱟᱱᱟᱢ ᱥᱟᱱᱛᱟᱲ ᱠᱚ ᱡᱩᱢᱤᱫ ᱠᱟᱛᱮ ᱫᱚᱦᱲᱟ ᱛᱮᱵᱚᱱ ᱦᱩᱞᱟ᱾ ᱫᱮᱞᱟ ᱥᱮ ᱥᱟᱱᱟᱢ ᱥᱟᱱᱛᱟᱲ ᱠᱚ ᱡᱩᱢᱤᱫ ᱠᱟᱛᱮ ᱫᱚᱦᱲᱟ ᱛᱮᱵᱚᱱ ᱦᱩᱞᱟ᱾ ᱳᱰᱤᱥᱟ, ᱵᱮᱝᱜᱚᱞ, ᱟᱥᱟᱢ, ᱵᱤᱦᱟᱨ, ᱡᱷᱟᱲᱠᱷᱚᱸᱰ ᱨᱮ ᱟᱵᱚ ᱟᱯᱟᱱ ᱟᱹᱯᱤᱱ ᱵᱚ ᱛᱟᱦᱮᱱ ᱠᱟᱱᱟ᱾ ᱤᱠᱷᱟᱹᱱ ᱡᱟᱦᱟᱱ ᱠᱟᱹᱢᱤ ᱨᱮ ᱡᱤᱛᱠᱟᱹᱨᱚᱜ ᱞᱟᱹᱜᱤᱫ ᱠᱷᱟᱱ ᱡᱚᱛᱚ ᱜᱮ ᱟᱵᱚᱣᱟᱜ ᱡᱩᱢᱤᱫ ᱫᱟᱲᱮ ᱜᱮ ᱦᱩᱭᱩᱜ ᱠᱟᱱᱟ ᱡᱚᱛᱚ ᱠᱷᱚᱱ ᱥᱮᱬᱟ ᱫᱟᱲᱮ᱾ 1855 ᱨᱮ ᱟᱵᱚᱨᱮᱱ ᱦᱟᱯᱲᱟᱢ ᱠᱚᱠᱚ ᱡᱩᱢᱤᱫ ᱞᱮᱱᱟ ᱢᱮᱱᱛᱮ ᱤᱝᱨᱮᱡᱽ ᱠᱚᱠᱚ ᱪᱩᱢᱩᱞ ᱪᱩᱢᱩᱞ ᱚᱪᱚ ᱞᱮᱫ ᱠᱚᱣᱟ᱾ ᱱᱤᱛ ᱦᱚᱸ ᱡᱩᱫᱤ ᱚᱱᱠᱟ ᱵᱚ ᱡᱩᱢᱤᱫᱚᱜᱼᱟ ᱟᱨ ᱡᱚᱛᱚ ᱞᱮᱠᱟᱱ ᱠᱟᱹᱢᱤ ᱛᱟᱵᱚ ᱜᱮᱞᱮ ᱵᱤᱞᱤ ᱩᱛᱟᱹᱨᱚᱜ ᱜᱮᱭᱟ᱾ ᱚᱱᱟ ᱠᱟᱛᱷᱟ ᱜᱮ ᱞᱟᱹᱭ ᱮᱫᱟᱭ ᱚᱱᱚᱬᱦᱤᱭᱟᱹ ᱟᱫᱤᱛᱭᱚ ᱠᱩᱢᱟᱨ ᱢᱟᱱᱰᱤ᱾ ᱩᱱᱤ ᱞᱟᱹᱭᱮᱫᱼᱟᱭ, ᱡᱩᱢᱤᱫ ᱞᱟᱹᱲᱦᱟᱹᱭ ᱜᱮ ᱡᱤᱛᱠᱟᱹᱨᱚᱜ ᱦᱚᱨ᱾ ᱤᱧ ᱫᱚ ᱜᱟᱶᱛᱟ ᱥᱟᱶᱛᱟ, ᱤᱧ ᱫᱚ ᱜᱟᱶᱛᱟ ᱛᱚᱨᱟᱣᱟᱹᱧ ᱥᱟᱶᱛᱟ, ᱜᱚᱜᱟᱹᱧ ᱰᱟᱝ, ᱰᱟᱝ ᱨᱮ ᱦᱟᱨᱟᱲᱟᱹᱧ ᱦᱟᱹᱨᱭᱟᱹᱲ ᱪᱤᱨ, ᱦᱟᱹᱨᱭᱟᱹᱲ ᱪᱤᱨᱤᱧ ᱚᱞᱟ, ᱡᱩᱢᱤᱫᱚᱜ ᱢᱟᱵᱚ ᱞᱚᱜᱚᱱ, ᱵᱟᱧᱪᱟᱣ ᱞᱟᱹᱲᱦᱟᱹᱭ, ᱞᱟᱦᱟ ᱟᱠᱟᱱ ᱠᱚ ᱠᱷᱚᱱ ᱞᱟᱦᱟ ᱞᱟᱹᱜᱤᱫ ᱞᱟᱹᱲᱦᱟᱹᱭ᱾ ᱤᱧ ᱫᱚ ᱜᱟᱶᱛᱟ ᱛᱚᱨᱟᱣᱟᱹᱧ ᱥᱟᱶᱛᱟ, ᱥᱟᱵᱟᱹᱧ ᱟᱜ ᱛᱮᱨᱟᱝᱟᱹᱧ ᱥᱟᱨ, ᱛᱮᱨᱟᱝ ᱥᱟᱨᱛᱮ ᱡᱚᱥ ᱜᱤᱭᱟᱹᱧ ᱱᱟᱦᱟᱪᱟᱨ, ᱨᱮᱸᱜᱮᱡ ᱱᱟᱪᱟᱨ ᱦᱚᱲ ᱫᱩᱜ ᱫᱚᱦᱚ ᱞᱟᱹᱜᱤᱫ᱾ ᱚᱱᱚᱞᱤᱭᱟᱹ, ᱢᱟᱹᱡᱷᱤ ᱯᱟᱨᱜᱟᱱᱟ, ᱫᱤᱥᱩᱣᱟᱹ ᱠᱚ ᱢᱤᱫ ᱢᱤᱫ ᱛᱮ ᱫᱟᱹᱲ ᱵᱮᱨᱮᱫ ᱠᱟᱛᱮ ᱞᱟᱹᱭ ᱠᱮᱜᱼᱟ ᱠᱚ, ᱛᱮᱦᱮᱧ ᱫᱚ ᱱᱚᱣᱟ ᱥᱟᱨᱡᱚᱢ ᱵᱩᱴᱟᱹ ᱨᱮᱜᱮ ᱠᱤᱨᱭᱟᱹ ᱵᱚᱱ ᱟᱛᱟᱝᱟ᱾ ᱫᱷᱟᱹᱨᱛᱤ ᱨᱤᱱ ᱛᱟᱢᱟᱢ ᱡᱟᱹᱛ ᱠᱷᱚᱱ ᱟᱵᱚ ᱜᱮ ᱡᱚᱛᱚᱣᱟᱜ ᱨᱮ ᱞᱟᱦᱟᱜ ᱢᱟᱵᱚᱱ᱾ ᱫᱷᱟᱹᱨᱛᱤ ᱨᱤᱱ ᱛᱟᱢᱟᱢ ᱡᱟᱹᱛ ᱠᱷᱚᱱ ᱟᱵᱚ ᱜᱮ ᱡᱚᱛᱚᱣᱟᱜ ᱨᱮ ᱞᱟᱦᱟᱜ ᱢᱟᱵᱚᱱ᱾ ᱥᱟᱹᱨᱤᱜᱮ ᱱᱩᱠᱩ ᱚᱱᱚᱬᱦᱤᱭᱟᱹ ᱠᱚᱣᱟᱜ ᱛᱤᱱᱟᱹᱜ ᱩᱭᱦᱟᱹᱨ, ᱛᱤᱱᱟᱹᱜ ᱥᱟᱺᱜᱤᱧ ᱠᱚ ᱩᱭᱦᱟᱹᱨ ᱟᱠᱟᱜᱼᱟ᱾ ᱟᱵᱚ ᱡᱟᱹᱛᱤ ᱱᱩᱱᱟᱹᱜ ᱱᱟᱪᱟᱨ ᱨᱮ ᱢᱮᱱᱟᱜ ᱵᱚᱱᱟ, ᱱᱩᱱᱟᱹᱜ ᱱᱤᱫᱷᱟᱹᱱ ᱨᱮ ᱢᱮᱱᱟᱜ ᱵᱚᱱᱟ, ᱟᱵᱚ ᱡᱩᱫᱤ ᱵᱚ ᱡᱩᱢᱤᱫᱚᱜᱼᱟ ᱟᱨ ᱡᱩᱢᱤᱫᱚᱜ ᱞᱟᱹᱜᱤᱫ ᱠᱤᱨᱭᱟᱹ ᱵᱚ ᱦᱟᱛᱟᱣᱟ, ᱮᱱᱠᱷᱟᱱ ᱫᱚ ᱫᱷᱟᱹᱨᱛᱤ ᱨᱤᱱ ᱛᱟᱢᱟᱢ ᱡᱟᱹᱛ ᱠᱷᱚᱱ ᱟᱵᱚ ᱦᱚᱸ ᱩᱥᱩᱞ ᱨᱮᱜᱮ ᱵᱚ ᱥᱮᱴᱮᱨᱚᱜᱼᱟ᱾ ᱟᱨ ᱡᱚᱛᱚ ᱦᱚᱲ ᱵᱚ ᱩᱭᱦᱟᱹᱨ ᱫᱚᱦᱚ ᱠᱟᱜ ᱢᱟ, ᱚᱱᱟ ᱢᱚᱦᱰᱟ ᱨᱮᱜᱮ ᱱᱤᱛ ᱫᱚᱵᱚ ᱞᱟᱦᱟ ᱟᱠᱟᱱᱟ᱾ ᱛᱮᱦᱮᱧ ᱵᱟᱝ ᱨᱮᱦᱚᱸ ᱜᱟᱯᱟ, ᱱᱮᱥ ᱵᱟᱝ ᱦᱩᱭᱩᱜ ᱨᱮᱦᱚᱸ ᱠᱟᱞᱚᱢ, ᱵᱟᱝᱠᱷᱟᱱ 50 ᱵᱚᱪᱷᱚᱨ ᱛᱟᱭᱚᱢ ᱨᱮᱦᱚᱸ ᱱᱚᱣᱟ ᱥᱟᱱᱛᱟᱲ ᱡᱟᱹᱛᱤ ᱛᱟᱢᱟᱢ ᱡᱟᱹᱛᱤ ᱠᱷᱚᱱ, ᱡᱚᱛᱚ ᱡᱟᱹᱛᱤ ᱠᱷᱚᱱ ᱢᱟᱲᱟᱝ ᱨᱮ ᱛᱟᱦᱮᱱᱟᱭ, ᱚᱱᱟ ᱟᱸᱥ ᱤᱧ ᱦᱚᱧ ᱫᱚᱦᱚᱭᱮᱫ ᱜᱮᱭᱟ, ᱚᱱᱟ ᱯᱟᱹᱛᱭᱟᱹᱣ ᱤᱧᱟᱹᱜ ᱦᱚᱸ ᱢᱮᱱᱟᱜ ᱜᱮᱭᱟ᱾ ᱛᱚᱵᱮ ᱡᱟᱦᱟᱸᱭ ᱚᱱᱚᱞᱤᱭᱟᱹ ᱠᱚ, ᱚᱱᱚᱬᱦᱤᱭᱟᱹ ᱠᱚ ᱱᱚᱝᱠᱟᱱᱟᱜ ᱚᱱᱚᱬᱦᱮ ᱠᱚ ᱚᱞ ᱫᱚᱦᱚ ᱟᱠᱟᱜᱼᱟ, ᱩᱱᱠᱩ ᱠᱚᱢᱟ ᱡᱚᱛᱚ ᱦᱚᱲ ᱜᱩᱱᱢᱟᱱ ᱥᱟᱨᱦᱟᱣ ᱤᱧ ᱪᱟᱞ ᱟᱠᱚ ᱠᱟᱱᱟ᱾ ᱪᱤᱠᱟᱹᱛᱮ ᱩᱱᱠᱩ ᱠᱚᱣᱟᱜ ᱚᱞ ᱠᱷᱚᱱ ᱜᱮ ᱟᱵᱚ ᱵᱟᱲᱟᱭ ᱫᱟᱲᱮᱭᱟᱜ ᱠᱟᱱᱟ ᱩᱱᱠᱩᱣᱟᱜ ᱩᱭᱦᱟᱹᱨ ᱫᱚ ᱛᱤᱱᱟᱹᱜ ᱱᱟᱯᱟᱭᱟ ᱟᱨ ᱛᱤᱱᱟᱹᱜ ᱥᱚᱨᱚᱥᱟ᱾ ᱛᱚᱵᱮ ᱟᱨ ᱛᱤᱱᱟᱹᱜ ᱜᱟᱱ ᱠᱟᱛᱷᱟ ᱠᱚᱧ ᱞᱟᱹᱭᱮᱜᱼᱟ, ᱚᱱᱚᱬᱦᱮ ᱨᱮ ᱡᱟᱦᱟᱸ ᱚᱨᱥᱚᱝ ᱛᱟᱦᱮᱸ ᱠᱟᱱᱟ ᱪᱮ ᱮᱥᱮᱨ ᱛᱟᱦᱮᱸ ᱠᱟᱱᱟ ᱦᱩᱞ ᱛᱟᱭᱚᱢ, ᱚᱱᱟ ᱫᱚ ᱤᱱᱟᱹᱜ ᱜᱤᱧ ᱞᱟᱹᱭᱮᱜᱼᱟ, ᱠᱷᱟᱴᱚ ᱛᱮᱜᱤᱧ ᱞᱟᱹᱭᱟᱫ ᱯᱮᱭᱟ᱾ ᱟᱨ ᱛᱤᱱᱟᱹᱜ ᱜᱟᱱ ᱠᱚᱧ ᱞᱟᱹᱭᱮᱜᱼᱟ, ᱡᱟᱦᱟᱸ ᱠᱚ ᱟᱵᱚ ᱢᱟᱲᱟᱝ ᱥᱮᱫ ᱟᱨᱦᱚᱸ ᱞᱟᱦᱟ ᱦᱚᱪᱚ ᱫᱟᱲᱮᱭᱟᱵᱚᱱᱟ᱾ ᱱᱚᱣᱟ ᱡᱟᱦᱟᱸ ᱣᱮᱵᱤᱱᱟᱨ ᱠᱚᱵᱚ ᱠᱚᱨᱟᱣᱮᱜᱼᱟ ᱪᱮ ᱤᱭᱩᱴᱤᱭᱩᱵ ᱠᱚᱨᱮ ᱡᱟᱦᱟᱸ ᱵᱚ ᱫᱚᱦᱚᱭᱮᱜᱼᱟ, ᱛᱚᱵᱮ ᱚᱠᱚᱭ ᱦᱚᱸ ᱯᱟᱞᱮ ᱵᱟᱵᱚ ᱩᱭᱦᱟᱹᱨᱮᱜᱼᱟ ᱱᱚᱣᱟ ᱠᱚᱫᱚ, ᱱᱚᱣᱟ ᱡᱮ ᱡᱟᱦᱟᱸ ᱵᱚ ᱠᱟᱹᱢᱤ ᱠᱟᱱᱟ, ᱱᱚᱣᱟ ᱟᱵᱚ ᱡᱟᱹᱛᱤ ᱵᱷᱤᱛᱤᱨ ᱨᱮᱜᱮ ᱥᱤᱢᱤᱛ ᱛᱟᱦᱮᱱ ᱠᱟᱱᱟ᱾ ᱵᱟᱦᱨᱮ ᱦᱚᱲ ᱪᱮ ᱮᱴᱟᱜ ᱡᱟᱹᱛ ᱠᱚ ᱵᱟᱠᱚ ᱵᱟᱰᱟᱭ ᱫᱟᱲᱮᱭᱟᱜ ᱠᱟᱱᱟ ᱪᱮᱫ ᱵᱚᱱ ᱪᱮᱠᱟᱭᱮᱜᱼᱟ ᱢᱮᱱᱛᱮ᱾ ᱚᱱᱟᱛᱮ ᱩᱱᱠᱩ ᱠᱚ ᱵᱟᱰᱟᱭ ᱦᱚᱪᱚ ᱞᱟᱹᱜᱤᱫ ᱠᱷᱟᱱ ᱫᱚ, ᱩᱱᱠᱩ ᱠᱚ ᱵᱟᱰᱟᱭ ᱦᱚᱪᱚ ᱞᱟᱹᱜᱤᱫ ᱟᱨ ᱟᱵᱚᱨᱮᱱ ᱟᱜᱟᱢ ᱯᱤᱲᱦᱤ ᱞᱟᱹᱜᱤᱫ ᱜᱮ ᱱᱟᱦᱟᱜ ᱱᱚᱣᱟ ᱢᱟᱵᱚ ᱠᱟᱹᱢᱤ ᱠᱟᱱᱟ, ᱱᱚᱣᱟ ᱡᱟᱦᱟᱸ ᱱᱤᱛᱚᱜ ᱠᱚᱵᱚ ᱠᱟᱹᱢᱤᱭᱮᱜᱼᱟ, ᱩᱱᱠᱩ ᱠᱚᱦᱚᱸ ᱪᱮᱫ ᱞᱮᱠᱟ ᱠᱚ ᱪᱮᱫᱟ, ᱚᱱᱟ ᱠᱷᱟᱹᱛᱤᱨ ᱜᱮ ᱱᱤᱛᱚᱜ ᱟᱵᱚ ᱫᱚ ᱠᱟᱹᱢᱤ ᱦᱩᱭᱩᱜ ᱠᱟᱱᱟ᱾ ᱮᱠᱷᱮᱱ ᱥᱟᱱᱛᱟᱲ ᱛᱮᱫᱚ ᱵᱟᱝᱟ, ᱮᱴᱟᱜ ᱨᱚᱲ ᱛᱮᱦᱚᱸ ᱟᱵᱚ ᱚᱱᱟ ᱠᱚ ᱩᱪᱷᱟᱹᱱ ᱛᱮ ᱦᱩᱭ ᱟᱵᱚᱱᱟ᱾ ᱚᱱᱟ ᱫᱚ ᱱᱚᱝᱠᱟ, ᱡᱟᱦᱟᱸ ᱯᱚᱱᱚᱛ ᱨᱮ ᱟᱵᱚ ᱡᱟᱦᱟᱸᱭ ᱢᱮᱱᱟᱜ ᱵᱚᱱᱟ, ᱚᱱᱟ ᱨᱚᱲ ᱛᱮ ᱟᱵᱚ ᱵᱚ ᱨᱚᱲ ᱢᱟ᱾ ᱡᱟᱦᱟᱸ ᱛᱤᱱ ᱨᱮ ᱤᱭᱩᱴᱤᱭᱩᱵ ᱨᱮᱵᱚ ᱮᱢᱮᱜᱼᱟ, ᱵᱟᱝᱠᱷᱟᱱ ᱤᱝᱞᱤᱥ ᱛᱮᱠᱷᱟᱱ ᱢᱟ ᱟᱹᱰᱤ ᱵᱷᱟᱹᱜᱤᱜᱼᱟ, ᱚᱱᱟ ᱡᱚᱛᱚ ᱦᱚᱲ ᱠᱚ ᱵᱩᱡᱷᱟᱹᱣ ᱫᱟᱲᱮᱭᱟᱜᱼᱟ ᱠᱚ, ᱵᱟᱰᱟᱭ ᱫᱟᱲᱮᱭᱟᱜᱼᱟ ᱠᱚ᱾ ᱚᱱᱟ ᱠᱷᱟᱹᱛᱤᱨ ᱜᱮ ᱱᱟᱦᱟᱜ ᱠᱤᱪᱷᱤ ᱫᱚ ᱮᱴᱟᱜ ᱨᱚᱲ ᱛᱮ ᱟᱵᱚ ᱫᱚ ᱞᱟᱹᱭ ᱛᱮᱜᱮ ᱦᱩᱭ ᱟᱵᱚᱱᱟ᱾ ᱟᱨ ᱱᱚᱝᱠᱟ ᱞᱮᱠᱷᱟᱱ ᱫᱚ ᱟᱸᱡᱚᱢ ᱦᱚᱲ ᱠᱚᱦᱚᱸ ᱟᱨᱦᱚᱸ ᱟᱸᱡᱚᱢ ᱥᱟᱱᱟ ᱠᱚᱣᱟ, ᱧᱮᱧᱮᱞ ᱦᱚᱲ ᱠᱚᱦᱚᱸ ᱟᱨᱦᱚᱸ ᱧᱮᱧᱮᱞ ᱥᱟᱱᱟ ᱠᱚᱣᱟ᱾ ᱡᱟᱦᱟᱸᱭ ᱟᱵᱚᱣᱟᱜ ᱨᱚᱲ ᱠᱚ ᱵᱟᱝ ᱠᱚᱦᱚᱸ ᱠᱤᱪᱷᱤ ᱠᱤᱪᱷᱤ ᱚᱱᱟ ᱠᱚ ᱵᱩᱡᱽ ᱫᱟᱲᱮᱭᱟᱜᱼᱟ, ᱵᱟᱝᱟ ᱥᱟᱱᱛᱟᱲ ᱥᱟᱶᱛᱟ ᱨᱮ ᱥᱟᱱᱛᱟᱲ ᱮᱥᱳᱥᱤᱭᱮᱥᱚᱱ ᱠᱚ, ᱜᱟᱶᱛᱟ ᱠᱚ ᱱᱚᱝᱠᱟ ᱠᱚ ᱠᱟᱹᱢᱤᱭᱮᱫᱼᱟ, ᱚᱸᱰᱮ ᱠᱷᱚᱱ ᱜᱮ ᱠᱷᱚᱵᱚᱨ ᱟᱨᱦᱚᱸ ᱩᱪᱷᱟᱹᱱᱚᱜᱼᱟ᱾ ᱤᱭᱩᱴᱤᱭᱩᱵ ᱨᱮᱢᱟ ᱩᱪᱷᱟᱹᱱᱚᱜ ᱠᱟᱱ ᱜᱮᱭᱟ, ᱛᱚᱵᱮ ᱟᱠᱚ ᱵᱩᱡᱷᱟᱹᱣ ᱞᱮᱠᱟ ᱚᱱᱟ ᱟᱨᱦᱚᱸ ᱠᱟᱹᱢᱤ ᱛᱮ ᱦᱩᱭᱩᱜᱼᱟ᱾ ᱟᱨ ᱦᱩᱞ ᱤᱫᱤ ᱠᱟᱛᱮ ᱡᱟᱦᱟᱸᱭ ᱜᱮ ᱡᱟᱦᱟᱸ ᱠᱚᱵᱚ ᱚᱞ ᱟᱠᱟᱫᱼᱟ, ᱯᱚᱛᱚᱵ ᱠᱚ, ᱚᱱᱟ ᱠᱚᱦᱚᱸ ᱤᱝᱞᱤᱥ ᱛᱮ, ᱦᱤᱱᱫᱤ ᱛᱮ, ᱵᱮᱝᱜᱚᱞᱤ ᱯᱟᱹᱨᱥᱤ ᱛᱮ, ᱚᱱᱟ ᱠᱚᱦᱚᱸ ᱚᱱᱩᱵᱟᱫ ᱦᱚᱸ ᱞᱟᱹᱠᱛᱤ ᱠᱟᱱ ᱜᱮᱭᱟ᱾ ᱟᱨ ᱱᱤᱛᱚᱜᱟᱜ ᱚᱠᱛᱚ ᱥᱟᱶ ᱦᱚᱸ ᱟᱵᱚ ᱜᱚᱭᱚᱱᱚᱜ ᱛᱮ ᱛᱟᱲᱟᱢ ᱠᱟᱛᱮ ᱟᱵᱚ ᱦᱩᱭ ᱟᱵᱚᱱᱟ᱾ ᱚᱱᱟ ᱜᱮ ᱦᱩᱭᱩᱜ ᱠᱟᱱᱟ ᱟᱵᱚᱣᱟᱜ ᱠᱟᱹᱢᱤ ᱫᱚ᱾ ᱟᱨ ᱤᱱᱟᱹ ᱵᱚ ᱩᱭᱦᱟᱹᱨ ᱠᱟᱜ ᱢᱟ ᱡᱮ ᱢᱟᱹᱱᱢᱤ ᱵᱟᱧᱪᱟᱣ ᱢᱮᱱᱟᱜ ᱵᱷᱳᱨ ᱫᱚ ᱱᱚᱝᱠᱟ ᱦᱩᱞ ᱫᱚ ᱦᱩᱭᱩᱜ ᱜᱮᱭᱟ᱾ ᱦᱩᱞ ᱥᱮᱸᱜᱮᱞ ᱫᱚ ᱵᱟᱝ ᱦᱟᱹᱨᱥᱩᱲ ᱠᱟᱛᱮ ᱱᱚᱝᱠᱟ ᱜᱮ ᱥᱟᱞᱜᱟᱣ ᱠᱟᱛᱮ ᱛᱟᱦᱮᱸ ᱞᱮᱱ ᱮᱱᱟᱝ ᱜᱮ ᱦᱚᱠ ᱫᱚ ᱧᱟᱢᱚᱜᱼᱟ᱾ ᱠᱟᱹᱢᱤ ᱡᱚᱝ ᱞᱟᱹᱜᱤᱫ ᱦᱚᱲᱢᱚ ᱨᱮ, ᱡᱤᱣᱤ ᱨᱮ ᱱᱟᱣᱟ ᱫᱟᱲᱮ ᱦᱚᱸ ᱥᱟᱨᱥᱟᱣᱜᱼᱟ ᱟᱨ ᱱᱟᱣᱟ ᱠᱟᱹᱢᱤ ᱦᱚᱨᱟ ᱠᱚᱦᱚᱸ, ᱫᱟᱜ, ᱜᱚᱯᱚᱡ, ᱛᱩᱯᱩᱫ ᱛᱟᱯᱟᱢ ᱫᱤᱱ ᱜᱮ ᱞᱟᱜᱟᱣ ᱟᱠᱟᱱᱟ ᱱᱚᱣᱟ ᱫᱤᱥᱚᱢ ᱨᱮ᱾ ᱚᱠᱚᱭ ᱡᱟᱹᱛ ᱞᱟᱹᱜᱤᱫ, ᱚᱠᱚᱭ ᱯᱟᱹᱨᱥᱤ ᱞᱟᱹᱜᱤᱫ, ᱚᱠᱚᱭ ᱥᱤᱢᱟᱹ ᱞᱟᱹᱜᱤᱫ, ᱚᱠᱚᱭ ᱫᱷᱚᱨᱚᱢ ᱞᱟᱹᱜᱤᱫ, ᱱᱚᱣᱟ ᱫᱚ ᱫᱤᱱ ᱜᱮ ᱪᱟᱹᱞᱩ ᱠᱚᱜ ᱜᱮᱭᱟ ᱢᱟᱹᱱᱢᱤ ᱠᱚ ᱛᱟᱦᱮᱱ ᱵᱷᱳᱨ ᱫᱚ᱾ ᱛᱚᱵᱮ ᱡᱟᱦᱟᱸ ᱨᱮ ᱡᱟᱹᱛ ᱨᱮᱱᱟᱝ ᱵᱷᱟᱹᱞᱟᱹᱭ ᱢᱮᱱᱟᱜᱼᱟ, ᱟᱵᱚ ᱡᱚᱛᱚ ᱨᱮᱱᱟᱝ ᱡᱟᱦᱟᱸ ᱜᱮ ᱵᱷᱟᱹᱞᱟᱹᱭ ᱛᱟᱦᱮᱸ ᱫᱚ ᱢᱤᱫ ᱞᱮᱱᱟᱝ, ᱡᱚᱛᱚ ᱦᱚᱲ ᱜᱮᱵᱚ ᱡᱩᱢᱤᱫ ᱞᱮᱱᱟᱝ ᱡᱤᱛᱠᱟᱹᱨ ᱫᱚ ᱛᱟᱵᱚ ᱦᱩᱭᱩᱜᱼᱟ᱾ ᱡᱮ ᱩᱭᱦᱟᱹᱨ ᱟᱵᱚ ᱜᱩᱨᱩ ᱛᱤᱠᱤᱱᱟᱜ ᱞᱟᱹᱭ, ᱡᱟᱦᱟᱸ ᱞᱮᱠᱟ ᱠᱤ ᱟᱵᱚ ᱞᱮᱠᱟᱜᱮ ᱨᱚᱲ ᱦᱚᱸ ᱛᱟᱵᱚ ᱢᱤᱫ ᱜᱮ, ᱨᱟᱭ ᱦᱚᱸ ᱛᱟᱵᱚ ᱢᱤᱫ ᱜᱮ᱾ ᱪᱮᱫᱟᱜ ᱵᱟᱵᱚᱱ ᱢᱤᱫᱚᱜ? ᱱᱤᱛᱚᱜ ᱢᱟᱵᱚ ᱢᱤᱫ ᱟᱠᱟᱱᱟ, ᱯᱚᱛᱚᱵ ᱯᱟᱛᱷᱟᱢ ᱠᱚ ᱪᱷᱟᱯᱟᱭᱮᱜᱼᱟ, ᱚᱱᱟ ᱠᱚ ᱛᱚ ᱱᱤᱛᱚᱜ ᱟᱵᱚ ᱟᱨ ᱡᱚᱛᱚᱣᱟᱜ ᱨᱮ ᱡᱤᱛᱠᱟᱹᱨᱚᱜ ᱞᱟᱹᱜᱤᱫ ᱠᱷᱟᱱ ᱫᱚ ᱟᱵᱚ ᱡᱚᱛᱚ ᱦᱚᱲᱟᱜ ᱢᱚᱱ ᱛᱟᱵᱚ ᱵᱟᱝ ᱵᱷᱮᱜᱟᱨ ᱠᱟᱛᱮ ᱢᱤᱫᱩᱜ ᱛᱮᱜᱮ ᱟᱵᱚ ᱫᱚ ᱦᱩᱭ ᱟᱵᱚ᱾ ᱟᱨᱦᱚᱸᱧ ᱞᱟᱹᱭᱮᱜᱼᱟ ᱡᱮ ᱮᱠᱮᱱ ᱵᱷᱟᱥᱚᱬ ᱵᱟᱹᱡᱤ ᱛᱮᱫᱚ ᱪᱮᱫ ᱦᱚᱸ ᱵᱟᱭ ᱜᱟᱱᱚᱜᱼᱟ᱾ ᱚᱞ ᱵᱮᱞ ᱨᱮᱱᱟᱝ ᱡᱩᱜᱽ ᱨᱮᱫᱚ ᱚᱞ ᱠᱟᱛᱮ ᱯᱚᱛᱚᱵ ᱪᱷᱟᱯᱟ ᱠᱚᱜᱮ ᱦᱩᱭᱩᱜ ᱠᱟᱱᱟ ᱢᱟᱨᱟᱝ ᱠᱟᱹᱢᱤ ᱫᱚ᱾ ᱚᱞ ᱠᱟᱛᱮ ᱯᱚᱛᱚᱵ ᱨᱮᱵᱚ ᱵᱟᱭ ᱫᱚᱦᱚ ᱠᱟᱜ ᱠᱷᱟᱱ ᱫᱷᱤᱱᱟᱹᱝ ᱵᱮᱲᱟ ᱟᱵᱚ ᱵᱟᱵᱚ ᱛᱟᱦᱮᱱ ᱨᱮᱦᱚᱸ ᱚᱱᱟ ᱠᱚ ᱟᱵᱚᱨᱮᱱ ᱜᱟᱬᱟ ᱠᱚᱠᱚ ᱧᱮᱞ ᱫᱟᱲᱮᱭᱟᱜᱼᱟ, ᱩᱱᱠᱩ ᱠᱚ ᱯᱟᱲᱦᱟᱣ ᱫᱟᱲᱮᱭᱟᱜᱼᱟ ᱟᱨ ᱠᱚ ᱵᱟᱰᱟᱭ ᱫᱟᱲᱮᱭᱟᱜᱼᱟ ᱟᱵᱚᱨᱮᱱ ᱟᱜᱟᱢ ᱜᱟᱬᱟ ᱠᱚ᱾ ᱚᱱᱟᱛᱮ ᱤᱧ ᱫᱩᱧ ᱢᱮᱱᱮᱜᱼᱟ, ᱢᱟ ᱛᱚᱵᱮ ᱛᱮᱦᱮᱧ ᱜᱮ ᱠᱤᱨᱭᱟᱹ ᱵᱚ ᱦᱟᱛᱟᱣ ᱢᱟ, ᱡᱚᱛᱚ ᱴᱚᱴᱷᱟ ᱠᱷᱚᱱ ᱜᱮ ᱥᱣᱟᱫᱷᱤᱱᱚᱛᱟ ᱥᱚᱝᱜᱨᱟᱢᱤ ᱠᱚᱣᱟᱜ ᱡᱤᱭᱚᱱ ᱠᱟᱛᱷᱟ ᱫᱚᱵᱚ ᱚᱞᱟ ᱟᱨ ᱵᱚᱱ ᱪᱷᱟᱯᱟ ᱥᱚᱫᱚᱨᱟ᱾ ᱱᱚᱣᱟ ᱠᱟᱹᱢᱤ ᱡᱮᱢᱚᱱ ᱦᱤᱡᱩᱜ ᱠᱟᱱ ᱦᱩᱞ ᱢᱟᱦᱟ ᱛᱮᱫᱚ ᱵᱚ ᱯᱩᱨᱟᱹᱣ ᱠᱟᱜ ᱢᱟ ᱟᱨ ᱚᱱᱟ ᱦᱩᱞ ᱢᱟᱦᱟ ᱨᱮᱵᱚ ᱩᱰᱷᱟᱹᱣ ᱢᱟ᱾ ᱱᱤᱭᱟᱹ ᱠᱚᱜᱮ ᱞᱟᱹᱭ ᱠᱟᱛᱮ ᱤᱧᱟᱹᱜ ᱠᱟᱛᱷᱟ ᱫᱩᱧ ᱢᱩᱪᱟᱹᱫᱮᱜᱼᱟ᱾ ᱱᱚᱣᱟ ᱯᱮ ᱥᱟᱯᱲᱟᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱱᱚᱣᱟ ᱳᱭᱮᱥᱴ ᱵᱮᱝᱜᱚᱞ ᱟᱥᱮᱠᱟ ᱨᱮᱱ ᱡᱟᱦᱟᱸ ᱜᱮ ᱠᱟᱹᱢᱤᱭᱟᱹ ᱠᱚ ᱢᱮᱱᱟᱜ ᱯᱮ, ᱟᱨ ᱵᱟᱹᱵᱩ ᱛᱤᱠᱤᱱ ᱠᱤᱱ ᱯᱷᱳᱱ ᱟᱫᱤᱧ ᱛᱟᱦᱮᱸ ᱫᱚ, ᱯᱷᱳᱱ ᱠᱟᱛᱮ ᱠᱤᱱ ᱠᱩᱞᱤᱭᱮᱫᱤᱧᱟ ᱢᱟᱲᱟᱝ ᱫᱷᱟᱣ ᱢᱟ, ᱤᱧ ᱦᱚᱧ ᱢᱟᱱᱟ ᱞᱮᱫ ᱠᱤᱱᱟ᱾ ᱟᱨ ᱱᱤᱭᱟᱹ ᱫᱷᱟᱣ ᱫᱚ ᱥᱟᱶᱦᱮᱫ ᱨᱮᱱᱟᱜ ᱨᱚᱯᱚᱲ ᱠᱷᱟᱹᱛᱤᱨ ᱤᱧ ᱦᱚᱸ ᱱᱚᱣᱟ ᱨᱮ ᱥᱮᱞᱮᱫ ᱤᱧ ᱛᱟᱦᱮᱸᱭᱮᱱᱟ᱾ ᱫᱤᱡᱚᱯᱚᱫᱚ ᱵᱟᱹᱵᱩ, ᱴᱤᱥᱤ ᱵᱟᱹᱵᱩ ᱟᱨ ᱡᱟᱦᱟᱸ ᱜᱮ All India Santali Writers Association West Bengal Branch, North Bengal Zone ᱨᱮᱱ ᱯᱨᱮᱥᱤᱰᱮᱱᱴ ᱠᱚ, ᱡᱮᱱᱟᱨᱮᱞ ᱥᱮᱠᱨᱮᱴᱟᱨᱤ ᱠᱚ, ᱵᱷᱟᱭᱤᱥ ᱯᱨᱮᱥᱤᱰᱮᱱᱴ ᱠᱚ, ᱡᱟᱦᱟᱸ ᱜᱮ ᱠᱟᱹᱢᱤᱭᱟᱹ ᱠᱚ ᱢᱮᱱᱟᱜ ᱯᱮ, ᱡᱚᱛᱚ ᱜᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱢᱟᱨᱟᱝ ᱠᱚᱫᱚ ᱚᱱᱠᱟ ᱜᱮ ᱡᱚᱦᱟᱨᱤᱧ ᱪᱟᱞ ᱟᱯᱮ ᱠᱟᱱᱟ, ᱦᱩᱰᱤᱧ ᱠᱚᱫᱚ ᱫᱩᱞᱟᱹᱲᱤᱧ ᱪᱟᱞ ᱟᱯᱮ ᱠᱟᱱᱟ᱾ ᱢᱟ ᱛᱚᱵᱮ ᱤᱧᱟᱹᱜ ᱨᱚᱲ ᱫᱚ, ᱛᱷᱩᱛᱤ ᱫᱚ ᱛᱮᱦᱮᱧ ᱫᱚ ᱤᱱᱟᱹᱜ ᱨᱮᱜᱮᱧ ᱢᱩᱪᱟᱹᱫ ᱠᱮᱜᱼᱟ᱾ ᱡᱚᱛᱚ ᱠᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭ ᱛᱟᱵᱚᱱᱟ ᱛᱮᱦᱮᱧᱤᱧ ᱢᱟᱨᱟᱝ ᱯᱮᱲᱟ ᱜᱟᱞᱚᱪᱤᱭᱟᱹ ᱢᱟᱱᱚᱛᱤᱭᱟᱹ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱛᱮᱦᱮᱧ ᱟᱵᱚᱣᱟᱜ ᱱᱚᱣᱟ ᱣᱮᱵᱤᱱᱟᱨ ᱨᱮ ᱥᱮᱞᱮᱫ ᱠᱟᱛᱮ ᱟᱭᱟᱜ ᱟᱹᱰᱤ ᱫᱟᱢᱟᱱ ᱠᱟᱛᱷᱟ, ᱟᱭᱟᱜ ᱜᱟᱹᱦᱤᱨ ᱠᱷᱚᱸᱫᱽᱨᱚᱝ ᱨᱮᱭᱟᱜ ᱮᱱᱮᱢ ᱟᱵᱚ ᱥᱟᱢᱟᱝ ᱨᱮ ᱥᱟᱨ ᱵᱚᱱᱟᱭ, ᱞᱟᱹᱭ ᱥᱟᱰᱮᱭᱟᱫ ᱵᱚᱱᱟᱭ᱾ ᱚᱱᱟ ᱞᱟᱹᱜᱤᱫ ᱛᱮ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱟᱹᱰᱤ ᱟᱹᱰᱤ ᱢᱟᱱ ᱢᱟᱱᱚᱛ ᱡᱚᱦᱟᱨ ᱵᱟᱰᱟᱭ ᱦᱚᱪᱚᱭᱮᱫ ᱢᱮᱭᱟ᱾ ᱚᱞ ᱠᱟᱛᱮ ᱵᱚᱱ ᱛᱚᱞ ᱫᱚᱦᱚᱭᱟ, ᱱᱚᱣᱟ ᱜᱮ ᱟᱹᱰᱤ ᱢᱟᱨᱟᱝ ᱥᱮ ᱟᱹᱰᱤ ᱢᱮᱱᱮᱫ ᱨᱮᱭᱟᱜ ᱠᱟᱛᱷᱟ ᱞᱟᱹᱠᱛᱤ ᱠᱟᱱ ᱛᱟᱵᱚᱱᱟ᱾ ᱛᱚ ᱡᱚᱛᱚ ᱦᱚᱲ ᱵᱚᱱ ᱟᱸᱡᱚᱢ ᱠᱮᱫᱟ ᱢᱟᱱᱚᱛᱤᱭᱟᱹᱣᱟᱜ ᱜᱟᱞᱚᱪ ᱠᱟᱛᱷᱟ ᱠᱚ᱾ ᱱᱤᱭᱟᱹ ᱛᱟᱭᱚᱢ ᱟᱵᱚ All India Santali Writers Association West Bengal Branch President ᱜᱚᱢᱠᱮ ᱟᱵᱚ ᱥᱟᱶᱛᱮ ᱛᱮᱦᱮᱧᱟᱜ ᱱᱚᱣᱟ ᱣᱮᱵᱤᱱᱟᱨ ᱨᱮ ᱥᱮᱞᱮᱫ ᱢᱮᱱᱟᱭ ᱛᱟᱵᱚᱱᱟ᱾ ᱛᱚ ᱱᱚᱣᱟ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱩᱱᱤ ᱦᱚᱸ ᱛᱮᱦᱮᱧ ᱱᱚᱣᱟ ᱟᱠᱷᱲᱟ ᱨᱮ, ᱛᱮᱦᱮᱧ ᱱᱚᱣᱟ ᱣᱮᱵᱤᱱᱟᱨ ᱨᱮ ᱟᱛᱟᱝ ᱫᱟᱨᱟᱢᱮ ᱠᱟᱱ ᱛᱟᱵᱚᱱᱟ᱾ ᱚᱱᱟ ᱥᱟᱶ ᱥᱟᱶᱛᱮ All India Santali Writers Association ᱨᱮᱱ ᱢᱟᱲᱛᱤ ᱥᱩᱛᱨᱮᱛ, ᱢᱮᱱᱫᱚ ᱥᱮᱠᱨᱮᱴᱟᱨᱤ ᱫᱤᱡᱚᱯᱚᱫᱚ ᱦᱟᱸᱥᱫᱟ ᱜᱚᱢᱠᱮ, ᱩᱱᱤ ᱦᱚᱸ ᱱᱚᱨᱛᱷ ᱵᱮᱝᱜᱚᱞ ᱡᱳᱱ ᱨᱮᱱᱟᱜ ᱱᱚᱣᱟ ᱣᱮᱵᱤᱱᱟᱨ ᱨᱮ ᱟᱛᱟᱝ ᱫᱟᱨᱟᱢᱮ ᱠᱟᱱ ᱛᱟᱵᱚᱱᱟ᱾ ᱤᱱᱟᱹ ᱥᱟᱶᱛᱮ ᱱᱟᱥᱮᱧ ᱩᱪᱷᱟᱹᱱ ᱛᱚᱨᱟ ᱠᱟᱜ ᱠᱟᱱᱟ, ᱟᱵᱚᱣᱟᱜ ᱱᱚᱣᱟ ᱣᱮᱵᱤᱱᱟᱨ ᱥᱮ ᱱᱚᱣᱟ ᱯᱨᱳᱜᱨᱟᱢ ᱤᱭᱩᱴᱤᱭᱩᱵ ᱛᱟᱞᱟ ᱛᱮᱦᱚᱸ ᱩᱫᱩᱜ ᱥᱚᱫᱚᱨᱚᱜ ᱠᱟᱱᱟ᱾ ᱱᱮᱦᱚᱨ ᱛᱟᱦᱮᱱ ᱠᱟᱱᱟ, ᱡᱟᱦᱟᱸᱭ ᱠᱚ ᱱᱚᱣᱟ ᱯᱨᱳᱜᱨᱟᱢ ᱵᱚᱱ ᱧᱮᱞᱮᱫ ᱠᱟᱱᱟ ᱜᱩᱜᱩᱞ ᱢᱤᱴ ᱛᱟᱞᱟᱛᱮ, ᱫᱟᱭᱟ ᱠᱟᱛᱮ ᱟᱞᱚᱵᱚᱱ ᱥᱮᱭᱟᱨ ᱢᱟ᱾ ᱡᱟᱦᱟᱸᱭ ᱠᱚ ᱱᱚᱣᱟ ᱜᱩᱜᱩᱞ ᱢᱤᱴ ᱛᱟᱞᱟᱛᱮ ᱵᱟᱝ ᱠᱚ ᱧᱮᱞ ᱧᱟᱢᱮᱫ ᱛᱟᱵᱚᱱᱟ, ᱩᱱᱠᱩ ᱞᱟᱹᱜᱤᱫ ᱤᱭᱩᱴᱤᱭᱩᱵ ᱨᱮ ᱩᱫᱩᱜ ᱥᱚᱫᱚᱨ ᱦᱩᱭᱩᱜ ᱠᱟᱱᱟ, ᱚᱸᱰᱮ ᱠᱷᱚᱱ ᱩᱱᱠᱩ ᱠᱚᱠᱚ ᱧᱮᱞ ᱫᱟᱲᱮᱭᱟᱜ ᱛᱟᱵᱚᱱᱟ᱾ ᱱᱤᱛᱚᱜ ᱫᱚ ᱛᱷᱩᱛᱤ ᱛᱟᱭᱚᱢ ᱟᱵᱚ ᱛᱟᱞᱟᱨᱮ ᱚᱱᱚᱬᱦᱮ ᱵᱟᱠᱷᱮᱲ ᱞᱟᱹᱜᱤᱫ ᱥᱮ ᱚᱱᱚᱬᱦᱮ ᱟᱸᱡᱚᱢ ᱟᱵᱚᱱ ᱞᱟᱹᱜᱤᱫ ᱱᱮᱦᱚᱨᱟᱭ ᱠᱟᱱ ᱛᱟᱵᱚᱱᱟᱹᱧ ᱢᱟᱱᱚᱛᱤᱭᱟᱹ ᱨᱮᱱᱩᱠᱟ ᱥᱚᱨᱮᱱ᱾ ᱟᱵᱚ ᱛᱟᱞᱟᱨᱮ ᱚᱱᱚᱬᱦᱮ ᱚᱬᱦᱮ ᱠᱟᱛᱮ ᱮ ᱟᱸᱡᱚᱢ ᱟᱵᱚᱱᱟ ᱢᱟᱱᱚᱛᱤᱭᱟᱹ ᱨᱮᱱᱩᱠᱟ ᱥᱚᱨᱮᱱ᱾ ᱡᱚᱦᱟᱨ᱾ ᱚᱱᱚᱬᱦᱮ ᱦᱩᱞ ᱤᱛᱟᱹ᱾ ᱚᱱᱚᱬᱦᱤᱭᱟᱹ ᱪᱮᱫ ᱞᱟᱹᱜᱤᱫ ᱜᱤᱨᱟᱹ ᱫᱚ, ᱪᱮᱫ ᱞᱟᱹᱜᱤᱫ ᱜᱤᱨᱟᱹ ᱫᱚ, ᱪᱮᱫ ᱞᱟᱹᱜᱤᱫ ᱫᱮᱥ ᱫᱤᱥᱚᱢ ᱫᱩᱞ ᱫᱩᱞᱟᱹᱜ ᱫᱚ? ᱪᱮᱫ ᱞᱟᱹᱜᱤᱫ ᱫᱮᱥ ᱫᱤᱥᱚᱢ ᱫᱩᱞ ᱫᱩᱞᱟᱹᱜ ᱫᱚ? ᱪᱮᱫ ᱞᱟᱹᱜᱤᱫ ᱟᱜ ᱥᱟᱨ ᱫᱚ, ᱪᱮᱫ ᱞᱟᱹᱜᱤᱫ ᱴᱟᱢᱟᱠ ᱥᱟᱰᱮ ᱫᱚ? ᱪᱮᱫ ᱞᱟᱹᱜᱤᱫ ᱫᱮᱥ ᱫᱤᱥᱩᱣᱟᱹ ᱫᱚᱢᱮᱞ ᱫᱚᱢᱮᱞ ᱫᱚ? ᱪᱮᱫ ᱞᱟᱹᱜᱤᱫ ᱫᱮᱥ ᱫᱤᱥᱩᱣᱟᱹ ᱫᱚᱢᱮᱞ ᱫᱚᱢᱮᱞ ᱫᱚ? ᱩᱱᱫᱚ ᱮᱱᱮᱜᱮ ᱫᱟᱢᱤᱱᱤ ᱠᱚ ᱨᱮᱱᱟᱜ ᱚᱛ ᱦᱟᱥᱟ ᱨᱮ ᱦᱚᱲ ᱦᱚᱯᱚᱱ ᱠᱚ ᱵᱩᱨᱩ ᱵᱤᱨ ᱢᱟᱜ ᱠᱟᱨᱦᱟ ᱠᱟᱛᱮ ᱪᱟᱥ ᱟᱵᱟᱫ ᱠᱚ ᱪᱤᱭᱟᱹ ᱜᱚᱫ ᱟᱠᱟᱫᱟ᱾ ᱪᱟᱹᱭ ᱪᱟᱢᱯᱟ ᱵᱟᱫᱚᱞᱤ ᱵᱟᱹᱜᱤ ᱦᱚᱴᱚ ᱠᱟᱣᱟᱫ ᱜᱟᱲ ᱠᱚ ᱞᱮᱠᱟ ᱜᱟᱲ ᱵᱮᱨᱮᱫ ᱨᱮᱱᱟᱜ ᱠᱚ ᱚᱨᱟ ᱵᱚᱨᱟᱭᱮᱫᱟ᱾ ᱟᱠᱚᱣᱟᱜ ᱫᱤᱥᱚᱢ ᱨᱮ ᱟᱠᱚ ᱞᱮᱠᱟ ᱵᱟᱧᱪᱟᱜ ᱨᱮᱱᱟᱜ ᱦᱚᱨᱟ ᱠᱚ ᱯᱟᱸᱡᱟᱭᱮᱫᱟ᱾ ᱥᱩᱠ, ᱫᱩᱠ, ᱨᱟᱜ, ᱞᱟᱸᱫᱟ, ᱨᱟᱹᱜᱤ, ᱠᱟᱹᱦᱤᱥ ᱛᱮᱭᱟ ᱠᱟᱛᱮ ᱢᱤᱫ ᱥᱟᱢᱟᱱᱚᱢ ᱡᱩᱜᱽ ᱠᱚ ᱯᱤᱪᱷᱟᱹᱭᱮᱫᱟ᱾ ᱜᱚᱴᱟ ᱨᱟᱡᱽᱢᱚᱦᱚᱞ ᱨᱮ ᱨᱟᱡᱚᱜ ᱞᱟᱹᱜᱤᱫ ᱟᱛᱳ ᱟᱛᱳ ᱚᱲᱟᱜ ᱛᱮᱭᱟᱨ ᱠᱟᱛᱮ, ᱢᱟᱹᱡᱷᱤ ᱢᱚᱬᱮ ᱦᱚᱲ ᱵᱟᱪᱷᱱᱟᱣ ᱛᱟᱞᱟᱛᱮ ᱡᱟᱦᱮᱨ ᱡᱟᱱᱛᱷᱟᱲ ᱵᱮᱨᱮᱫ ᱠᱟᱛᱮ ᱢᱟᱨᱟᱝ ᱵᱩᱨᱩ ᱴᱷᱮᱱ ᱥᱳᱯᱨᱳᱫ ᱟᱛᱮ ᱥᱟᱹᱜᱩᱱ ᱠᱤᱨᱟᱹ ᱠᱚ ᱦᱟᱛᱟᱣ ᱞᱮᱫᱟ᱾ ᱱᱚᱣᱟ ᱵᱩᱨᱩ ᱵᱤᱨ ᱢᱟᱜ ᱠᱟᱛᱮ, ᱩᱫᱽᱜᱟᱹᱨ ᱫᱟᱜ ᱡᱚᱨᱚ ᱠᱟᱛᱮ ᱡᱟᱦᱟᱸ ᱚᱛ ᱦᱟᱥᱟ ᱵᱷᱤᱴᱟᱹ ᱵᱚᱱ ᱛᱮᱭᱟᱨ ᱟᱠᱟᱫᱟ, ᱚᱱᱟ ᱚᱛ ᱦᱟᱥᱟ ᱨᱮ ᱟᱨᱡᱟᱣ ᱵᱤᱨᱡᱟᱹᱣ, ᱡᱚᱢ ᱟᱵᱚᱱ, ᱧᱩᱭ ᱟᱵᱚᱱ, ᱨᱟᱹᱥᱠᱟᱹ ᱨᱮᱵᱚᱱ ᱛᱟᱦᱮᱱᱟ᱾ ᱵᱚᱠᱚ ᱵᱚᱭᱦᱟ, ᱡᱟᱹᱛᱤ ᱥᱟᱶᱛᱟ ᱵᱟᱵᱚᱱ ᱵᱟᱯᱟᱜᱟ᱾ ᱢᱮᱱᱠᱷᱟᱱ ᱩᱱᱜᱮ ᱦᱮᱸᱫᱮ ᱨᱤᱢᱤᱞ ᱦᱚᱭ ᱫᱟᱜ ᱛᱮ ᱧᱩᱛᱟᱹᱛ ᱮᱥᱮᱫ ᱞᱮᱫᱟ ᱜᱚᱴᱟ ᱨᱟᱡᱽᱢᱚᱦᱚᱞ᱾ ᱪᱮᱴᱮᱨ ᱥᱮᱸᱜᱮᱞ ᱞᱮᱠᱟ ᱥᱮᱴᱮᱨ ᱞᱮᱱᱟ ᱠᱚ ᱪᱮᱴᱨᱮ ᱤᱝᱨᱮᱡᱽ᱾ ᱤᱥᱴ ᱤᱱᱰᱤᱭᱟ ᱠᱳᱢᱯᱟᱱᱤ ᱟᱹᱱ ᱟᱹᱨᱤ ᱠᱚ ᱠᱮᱴᱮᱡ ᱞᱮᱫ᱾ ᱦᱚᱲᱢᱚ ᱫᱟᱲᱮ ᱦᱩᱦᱤ ᱦᱚᱠ ᱨᱮ ᱥᱤᱭᱟᱹ ᱡᱟᱹᱨᱤ ᱠᱚ ᱡᱟᱹᱨᱤ ᱠᱮᱫ᱾ ᱦᱚᱲ ᱦᱚᱯᱚᱱᱟᱜ ᱦᱚᱠ ᱦᱟᱥᱟ ᱨᱮ ᱡᱩᱞᱩᱢ ᱞᱮᱫ ᱠᱚ ᱡᱚᱢᱤᱫᱟᱨ᱾ ᱨᱟᱡᱽᱠᱚᱨ ᱠᱚ ᱟᱛᱟᱝ ᱞᱮᱫᱟ ᱯᱩᱸᱰ ᱦᱟᱨᱛᱟ ᱥᱚᱨᱠᱟᱨ᱾ ᱦᱚᱲ ᱦᱚᱯᱚᱱ ᱠᱚ ᱠᱷᱟᱴᱟᱣ ᱜᱩᱡᱩᱜ, ᱠᱩᱲᱟᱹᱭ ᱠᱟᱹᱣᱰᱤ ᱜᱮ ᱵᱟᱝ ᱦᱤᱡᱩᱜ᱾ ᱥᱮᱨᱢᱟ ᱛᱟᱭᱚᱢ ᱥᱮᱨᱢᱟ ᱯᱟᱨᱚᱢ, ᱫᱤᱱ ᱵᱟᱹᱲᱛᱤ ᱤᱫᱤᱜ ᱠᱷᱟᱡᱽᱱᱟ᱾ ᱥᱩᱫ ᱢᱚᱦᱟᱡᱚᱱ ᱤᱝᱨᱮᱡᱽ ᱡᱚᱢᱤᱫᱟᱨ ᱵᱟᱝ ᱠᱚ ᱵᱟᱛᱟᱣ ᱵᱟᱨᱚᱱ ᱢᱟᱱᱟ᱾ ᱵᱟᱹᱦᱩ ᱜᱤᱫᱽᱨᱟᱹ ᱨᱮᱸᱜᱮᱡ ᱛᱮᱛᱟᱝ ᱦᱚᱲ ᱥᱤᱧ ᱧᱤᱫᱟᱹ ᱠᱚ ᱜᱮᱨᱟᱝ᱾ ᱠᱷᱟᱡᱽᱱᱟ ᱵᱟᱝ ᱨᱮ ᱥᱩᱢᱩᱝ ᱥᱟᱥᱮᱛ, ᱱᱟᱦᱟᱪᱟᱨ ᱟᱨ ᱠᱚᱪᱞᱚᱱ᱾ ᱰᱟᱴᱟ ᱜᱮᱨ ᱠᱟᱛᱮ ᱠᱚ ᱥᱟᱦᱟᱣ ᱞᱟᱦᱟᱣ ᱥᱟᱱᱟᱢ ᱞᱮᱠᱟᱱ ᱠᱚᱧᱪᱚ᱾ ᱡᱳᱨ ᱠᱟᱛᱮ ᱠᱚ ᱦᱟᱛᱣᱟ ᱠᱚᱣᱟ ᱥᱤᱢ, ᱥᱩᱠᱨᱤ, ᱰᱟᱹᱝᱨᱤ᱾ ᱢᱟᱹᱭ ᱫᱟᱹᱭ ᱠᱚ ᱜᱚᱦᱚᱲ ᱠᱚᱣᱟ ᱩᱱᱠᱩ ᱫᱤᱠᱩ ᱵᱟᱹᱭᱨᱤ᱾ ᱥᱟᱦᱟᱣ ᱥᱤᱢᱟᱹ ᱩᱛᱟᱹᱨ ᱞᱮᱱᱟ, ᱥᱟᱨᱥᱟᱣ ᱞᱮᱱᱟ ᱫᱟᱲᱮ᱾ ᱥᱤᱫᱷᱩ, ᱠᱟᱹᱱᱩ, ᱪᱟᱸᱫᱽ, ᱵᱷᱟᱭᱨᱳᱣᱟᱜ ᱟᱜᱼᱥᱟᱨ ᱦᱟᱨᱮ ᱯᱷᱟᱨᱮ᱾ ᱫᱤᱠᱩ ᱵᱟᱹᱭᱨᱤ ᱚᱠᱚᱭ ᱠᱚᱲᱟᱭ ᱠᱷᱚᱠᱚᱪ ᱠᱟᱱᱟ ᱦᱚᱲᱢᱚ? ᱵᱟᱹᱲᱤᱡ ᱛᱤᱱᱤᱡ ᱵᱟᱭᱟᱨ ᱠᱟᱰᱟ ᱱᱟᱥᱟᱣ ᱡᱟᱹᱛᱤ ᱫᱷᱚᱨᱚᱢ᱾ ᱴᱮᱸᱜᱚᱡ ᱠᱟᱹᱯᱤ ᱦᱟᱛᱣᱟ ᱠᱟᱛᱮ ᱞᱟᱦᱟ ᱞᱮᱱ ᱯᱷᱩᱞᱚ ᱡᱷᱟᱱᱚ᱾ ᱵᱤᱱᱴᱷᱤ ᱠᱟᱹᱴᱟᱹᱨᱤ ᱦᱟᱹᱛᱭᱟᱹᱨ ᱟᱛᱮ ᱟᱛᱳ ᱠᱩᱲᱤ ᱟᱨ ᱯᱟᱱᱚ᱾ ᱟᱫᱚ ᱵᱟᱝᱞᱮ ᱢᱟᱱᱟᱣ, ᱵᱟᱝᱞᱮ ᱵᱟᱛᱟᱣ, ᱵᱟᱝᱞᱮ ᱥᱟᱦᱟᱣ ᱥᱟᱥᱟᱣ, ᱥᱤᱫᱷᱩ ᱠᱟᱹᱱᱩᱣᱟᱜ ᱫᱳ ᱫᱮᱞᱟᱛᱮ ᱢᱤᱫ ᱨᱟᱦᱟ ᱠᱚ ᱜᱟᱞᱪᱟᱣ᱾ ᱟᱵᱚᱣᱟᱜ ᱫᱤᱥᱚᱢ, ᱟᱵᱚᱣᱟᱜ ᱨᱟᱡᱽ, ᱞᱟᱜᱟ ᱠᱚᱣᱟ ᱵᱚᱱ ᱤᱝᱨᱮᱡᱽ, ᱥᱩᱫ ᱢᱚᱦᱟᱡᱚᱱ ᱡᱚᱢᱤᱫᱟᱨᱟᱜ ᱚᱨ ᱵᱷᱩᱲᱩᱡᱟᱵᱚᱱ ᱥᱟᱡᱽ᱾ ᱴᱟᱢᱟᱠ ᱫᱩᱞ ᱫᱩᱞ ᱥᱟᱠᱣᱟ ᱥᱟᱰᱮ ᱞᱮᱱ, ᱥᱮᱴᱮᱨᱮᱱ ᱜᱤᱨᱟᱹ ᱥᱟᱨᱡᱚᱢ, ᱢᱟᱭᱟᱢ ᱢᱮᱱᱟᱜ ᱡᱤᱣᱤ ᱡᱟᱹᱛᱤ ᱨᱮ, ᱟᱫᱚ ᱫᱟᱞ ᱫᱚ ᱵᱟᱵᱚᱱ ᱡᱚᱢ᱾ 30 ᱡᱩᱱ, ᱵᱷᱚᱜᱽᱱᱟᱰᱤᱦᱤ᱾ 1855, ᱦᱩᱫᱟᱹ ᱦᱩᱫᱟᱹ ᱦᱩᱞᱜᱟᱹᱨᱤᱭᱟᱹ ᱢᱤᱫ ᱨᱟᱦᱟ ᱠᱚ ᱨᱮᱛᱟ ᱡᱚᱝ᱾ ᱜᱩᱡᱩᱜ ᱞᱮᱠᱟ ᱵᱟᱧᱪᱟᱣ ᱠᱷᱚᱱ ᱜᱚᱡ ᱜᱮ ᱱᱟᱯᱟᱭᱟ᱾ ᱵᱟᱧᱪᱟᱣ ᱞᱮᱠᱟ ᱵᱟᱧᱪᱟᱜ ᱞᱟᱹᱜᱤᱫ ᱜᱚᱡ ᱵᱚ ᱨᱤᱠᱟᱹᱭᱟ᱾ ᱚᱱᱟ ᱛᱟᱭᱚᱢ ᱞᱟᱹᱲᱦᱟᱹᱭ ᱟᱨ ᱞᱟᱹᱲᱦᱟᱹᱭ᱾ ᱢᱟᱭᱟᱢ ᱛᱮ ᱵᱚᱦᱮᱞ ᱞᱮᱱᱟ ᱵᱷᱚᱜᱽᱱᱟᱰᱤᱦᱤ ᱰᱟᱹᱦᱤ᱾ ᱥᱮᱨᱢᱟ ᱨᱤᱢᱤᱞ ᱨᱮ ᱥᱩᱢᱩᱝ ᱢᱤᱫᱴᱟᱝ ᱟᱲᱟᱝ ᱜᱮ ᱦᱩᱰ ᱦᱩᱰᱟᱹᱣ ᱞᱮᱱᱟ, ᱦᱩᱞ, ᱦᱩᱞ, ᱦᱩᱞ᱾ ᱟᱫᱚ ᱵᱟᱵᱚᱱ ᱛᱟᱦᱮᱱ ᱵᱩᱞ᱾ ᱵᱟᱹᱲᱤᱡ ᱵᱟᱹᱭᱨᱤ ᱞᱟᱜᱟ ᱞᱟᱹᱜᱤᱫ ᱜᱚᱛᱚᱢ ᱥᱮᱸᱜᱮᱞ ᱨᱮᱵᱚ ᱫᱩᱞ᱾ ᱤᱱ ᱦᱤᱞᱳᱜ ᱢᱟᱭᱟᱢ ᱛᱮ ᱵᱚᱦᱮᱞ ᱞᱮᱱᱟ ᱥᱟᱱᱛᱟᱲ ᱦᱩᱞ, ᱟᱹᱥᱤᱡ ᱞᱮᱱᱟ ᱨᱟᱜ ᱞᱟᱸᱫᱟ, ᱨᱚᱦᱚᱲ ᱞᱮᱱᱟ ᱢᱮᱫ ᱫᱟᱜ᱾ ᱠᱟᱹᱱᱦᱩ ᱢᱩᱨᱢᱩ ᱯᱷᱟᱸᱥᱤ ᱵᱮᱲᱟᱭ ᱞᱟᱸᱫᱟ ᱞᱮᱫᱟ ᱠᱷᱟᱜ ᱠᱷᱟᱜ᱾ ᱞᱟᱹᱭ ᱞᱮᱫᱟᱭ, ᱞᱟᱹᱭ ᱞᱮᱫᱟᱭ, "ᱛᱮᱦᱮᱧ ᱫᱚ ᱵᱟᱝ, ᱜᱟᱯᱟ ᱨᱮᱦᱚᱸᱧ ᱨᱩᱣᱟᱹᱲ ᱠᱟᱱᱟ ᱤᱧ᱾ ᱵᱟᱹᱭᱨᱤ ᱠᱚᱫᱚᱧ ᱵᱩᱡᱷᱟᱹᱣ ᱟᱠᱚᱣᱟ ᱚᱠᱟ ᱧᱤᱫᱟᱹ ᱥᱤᱧ᱾ ᱤᱧ ᱞᱟᱹᱜᱤᱫ ᱫᱚ ᱟᱞᱚᱯᱮ ᱨᱟᱜᱽ, ᱟᱞᱚᱯᱮ ᱡᱚᱨᱚᱭ ᱢᱮᱫ ᱫᱟᱜ᱾ ᱢᱚᱱᱮ ᱠᱟᱜ ᱯᱮ, ᱤᱧ ᱫᱚ ᱠᱟᱹᱱᱟᱹᱧ ᱵᱟᱹᱭᱨᱤ ᱵᱤᱨᱩᱫᱽ ᱦᱚᱭ ᱫᱟᱜ᱾" ᱥᱟᱱᱛᱟᱲ ᱦᱩᱞ᱾ ᱥᱩᱢᱩᱝ ᱥᱤᱧᱚᱛ ᱫᱤᱥᱚᱢ ᱫᱚ ᱪᱮᱫᱟᱜ? ᱫᱷᱟᱹᱨᱛᱤ ᱡᱟᱠᱟᱛ ᱨᱮ ᱡᱟᱦᱟᱸ ᱦᱩᱞ ᱤᱛᱟᱹᱭ ᱮᱨ ᱦᱚᱴᱚ ᱟᱠᱟᱫ ᱫᱚ, ᱚᱱᱟ ᱤᱛᱟᱹ ᱜᱮᱵᱚᱱ ᱮᱨ ᱤᱨ ᱮᱫᱟ᱾ ᱦᱟᱥᱟ ᱨᱮ, ᱵᱷᱟᱥᱟ ᱨᱮ, ᱵᱤᱨ ᱵᱩᱨᱩ ᱫᱟᱜ ᱨᱮ, ᱥᱟᱶᱛᱟ ᱥᱟᱹᱲᱤᱢ ᱥᱟᱶᱦᱮᱫ ᱨᱮ, ᱨᱚᱲ ᱚᱞ ᱟᱨ ᱥᱮᱨᱮᱧ ᱨᱮ, ᱟᱵᱚᱣᱟᱜ ᱢᱟᱭᱟᱢ ᱤᱛᱟᱹ ᱨᱮ, ᱟᱵᱚᱣᱟᱜ ᱢᱟᱭᱟᱢ ᱤᱛᱟᱹ ᱨᱮ᱾ ᱦᱟᱥᱟ ᱞᱟᱹᱜᱤᱫ, ᱵᱷᱤᱴᱟᱹ ᱞᱟᱹᱜᱤᱫ ᱡᱟᱹᱛᱤ ᱫᱷᱚᱨᱚᱢ ᱫᱚᱫᱚ ᱞᱟᱹᱜᱤᱫ᱾ ᱥᱤᱫᱷᱩ ᱠᱟᱹᱱᱩ ᱦᱩᱞ ᱥᱮᱸᱜᱮᱞ ᱫᱩᱜᱩᱨ ᱫᱩᱜᱩᱨ ᱫᱚ᱾ ᱦᱩᱞᱤᱛᱟᱹ ᱨᱮᱦᱮᱫ ᱨᱚᱦᱚᱭ ᱵᱟᱧᱪᱟᱜ ᱞᱟᱹᱜᱤᱫ ᱫᱚ᱾ ᱦᱩᱞᱤᱛᱟᱹ ᱨᱮᱦᱮᱫ ᱨᱚᱦᱚᱭ ᱵᱟᱧᱪᱟᱜ ᱞᱟᱹᱜᱤᱫ ᱫᱚ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱚᱬᱦᱮᱭᱤᱭᱟᱹ ᱢᱟᱱᱚᱛᱤᱭᱟᱹ ᱨᱮᱱᱩᱠᱟ ᱥᱚᱨᱮᱱ, ᱟᱹᱰᱤ ᱫᱟᱢᱟᱱ, ᱟᱹᱰᱤ ᱜᱟᱹᱦᱤᱨᱟᱱ ᱦᱩᱞ ᱤᱫᱤ ᱠᱟᱛᱮ ᱢᱤᱫᱴᱮᱱ ᱚᱱᱚᱬᱦᱮ, ᱚᱬᱦᱮ ᱟᱸᱡᱚᱢᱟᱫ ᱵᱚᱱᱟᱭ ᱛᱤᱦᱤᱧ ᱱᱚᱣᱟ ᱣᱮᱵᱤᱱᱟᱨ ᱨᱮ᱾ ᱛᱤᱦᱤᱧᱟᱜ ᱱᱚᱣᱟ ᱣᱮᱵᱤᱱᱟᱨ ᱦᱩᱞ ᱨᱮᱱᱟᱜ ᱯᱚᱨᱤᱵᱮᱥ ᱱᱚᱣᱟ ᱚᱱᱚᱬᱦᱮ ᱛᱟᱞᱟᱛᱮᱭ ᱛᱟᱨᱠᱚ ᱨᱟᱠᱟᱵ ᱟᱫ ᱵᱚᱱᱟ᱾ ᱦᱩᱞ ᱤᱛᱟᱹ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭᱮ ᱠᱟᱱᱟ ᱱᱚᱨᱛᱷ ᱵᱮᱝᱜᱚᱞ ᱡᱳᱱ ᱯᱟᱦᱴᱟ ᱠᱷᱚᱱ᱾ ᱛᱮᱦᱮᱧᱟᱜ ᱱᱚᱣᱟ ᱟᱠᱷᱲᱟ ᱨᱮ ᱱᱩᱱᱟᱹᱜ ᱫᱟᱢᱟᱱ ᱢᱤᱫᱴᱮᱱ ᱚᱱᱚᱬᱦᱮ ᱱᱩᱱᱟᱹᱜ ᱱᱟᱯᱟᱭ ᱨᱮᱞᱟᱣᱟᱛᱮ ᱟᱭᱟᱜ ᱟᱲᱟᱝ ᱛᱮ ᱟᱵᱚ ᱛᱟᱞᱟᱨᱮ ᱞᱟᱹᱭ ᱥᱚᱫᱚᱨ ᱠᱷᱟᱹᱛᱤᱨ᱾ ᱱᱤᱛᱚᱜ ᱟᱨᱦᱚᱸ ᱜᱟᱞᱚᱪ ᱥᱮᱫ ᱵᱚᱱ ᱥᱮᱱᱚᱜᱼᱟ᱾ ᱜᱟᱞᱚᱪ ᱵᱚᱱ ᱟᱸᱡᱚᱢᱟ᱾ ᱟᱨ ᱢᱤᱫ ᱢᱟᱨᱟᱝ ᱜᱟᱞᱚᱪᱤᱭᱟᱹ ᱟᱵᱚ ᱛᱤᱦᱤᱧ ᱱᱚᱣᱟ ᱣᱮᱵᱤᱱᱟᱨ ᱨᱮ ᱥᱮᱞᱮᱫ ᱢᱮᱱᱟᱭ ᱛᱟᱵᱚᱱᱟ, ᱢᱟᱱᱚᱛᱟᱱ ᱰᱚᱠᱴᱚᱨ ᱡᱚᱞᱚᱫᱷᱚᱨ ᱠᱚᱨᱢᱚᱠᱟᱨ᱾ ᱛᱚ ᱱᱩᱭᱟᱜ ᱵᱟᱵᱚᱛ ᱛᱮ ᱞᱟᱹᱭ ᱢᱟᱲᱟᱝ ᱨᱮ ᱤᱠᱟᱹᱧ ᱠᱷᱚᱭ ᱡᱚᱝᱚᱜ ᱠᱟᱱᱟ ᱥᱟᱱᱟᱢ ᱠᱚᱴᱷᱮᱱ, ᱥᱮ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱤᱠᱟᱹ ᱠᱷᱚᱡᱽ ᱦᱩᱭᱩᱜ ᱠᱟᱱᱟ᱾ ᱯᱟᱹᱦᱤᱞ ᱡᱟᱦᱟᱸ ᱯᱨᱳᱜᱨᱟᱢ ᱥᱤᱰᱩᱞ ᱡᱟᱦᱟᱸ ᱯᱟᱥᱱᱟᱣ ᱦᱩᱭ ᱞᱮᱱᱟ, ᱚᱱᱟᱨᱮ ᱢᱟᱱᱚᱛᱟᱱ ᱜᱚᱢᱠᱮᱭᱟᱜ ᱧᱩᱛᱩᱢ ᱱᱟᱥᱮ ᱵᱷᱩᱞ ᱪᱷᱟᱯᱟ ᱦᱩᱭ ᱠᱟᱱᱟ, ᱚᱱᱟ ᱞᱟᱹᱜᱤᱫ ᱤᱠᱟᱹ ᱞᱮ ᱠᱚᱭ ᱡᱚᱝ ᱠᱟᱱᱟ᱾ ᱟᱥᱚᱞᱮ ᱜᱚᱢᱠᱮᱭᱟᱜ ᱧᱩᱛᱩᱢ ᱫᱚ ᱰᱚᱠᱴᱚᱨ ᱡᱚᱱ ᱠᱚᱨᱢᱚᱠᱟᱨ, ᱡᱟᱦᱟᱸᱭ ᱫᱚ ᱮᱥᱤᱥᱴᱮᱱᱴ ᱴᱤᱪᱟᱨ ᱠᱟᱱ ᱛᱟᱵᱚᱱᱟᱭ᱾ ᱡᱟᱦᱟᱸᱭᱟᱜ ᱮᱠᱟᱞ ᱵᱟᱨ ᱠᱟᱛᱷᱟ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱚᱱᱟ ᱞᱮᱠᱟᱛᱮ ᱡᱚᱞᱚᱫᱷᱚᱨ ᱠᱚᱨᱢᱚᱠᱟᱨ ᱫᱚ ᱯᱩᱨᱩᱞᱤᱭᱟᱹ ᱡᱮᱞᱟ ᱨᱮᱱᱟᱜ ᱱᱚᱱᱫᱩᱲᱤ ᱨᱮ, ᱡᱟᱦᱟᱸ ᱫᱚ ᱵᱚᱞᱨᱟᱢᱯᱩᱨ ᱛᱷᱟᱱᱟ ᱨᱮ ᱢᱮᱱᱟᱜᱼᱟ, ᱚᱱᱟ ᱟᱛᱳ ᱨᱮᱭ ᱡᱟᱱᱟᱢ ᱞᱮᱱ ᱛᱟᱵᱚᱱᱟ᱾ ᱡᱟᱦᱟᱸᱭᱟᱜ ᱯᱮᱥᱟ ᱫᱚ ᱥᱮ ᱠᱟᱹᱢᱤ ᱦᱚᱨᱟ ᱜᱮ ᱢᱟᱪᱮᱫ ᱞᱮᱠᱟᱛᱮ ᱩᱱᱤ ᱫᱚ ᱞᱮᱛᱟᱲ ᱜᱮ ᱠᱟᱹᱢᱤ ᱟᱹᱜᱩᱭᱮᱫ ᱠᱟᱱᱟᱭ᱾ ᱦᱟᱦᱟᱲᱟᱜ ᱞᱮᱠᱟᱱᱟᱜ ᱢᱤᱫᱴᱮᱱ ᱩᱭᱦᱟᱹᱨ ᱱᱚᱰᱮ ᱦᱮᱡ ᱫᱟᱲᱮᱭᱟᱜᱼᱟ, ᱡᱟᱦᱟᱸᱭ ᱫᱚ ᱛᱟᱵᱚᱱᱟᱭ, ᱮᱱᱛᱮ ᱨᱮᱦᱚᱸ ᱟᱵᱚᱣᱟᱜ ᱥᱟᱱᱛᱟᱞᱤ ᱤᱫᱤ ᱠᱟᱛᱮ ᱥᱮ ᱥᱟᱱᱛᱟᱞᱤ ᱯᱟᱹᱨᱥᱤ ᱤᱫᱤ ᱠᱟᱛᱮ ᱱᱩᱱᱟᱹᱜ ᱜᱟᱱᱮ ᱥᱚᱲᱚ ᱜᱚᱲᱚ ᱟᱠᱟᱫᱼᱟ᱾ ᱱᱚᱣᱟ ᱫᱚ ᱟᱵᱚ ᱴᱷᱮᱱ ᱟᱹᱰᱤ ᱢᱟᱨᱟᱝ ᱢᱤᱫᱴᱮᱱ ᱧᱟᱢᱟᱜ ᱠᱟᱱᱟ, ᱡᱟᱦᱟᱸ ᱫᱚ ᱱᱚᱱᱫᱩᱲᱤ ᱟᱛᱳ ᱨᱮ ᱟᱵᱚ ᱟᱹᱫᱤᱵᱟᱹᱥᱤ ᱥᱟᱶᱛᱟ ᱢᱮᱥᱟᱞ ᱠᱟᱛᱮ ᱠᱟᱹᱴᱤᱡ ᱠᱷᱚᱱ ᱜᱮ ᱟᱵᱚ ᱟᱹᱫᱤᱵᱟᱹᱥᱤ ᱥᱟᱱᱛᱟᱞ ᱠᱚᱣᱟᱜ ᱯᱟᱹᱨᱥᱤ, ᱟᱵᱚᱣᱟᱜ ᱞᱟᱠᱪᱟᱨ, ᱟᱵᱚᱣᱟᱜ ᱡᱚᱛᱚ ᱞᱮᱠᱟᱱᱟᱜ ᱚᱱᱟ ᱥᱟᱶᱛᱮ ᱡᱚᱯᱲᱟᱣ ᱛᱟᱦᱮᱸ ᱠᱟᱛᱮ ᱮ ᱟᱯᱱᱟᱨ ᱟᱠᱟᱫᱼᱟ᱾ ᱟᱨ ᱚᱱᱟ ᱛᱟᱞᱟᱛᱮ ᱟᱭᱟᱜ ᱠᱟᱹᱢᱤ ᱦᱚᱨᱟ, ᱟᱭᱟᱜ ᱚᱞ ᱵᱤᱞ, ᱟᱭᱟᱜ ᱥᱚᱫᱚᱨ, ᱟᱭᱟᱜ ᱠᱷᱚᱸᱫᱽᱨᱚᱸ ᱡᱚᱛᱚ ᱜᱮ ᱞᱟᱦᱟ ᱤᱫᱤ ᱠᱟᱜᱼᱟ ᱟᱵᱚᱣᱟᱜ ᱱᱚᱣᱟ ᱥᱟᱱᱛᱟᱞᱤ ᱥᱮ ᱥᱟᱱᱛᱟᱞ ᱠᱚᱣᱟᱜ ᱞᱟᱹᱭ ᱞᱟᱠᱪᱟᱨ ᱤᱫᱤ ᱠᱟᱛᱮ᱾ ᱚᱱᱟ ᱞᱮᱠᱟᱛᱮ ᱩᱱᱤᱭᱟᱜ ᱚᱞᱚᱜ ᱡᱤᱭᱚᱱ ᱢᱟᱲᱟᱝ ᱫᱚ, ᱢᱟᱨᱟᱝ ᱞᱮᱠᱟᱛᱮ ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱ ᱩᱱᱤ ᱫᱚ ᱢᱟᱥᱴᱟᱨ ᱰᱤᱜᱽᱨᱤ ᱵᱮᱱᱟᱣ ᱠᱟᱣᱱᱟ᱾ ᱡᱟᱫᱚᱵᱯᱩᱨ ᱵᱤᱥᱥᱚᱵᱤᱫᱽᱫᱟᱞᱚᱭ ᱠᱷᱚᱱ PhD ᱦᱟᱢᱮᱴ ᱠᱟᱣᱟᱱ ᱛᱟᱵᱚᱱᱟ, ᱡᱟᱦᱟᱸ ᱫᱚ 1990 ᱥᱟᱞ ᱨᱮᱱᱟᱜ ᱵᱷᱟᱨᱚᱛ ᱜᱚᱱᱚᱱᱟᱴᱴᱚ ᱥᱚᱝᱥᱚᱫ ᱥᱟᱶᱛᱮ ᱵᱚᱨᱟᱵᱚᱨ ᱵᱷᱟᱵᱮ ᱩᱱᱤ ᱫᱚ ᱟᱹᱰᱤ ᱜᱮ ᱥᱮᱞᱮᱫ ᱢᱮᱱᱟᱭᱟ, ᱛᱟᱦᱮᱸ᱾ ᱚᱱᱠᱟᱜᱮ ᱮᱱᱮᱡ ᱥᱮᱨᱮᱧ, ᱡᱟᱦᱟᱸ ᱵᱚᱱ ᱞᱟᱹᱭᱮᱫ ᱠᱟᱱᱟ ᱱᱟᱴᱚᱠ, ᱱᱚᱣᱟ ᱠᱚ ᱥᱟᱶᱛᱮ ᱯᱟᱹᱦᱤᱞ ᱠᱷᱚᱱ ᱡᱚᱯᱲᱟᱣ ᱛᱟᱦᱮᱸ ᱦᱮᱡ ᱠᱟᱱᱟ ᱥᱮ ᱱᱤᱛ ᱦᱚᱸ᱾ ᱯᱚᱪᱷᱤᱢ ᱵᱟᱝᱞᱟ ᱨᱮᱭᱟᱜ ᱥᱚᱝᱜᱷᱚ ᱡᱟᱢᱟᱫᱟ ᱦᱚᱸ ᱡᱚᱯᱲᱟᱣ ᱢᱮᱱᱟᱭ ᱛᱟᱵᱚᱱᱟ᱾ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱨᱮᱱ ᱱᱚᱣᱟ ᱥᱟᱶᱛᱮ ᱦᱚᱸ ᱱᱩᱭ ᱡᱚᱯᱲᱟᱣ ᱢᱮᱱᱟᱭᱟ᱾ ᱚᱱᱠᱟᱜᱮ ᱟᱹᱰᱤᱜᱟᱱ ᱟᱹᱫᱤᱵᱟᱹᱥᱤ ᱠᱚᱣᱟᱜ ᱟᱹᱰᱤ ᱡᱟᱦᱟᱸ ᱜᱚᱴᱷᱚᱱ ᱠᱚ ᱢᱮᱱᱟᱜ ᱫᱚ, ᱡᱟᱦᱟᱸ ᱠᱚᱫᱚ ᱵᱷᱟᱹᱞᱟᱹᱭ ᱠᱟᱹᱢᱤ ᱨᱮ ᱡᱚᱯᱲᱟᱣ ᱢᱮᱱᱟᱜ ᱠᱚ, ᱱᱚᱝᱠᱟ ᱟᱭᱢᱟ ᱥᱚᱝᱜᱚᱴᱷᱚᱱ ᱥᱟᱶᱛᱮ ᱱᱩᱭ ᱫᱚ ᱡᱚᱯᱲᱟᱣ ᱢᱮᱱᱟᱭ ᱛᱟᱵᱚᱱᱟ᱾ ᱚᱱᱠᱟᱜᱮ ᱞᱟᱹᱭ ᱜᱟᱱᱚᱜᱼᱟ, ᱢᱟᱱᱵᱷᱩᱢ ᱨᱮᱭᱟᱜ ᱡᱟᱦᱟᱸ ᱡᱷᱩᱢᱩᱨ ᱮᱠᱟᱰᱮᱢᱤ, ᱥᱟᱶᱛᱟᱞᱤ ᱮᱠᱟᱰᱮᱢᱤ, ᱠᱚᱲᱢᱟᱞᱤ ᱮᱠᱟᱰᱮᱢᱤ, ᱪᱷᱳ ᱮᱠᱟᱰᱮᱢᱤ, ᱱᱟᱹᱴᱩᱣᱟᱹ ᱮᱠᱟᱰᱮᱢᱤ, ᱵᱤᱨ ᱦᱚᱲ ᱮᱠᱟᱰᱮᱢᱤ, ᱱᱚᱝᱠᱟ ᱥᱟᱶᱛᱮ ᱥᱮᱞᱮᱫ ᱛᱟᱦᱮᱸ ᱠᱟᱛᱮ ᱠᱟᱹᱢᱤ ᱦᱚᱨᱟᱭ ᱥᱟᱹᱦᱤ ᱤᱫᱤᱭᱮᱫ ᱠᱟᱱ ᱛᱟᱵᱚᱱᱟ᱾ ᱜᱚᱢᱠᱮ, ᱟᱵᱚ ᱱᱚᱣᱟ ᱛᱮᱦᱮᱧᱟᱜ ᱣᱮᱵᱤᱱᱟᱨ ᱵᱚᱱ ᱧᱟᱢ ᱟᱠᱟᱫᱟ, ᱱᱚᱣᱟ ᱫᱚ ᱟᱵᱚᱣᱟᱜ ᱟᱹᱰᱤ ᱢᱟᱨᱟᱝ ᱜᱚᱨᱚᱵᱽ᱾ ᱟᱭᱟᱜ ᱯᱟᱹᱦᱤᱞ ᱚᱞ ᱡᱟᱦᱟᱸ ᱚᱱᱚᱬᱦᱮ ᱞᱮᱠᱟᱭ ᱪᱷᱟᱯᱟ ᱥᱚᱫᱚᱨ ᱞᱮᱫ, ᱚᱱᱟ ᱫᱚ ᱠᱟᱱᱟ ᱢᱟᱱᱵᱷᱩᱢ᱾ ᱱᱚᱝᱠᱟ ᱩᱛᱟᱹᱨ ᱚᱞ ᱠᱚ ᱯᱷᱩᱨᱜᱟᱹᱞ ᱞᱟᱹᱲᱦᱟᱹᱭ ᱤᱫᱤ ᱠᱟᱛᱮ ᱠᱚ ᱛᱟᱵᱚᱱ ᱞᱮᱠᱟᱛᱮ ᱪᱷᱳᱴᱳ ᱚᱱᱟ ᱠᱚᱭ ᱛᱚᱨᱡᱚᱢᱟ ᱟᱠᱟᱫ ᱵᱚᱱᱟ᱾ ᱟᱨᱦᱚᱸ ᱞᱟᱹᱭᱛᱮ ᱜᱟᱱᱚᱜᱼᱟ, ᱡᱟᱦᱟᱸ ᱫᱚ 8, 9 ᱨᱮᱭᱟᱜ ᱡᱟᱦᱟᱸ ᱤᱛᱤᱦᱟᱥ ᱦᱚᱸ ᱚᱞ ᱥᱚᱫᱚᱨ ᱠᱟᱜ ᱵᱚᱱᱟ᱾ ᱚᱱᱟ ᱥᱟᱶ ᱥᱟᱶᱛᱮ ᱟᱹᱰᱤᱜᱟᱱ ᱯᱚᱛᱨᱚ ᱯᱚᱛᱨᱤᱠᱟ ᱯᱟᱛᱷᱟᱢ ᱢᱮᱱ ᱠᱚ ᱥᱟᱶᱛᱮ ᱩᱱᱤ ᱡᱚᱯᱲᱟᱣ ᱢᱮᱱᱟᱭᱟ, ᱡᱮᱞᱮᱠᱟ ᱪᱷᱟᱛᱟᱨ, ᱯᱚᱪᱷᱤᱢ ᱵᱚᱝᱜᱚ, ᱮᱛᱨᱮ, ᱱᱚᱣᱟ ᱟᱹᱰᱤ ᱯᱟᱛᱷᱟᱢ ᱥᱟᱶᱛᱮ ᱩᱱᱤ ᱡᱚᱯᱲᱟᱣ ᱢᱮᱱᱟᱭᱟ ᱥᱮ ᱚᱞ ᱥᱮᱞᱮᱫ ᱢᱮᱱᱟᱭᱟ ᱚᱸᱰᱮ᱾ ᱚᱞ ᱡᱟᱦᱟᱸ ᱯᱟᱥᱱᱟᱣ ᱟᱠᱟᱱ, ᱥᱚᱫᱚᱨ ᱟᱠᱟᱱ ᱡᱚᱝᱜᱚᱞ ᱢᱚᱦᱚᱞ ᱡᱚᱱᱚᱡᱟᱛᱤ ᱥᱨᱤᱛᱤ ᱜᱚᱵᱮᱥᱚᱱᱟ ᱞᱮᱠᱟᱱᱟᱜ ᱯᱩᱛᱷᱤ ᱜᱨᱚᱱᱛᱷᱚ ᱡᱟᱦᱟᱸ ᱫᱚ ᱠᱚ ᱥᱟᱶᱛᱟ ᱥᱚᱢᱟᱡᱽ ᱥᱚᱝᱥᱠᱨᱤᱛᱤ, ᱚᱱᱠᱟᱜᱮ ᱟᱨ ᱯᱚᱨᱡᱚᱴᱚᱱᱮ ᱯᱩᱨᱩᱞᱤᱭᱟᱹ ᱮᱢᱟᱱ ᱡᱟᱦᱟᱸ ᱫᱩᱨᱚᱫᱚᱨᱥᱚᱱ, ᱡᱤ ᱵᱟᱝᱞᱟ ᱟᱨ ᱚᱸᱰᱮ ᱦᱚᱸ ᱟᱭᱟᱜ ᱫᱟᱢᱟᱱ ᱯᱩᱛᱷᱤ ᱠᱚ ᱯᱮᱥ ᱠᱟᱜᱼᱟᱭ, ᱡᱮᱞᱮᱠᱟ ᱟᱠᱟᱥ ᱠᱳᱞᱠᱟᱛᱟ ᱟᱭᱟᱜ ᱠᱟᱛᱷᱟ ᱠᱚᱭ ᱞᱟᱹᱭ ᱥᱟᱰᱮ ᱟᱠᱟᱫ᱾ ᱚᱱᱠᱟᱜᱮ ᱟᱱᱛᱚᱨᱡᱟᱛᱤᱠ ᱥᱛᱚᱨ ᱨᱮᱦᱚᱸ ᱟᱭᱢᱟ ᱫᱚ ᱥᱮ ᱟᱠᱟᱱ ᱛᱟᱵᱚᱱᱟ᱾ ᱚᱱᱠᱟᱛᱮ ᱟᱫᱚ ᱟᱹᱫᱤᱵᱟᱹᱥᱤ ᱠᱷᱚᱱ ᱩᱱᱤ ᱧᱟᱢ ᱟᱠᱟᱫ᱾ ᱚᱱᱠᱟᱜᱮ ᱦᱟᱭᱫᱨᱟᱵᱟᱫ ᱵᱚᱝᱜᱚ ᱥᱚᱝᱥᱠᱨᱤᱛᱤ ᱟᱜᱚᱨᱛᱚᱞᱟ ᱠᱷᱚᱱᱟᱜ ᱚᱱᱟ ᱦᱚᱸᱭ ᱧᱟᱢ ᱟᱠᱟᱫ᱾ ᱱᱚᱝᱠᱟ ᱜᱮ ᱡᱮᱞᱟ ᱪᱟᱱᱟᱪ ᱥᱮ ᱨᱟᱡᱽᱡᱚ ᱥᱛᱚᱨ ᱨᱮ ᱟᱹᱰᱤ ᱜᱟᱱ ᱟᱹᱰᱤ ᱥᱚᱝᱥᱛᱷᱟ ᱠᱷᱚᱱᱟᱜ ᱱᱚᱣᱟ ᱟᱭᱟᱜ ᱫᱟᱢᱟᱱ ᱠᱟᱹᱢᱤ ᱞᱟᱹᱜᱤᱫ ᱛᱮ ᱥᱚᱢᱢᱟᱱᱮ ᱦᱟᱢᱮᱴ ᱟᱠᱟᱫ ᱛᱟᱵᱚᱱᱟ᱾ ᱚᱱᱠᱟᱱ ᱜᱟᱹᱦᱤᱨ ᱵᱷᱟᱹᱵᱤᱛᱟᱱ ᱦᱟᱢᱟᱞ ᱩᱭᱦᱟᱹᱨᱟᱱ ᱜᱚᱢᱠᱮ ᱟᱵᱚ ᱛᱤᱦᱤᱧ ᱱᱚᱣᱟ ᱳᱭᱮᱵᱤᱱᱟᱨ ᱨᱮᱵᱚᱱ ᱧᱟᱢ ᱟᱠᱟᱫᱮᱭᱟ, ᱩᱱᱤᱭᱟᱜ ᱛᱷᱩᱛᱤ ᱵᱚᱱ ᱟᱸᱡᱚᱢᱟ᱾ ᱛᱚ ᱛᱤᱦᱤᱧ ᱫᱚ ᱥᱟᱢᱟᱝ ᱨᱮ ᱚᱱᱟ ᱛᱷᱩᱛᱤ ᱫᱚᱦᱚᱛᱮ ᱮᱦᱚᱵ ᱠᱟᱱ ᱛᱟᱵᱚᱱᱟ ᱰᱚᱠᱴᱚᱨ ᱡᱚᱱ ᱠᱚᱨ, ᱡᱟᱦᱟᱸᱭᱟᱜ ᱥᱟᱛᱟᱢ ᱫᱚ ᱛᱤᱦᱤᱧ ᱦᱩᱞ, ᱦᱩᱞ ᱮᱱᱰ ᱠᱟᱞᱪᱟᱨ, ᱟᱫᱚ ᱥᱟᱶᱛᱟ ᱟᱨ ᱞᱟᱠᱪᱟᱨ ᱨᱮᱱᱟᱜ ᱡᱟᱦᱟᱸ ᱚᱨᱥᱚᱝ, ᱢᱟᱪᱮᱫ ᱱᱚᱣᱟ ᱤᱧ ᱫᱮᱞᱟᱣᱟᱭ ᱠᱟᱱ ᱛᱟᱵᱚᱱᱟ ᱞᱟᱹᱜᱤᱫ᱾ ᱜᱚᱢᱠᱮ᱾ ᱦᱮᱸ, ᱦᱮᱞᱳ, ᱟᱸᱡᱚᱢᱚᱜ ᱠᱟᱱᱟ ᱛᱚ ᱴᱷᱤᱠ ᱴᱷᱟᱠ? ᱦᱮᱞᱳ᱾ ᱦᱮᱸ, ᱟᱸᱡᱚᱢᱚᱜ ᱠᱟᱱᱟ᱾ ᱟᱪᱪᱷᱟ, ᱦᱮᱸ᱾ ᱦᱮᱸ, ᱡᱚᱦᱟᱨ ᱜᱮ ᱥᱟᱱᱟᱢ, ᱦᱮᱸ, ᱡᱚᱦᱟᱨ ᱜᱮ ᱥᱟᱱᱟᱢ ᱠᱚᱜᱮ᱾ All India Santali Writers Association, ᱟᱵᱚ ᱯᱚᱪᱷᱤᱢ ᱵᱟᱝᱞᱟ ᱪᱟᱸᱜᱟ ᱟᱨ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱱᱚᱣᱟ ᱡᱩᱞᱟᱭ ᱪᱟᱸᱫᱚ ᱫᱚ ᱱᱚᱣᱟ ᱞᱟᱹᱲᱦᱟᱹᱭᱟᱱ ᱡᱚᱠᱷᱮᱡ ᱨᱮ ᱢᱤᱫᱴᱟᱝ ᱟᱹᱰᱤ ᱜᱚᱨᱚᱵᱟᱱ ᱢᱤᱫᱴᱟᱝ ᱡᱚᱠᱷᱮᱡ ᱠᱟᱱᱟ᱾ ᱚᱱᱟ ᱚᱠᱛᱚ ᱨᱮᱜᱮ ᱱᱚᱝᱠᱟᱱᱟᱜ ᱢᱤᱫᱴᱟᱝ ᱳᱭᱮᱵᱤᱱᱟᱨ ᱛᱟᱞᱟᱛᱮ ᱵᱚᱱ ᱥᱮᱞᱮᱫ ᱟᱠᱟᱱᱟ᱾ ᱟᱫᱚ All India Santali Writers Association ᱟᱹᱰᱤ ᱟᱹᱰᱤ ᱥᱟᱨᱦᱟᱣ, ᱫᱤᱡᱚᱯᱚᱫᱚ ᱵᱟᱹᱵᱩ, ᱴᱤᱥᱤ ᱵᱟᱹᱵᱩ ᱛᱟᱠᱚ, ᱫᱤᱞᱤᱯ ᱵᱟᱹᱵᱩ ᱛᱟᱠᱚ᱾ ᱟᱨᱚ ᱵᱟᱹᱲᱛᱤ ᱠᱟᱭᱛᱮ ᱫᱚ ᱛᱮᱦᱮᱧ ᱫᱚ ᱢᱟᱨᱟᱝ ᱯᱮᱲᱟ ᱞᱮᱠᱟᱛᱮ ᱡᱟᱦᱟᱸᱭ ᱵᱚᱱ ᱧᱟᱢ ᱟᱠᱟᱫᱮᱭᱟ, ᱡᱟᱦᱟᱸᱭ ᱫᱚ ᱯᱚᱫᱽᱢᱚᱥᱨᱤ ᱦᱟᱢᱮᱴᱟᱱ, ᱥᱤᱨᱳᱯᱟ ᱦᱟᱢᱮᱴᱟᱱ ᱟᱵᱚᱨᱮᱱ ᱢᱟᱱᱚᱛᱤᱭᱟ ᱯᱨᱚᱯᱷᱮᱥᱚᱨ ᱫᱚᱢᱚᱭᱚᱱᱛᱤ ᱫᱟᱹᱭ, ᱟᱨᱚ ᱚᱱᱟ ᱥᱟᱶ ᱥᱟᱶᱛᱮ ᱡᱟᱦᱟᱸᱭ ᱠᱚᱜᱮ ᱥᱮᱞᱮᱫ ᱢᱮᱱᱟᱜ ᱵᱚᱱᱟ, ᱢᱟᱨᱟᱝ ᱠᱚᱫᱚ ᱚᱛ ᱡᱚᱯᱚᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱮᱱᱠᱷᱟᱱ ᱵᱚᱱ ᱜᱟᱞᱢᱟᱨᱟᱣ ᱮᱫᱟ ᱦᱩᱞ ᱤᱫᱤ ᱠᱟᱛᱮ᱾ ᱟᱫᱚ ᱠᱟᱛᱷᱟ ᱨᱮ ᱢᱮᱱᱟᱜᱼᱟ, ᱥᱮᱨᱮᱧ ᱨᱮ ᱢᱮᱱᱟᱜᱼᱟ, ᱦᱩᱞ ᱦᱩᱞ ᱵᱚᱱ ᱢᱮᱢᱮᱱᱟ, ᱦᱩᱞ ᱫᱚ ᱵᱟᱭ ᱪᱮᱞᱮ ᱠᱟᱱ᱾ ᱟᱫᱚ ᱦᱩᱞ ᱫᱚ ᱢᱤᱫᱴᱟᱝ ᱦᱩᱰᱤᱧ ᱦᱩᱰᱤᱧ ᱠᱟᱛᱷᱟ ᱜᱮ, ᱢᱮᱱᱠᱷᱟᱱ ᱱᱚᱣᱟ ᱦᱩᱰᱤᱧ ᱠᱟᱛᱷᱟ ᱫᱚ ᱠᱟᱛᱷᱟ ᱢᱚᱛᱚ ᱫᱚ ᱵᱟᱝᱟ, ᱱᱚᱣᱟ ᱫᱚ ᱢᱤᱫᱴᱟᱝ ᱥᱩᱞᱛᱟ ᱥᱮᱸᱜᱮᱞ ᱛᱟᱦᱮᱸ ᱠᱟᱱᱟ᱾ ᱚᱱᱟ ᱥᱩᱞᱛᱟ ᱥᱮᱸᱜᱮᱞ ᱠᱷᱚᱱ ᱜᱮ ᱮᱱᱦᱤᱞᱳᱜ ᱫᱚ ᱱᱤᱛᱚᱜ ᱠᱷᱚᱡ 166 ᱥᱮᱨᱢᱟ ᱞᱟᱦᱟ ᱵᱚᱱ ᱧᱮᱞ ᱮᱫᱟ, ᱫᱷᱟᱣ ᱫᱷᱟᱣ ᱠᱟᱛᱮ ᱡᱩᱞ ᱨᱟᱠᱟᱵ ᱞᱮᱱᱟ ᱥᱮᱸᱜᱮᱞ᱾ ᱟᱫᱚ ᱵᱷᱟᱨᱚᱛ ᱫᱤᱥᱚᱢ ᱨᱮᱭᱟᱜ ᱱᱟᱜᱟᱢ ᱨᱮ ᱱᱚᱝᱠᱟ ᱥᱮᱸᱜᱮᱞ, ᱡᱟᱦᱟᱸ ᱫᱚ ᱵᱨᱤᱴᱤᱥ ᱵᱟᱹᱭᱨᱤ ᱠᱚ ᱵᱤᱨᱩᱫᱽ ᱨᱮᱫᱚ ᱱᱚᱣᱟ ᱜᱮ ᱯᱳᱭᱞᱳ ᱦᱩᱞ ᱥᱮᱸᱜᱮᱞ᱾ ᱮᱱᱦᱤᱞᱳᱜ ᱦᱚᱸ ᱢᱤᱫ ᱡᱟᱭᱜᱟ ᱨᱤᱧ ᱢᱮᱱ ᱟᱠᱟᱫᱟ ᱡᱮ ᱟᱵᱚ ᱡᱟᱦᱟᱸ ᱡᱟᱹᱛᱤᱭᱟᱹᱨᱤ ᱫᱚᱞ ᱠᱚ ᱛᱮᱭᱟᱨ ᱞᱮᱱᱟ ᱵᱷᱟᱨᱚᱛ ᱫᱤᱥᱚᱢ ᱨᱮ, ᱚᱱᱟ ᱠᱚᱫᱚ ᱟᱹᱰᱤ ᱟᱹᱰᱤ ᱛᱟᱭᱚᱢ ᱛᱮ ᱵᱮᱨᱮᱫ ᱞᱮᱱᱟ᱾ ᱯᱩᱥᱴᱟᱹᱣ ᱥᱟᱺᱦᱤᱡ ᱢᱮᱱ ᱜᱟᱱᱚᱜᱼᱟ, 1885 ᱨᱮ ᱵᱮᱨᱮᱫ ᱟᱠᱟᱱᱟ ᱡᱟᱹᱛᱤᱭᱚ ᱠᱚᱝᱜᱨᱮᱥ᱾ ᱟᱨᱚ ᱚᱱᱟ ᱞᱟᱦᱟ ᱫᱚ ᱡᱚᱢᱤᱫᱟᱨ ᱥᱚᱢᱤᱛᱤ, ᱡᱚᱢᱤ ᱢᱟᱹᱞᱤᱠ ᱥᱚᱢᱤᱛᱤ, ᱥᱚᱵᱷᱟ ᱥᱚᱢᱤᱛᱤ, ᱤᱱᱰᱤᱭᱟᱱ ᱞᱤᱜᱽ, ᱵᱷᱟᱨᱚᱛ ᱥᱚᱵᱷᱟ, ᱱᱚᱣᱟ ᱠᱚ ᱛᱟᱦᱮᱸ ᱠᱟᱱᱟ ᱦᱚᱭᱛᱳ, ᱢᱮᱱᱠᱷᱟᱱ ᱚᱱᱟ ᱠᱚᱫᱚ ᱛᱮᱭᱟᱨ ᱞᱮᱱᱟ, ᱵᱮᱨᱮᱫ ᱞᱮᱱᱟ ᱟᱠᱚ ᱟᱯᱟᱱ ᱟᱹᱯᱤᱱ ᱥᱟᱨᱛᱷᱚ ᱵᱚᱡᱟᱭ ᱞᱟᱹᱜᱤᱫ, ᱥᱟᱨᱛᱷᱚ ᱵᱚᱡᱟᱭ ᱞᱟᱹᱜᱤᱫ᱾ ᱢᱮᱱᱠᱷᱟᱱ ᱢᱟᱨᱟᱝ ᱩᱛᱟᱹᱨ ᱡᱮ ᱨᱮᱸᱜᱮᱡ ᱚᱨᱮᱡ ᱫᱩᱠᱷᱟᱹᱞᱤᱭᱟᱹ ᱢᱟᱹᱱᱢᱤ ᱞᱟᱹᱜᱤᱫ ᱞᱟᱹᱲᱦᱟᱹᱭ, ᱢᱤᱫᱴᱟᱝ ᱫᱤᱥᱚᱢ ᱞᱟᱹᱜᱤᱫ ᱞᱟᱹᱲᱦᱟᱹᱭ, ᱦᱚᱠ ᱟᱭᱫᱟᱨ ᱞᱟᱹᱜᱤᱫ ᱞᱟᱹᱲᱦᱟᱹᱭ, ᱱᱚᱝᱠᱟᱱᱟᱜ ᱞᱟᱹᱲᱦᱟᱹᱭ ᱫᱚ ᱮᱱ ᱦᱤᱞᱳᱜ ᱫᱚ ᱱᱚᱝᱠᱟ ᱥᱟᱱᱛᱟᱲ ᱵᱚᱭᱦᱟ ᱩᱱᱠᱩ ᱥᱟᱶᱛᱮ ᱠᱟᱢᱟᱨ, ᱠᱩᱝᱠᱟᱞ, ᱡᱚᱞᱟ, ᱢᱚᱢᱤᱱ, ᱞᱤᱪᱟᱹᱲ ᱜᱟᱛᱟᱠ ᱨᱮᱱ ᱦᱚᱲ, ᱱᱩᱠᱩ ᱜᱮ ᱮᱱ ᱦᱤᱞᱳᱜ ᱫᱚᱠᱚ ᱩᱫᱩᱜ ᱞᱮᱫᱟ᱾ ᱡᱟᱦᱟᱸ ᱠᱚ ᱛᱚᱞᱵᱤᱡ ᱠᱟᱛᱮᱫ ᱜᱮ ᱱᱟᱜᱟᱢᱤᱭᱟᱹ ᱠᱚᱫᱚ ᱱᱚᱣᱟ ᱫᱚ ᱵᱷᱟᱨᱚᱛ ᱫᱤᱥᱚᱢ ᱨᱮᱭᱟᱜ ᱯᱳᱭᱞᱳ ᱯᱷᱩᱨᱜᱟᱹᱞ ᱞᱟᱹᱲᱦᱟᱹᱭ ᱠᱚ ᱧᱩᱢᱟᱜ ᱠᱟᱱᱟ᱾ ᱟᱹᱰᱤ ᱱᱚᱣᱟ ᱫᱚ ᱥᱟᱹᱨᱤ ᱠᱟᱛᱷᱟ ᱠᱟᱱᱟ᱾ ᱛᱮᱦᱮᱧ ᱵᱷᱟᱹᱵᱤᱛ ᱞᱮᱱᱠᱷᱟᱱ ᱵᱚᱱ ᱦᱟᱦᱟᱲᱟᱜ ᱨᱮᱭᱟᱜ ᱠᱟᱛᱷᱟ ᱠᱟᱱ ᱜᱮᱭᱟ ᱡᱮ ᱢᱤᱫᱴᱟᱝ ᱡᱟᱹᱛᱤ ᱩᱱᱠᱩᱣᱟᱜ ᱞᱟᱹᱲᱦᱟᱹᱭ ᱠᱷᱟᱹᱛᱤᱨ ᱢᱤᱫᱴᱟᱝ ᱡᱮᱞᱟ ᱵᱮᱨᱮᱫᱚᱜ ᱠᱟᱱᱟ 1855 ᱥᱟᱞ ᱨᱮᱭᱟᱜ 22ᱥᱮ ᱰᱤᱥᱮᱢᱵᱚᱨ, ᱮᱠᱴ 37 ᱞᱮᱠᱟᱛᱮ᱾ ᱱᱚᱣᱟ ᱫᱚ ᱢᱟᱱᱮ ᱫᱤᱥᱚᱢ ᱛᱚ ᱵᱟᱝ, ᱫᱷᱟᱹᱨᱛᱤ ᱨᱮᱭᱟᱜ ᱱᱟᱜᱟᱢ ᱨᱮ ᱱᱚᱝᱠᱟᱱᱟᱜ ᱫᱚ ᱟᱨ ᱵᱟᱝ ᱧᱟᱯᱟᱢᱟ᱾ ᱮᱱ ᱦᱤᱞᱳᱜ ᱫᱚ ᱛᱩᱨᱩᱭ ᱜᱚᱴᱟᱝ ᱡᱟᱭᱜᱟ ᱦᱟᱛᱟᱣ ᱠᱟᱛᱮ, ᱴᱷᱟᱶ ᱦᱟᱛᱟᱣ ᱠᱟᱛᱮ ᱥᱟᱱᱛᱟᱞ ᱯᱚᱨᱜᱚᱱᱟ ᱡᱮᱞᱟ ᱫᱚ ᱵᱮᱨᱮᱫ ᱮᱱᱟ᱾ ᱫᱩᱢᱠᱟ, ᱫᱮᱣᱜᱷᱚᱨ, ᱯᱟᱠᱩᱲ, ᱜᱳᱰᱰᱟ, ᱥᱟᱦᱮᱵᱽᱜᱚᱸᱡᱽ, ᱡᱟᱢᱛᱟᱲᱟ, ᱱᱚᱣᱟ ᱵᱚᱱ ᱵᱟᱲᱟᱭᱟ᱾ ᱟᱫᱚ ᱡᱮᱠᱳᱱᱳ ᱞᱟᱹᱲᱦᱟᱹᱭ ᱨᱮᱭᱟᱜ, ᱡᱮᱠᱳᱱᱳ ᱨᱤᱵᱷᱳᱞᱴ ᱨᱮᱭᱟᱜ ᱫᱚ ᱵᱟᱨᱭᱟ ᱚᱨᱥᱚᱝ ᱛᱟᱦᱮᱱᱟ, ᱵᱚᱱ ᱵᱟᱲᱟᱭᱟ᱾ ᱤᱝᱨᱮᱡᱤ ᱫᱚᱵᱚᱱ ᱢᱮᱛᱟᱜ ᱠᱟᱱᱟ ᱰᱟᱭᱨᱮᱠᱴ ᱟᱨ ᱢᱤᱫᱴᱟᱝ ᱫᱚ ᱤᱱᱰᱟᱭᱨᱮᱠᱴ, ᱯᱨᱚᱛᱛᱚᱠᱠᱷᱚ ᱟᱨ ᱯᱚᱨᱳᱠᱠᱷᱚ᱾ ᱟᱫᱚ ᱚᱱᱟ ᱥᱟᱶ ᱥᱟᱶ ᱛᱮᱜᱮ ᱡᱟᱦᱟᱸ ᱫᱚᱠᱚ ᱤᱝᱨᱮᱡᱽ ᱠᱚᱠᱚ ᱛᱮᱭᱟᱨ ᱠᱮᱫᱟ, ᱚᱱᱟ ᱫᱚ ᱥᱟᱱᱛᱟᱞ ᱯᱚᱨᱜᱚᱱᱟ, ᱡᱟᱦᱟᱸ ᱡᱮᱞᱟ ᱠᱚ ᱵᱮᱨᱮᱫ ᱠᱮᱫᱟ, ᱥᱟᱱᱛᱟᱞ ᱯᱚᱨᱜᱚᱱᱟ ᱴᱤᱱᱟᱱᱥᱤ ᱮᱠᱴ ᱠᱚ ᱯᱟᱥ ᱠᱮᱫᱟ, ᱡᱟᱦᱟᱸ ᱫᱚ ᱠᱚ ᱢᱮᱛᱟᱜ ᱠᱟᱱᱟ ᱱᱟᱜᱟᱢᱤᱭᱟᱹ ᱠᱚᱫᱚ ᱥᱟᱱᱛᱟᱲ ᱠᱚᱣᱟᱜ ᱨᱚᱠᱠᱷᱟ ᱠᱚᱵᱚᱪ ᱥᱮ ᱨᱩᱠᱷᱤᱭᱟᱹ ᱢᱟᱫᱽᱞᱤ ᱠᱚ ᱢᱮᱛᱟᱜ ᱠᱟᱱᱟ᱾ ᱛᱟᱭᱚᱢ ᱫᱟᱨᱟᱢ ᱱᱚᱣᱟ ᱫᱚ ᱵᱤᱛᱚᱨᱠᱚ ᱨᱮᱭᱟᱜ ᱡᱤᱱᱤᱥ ᱛᱤᱱᱟᱹᱜ ᱜᱟᱱ ᱛᱟᱦᱮᱸ ᱠᱟᱱᱟ ᱨᱚᱠᱠᱷᱟ ᱠᱚᱵᱚᱪ, ᱱᱚᱣᱟ ᱫᱚ ᱩᱯᱚᱡᱟᱹᱛᱤ ᱨᱮᱭᱟᱜ ᱢᱚᱨᱡᱟᱫᱟ ᱠᱚ ᱮᱢᱟᱫ ᱠᱚᱣᱟ᱾ ᱡᱚᱫᱤᱭᱳ ᱱᱚᱣᱟ ᱩᱯᱚᱡᱟᱹᱛᱤ ᱠᱟᱛᱷᱟ ᱨᱮᱜᱮ ᱢᱤᱫᱴᱟᱝ ᱛᱚᱨᱠᱚ ᱵᱤᱛᱚᱨᱠᱚ ᱢᱮᱱᱟᱜᱼᱟ, ᱪᱮᱫᱟᱜ ᱩᱯᱚᱡᱟᱹᱛᱤ? ᱚᱠᱚᱭ ᱛᱟᱦᱚᱞᱮ ᱱᱚᱰᱮ ᱨᱮᱱ ᱟᱹᱫᱤᱢ ᱡᱟᱹᱛᱤ ᱫᱚ? ᱱᱩᱠᱩ ᱫᱚ ᱩᱯᱚ ᱫᱚ ᱪᱮᱫᱟᱜ? ᱪᱮᱫᱟᱜ ᱥᱮ ᱱᱩᱠᱩ ᱜᱮ ᱥᱟᱱᱟᱢ ᱠᱷᱚᱱ ᱯᱟᱹᱦᱤᱞ ᱱᱚᱣᱟ ᱵᱷᱟᱨᱚᱛ ᱫᱤᱥᱚᱢ ᱨᱮᱫᱚ ᱠᱚ ᱦᱮᱡ ᱟᱠᱟᱱᱟ᱾ ᱟᱢᱮᱨᱤᱠᱟ ᱨᱮᱭᱟᱜ ᱢᱮᱱᱟᱜ ᱡᱤᱱᱳᱢ ᱢᱮᱱᱛᱮ ᱢᱤᱫᱴᱟᱝ ᱥᱚᱝᱥᱛᱷᱟ ᱮᱠᱮᱵᱟᱨᱮ ᱨᱤᱥᱮᱱᱴ ᱠᱚ ᱜᱚᱵᱮᱥᱚᱱᱟ ᱟᱠᱟᱫᱟ, ᱚᱱᱟᱨᱮ ᱧᱮᱞ ᱧᱟᱢᱚᱜ ᱠᱟᱱᱟ ᱡᱮ 75,000 ᱵᱚᱪᱷᱚᱨ ᱞᱟᱦᱟ ᱫᱚᱠᱠᱷᱤᱱ ᱟᱯᱷᱨᱤᱠᱟ ᱠᱷᱚᱱ ᱡᱟᱦᱟᱸᱭ ᱴᱨᱟᱭᱵᱮᱞ ᱠᱚ ᱱᱚᱰᱮ ᱠᱚ ᱦᱮᱡ ᱞᱮᱱᱟ, ᱩᱱᱠᱩ ᱜᱮᱠᱚ ᱦᱩᱭᱩᱜ ᱠᱟᱱᱟ ᱵᱷᱟᱨᱚᱛ ᱫᱤᱥᱚᱢ ᱨᱮᱱ ᱫᱚ ᱡᱚᱛᱚ ᱠᱷᱚᱱ ᱢᱟᱲᱟᱝ ᱨᱮᱱ ᱟᱹᱫᱤᱵᱟᱹᱥᱤ᱾ ᱩᱱᱠᱩ ᱢᱩᱫᱽ ᱨᱮᱜᱮ ᱥᱟᱱᱛᱟᱲ ᱦᱚᱸᱠᱚ ᱧᱩᱨᱩᱜᱼᱟ᱾ ᱢᱮᱱᱠᱷᱟᱱ ᱱᱩᱠᱩ ᱫᱚ ᱩᱯᱚ ᱫᱚ ᱪᱮᱫᱟᱜ? ᱟᱫᱚ ᱚᱱᱟ ᱛᱟᱭᱱᱚᱢ A1 ᱱᱚᱝᱠᱟᱱᱟᱜ ᱢᱤᱫᱴᱟᱝ ᱡᱤᱱ ᱧᱟᱢᱚᱜ ᱠᱟᱱᱟ ᱤᱭᱩᱨᱮᱥᱤᱭᱟ, ᱱᱚᱝᱠᱟ ᱠᱷᱚᱱ ᱟᱹᱰᱤ ᱟᱹᱰᱤ ᱛᱟᱭᱚᱢ ᱛᱮ ᱡᱟᱦᱟᱸᱭ ᱠᱚ ᱦᱮᱡ ᱮᱱᱟ, ᱡᱟᱦᱟᱸᱭ ᱠᱚᱫᱚ ᱟᱨᱡᱚ ᱵᱚᱱ ᱢᱮᱛᱟ ᱠᱚ ᱠᱟᱱᱟ, ᱡᱟᱦᱟᱸᱭ ᱠᱚᱫᱚ ᱛᱩᱯᱩᱫ ᱛᱟᱯᱟᱢ ᱛᱮ ᱠᱷᱮᱨᱣᱟᱞ ᱠᱚ ᱦᱟᱨᱟᱣ ᱠᱟᱛᱮ ᱚᱛ ᱦᱟᱥᱟ ᱠᱚᱠᱚ ᱫᱚᱠᱷᱚᱞ ᱞᱮᱫᱟ, ᱟᱫᱚ ᱩᱱᱠᱩ ᱫᱚ ᱡᱩᱫᱤ ᱠᱚ ᱦᱩᱭᱩᱜ ᱟᱥᱚᱞ ᱟᱨ ᱯᱟᱹᱦᱤᱞ ᱨᱮᱱ ᱜᱮ ᱡᱩᱫᱤ ᱠᱚ ᱦᱩᱭᱩᱜ ᱩᱯᱚ, ᱱᱚᱣᱟ ᱢᱤᱫᱴᱟᱝ ᱟᱹᱰᱤ ᱢᱟᱨᱟᱝ ᱦᱟᱦᱟᱲᱟ ᱨᱮᱭᱟᱜ ᱠᱟᱛᱷᱟ ᱱᱤᱛ ᱦᱚᱸ ᱢᱮᱱᱟᱜᱼᱟ᱾ ᱟᱫᱚ ᱚᱱᱟ ᱥᱟᱶᱛᱮ ᱟᱨᱚ ᱱᱚᱣᱟ ᱞᱟᱹᱲᱦᱟᱹᱭ ᱛᱟᱭᱚᱢ ᱢᱮᱱ ᱞᱮᱫᱟ ᱠᱚ ᱢᱚᱦᱟᱡᱚᱱ ᱠᱚᱫᱚ 3 ᱥᱮᱨᱢᱟ ᱱᱚᱣᱟ ᱥᱟᱱᱛᱟᱲ ᱴᱚᱴᱷᱟ ᱨᱮ ᱫᱟᱢᱤᱱᱤ ᱠᱚ ᱨᱮ ᱵᱚᱥᱛᱤ ᱵᱟᱝ ᱠᱚ ᱧᱟᱢᱟ, ᱥᱟᱱᱛᱟᱲ ᱠᱚᱣᱟᱜ ᱡᱚᱢᱤ ᱡᱚᱢᱟ ᱮᱴᱟᱜ ᱠᱚ ᱠᱤᱨᱤᱧ ᱟᱹᱠᱷᱨᱤᱧ ᱵᱟᱝ ᱠᱚ ᱧᱟᱢᱟ᱾ ᱱᱚᱝᱠᱟᱱᱟᱜ ᱟᱭᱢᱟ ᱠᱤᱪᱷᱩ ᱠᱤᱪᱷᱩ ᱠᱟᱹᱢᱤ ᱦᱚᱨᱟ ᱦᱟᱛᱟᱣ ᱞᱮᱱᱟ, ᱱᱚᱣᱟ ᱫᱚᱵᱚᱱ ᱵᱟᱰᱟᱭᱟ᱾ ᱢᱮᱱᱠᱷᱟᱱ ᱱᱚᱣᱟ ᱠᱚᱫᱚ ᱠᱟᱹᱴᱤᱡ ᱡᱩᱫᱤ ᱵᱚᱱ ᱵᱤᱪᱟᱹᱨ, ᱚᱱᱟ ᱛᱟᱭᱚᱢ ᱥᱮᱫ ᱠᱟᱹᱴᱤᱡ ᱵᱚᱱ ᱯᱤᱪᱷᱞᱟᱹ, ᱛᱤᱞᱠᱟᱹ ᱢᱩᱨᱢᱩ ᱩᱱᱤᱭᱟᱜ ᱟᱸᱫᱳᱲ ᱥᱟᱶ ᱡᱮᱞᱮᱠᱟ ᱩᱱᱨᱮᱱ ᱵᱷᱟᱜᱚᱞᱯᱩᱨ ᱨᱮᱱ ᱠᱚᱢᱤᱥᱚᱱᱟᱨ ᱮ ᱦᱟᱛᱟᱣ ᱞᱮᱫ ᱠᱞᱤᱵᱞᱮᱱᱰ ᱥᱟᱦᱮᱵᱽ, ᱡᱟᱦᱟᱸ ᱫᱚᱠᱚ ᱢᱮᱛᱟᱜ ᱠᱟᱱᱟ ᱯᱚᱞᱤᱥᱤ ᱚᱯᱷ ᱯᱮᱥᱤᱯᱷᱤᱠᱮᱥᱚᱱ, ᱢᱟᱱᱮ ᱥᱟᱱᱛᱚ ᱨᱟᱠᱷᱟᱱ ᱱᱤᱛᱤ, ᱮᱲᱮ ᱠᱟᱛᱮᱫ, ᱢᱮᱱᱮᱡᱽ ᱠᱟᱛᱮᱫ, ᱵᱟᱣᱞᱤ ᱠᱟᱛᱮᱫ ᱫᱚᱦᱚ ᱨᱮᱭᱟᱜ ᱢᱤᱫᱴᱟᱝ ᱯᱟᱱᱛᱷᱟ ᱵᱮᱜᱚᱨ ᱮᱴᱟᱜ ᱫᱚ ᱵᱟᱝ, ᱮᱴᱟᱜ ᱠᱤᱪᱷᱩ ᱫᱚ ᱵᱟᱝ᱾ ᱟᱫᱚ ᱮᱱᱠᱷᱟᱱ ᱤᱧᱟᱹᱜ ᱛᱮᱦᱮᱧᱟᱜ ᱜᱟᱞᱢᱟᱨᱟᱣ ᱨᱮᱭᱟᱜ ᱡᱟᱦᱟᱸ ᱚᱨᱯᱷᱮᱰ, ᱡᱟᱦᱟᱸ ᱵᱤᱥᱚᱭ, ᱚᱱᱟ ᱫᱚ ᱦᱩᱭᱩᱜ ᱠᱟᱱᱟ ᱡᱮ ᱡᱟᱦᱟᱸ ᱦᱩᱞ, ᱚᱱᱟ ᱦᱩᱞ ᱨᱮᱭᱟᱜ ᱚᱨᱥᱚᱝ ᱥᱚᱢᱟᱡᱽ ᱪᱮᱛᱟᱱ ᱟᱨ ᱞᱟᱭᱼᱞᱟᱠᱪᱟᱨ ᱪᱮᱛᱟᱱ ᱪᱮᱫ ᱞᱮᱠᱟ ᱧᱩᱨ ᱞᱮᱱᱟ, impact of Hul on society and culture᱾ ᱱᱚᱣᱟ ᱤᱫᱤ ᱠᱟᱛᱮᱫ ᱜᱮ ᱵᱟᱹᱲᱛᱤ ᱠᱟᱛᱷᱟ ᱫᱚᱧ ᱞᱟᱹᱭᱮᱫ ᱛᱟᱵᱚᱱᱟ᱾ ᱟᱫᱚ ᱥᱟᱱᱟᱢ ᱠᱚᱵᱚᱱ ᱵᱟᱲᱟᱭᱟ ᱡᱮ ᱠᱷᱮᱨᱣᱟᱞ ᱠᱚᱫᱚ ᱥᱚᱢᱟᱡᱽ ᱫᱚ ᱵᱟᱝ ᱠᱚ ᱢᱮᱛᱟᱜᱼᱟ, ᱥᱟᱶᱛᱟ ᱠᱚ ᱢᱮᱛᱟᱜᱼᱟ, ᱥᱟᱶᱛᱟ᱾ ᱮᱵᱚᱝ ᱱᱚᱰᱮ ᱫᱚ ᱟᱭ ᱠᱚᱱᱥᱮᱯᱴ ᱮᱴᱟᱜ ᱪᱷᱟᱹᱛᱤᱠ ᱠᱚ ᱞᱮᱠᱟ, ᱫᱤᱠᱩ ᱠᱚ ᱞᱮᱠᱟ ᱫᱚ ᱵᱟᱹᱱᱩᱜᱼᱟ᱾ ᱟᱢᱟᱨ ᱵᱟᱲᱤ, ᱟᱢᱟᱨ ᱜᱷᱚᱨ, ᱟᱢᱟᱨ ᱮᱞᱥᱮᱥᱤᱭᱟᱱ ᱠᱩᱠᱩᱨ, ᱱᱚᱣᱟ ᱫᱚ ᱵᱟᱹᱱᱩᱜᱼᱟ᱾ ᱠᱷᱮᱨᱣᱟᱞ ᱥᱟᱶᱛᱟ ᱨᱮᱫᱚ ᱢᱮᱱᱟᱜᱼᱟ ᱩᱭ ᱠᱚᱱᱥᱮᱯᱴ, ᱡᱟᱦᱟᱸ ᱫᱚᱵᱚᱱ ᱢᱮᱛᱟᱜ ᱠᱟᱱᱟ ᱟᱢᱨᱟ, ᱡᱟᱦᱟᱸ ᱫᱚᱵᱚᱱ ᱢᱮᱛᱟᱜ ᱠᱟᱱᱟ ᱟᱵᱚᱣᱟᱜ, ᱟᱵᱚᱣᱟᱜ ᱵᱚᱱ ᱢᱮᱛᱟᱜᱼᱟ ᱟᱵᱚ ᱫᱚ᱾ ᱟᱫᱚ ᱫᱚᱢᱚᱭᱚᱱᱛᱤ ᱫᱤ ᱦᱚᱸ ᱡᱟᱦᱟᱸᱭ ᱢᱮᱱᱮᱫ ᱛᱟᱦᱮᱱ ᱟᱹᱰᱤ ᱪᱮᱦᱨᱟ ᱜᱮ, ᱡᱮ ᱮᱠᱷᱮᱱ ᱱᱤᱛ ᱫᱚ ᱟᱯᱱᱟᱨ ᱠᱟᱛᱮ ᱫᱚ ᱵᱟᱵᱚᱱ ᱛᱟᱦᱮᱱᱟ, ᱮᱴᱟᱜᱟᱜ ᱦᱚᱸᱵᱚᱱ ᱦᱟᱛᱟᱣᱟ, ᱮᱴᱟᱜ ᱠᱚ ᱢᱩᱫᱽᱨᱮ ᱦᱚᱸᱵᱚᱱ ᱯᱨᱚᱪᱟᱨᱟ᱾ ᱟᱫᱚ ᱥᱟᱶᱛᱟ ᱥᱮ ᱥᱚᱢᱟᱡᱽ, ᱱᱚᱣᱟ ᱫᱚᱵᱚᱱ ᱵᱟᱲᱟᱭᱟ ᱡᱮ ᱵᱟᱨ ᱨᱚᱠᱚᱢ ᱦᱩᱭᱩᱜᱼᱟ ᱥᱚᱢᱟᱡᱽ ᱫᱚ᱾ ᱢᱤᱫᱴᱟᱝ ᱥᱚᱢᱟᱡᱽ ᱨᱮᱫᱚ ᱪᱮᱫ ᱞᱮᱠᱟ, ᱥᱟᱶᱛᱟ ᱨᱮᱫᱚ, ᱚᱱᱟ ᱥᱟᱶᱛᱟ ᱫᱚ ᱮᱴᱟᱜ ᱦᱚᱲᱟᱜ ᱦᱚᱸᱭ ᱟᱯᱱᱟᱨᱟ ᱟᱨ ᱱᱤᱡᱮᱨᱟᱜ ᱦᱚᱸᱭ ᱮᱢᱟ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱜᱨᱚᱦᱚᱱ ᱵᱚᱨᱡᱚᱱ᱾ ᱱᱚᱝᱠᱟ ᱟᱛᱮᱫ ᱡᱟᱦᱟᱸ ᱥᱚᱢᱟᱡᱽ ᱫᱚ ᱞᱟᱦᱟᱜᱼᱟ, ᱚᱱᱟ ᱫᱚ ᱥᱚᱝᱦᱚᱛ ᱥᱚᱢᱟᱡᱽ ᱵᱚᱱ ᱢᱮᱛᱟᱜᱼᱟ᱾ ᱨᱚᱵᱤ ᱴᱷᱟᱹᱠᱩᱨ ᱫᱚ ᱡᱟᱦᱟᱸᱭ ᱢᱮᱱ ᱟᱠᱟᱫ, "ᱫᱤᱵᱮ ᱟᱨ ᱱᱤᱵᱮ ᱢᱤᱞᱟᱵᱮ ᱢᱤᱞᱤᱵᱮ", ᱱᱚᱝᱠᱟᱱᱟᱜ᱾ ᱟᱫᱚ ᱥᱚᱝᱦᱚᱛ ᱥᱚᱢᱟᱡᱽ, ᱮᱢ ᱦᱚᱸᱭ ᱮᱢᱟ ᱟᱨ ᱦᱟᱛᱟᱣ ᱦᱚᱸᱭ ᱦᱟᱛᱟᱣᱟ, ᱱᱚᱝᱠᱟ ᱵᱷᱟᱵ ᱛᱮᱜᱮᱭ ᱪᱟᱪᱚ ᱪᱟᱞᱟᱜᱼᱟ ᱥᱚᱝᱦᱚᱛ ᱥᱚᱢᱟᱡᱽ ᱫᱚ᱾ ᱟᱨ ᱥᱚᱛᱚᱱᱛᱨᱚ ᱥᱚᱢᱟᱡᱽ ᱢᱮᱱᱛᱮ ᱟᱨᱚ ᱢᱤᱫᱴᱟᱝ ᱢᱮᱱᱟᱜᱼᱟ᱾ ᱥᱚᱛᱚᱱᱛᱨᱚ ᱥᱚᱢᱟᱡᱽ ᱫᱚ ᱢᱮᱱᱠᱷᱟᱱ ᱵᱷᱮᱜᱟᱨ ᱜᱮᱭᱟ᱾ ᱱᱚᱣᱟ ᱥᱟᱶᱛᱟ ᱥᱮ ᱥᱚᱢᱟᱡᱽ ᱨᱮᱫᱚ ᱵᱟᱦᱨᱮ ᱨᱮᱭᱟᱜ ᱠᱳᱱᱳ ᱡᱤᱱᱤᱥ ᱫᱚ ᱵᱟᱭ ᱦᱟᱛᱟᱣᱟ, ᱟᱨ ᱢᱟᱨᱮᱱᱟᱜ ᱡᱟᱦᱟᱸ ᱡᱤᱱᱤᱥ, ᱟᱡᱨᱮᱱ ᱡᱟᱦᱟᱸᱭ ᱟᱹᱜᱤᱞ ᱦᱟᱯᱲᱟᱢ ᱠᱚᱣᱟᱜ, ᱚᱱᱟ ᱨᱮᱭᱟᱜ ᱫᱷᱟᱨᱟ ᱟᱛᱮᱫ ᱜᱮ ᱱᱩᱭ ᱫᱚᱭ ᱪᱟᱪᱚ ᱪᱟᱞᱟᱜᱼᱟ᱾ ᱱᱚᱣᱟ ᱫᱚᱵᱚᱱ ᱢᱮᱛᱟᱜ ᱠᱟᱱᱟ ᱥᱚᱛᱚᱱᱛᱨᱚ ᱥᱚᱢᱟᱡᱽ᱾ ᱟᱫᱚ ᱵᱤᱪᱟᱹᱨ ᱠᱟᱛᱮᱫ ᱵᱚᱱ ᱧᱮᱞ, ᱡᱩᱫᱤ ᱛᱚᱞᱵᱤᱡ ᱠᱟᱛᱮᱫ, ᱵᱮᱥᱤᱨ ᱵᱷᱟᱜᱽ ᱡᱟᱭᱜᱟ ᱨᱮᱜᱮ ᱴᱨᱟᱭᱵᱮᱞ ᱠᱚᱣᱟᱜ ᱡᱟᱦᱟᱸ ᱥᱳᱥᱟᱭᱴᱤ, ᱴᱨᱟᱭᱵᱮᱞ ᱠᱚᱣᱟᱜ ᱥᱳᱥᱟᱭᱴᱤ ᱫᱚ ᱦᱩᱭᱩᱜ ᱠᱟᱱᱟ ᱥᱚᱛᱚᱱᱛᱨᱚ ᱥᱚᱢᱟᱡᱽ᱾ ᱱᱩᱠᱩ ᱫᱚ ᱵᱟᱦᱨᱮ ᱨᱮᱭᱟᱜ ᱦᱟᱛᱟᱣ ᱦᱚᱸ ᱵᱟᱝ ᱠᱚ ᱦᱟᱛᱟᱣᱟ ᱟᱨ ᱮᱢ ᱦᱚᱸ ᱵᱟᱝ ᱠᱚ ᱮᱢᱟ, ᱱᱚᱝᱠᱟᱱᱟᱜ᱾ ᱱᱚᱣᱟ ᱨᱮᱭᱟᱜ ᱥᱩᱵᱤᱫᱷᱟ ᱚᱥᱩᱵᱤᱫᱷᱟ ᱵᱟᱱᱟᱨ ᱢᱮᱱᱟᱜᱼᱟ᱾ ᱥᱩᱵᱤᱫᱷᱟ ᱫᱚ ᱪᱮᱫ? ᱱᱤᱡᱮᱨᱟᱜ ᱡᱟᱦᱟᱸ ᱞᱟᱭᱼᱞᱟᱠᱪᱟᱨ, ᱱᱤᱡᱮᱨᱟᱜ ᱡᱟᱦᱟᱸ ᱫᱷᱚᱨᱚᱢ, ᱱᱚᱣᱟ ᱠᱚᱫᱚ ᱚᱵᱤᱠᱨᱤᱛᱚ ᱛᱟᱦᱮᱱᱟ᱾ ᱡᱟᱦᱟᱸ ᱟᱹᱜᱤᱞ ᱦᱟᱯᱲᱟᱢ ᱠᱚᱠᱚ ᱮᱢ ᱦᱚᱴᱚ ᱟᱠᱟᱫᱟ, ᱚᱱᱠᱟ ᱜᱮ ᱛᱟᱦᱮᱱᱟ᱾ ᱱᱚᱣᱟ ᱨᱮᱫᱚ ᱡᱟᱦᱟᱱᱟᱜ ᱵᱤᱠᱨᱤᱛᱤ ᱵᱟᱝ ᱦᱤᱡᱩᱜᱼᱟ, ᱱᱚᱝᱠᱟ᱾ ᱟᱨ ᱱᱚᱣᱟ ᱨᱮᱭᱟᱜ ᱛᱨᱩᱴᱤ ᱫᱚ ᱪᱮᱫ? ᱱᱚᱣᱟ ᱨᱮᱭᱟᱜ ᱰᱤᱢᱮᱨᱤᱴ ᱫᱚ ᱦᱩᱭᱩᱜ ᱠᱟᱱᱟ ᱡᱮ ᱢᱤᱫᱴᱟᱝ ᱜᱟᱹᱰᱭᱟᱹ ᱨᱮ ᱡᱩᱫᱤ ᱵᱟᱦᱨᱮ ᱨᱮᱭᱟᱜ ᱫᱟᱜ ᱵᱟᱝ ᱵᱚᱞᱚᱜ, ᱚᱱᱟ ᱨᱮᱭᱟᱜ ᱡᱟᱦᱟᱸ ᱡᱮᱞᱮᱠᱟ ᱚᱵᱚᱥᱛᱷᱟ ᱦᱩᱭᱩᱜᱼᱟ, ᱚᱱᱠᱟᱜᱮ ᱯᱷᱟᱨᱪᱟ ᱯᱷᱟᱨᱪᱤ ᱛᱟᱦᱮᱱ ᱠᱷᱮᱛᱨᱮ ᱦᱚᱭᱛᱳ ᱠᱟᱹᱴᱤᱡ ᱮᱴᱠᱮᱴᱚᱬᱮ ᱦᱤᱡᱩᱜᱼᱟ᱾ ᱵᱮᱥᱟᱜ ᱡᱩᱫᱤ ᱦᱟᱛᱟᱣ ᱠᱟᱛᱮᱫ ᱵᱟᱦᱨᱮ ᱡᱟᱦᱟᱸ ᱥᱮᱭᱟ ᱫᱟᱜ ᱫᱚᱵᱚᱱ ᱚᱰᱚᱝ ᱠᱟᱜ, ᱛᱟᱦᱚᱞᱮ ᱵᱚᱫᱷᱚᱭ ᱟᱨᱚ ᱡᱩᱛᱩᱜᱼᱟ, ᱡᱟᱦᱟᱸ ᱫᱚ ᱟᱵᱚᱨᱮᱱ ᱢᱟᱨᱟᱝ ᱯᱮᱲᱟ ᱦᱚᱸᱭ ᱨᱚᱲ ᱠᱮᱫ ᱛᱟᱵᱚᱱᱟ᱾ ᱟᱫᱚ ᱴᱨᱟᱭᱵᱮᱞ ᱠᱚᱣᱟᱜ ᱥᱚᱢᱟᱡᱽ ᱫᱚ ᱱᱚᱝᱠᱟᱱᱟᱜ ᱥᱚᱛᱚᱱᱛᱨᱚ ᱥᱚᱢᱟᱡᱽ᱾ ᱟᱫᱚ ᱢᱤᱫ ᱥᱮᱫ ᱛᱮᱫᱚ ᱱᱚᱣᱟ ᱜᱮ ᱡᱩᱛ, ᱚᱱᱟ ᱥᱚᱛᱚᱱᱛᱨᱚ ᱥᱚᱢᱟᱡᱽ ᱠᱷᱟᱹᱛᱤᱨ ᱜᱮ ᱠᱷᱮᱨᱣᱟᱞ ᱠᱚᱣᱟᱜ ᱵᱟᱦᱟᱢ ᱢᱮᱱ, ᱥᱚᱦᱨᱟᱭᱮᱢ ᱢᱮᱱ, ᱢᱟᱜ ᱢᱚᱬᱮᱢ ᱢᱮᱱ, ᱫᱚᱝ, ᱞᱟᱜᱽᱲᱮ, ᱥᱟᱱᱟᱢᱟᱜ ᱜᱮ ᱡᱟᱦᱟᱸ ᱞᱮᱠᱟ ᱟᱹᱜᱤᱞ ᱦᱟᱯᱲᱟᱢ ᱠᱚᱠᱚ ᱥᱤᱨᱡᱟᱹᱣ ᱦᱚᱴᱚ ᱟᱠᱟᱫᱟ, ᱚᱱᱠᱟ ᱜᱮ ᱢᱮᱱᱟᱜᱼᱟ᱾ ᱱᱚᱣᱟ ᱜᱮ ᱱᱚᱣᱟ ᱥᱚᱛᱚᱱᱛᱨᱚ ᱥᱚᱢᱟᱡᱽ ᱨᱮᱭᱟᱜ ᱫᱚ ᱥᱟᱱᱟᱢ ᱠᱷᱚᱱ ᱢᱟᱨᱟᱝ ᱡᱚᱥ᱾ ᱟᱫᱚ ᱮᱱᱠᱷᱟᱱ ᱱᱚᱣᱟ ᱴᱨᱟᱭᱵᱮᱞ ᱠᱚᱣᱟᱜ ᱥᱚᱢᱟᱡᱽ ᱫᱚ, ᱠᱷᱮᱨᱣᱟᱞ ᱠᱚᱣᱟᱜ ᱥᱚᱢᱟᱡᱽ ᱫᱚ, ᱥᱟᱱᱛᱟᱲ ᱠᱟᱛᱷᱟ ᱢᱟ ᱟᱹᱰᱤ ᱛᱟᱭᱚᱢ ᱦᱮᱡ ᱟᱠᱟᱱ, ᱦᱚᱲ ᱦᱚᱯᱚᱱ ᱢᱮᱱᱛᱮᱜᱮ ᱱᱩᱠᱩ ᱫᱚᱠᱚ ᱵᱚᱱ ᱪᱷᱟᱹᱴᱭᱟᱹᱨᱚᱜ ᱠᱟᱱ ᱛᱟᱦᱮᱱ᱾ ᱟᱫᱚ ᱩᱱᱫᱚ ᱚᱱᱟ ᱢᱚᱫᱽᱫᱷᱚ ᱡᱩᱜᱽ ᱨᱮ ᱵᱚᱲᱩ ᱪᱚᱱᱰᱤᱫᱟᱥ ᱦᱚᱸ ᱵᱟᱭ ᱡᱟᱱᱟᱢ ᱟᱠᱟᱱᱟ᱾ ᱩᱱ ᱚᱠᱛᱮ ᱠᱷᱮᱨᱣᱟᱞ ᱦᱚᱯᱚᱱ ᱫᱚ ᱦᱚᱲ ᱦᱚᱯᱚᱱ ᱞᱟᱹᱭ ᱛᱮᱠᱚ ᱪᱷᱟᱹᱴᱭᱟᱹᱨ ᱟᱠᱟᱱᱟ, ᱢᱟᱱᱚᱵ ᱥᱚᱱᱛᱟᱱ᱾ ᱩᱱᱟᱹᱜ ᱢᱟᱨᱟᱝ ᱠᱟᱛᱷᱟ᱾ ᱟᱹᱰᱤ ᱟᱹᱰᱤ ᱛᱟᱭᱱᱚᱢ ᱡᱟᱦᱟᱸ ᱫᱚ ᱜᱳᱛᱚᱢ ᱵᱩᱫᱽᱫᱷᱚᱭ ᱡᱟᱱᱟᱢᱮᱱ, ᱩᱱ ᱚᱠᱛᱮ ᱩᱱᱤ ᱢᱮᱢᱮᱱ ᱠᱟᱱᱟ ᱡᱮ ᱵᱚᱦᱩ ᱡᱚᱱᱚ ᱥᱩᱠᱷᱟᱭ, ᱵᱚᱦᱩ ᱡᱚᱱ ᱦᱤᱛᱟᱭ, ᱢᱟᱱᱮ ᱥᱟᱱᱟᱢ ᱠᱚ ᱞᱟᱹᱜᱤᱫ ᱵᱚᱱ ᱠᱟᱹᱢᱤᱭᱟ, ᱮᱠᱞᱟᱨ ᱞᱟᱹᱜᱤᱫ ᱫᱚ ᱵᱟᱝ᱾ ᱢᱮᱱᱠᱷᱟᱱ ᱜᱳᱛᱚᱢ ᱵᱩᱫᱽᱫᱷᱚ ᱞᱟᱦᱟ, ᱟᱹᱰᱤ ᱟᱹᱰᱤ ᱞᱟᱦᱟ ᱛᱚ ᱠᱷᱮᱨᱣᱟᱞ ᱥᱟᱱᱛᱟᱲ ᱠᱚᱠᱚ ᱛᱟᱦᱮᱸ ᱞᱮᱱᱟ᱾ ᱡᱩᱫᱤ ᱠᱟᱹᱴᱤᱡ ᱵᱟᱠᱷᱮᱲ ᱵᱤᱱᱛᱤ ᱱᱚᱣᱟ ᱠᱚᱵᱚᱱ ᱯᱟᱠᱷᱲᱮ ᱧᱮᱞᱟᱵᱚᱱ, ᱵᱟᱦᱟ ᱨᱮ, ᱢᱟᱜ ᱢᱚᱬᱮ ᱨᱮ, ᱢᱟᱜᱽ ᱥᱤᱢ ᱨᱮ ᱡᱟᱦᱟᱸ ᱫᱚ ᱵᱟᱠᱷᱮᱲᱚᱜ ᱠᱟᱱᱟ ᱵᱤᱱᱛᱤ ᱛᱟᱞᱟᱛᱮ, ᱢᱟ ᱮᱱᱠᱷᱟᱱ ᱢᱟᱜᱽ ᱥᱤᱢ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱜᱟᱜ ᱜᱚᱸᱥᱟᱭ, ᱡᱟᱦᱟᱸ ᱥᱮᱫ ᱠᱷᱚᱱᱟᱜ ᱵᱟᱹᱭᱨᱤ ᱠᱚ ᱵᱚᱞᱚᱱ ᱨᱮᱫᱚ ᱟᱢ ᱜᱮ ᱵᱟᱲᱮ ᱦᱩᱲᱩᱝ ᱫᱟᱨᱟᱢ ᱥᱚᱵᱚᱜ ᱫᱟᱨᱟᱢ ᱠᱚᱢ ᱜᱚᱸᱥᱟᱭ, ᱡᱟᱦᱟᱸ ᱥᱮᱫ ᱠᱷᱚᱱ ᱱᱚᱣᱟ ᱟᱛᱳ ᱛᱮ ᱨᱳᱜᱽ ᱵᱤᱜᱷᱤᱱ ᱠᱚ ᱟᱞᱚᱢ ᱵᱚᱞᱚ ᱦᱚᱪᱚᱣᱟᱜ, ᱥᱚᱲᱚ ᱦᱚᱪᱚᱣᱟᱜ ᱜᱚᱸᱥᱟᱭ᱾ ᱟᱫᱚ ᱮᱱᱠᱷᱟᱱ ᱱᱚᱣᱟ ᱜᱚᱴᱟ ᱥᱟᱶᱛᱟ ᱞᱟᱹᱜᱤᱫ ᱡᱟᱦᱟᱸ ᱩᱭᱦᱟᱹᱨ, ᱥᱟᱶᱛᱟ ᱵᱟᱧᱪᱟᱣ ᱞᱟᱹᱜᱤᱫ ᱡᱟᱦᱟᱸ ᱪᱤᱱᱛᱟᱹ ᱵᱷᱟᱵᱽᱱᱟ, ᱱᱚᱣᱟ ᱠᱚᱫᱚ ᱱᱚᱣᱟ ᱥᱟᱱᱛᱟᱲ ᱥᱚᱢᱟᱡᱽ ᱨᱮᱜᱮ ᱧᱮᱞ ᱟᱠᱟᱱᱟ ᱥᱟᱱᱟᱢ ᱠᱷᱚᱱ ᱯᱟᱹᱦᱤᱞ᱾ ᱟᱨ ᱡᱟᱦᱟᱸ ᱵᱚᱱ ᱢᱮᱛᱟᱜ ᱠᱟᱱᱟ ᱱᱚᱣᱟ ᱥᱟᱶᱛᱟ, ᱱᱚᱣᱟ ᱫᱚ ᱢᱟᱱᱮ ᱮᱠᱚᱠ ᱦᱚᱲᱟᱜ ᱡᱟᱦᱟᱸ ᱵᱮᱠᱛᱤ ᱵᱤᱥᱮᱥ ᱨᱮᱭᱟᱜ ᱫᱚ ᱵᱟᱝ ᱠᱟᱱᱟ, ᱡᱳᱣᱛᱷᱚ ᱢᱟᱹᱞᱤᱠᱟᱱᱟ᱾ ᱢᱩᱰᱟᱹ ᱠᱚᱣᱟᱜ ᱦᱚᱸ ᱚᱱᱠᱟ ᱜᱮ ᱛᱟᱦᱮᱸ ᱠᱟᱱᱟ, ᱡᱮᱞᱮᱠᱟᱛᱮ ᱩᱱᱠᱩ ᱦᱚᱸ ᱡᱟᱦᱟᱸ ᱠᱚ ᱥᱤᱨᱡᱟᱹᱣ ᱞᱮᱫ, ᱢᱤᱫ ᱥᱟᱶᱛᱮ ᱵᱚᱱ ᱪᱟᱥ ᱟᱵᱟᱫᱟ᱾ ᱥᱟᱱᱛᱟᱲ ᱟᱹᱛᱩ ᱠᱚᱦᱚᱸ ᱡᱚᱠᱷᱚᱱ ᱵᱮᱨᱮᱫ ᱟᱠᱟᱱᱟ, ᱥᱟᱱᱛᱟᱲ ᱟᱹᱛᱩ ᱨᱮᱦᱚᱸ ᱵᱚᱱ ᱧᱮᱞᱟ, ᱩᱱᱫᱚ ᱢᱤᱢᱤᱫ ᱥᱮᱨᱢᱟ ᱩᱱᱤ ᱠᱚ ᱩᱫᱩᱜ ᱟᱫᱮᱭᱟ ᱱᱚᱛᱮ, ᱩᱱᱤ ᱠᱚ ᱩᱫᱩᱜ ᱟᱫᱮᱭᱟ ᱱᱚᱛᱮ, ᱢᱟᱹᱡᱷᱤᱭᱟᱜ ᱩᱢᱩᱞ ᱛᱮ ᱟᱫᱚ ᱪᱟᱥ ᱟᱵᱟᱫ ᱠᱚ ᱡᱚᱢᱮᱫ ᱛᱟᱦᱮᱸᱱ᱾ ᱚᱸᱰᱮ ᱦᱚᱸ ᱡᱟᱦᱟᱸ ᱵᱮᱠᱛᱤ ᱢᱟᱹᱞᱤᱠᱟᱱᱟ ᱫᱚ ᱵᱟᱝ ᱛᱟᱦᱮᱸ ᱠᱟᱱᱟ, ᱱᱚᱣᱟ ᱵᱚᱱ ᱵᱟᱰᱟᱭᱟ᱾ ᱟᱫᱚ ᱮᱱᱠᱷᱟᱱ ᱟᱹᱛᱩ ᱵᱮᱨᱮᱫ ᱚᱠᱛᱚ ᱠᱷᱚᱱ ᱜᱮ ᱱᱚᱝᱠᱟᱱᱟᱜ ᱡᱟᱦᱟᱸ ᱡᱩᱜᱩᱫ ᱫᱟᱲᱮ, ᱱᱚᱣᱟ ᱫᱚ ᱧᱮᱞᱚᱜ ᱠᱟᱱ ᱛᱟᱦᱮᱸᱱ᱾ ᱟᱨ ᱵᱟᱯᱞᱟ, ᱵᱤᱦᱟ, ᱵᱷᱟᱸᱰᱟᱱ, ᱪᱷᱟᱹᱴᱭᱟᱹᱨ ᱚᱠᱛᱮ, ᱠᱩᱞᱦᱤ ᱫᱩᱲᱩᱵ ᱨᱮ, ᱢᱟᱜᱽ ᱥᱤᱢ ᱨᱮ, ᱱᱚᱣᱟ ᱠᱚᱨᱮ ᱢᱟ ᱢᱮᱱᱟᱜ ᱜᱮ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱭᱟᱭ ᱠᱚᱲᱟ ᱠᱩᱲᱤ ᱡᱚᱠᱷᱚᱱ ᱠᱷᱟᱸᱰᱮᱨᱟᱭ ᱵᱤᱨ ᱟᱨ ᱱᱚᱛᱮ ᱠᱷᱚᱱ ᱠᱚ ᱚᱰᱚᱝ ᱮᱱᱟ, ᱟᱫᱚ ᱮᱱᱠᱷᱟᱱ ᱟᱨ ᱥᱩᱲᱠᱩᱡ ᱵᱤᱨ ᱠᱷᱚᱱ ᱠᱚ ᱚᱰᱚᱝ ᱮᱱᱟ, ᱟᱫᱚ ᱢᱟᱹᱱᱢᱤᱭᱟᱜ ᱯᱳᱭᱞᱳ ᱥᱮᱨᱮᱧ ᱜᱮᱛᱚ ᱦᱩᱭᱩᱜ ᱠᱟᱱᱟ ᱡᱩᱜᱩᱫ ᱨᱮᱭᱟᱜ ᱥᱮᱨᱮᱧ᱾ ᱢᱩᱡ ᱠᱚ, ᱢᱩᱡ ᱠᱚᱫᱚ ᱠᱚ ᱫᱩᱸᱜᱩᱫ ᱫᱩᱸᱜᱩᱫᱚᱜ, ᱪᱟᱸᱯᱟᱠᱤᱭᱟ ᱵᱟᱲᱮ ᱞᱟᱛᱟᱨ ᱰᱟᱦᱟᱨ ᱨᱮᱠᱚ ᱫᱩᱸᱜᱩᱫ ᱫᱩᱸᱜᱩᱫᱚᱜ᱾ ᱱᱚᱝᱠᱟᱱᱟᱜ ᱡᱩᱜᱩᱫ, ᱱᱚᱝᱠᱟᱱᱟᱜ ᱫᱤᱞ ᱫᱟᱲᱮ, ᱱᱚᱝᱠᱟᱱᱟᱜ ᱡᱟᱦᱟᱸ ᱤᱭᱩᱱᱤᱴᱤ, ᱮᱠᱚᱛᱟ, ᱱᱚᱣᱟ ᱫᱚ ᱢᱤᱫ ᱢᱟᱛᱨᱚ ᱦᱚᱲ ᱦᱚᱯᱚᱱᱟᱜ ᱥᱟᱶᱛᱟ ᱥᱮ ᱥᱚᱢᱟᱡᱽ ᱨᱮᱜᱮ ᱢᱮᱱᱟᱜᱼᱟ᱾ ᱢᱤᱫᱴᱟᱝ ᱠᱟᱛᱷᱟᱧ ᱢᱮᱱᱫᱟ, ᱡᱮᱢᱚᱱ ᱵᱟᱦᱟ ᱡᱚᱠᱷᱚᱱ ᱵᱚᱱ ᱢᱟᱱᱟᱣᱟ, ᱵᱟᱦᱟ ᱥᱟᱹᱲᱤᱢ ᱡᱚᱠᱷᱚᱱ ᱡᱩᱛᱩᱜ ᱠᱟᱱᱟ, ᱟᱫᱚ ᱵᱟᱦᱟ ᱥᱟᱹᱲᱤᱢ ᱫᱚ ᱚᱱᱠᱟ ᱚᱱᱠᱟ ᱫᱚ ᱵᱟᱝ ᱡᱩᱛᱩᱜ ᱠᱟᱱᱟ, ᱡᱮ ᱵᱟᱦᱟ ᱥᱟᱹᱲᱤᱢ ᱫᱚ ᱪᱮᱫ ᱩᱯᱨᱩᱢᱮ ᱮᱢ ᱮᱫᱟ, ᱡᱮ ᱟᱵᱚ ᱫᱚ ᱵᱚᱱ ᱦᱩᱭᱩᱜ ᱠᱟᱱᱟ ᱢᱤᱫ ᱪᱚᱴ ᱪᱟᱸᱫᱳ ᱨᱮᱱ ᱜᱮ ᱥᱟᱱᱟᱢ ᱟᱵᱚ ᱫᱚ ᱦᱚᱯᱚᱱ ᱠᱟᱱᱟ ᱵᱚᱱ, ᱡᱟᱦᱟᱸ ᱫᱚ ᱵᱟᱝᱞᱟ ᱛᱮᱫᱚ ᱠᱚ ᱢᱮᱛᱟᱜ ᱠᱟᱱᱟ ᱥᱳᱵᱷᱟᱛᱨᱤᱛᱛᱚ ᱵᱳᱫᱷ, ᱡᱟᱦᱟᱸ ᱵᱤᱥᱥᱚ ᱡᱚᱱᱤᱱᱚᱛᱟ ᱠᱚ ᱢᱮᱛᱟᱜ ᱠᱟᱱᱟ, ᱤᱭᱩᱱᱤᱵᱷᱟᱨᱥᱟᱞ᱾ ᱱᱤᱛᱚᱜ ᱫᱚ ᱴᱤᱵᱷᱤ ᱠᱚᱨᱮ, ᱯᱮᱯᱟᱨ ᱯᱚᱛᱨᱚ ᱯᱚᱛᱨᱤᱠᱟ ᱠᱚᱨᱮ ᱠᱚ ᱯᱨᱚᱪᱟᱨᱟ ᱵᱤᱵᱷᱤᱱᱱᱚ ᱵᱷᱟᱵᱛᱮ, ᱥᱳᱵᱷᱟᱛᱨᱤᱛᱛᱚ ᱵᱳᱫᱷ ᱪᱟᱭ, ᱵᱤᱥᱥᱚ ᱡᱚᱱᱤᱱᱚᱛᱟ ᱪᱟᱭ᱾ ᱢᱮᱱᱠᱷᱟᱱ ᱠᱷᱮᱨᱣᱟᱞ ᱠᱚᱫᱚ ᱟᱹᱰᱤ ᱟᱹᱰᱤ ᱥᱮᱫᱟᱭ ᱠᱷᱚᱱ ᱜᱮ ᱵᱤᱥᱥᱚ ᱡᱚᱱᱤᱱ ᱱᱚᱣᱟ ᱥᱳᱵᱷᱟᱛᱨᱤᱛᱛᱚ ᱵᱳᱫᱷ ᱱᱚᱝᱠᱟᱱᱟᱜ ᱪᱤᱱᱛᱟ ᱵᱷᱟᱵᱽᱱᱟ ᱥᱟᱶ ᱡᱚᱲᱟᱣ ᱠᱚ ᱛᱟᱦᱮᱸ ᱠᱟᱱᱟ᱾ ᱩᱱᱠᱩᱣᱟᱜ ᱞᱟᱭ ᱞᱟᱠᱪᱟᱨ ᱥᱚᱢᱟᱡᱽ ᱤᱫᱤ ᱠᱟᱛᱮ ᱠᱟᱹᱴᱤᱡ ᱡᱩᱫᱤ ᱵᱚᱱ ᱠᱷᱚᱸᱫᱽᱨᱚᱱ, ᱛᱟᱦᱚᱞᱮ ᱠᱷᱟᱱ ᱜᱮ ᱱᱚᱣᱟ ᱫᱚ ᱟᱹᱰᱤ ᱥᱟᱺᱦᱤᱡ ᱯᱩᱥᱴᱟᱹᱜ ᱠᱟᱱ ᱛᱟᱵᱚᱱᱟ᱾ ᱢᱮᱱᱠᱷᱟᱱ ᱱᱚᱜᱼᱚᱭ ᱡᱟᱦᱟᱸ ᱡᱩᱜᱩᱫ ᱫᱟᱲᱮ ᱛᱟᱦᱮᱸ ᱠᱟᱱᱟ, ᱟᱫᱚ ᱢᱤᱢᱤᱫᱴᱟᱝ ᱢᱟᱹᱡᱷᱤ, ᱱᱟᱭᱠᱮ, ᱡᱚᱜᱽ ᱢᱟᱹᱡᱷᱤ, ᱜᱚᱰᱮᱛ, ᱵᱷᱚᱫᱽᱫᱚ, ᱫᱮᱥ ᱯᱟᱨᱜᱟᱱᱟ, ᱱᱩᱠᱩ ᱠᱚᱣᱟᱜ ᱩᱢᱩᱞ ᱛᱮ ᱨᱤᱞᱟᱹᱢᱟᱞᱟ ᱥᱟᱱᱛᱟᱲ ᱥᱚᱢᱟᱡᱽ ᱟᱫᱚ ᱵᱮᱨᱮᱫ ᱞᱮᱱ᱾ ᱟᱫᱚ ᱱᱚᱣᱟ ᱦᱩᱞ ᱛᱟᱭᱱᱚᱢ ᱫᱚ ᱥᱟᱱᱟᱢ ᱜᱮ ᱨᱟᱹᱯᱩᱫ ᱨᱚᱪᱚᱫ ᱮᱱᱟ᱾ ᱪᱮᱫ ᱞᱮᱠᱟ ᱠᱟᱛᱮᱫ ᱨᱟᱹᱯᱩᱫ ᱨᱚᱪᱚᱫ ᱮᱱᱟ? ᱡᱮ ᱯᱟᱹᱦᱤᱞ ᱵᱚᱱ ᱵᱟᱲᱟᱭᱟ, ᱟᱠᱚᱣᱟᱜ ᱡᱟᱦᱟᱸ ᱵᱮᱵᱽᱥᱟᱭᱤᱠ ᱡᱟᱦᱟᱸ ᱥᱟᱨᱛᱷᱚ, ᱚᱱᱟ ᱥᱟᱨᱛᱷᱚ ᱵᱚᱡᱟᱭ ᱞᱟᱹᱜᱤᱫ ᱜᱮ ᱤᱝᱨᱮᱡᱽ ᱫᱚ ᱯᱟᱹᱦᱤᱞ ᱯᱟᱹᱦᱤᱞ ᱫᱚ ᱱᱚᱰᱮ ᱦᱮᱡ ᱠᱟᱛᱮᱫ ᱱᱚᱰᱮ ᱨᱮᱱ ᱡᱟᱦᱟᱸᱭ ᱢᱩᱸᱰᱟ ᱠᱚ, ᱟᱨ ᱩᱱᱠᱩ ᱦᱚᱸ ᱠᱤᱪᱷᱩ ᱡᱟᱭᱜᱟ ᱡᱚᱢᱤ ᱠᱚ ᱮᱢᱟᱫ ᱠᱚ ᱛᱟᱦᱮᱱ, ᱜᱷᱟᱴ ᱠᱚ ᱯᱟᱦᱨᱟ ᱞᱟᱹᱜᱤᱫ᱾ ᱩᱱᱠᱩ ᱫᱚ ᱱᱟᱣᱟ ᱠᱚ ᱦᱮᱡ ᱟᱠᱟᱱᱟ, ᱩᱱᱠᱩ ᱫᱚ ᱟᱨ ᱯᱟᱹᱦᱤᱞ ᱫᱚ ᱱᱚᱰᱮ ᱫᱚ ᱟᱨ ᱫᱩᱞᱟᱹᱲ ᱠᱟᱛᱮ ᱫᱚ ᱵᱟᱝ ᱠᱚ ᱦᱮᱡ ᱟᱠᱟᱱᱟ᱾ ᱚᱱᱮ ᱥᱤᱞᱯᱚ ᱵᱤᱯᱞᱚᱵ ᱡᱟᱦᱟᱸ ᱦᱩᱭᱩᱜ ᱠᱟᱱ ᱫᱚ ᱤᱝᱞᱚᱱᱰ ᱨᱮ, ᱚᱸᱰᱮ ᱱᱚᱰᱮᱱ ᱠᱷᱚᱱ ᱠᱟᱸᱪᱟᱢᱟᱞ ᱠᱚ ᱤᱫᱤᱭᱟ, ᱚᱸᱰᱮ ᱠᱚ ᱵᱮᱱᱟᱣᱟ, ᱚᱸᱰᱮᱱᱟᱜ ᱡᱟᱦᱟᱸ ᱯᱷᱤᱱᱤᱥᱰ ᱜᱩᱰᱥ ᱚᱱᱟ ᱤᱱᱰᱤᱭᱟ ᱨᱮᱠᱚ ᱟᱹᱜᱩᱭᱟ ᱟᱨ ᱴᱟᱠᱟ ᱠᱚ ᱨᱳᱡᱽᱜᱟᱨᱟ ᱟᱨ ᱵᱟᱹᱱᱤᱡᱽ ᱠᱚ ᱪᱟᱞᱟᱣᱟ᱾ ᱱᱚᱣᱟ ᱜᱮᱛᱚ ᱩᱱᱠᱩᱣᱟᱜ ᱫᱚ ᱛᱟᱦᱮᱸ ᱠᱟᱱᱟ ᱢᱩᱞ ᱩᱫᱽᱫᱮᱥᱥᱚ᱾ ᱟᱫᱚ ᱚᱱᱟ ᱞᱟᱹᱜᱤᱫ ᱡᱟᱦᱟᱸ ᱡᱮᱴᱩᱠᱩ ᱠᱮᱨᱟᱱᱤ ᱱᱚᱰᱮ ᱛᱮᱭᱟᱨ ᱫᱚᱨᱠᱟᱨ, ᱠᱮᱨᱟᱱᱤ ᱛᱮᱭᱟᱨ ᱞᱟᱹᱜᱤᱫ ᱡᱟᱦᱟᱸ ᱥᱤᱠᱷᱱᱟᱹᱛ ᱤᱱᱟᱹ ᱠᱚ ᱮᱢ ᱞᱮᱫᱟ, ᱚᱱᱟ ᱫᱚᱵᱚᱱ ᱵᱟᱰᱟᱭ ᱜᱮᱭᱟ᱾ ᱟᱫᱚ ᱮᱱᱠᱷᱟᱱ ᱡᱮ ᱤᱝᱨᱮᱡᱽ ᱠᱚᱫᱚ ᱚᱱᱟ ᱠᱷᱟᱹᱛᱤᱨ ᱛᱮᱜᱮ ᱟᱠᱚᱣᱟᱜ ᱡᱟᱦᱟᱸ ᱥᱟᱢᱨᱟᱡᱽᱡᱚ ᱵᱟᱡᱟᱭ ᱫᱚᱦᱚ ᱞᱟᱹᱜᱤᱫ ᱜᱮ ᱜᱷᱟᱴᱣᱟᱞ ᱠᱚ ᱛᱮᱭᱟᱨ ᱞᱮᱫ ᱠᱚᱣᱟ, ᱡᱚᱢᱤᱫᱟᱨ ᱠᱚ ᱛᱮᱭᱟᱨ ᱞᱮᱫ ᱠᱚᱣᱟ, ᱱᱚᱰᱮ ᱯᱟᱹᱭᱠᱟᱱ, ᱵᱚᱨᱠᱚᱱᱫᱟᱡᱽ ᱥᱟᱱᱟᱢ ᱵᱚᱱ ᱢᱮᱛᱟ ᱠᱚᱣᱟ᱾ ᱚᱱᱠᱟᱜᱮ ᱯᱟᱹᱦᱤᱞ ᱫᱚ ᱦᱮᱡ ᱠᱟᱛᱮ ᱢᱟᱹᱡᱷᱤ ᱥᱤᱥᱴᱮᱢ ᱦᱚᱸᱠᱚ ᱢᱟᱱᱟᱣ ᱵᱟᱛᱟᱣ ᱞᱮᱫᱟ, ᱢᱟᱹᱡᱷᱤ ᱥᱤᱥᱴᱮᱢ᱾ ᱛᱟᱦᱞᱮ ᱢᱤᱫᱴᱟᱝ ᱜᱚᱴᱟ ᱟᱹᱛᱩ ᱨᱮᱭᱟᱜ ᱠᱷᱟᱡᱽᱱᱟ ᱫᱚ ᱩᱱᱠᱩ ᱨᱮᱱ ᱡᱟᱦᱟᱸᱭ ᱢᱟᱹᱡᱷᱤ ᱵᱟᱵᱟ ᱠᱟᱱ ᱛᱟᱠᱚᱣᱟᱭ, ᱟᱹᱰᱤ ᱢᱟᱱᱚᱛ ᱦᱚᱲ ᱠᱟᱱ ᱛᱟᱠᱚᱣᱟᱭ, ᱚᱱᱟ ᱫᱚᱠᱚ ᱵᱩᱡᱽ ᱞᱮᱫᱟ᱾ ᱩᱱᱤ ᱢᱟᱱᱚᱛ ᱦᱚᱲ ᱴᱷᱮᱱ ᱜᱮ ᱥᱟᱱᱟᱢ ᱠᱚ ᱠᱷᱟᱡᱽᱱᱟ ᱠᱚ ᱡᱚᱢᱟᱭ ᱢᱟ, ᱟᱨ ᱚᱱᱟ ᱠᱷᱟᱡᱽᱱᱟ ᱫᱚ ᱥᱟᱱᱟᱢ ᱟᱵᱚ ᱫᱚ ᱢᱤᱫ ᱜᱩᱴ ᱛᱮ ᱛᱟᱦᱞᱮ ᱵᱚᱱ ᱧᱟᱢᱟ, ᱛᱟᱦᱞᱮ ᱟᱵᱚᱣᱟᱜ ᱫᱚ ᱠᱷᱟᱴᱟᱞᱤ ᱦᱚᱸ ᱠᱚᱢᱚᱜ ᱛᱟᱵᱚᱱᱟ᱾ ᱱᱚᱝᱠᱟᱱᱟᱜ ᱯᱟᱱᱛᱷᱟ ᱠᱚ ᱦᱟᱛᱟᱣ ᱞᱮᱫᱟ᱾ ᱟᱫᱚ ᱚᱱᱟ ᱫᱚ ᱟᱠᱚᱣᱟᱜ ᱵᱮᱵᱥᱟᱭᱤᱠ ᱥᱟᱨᱛᱷᱚ ᱠᱷᱟᱹᱛᱤᱨ ᱜᱮᱠᱚ ᱦᱟᱛᱟᱣ ᱞᱮᱫᱟ᱾ ᱱᱚᱝᱠᱟᱱᱟᱜ ᱠᱤᱪᱷᱩ ᱠᱷᱮᱢᱚᱛᱟ ᱢᱟᱹᱡᱷᱤ ᱵᱟᱵᱟ ᱠᱚᱠᱚ ᱧᱟᱢ ᱞᱮᱫᱟ, ᱤᱱ ᱦᱤᱞᱳᱜ ᱫᱚᱵᱚᱱ ᱵᱟᱰᱟᱭᱟ᱾ ᱢᱮᱱᱠᱷᱟᱱ ᱱᱚᱣᱟ ᱦᱩᱞ ᱛᱟᱭᱱᱚᱢ ᱡᱚᱠᱷᱚᱱ ᱩᱭᱦᱟᱹᱨ ᱠᱟᱛᱮᱫ ᱠᱚ ᱧᱮᱞ ᱠᱮᱫ ᱡᱮ ᱱᱚᱣᱟ ᱫᱚ ᱟᱹᱰᱤ ᱢᱟᱨᱟᱝ ᱡᱩᱜᱩᱫ ᱫᱟᱲᱮ ᱠᱟᱱ ᱛᱟᱠᱚᱣᱟ, ᱢᱤᱫ ᱫᱷᱟᱣ ᱡᱟᱦᱟᱸ ᱥᱩᱞᱛᱟ ᱥᱮᱸᱜᱮᱞ ᱠᱷᱚᱱ ᱵᱩᱨᱩ ᱥᱮᱸᱜᱮᱞ ᱡᱳᱞ ᱨᱟᱠᱟᱵ ᱞᱮᱱᱟ 1855 ᱨᱮᱭᱟᱜ 30 ᱡᱩᱱ, ᱱᱚᱝᱠᱟ ᱟᱨᱚ ᱡᱮᱠᱳᱱᱳ ᱚᱠᱛᱮ ᱥᱮᱸᱜᱮᱞ ᱡᱳᱞ ᱫᱟᱲᱮᱭᱟᱜᱼᱟ ᱱᱩᱠᱩ ᱡᱩᱫᱤ ᱡᱩᱜᱩᱫ ᱠᱚ ᱛᱟᱦᱮᱱ᱾ ᱟᱨ ᱚᱱᱟ ᱠᱷᱟᱹᱛᱤᱨ ᱜᱮ ᱥᱟᱱᱛᱟᱞ ᱯᱚᱨᱜᱚᱱᱟ ᱡᱤᱞᱟ ᱫᱚᱠᱚ ᱵᱮᱨᱮᱫ ᱞᱮᱫᱟ, ᱱᱩᱠᱩ ᱫᱚ ᱟᱞᱟᱫᱟ ᱫᱚᱦᱚ ᱠᱚᱯᱮ, ᱵᱷᱮᱜᱮᱫ ᱫᱚᱦᱚ ᱠᱚᱯᱮ, ᱮᱴᱟᱜ ᱠᱚ ᱥᱟᱶ ᱜᱮᱭᱟᱱ ᱵᱩᱨᱫᱷᱤ ᱟᱛᱮᱫ ᱱᱩᱠᱩ ᱫᱚ ᱡᱮᱢᱚᱱ ᱟᱞᱚ ᱠᱟᱹᱴᱤᱡ ᱠᱚ ᱞᱟᱦᱟᱜ, ᱟᱞᱚ ᱠᱚ ᱪᱟᱪᱚ ᱪᱟᱞᱟᱜ᱾ ᱚᱱᱟ ᱛᱮᱠᱚ ᱧᱮᱞ ᱟᱠᱟᱫᱟ ᱥᱮ ᱵᱟᱝ? ᱚᱱᱮ ᱡᱮ ᱠᱚ ᱵᱷᱮᱜᱮᱫ ᱠᱮᱫ ᱵᱚᱱ, ᱱᱤᱛ ᱦᱚᱸ ᱟᱵᱚᱨᱮᱱ ᱜᱤᱫᱟᱹᱨ ᱯᱤᱫᱟᱹᱨ ᱠᱚᱫᱚ ᱯᱳᱭᱞᱳ ᱵᱮᱧᱪ ᱨᱮᱫᱚ ᱵᱟᱝ ᱠᱚ ᱫᱩᱲᱩᱵᱼᱟ, ᱥᱠᱩᱞ ᱠᱚᱞᱮᱡᱽ ᱨᱮ ᱛᱟᱭᱚᱢ ᱥᱮᱫ ᱨᱮᱜᱮ ᱠᱚ ᱫᱩᱲᱩᱵᱼᱟ, ᱚᱱᱮ ᱡᱟᱦᱟᱸ ᱠᱚ ᱵᱷᱮᱜᱮᱫ ᱦᱚᱴᱚ ᱞᱮᱫ᱾ ᱟᱫᱚ ᱡᱟᱭᱦᱳᱠ, 1859 ᱨᱮᱭᱟᱜ ᱮᱠᱴ 10 ᱵᱚᱱ ᱢᱮᱛᱟᱜ ᱠᱟᱱᱟ, ᱨᱮᱜᱩᱞᱮᱥᱚᱱ ᱥᱤᱥᱴᱮᱢ, ᱟᱫᱚ ᱠᱚ ᱚᱪᱚᱜ ᱜᱤᱰᱤ ᱠᱟᱫᱟ᱾ ᱡᱟᱦᱟᱸ ᱱᱚᱱ ᱨᱮᱜᱩᱞᱮᱴᱮᱰ ᱡᱤᱞᱟ ᱞᱮᱠᱟᱛᱮ ᱵᱮᱨᱮᱫ ᱞᱮᱱᱟ ᱥᱟᱱᱛᱟᱞ ᱯᱚᱨᱜᱚᱱᱟ, ᱚᱱᱟ ᱫᱚᱠᱚ ᱚᱪᱚᱜ ᱜᱤᱰᱤ ᱠᱟᱫᱟ᱾ ᱢᱟᱹᱡᱷᱤ ᱵᱟᱵᱟ ᱠᱚᱣᱟᱜ ᱡᱟᱦᱟᱸ ᱠᱷᱮᱢᱚᱛᱟ ᱛᱟᱦᱮᱸ ᱠᱟᱱᱟ, ᱚᱱᱟ ᱠᱷᱚᱱ ᱫᱚᱠᱚ ᱚᱪᱚᱜ ᱜᱤᱰᱤ ᱠᱮᱫ ᱠᱚᱣᱟ᱾ ᱮᱴᱟᱜ ᱮᱴᱟᱜ ᱠᱚ ᱧᱩᱢ ᱪᱷᱟᱹᱴᱭᱟᱹᱨ ᱠᱮᱫ ᱠᱚᱣᱟ ᱠᱚ᱾ ᱱᱤᱛ ᱫᱚ ᱯᱨᱚᱫᱷᱟᱱ, ᱢᱩᱥᱛᱟᱜᱤᱨ, ᱱᱚᱝᱠᱟ ᱠᱚ ᱤᱭᱟᱹ ᱠᱚ ᱮᱢᱟᱫ ᱠᱚᱣᱟ, ᱧᱩᱛᱩᱢ ᱠᱮᱫ ᱠᱚᱣᱟ ᱠᱚ᱾ ᱡᱟᱦᱟᱸ ᱦᱩᱫᱟ ᱩᱱ ᱫᱤᱱ ᱫᱚᱠᱚ ᱵᱩᱡᱷᱟᱹᱣ ᱟᱹᱜᱩᱭᱮᱫ ᱛᱟᱦᱮᱱ, ᱚᱱᱟ ᱦᱩᱫᱟ ᱠᱷᱚᱱ ᱱᱤᱛ ᱫᱚᱠᱚ ᱥᱟᱦᱟᱭᱮᱱᱟ᱾ ᱟᱨ ᱯᱟᱹᱦᱤᱞ ᱫᱚ ᱱᱩᱠᱩ ᱫᱚ ᱡᱟᱦᱟᱸ ᱵᱚᱱ ᱢᱮᱛᱟᱜ ᱠᱟᱱᱟ ᱢᱟᱱᱱᱚᱢᱟᱱ ᱡᱚᱢᱤ, ᱥᱟᱢᱢᱟᱱᱤᱠ ᱡᱚᱢᱤ, ᱱᱚᱝᱠᱟ ᱡᱚᱢᱤ ᱠᱚ ᱵᱷᱳᱜᱽ ᱫᱚᱠᱷᱚᱞᱮᱫ ᱛᱟᱦᱮᱱ ᱛᱚ ᱢᱟᱹᱡᱷᱤ ᱵᱟᱵᱟ ᱠᱚᱫᱚ, ᱜᱷᱟᱴᱣᱟᱞ ᱠᱚᱫᱚ, ᱯᱟᱭᱠᱟᱱ ᱠᱚᱫᱚ, ᱵᱚᱨᱠᱚᱱᱫᱟᱡᱽ ᱠᱚᱫᱚ, ᱚᱱᱟ ᱡᱚᱢᱤᱫᱟᱨᱤ ᱵᱮᱵᱚᱥᱛᱷᱟ ᱞᱟᱦᱟ᱾ ᱟᱫᱚ ᱱᱤᱛ ᱫᱚ ᱚᱱᱟ ᱠᱚ ᱡᱚᱢᱤ ᱪᱮᱛᱟᱱ ᱦᱚᱸ ᱠᱷᱟᱡᱽᱱᱟ ᱫᱷᱟᱨᱡᱚᱭᱮᱱᱟ᱾ ᱡᱟᱦᱟᱸᱭ ᱪᱷᱟᱹᱛᱤᱠ ᱠᱚ ᱴᱷᱮᱱ ᱡᱮᱨᱚᱠᱚᱢ ᱠᱷᱟᱡᱽᱱᱟ, ᱢᱟᱹᱡᱷᱤ ᱵᱟᱵᱟ, ᱡᱚᱜᱽ ᱢᱟᱹᱡᱷᱤ, ᱜᱚᱰᱮᱛ, ᱵᱷᱚᱫᱽᱫᱚ, ᱯᱟᱨᱟᱱᱤᱠ, ᱩᱱᱠᱩ ᱪᱮᱛᱟᱱ ᱦᱚᱸ ᱚᱱᱠᱟᱜᱮ ᱠᱷᱟᱡᱽᱱᱟ ᱱᱤᱛ ᱫᱚ ᱫᱷᱟᱨᱡᱚᱭᱮᱱᱟ᱾ ᱟᱨ ᱥᱟᱱᱟᱢ ᱠᱷᱚᱱ ᱡᱟᱦᱟᱸ ᱨᱮᱫᱚ ᱵᱷᱮᱜᱮᱫ ᱠᱚ ᱟᱹᱜᱩ ᱠᱮᱫᱟ, ᱠᱟᱹᱣᱰᱤ ᱟᱹᱨᱤ ᱨᱮᱢᱟ ᱦᱮᱸᱜᱮ, ᱠᱟᱹᱣᱰᱤ ᱟᱹᱨᱤ ᱨᱮᱢᱟ ᱦᱮᱸᱜᱮ, ᱚᱱᱟ ᱛᱟᱭᱱᱚᱢ ᱵᱷᱮᱜᱮᱫ ᱫᱚᱠᱚ ᱟᱹᱜᱩ ᱠᱮᱫᱟ ᱥᱚᱢᱟᱡᱽ ᱨᱮ᱾ ᱥᱚᱢᱟᱡᱽ ᱨᱮᱫᱚ ᱪᱮᱫ ᱞᱮᱠᱟ? ᱚᱸᱰᱮ ᱡᱚᱢᱤᱫᱟᱨ, ᱵᱷᱩᱥᱟᱢᱤ, ᱵᱮᱱᱤᱭᱟ, ᱢᱚᱭᱨᱟ, ᱩᱱᱠᱩ ᱫᱚ ᱦᱚᱭᱛᱳ 3 ᱥᱮᱨᱢᱟ ᱵᱟᱝ ᱠᱚ ᱵᱚᱞᱚ ᱦᱚᱪᱚᱣᱟᱜ ᱠᱚᱣᱟ, ᱢᱮᱱᱠᱷᱟᱱ ᱡᱟᱦᱟᱸᱭ ᱠᱚᱫᱚ ᱠᱷᱨᱤᱥᱪᱟᱱ ᱢᱤᱥᱚᱱᱟᱨᱤ, ᱩᱱᱠᱩ ᱠᱚᱣᱟᱜ ᱡᱟᱦᱟᱸ ᱚᱸᱰᱮ ᱦᱤᱡᱩᱜ ᱥᱮᱱᱚᱜ, ᱚᱱᱟ ᱫᱚ ᱯᱟᱹᱦᱤᱞ ᱞᱮᱠᱟᱜᱮ ᱢᱮᱱᱠᱷᱟᱱ ᱛᱟᱦᱮᱸ ᱤᱫᱤᱭᱮᱱᱟ᱾ ᱟᱵᱚ ᱵᱚᱱ ᱧᱮᱞᱟ ᱡᱮ ᱦᱩᱞ ᱛᱟᱭᱱᱚᱢ ᱜᱮ ᱵᱟᱡᱟᱞᱟᱜ, ᱡᱟᱦᱟᱸᱭ ᱠᱚᱫᱚ ᱠᱟᱹᱦᱱᱤ ᱵᱚᱱ ᱯᱟᱲᱦᱟᱣ ᱟᱠᱟᱫᱟ, ᱵᱟᱡᱟᱞ ᱱᱤᱭᱮ ᱢᱤᱫᱴᱟᱝ ᱯᱩᱛᱷᱤ ᱦᱚᱸ ᱠᱚ ᱚᱰᱚᱝ ᱟᱠᱟᱫᱟ ᱚᱱᱟ ᱥᱤᱣᱲᱤ ᱚᱱᱛᱮ ᱠᱷᱚᱱ᱾ ᱛᱚᱠᱚᱭ ᱦᱩᱠᱩᱢ ᱛᱮ ᱵᱟᱡᱟᱞ, ᱛᱚᱠᱚᱭ ᱵᱚᱞᱮᱛᱮ ᱨᱩᱯᱮᱥᱤᱝ ᱛᱟᱢᱩᱞᱩ ᱫᱚᱢ ᱢᱟᱜ ᱠᱮᱫᱮᱭᱟ? ᱥᱤᱫᱩ ᱦᱩᱠᱩᱢ ᱛᱮ ᱱᱟᱭᱚᱜᱚ ᱠᱟᱹᱱᱦᱩ ᱵᱚᱞᱮᱛᱮ ᱨᱩᱯᱮᱥᱤᱝ ᱛᱟᱢᱩᱞᱩ ᱫᱚᱧ ᱢᱟᱜ ᱠᱮᱫᱮᱭᱟ᱾ ᱛᱤ ᱨᱮᱛᱟᱢ ᱦᱟᱹᱲᱤ ᱵᱟᱡᱟᱞ, ᱡᱟᱸᱜᱟ ᱨᱮᱛᱟᱢ ᱵᱮᱲᱤ, ᱱᱟᱢ ᱫᱚᱢ ᱪᱟᱞᱟᱜ ᱠᱟᱱ ᱵᱟᱡᱟᱞ ᱥᱤᱣᱲᱤ ᱡᱮᱦᱮᱞ ᱛᱮ᱾ ᱛᱤ ᱨᱮᱛᱤᱧ ᱛᱤᱨᱭᱳ ᱱᱟᱭᱚ, ᱡᱟᱸᱜᱟ ᱨᱮᱛᱤᱧ ᱞᱤᱯᱩᱨ, ᱤᱧ ᱫᱩᱧ ᱥᱮᱱᱚᱜ ᱠᱟᱱᱟ ᱟᱭᱳ ᱥᱤᱣᱲᱤ ᱢᱮᱞᱟ ᱧᱮᱞ᱾ ᱱᱚᱝᱠᱟᱱᱤᱡ ᱡᱟᱦᱟᱸᱭ ᱦᱩᱞᱜᱟᱹᱨᱤᱭᱟ, ᱫᱤᱞᱫᱚᱨᱤᱭᱟ ᱡᱟᱦᱟᱸᱭ ᱵᱟᱡᱩᱞ ᱥᱮ ᱵᱟᱡᱟᱞ, ᱩᱱᱤ ᱦᱚᱸ ᱡᱟᱦᱟᱸ ᱥᱟᱱᱛᱟᱞ ᱯᱚᱨᱜᱚᱱᱟ, ᱡᱟᱦᱟᱸ ᱯᱩᱛᱷᱤ ᱯᱚᱛᱚᱵ ᱠᱚ ᱢᱮᱱᱟᱜᱼᱟ, ᱜᱮᱡᱮᱴᱤᱭᱟᱨ ᱠᱚ ᱢᱮᱱᱟᱜᱼᱟ, ᱜᱷᱟᱱᱴᱟ ᱠᱟᱛᱮ ᱤᱧ ᱧᱮᱞ ᱵᱟᱲᱟ ᱟᱠᱟᱫᱟ ᱡᱮ ᱵᱟᱡᱟᱞ ᱥᱟᱶᱛᱮ ᱟᱹᱰᱤ ᱟᱹᱰᱤ ᱦᱚᱲᱜᱮ ᱤᱱ ᱦᱤᱞᱳᱜ ᱫᱚ ᱠᱷᱨᱤᱥᱪᱟᱱ ᱢᱤᱥᱚᱱᱟᱨᱤ ᱡᱟᱦᱟᱸ ᱠᱚ ᱛᱟᱦᱮᱸ ᱠᱟᱱ ᱛᱟᱠᱚᱣᱟ ᱥᱮᱵᱟ ᱯᱨᱚᱛᱤᱥᱴᱷᱟᱱ, ᱚᱱᱟ ᱠᱚᱨᱮ ᱠᱟᱹᱢᱤ ᱠᱟᱹᱥᱱᱤ ᱠᱟᱛᱮ ᱟᱢ ᱫᱚ ᱫᱩ ᱟᱹᱥᱩᱞᱚᱜ ᱢᱮ, ᱱᱚᱝᱠᱟ ᱡᱟᱭᱜᱟ ᱠᱚᱨᱮ ᱠᱚ ᱤᱫᱤ ᱠᱮᱫ ᱠᱚᱣᱟ᱾ ᱟᱫᱚ ᱮᱱᱠᱷᱟᱱ ᱡᱟᱦᱟᱸ ᱠᱷᱨᱤᱥᱪᱟᱱ ᱢᱤᱥᱚᱱᱟᱨᱤ ᱱᱚᱰᱮ ᱫᱚ ᱵᱟᱨᱭᱟ ᱚᱨᱥᱚᱝ ᱵᱚᱱ ᱧᱮᱞ ᱮᱫᱟ᱾ ᱥᱟᱱᱛᱟᱲ ᱫᱚ ᱵᱟᱨᱭᱟ, ᱵᱟᱨ ᱦᱟᱹᱴᱤᱧ ᱛᱮᱠᱚ ᱦᱟᱹᱴᱤᱧ ᱮᱱᱟ, ᱵᱷᱮᱜᱮᱫ ᱮᱱᱟ ᱠᱚ᱾ ᱥᱟᱱᱛᱟᱲ ᱢᱮᱱ ᱜᱟᱱᱚᱜᱼᱟ ᱢᱤᱫ ᱠᱟᱛᱷᱟ ᱛᱮ ᱡᱟᱦᱮᱨ ᱵᱚᱸᱜᱟ ᱥᱟᱱᱛᱟᱲ ᱠᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱚᱯᱚᱝᱲᱟ ᱠᱚ, ᱟᱨ ᱢᱤᱫ ᱥᱮᱫ ᱫᱚᱠᱚ ᱦᱩᱭᱱᱟ ᱠᱷᱨᱤᱥᱪᱟᱱ ᱥᱟᱱᱛᱟᱞ, ᱡᱟᱦᱟᱸᱭ ᱠᱚᱫᱚ ᱠᱚ ᱢᱮᱱ ᱠᱮᱫᱟ ᱠᱚ ᱥᱮᱪᱮᱫ ᱯᱟᱥᱱᱟᱣ, ᱦᱚᱲᱢᱚ ᱥᱟᱶᱟᱨ, ᱱᱚᱣᱟ ᱠᱚ ᱛᱟᱞᱟᱛᱮ ᱢᱟᱹᱱᱢᱤ ᱠᱚ ᱢᱩᱫᱽᱨᱮ ᱥᱮᱵᱟ ᱠᱟᱹᱢᱤ ᱨᱮᱠᱚ ᱡᱚᱯᱲᱟᱣ ᱮᱱᱟ᱾ ᱱᱚᱝᱠᱟᱱᱟᱜ ᱱᱚᱣᱟ ᱫᱚ ᱟᱨᱚ ᱠᱟᱹᱴᱤᱡ ᱡᱩᱫᱤ ᱵᱚᱱ ᱛᱟᱭᱚᱢᱚᱜ, 1932 ᱥᱟᱞ ᱨᱮ ᱟᱵᱚ ᱵᱷᱟᱨᱚᱛ ᱫᱤᱥᱚᱢ ᱨᱮ ᱡᱟᱦᱟᱸᱭ ᱵᱨᱤᱴᱤᱥ ᱯᱨᱚᱫᱷᱟᱱ ᱢᱚᱱᱛᱨᱤ ᱛᱟᱦᱮᱸ ᱞᱮᱱ, ᱡᱟᱦᱟᱸᱭᱟᱜ ᱧᱩᱛᱩᱢ ᱫᱚ ᱛᱟᱦᱮᱸ ᱞᱮᱱ ᱨᱮᱢᱥᱮ ᱢᱮᱠᱰᱳᱱᱟᱞᱰ, ᱩᱱᱤ ᱢᱤᱫᱴᱟᱝ ᱟᱹᱱ ᱟᱹᱨᱤ ᱱᱚᱰᱮ ᱱᱤᱛᱤᱭ ᱪᱟᱹᱞᱩ ᱞᱮᱫᱟ, ᱡᱟᱦᱟᱸ ᱫᱚᱵᱚᱱ ᱢᱮᱛᱟᱜ ᱠᱟᱱᱟ ᱥᱟᱢᱯᱨᱚᱫᱟᱭᱤᱠ ᱵᱟᱸᱴᱳᱣᱟᱨᱟ ᱱᱤᱛᱤ, ᱮᱠᱮᱱ ᱦᱤᱱᱫᱩ ᱟᱨ ᱛᱩᱲᱩᱠ ᱢᱚᱫᱽᱫᱷᱮ ᱵᱷᱮᱜᱟᱨ ᱫᱚ ᱵᱟᱝ, ᱦᱤᱱᱫᱩ ᱠᱚᱦᱚᱸ ᱩᱪᱪᱚ ᱵᱚᱨᱱᱮᱨ ᱦᱤᱱᱫᱩ, ᱱᱤᱢᱱᱚ ᱵᱚᱨᱱᱮᱨ ᱦᱤᱱᱫᱩ, ᱱᱚᱝᱠᱟ ᱠᱟᱛᱮ ᱵᱷᱮᱜᱮᱫ ᱠᱟᱛᱮ ᱱᱩᱠᱩᱣᱟᱜ ᱡᱟᱦᱟᱸ ᱡᱟᱹᱛᱤᱭᱟᱹᱨᱤ ᱫᱟᱲᱮ ᱢᱮᱱᱟᱜᱼᱟ, ᱱᱚᱣᱟ ᱡᱟᱹᱛᱤᱭᱟᱹᱨᱤ ᱫᱟᱲᱮ ᱫᱚ ᱨᱟᱹᱯᱩᱫ ᱨᱚᱪᱚᱫ ᱠᱟᱛᱟ ᱠᱚᱯᱮ᱾ ᱱᱚᱝᱠᱟᱱᱟᱜ ᱜᱮ ᱢᱤᱫᱴᱟᱝ ᱯᱟᱱᱛᱷᱟ ᱤᱱ ᱦᱤᱞᱳᱜ ᱫᱚ ᱵᱨᱤᱴᱤᱥᱮ ᱦᱟᱛᱟᱣ ᱞᱮᱫᱟ᱾ ᱚᱱᱟ ᱛᱮᱜᱮ ᱱᱚᱰᱮ ᱫᱚ ᱠᱷᱨᱤᱥᱪᱟᱱ ᱥᱟᱱᱛᱟᱞ ᱟᱨ ᱡᱟᱦᱮᱨ ᱵᱚᱸᱜᱟ ᱥᱟᱱᱛᱟᱞ, ᱱᱚᱝᱠᱟ ᱠᱟᱛᱮᱫ ᱜᱮ ᱤᱱ ᱦᱤᱞᱳᱜ ᱫᱚᱠᱚ ᱵᱷᱮᱜᱮᱫ᱾ ᱟᱨ ᱡᱟᱦᱟᱸ ᱠᱚ ᱢᱮᱛᱟᱜ ᱠᱟᱱᱟ ᱥᱮᱪᱮᱫ ᱯᱟᱥᱱᱟᱣ ᱥᱮ ᱦᱚᱲᱢᱚ ᱥᱟᱶᱟᱨ, ᱦᱮᱸ, ᱟᱹᱰᱤ ᱟᱹᱰᱤ ᱦᱚᱲᱜᱮ ᱤᱱ ᱦᱤᱞᱳᱜ ᱫᱚ ᱩᱯᱚᱠᱟᱨ ᱫᱚᱠᱚ ᱧᱟᱢ ᱟᱠᱟᱫᱟ᱾ ᱤᱱ ᱦᱤᱞᱳᱜ ᱡᱩᱫᱤ ᱥᱟᱱᱛᱟᱞ ᱠᱷᱨᱤᱥᱪᱟᱱ, ᱠᱷᱨᱤᱥᱪᱟᱱ ᱥᱟᱱᱛᱟᱞ ᱠᱚ ᱵᱟᱝ ᱠᱚ ᱛᱟᱦᱮᱸ ᱠᱚᱜ, ᱡᱟᱦᱟᱸᱭ ᱫᱚ ᱠᱮᱨᱟᱯ ᱥᱟᱦᱮᱵᱽ, L.O. ᱥᱠᱨᱮᱯᱥᱨᱩᱰ ᱵᱚᱱ ᱢᱮᱛᱟᱭ ᱠᱟᱱ, P.O. Boarding ᱵᱚᱱ ᱢᱮᱛᱟ ᱠᱚ ᱠᱟᱱ, ᱱᱩᱠᱩ ᱜᱮ ᱦᱟᱞᱟᱝ ᱛᱩᱢᱟᱹᱞ ᱠᱟᱛᱮᱫ ᱥᱟᱱᱛᱟᱲ ᱠᱚᱣᱟᱜ ᱞᱟᱭ ᱞᱟᱠᱪᱟᱨ, ᱫᱷᱚᱨᱚᱢ ᱠᱚᱨᱚᱢ, ᱟᱨᱚ ᱡᱟᱦᱟᱸ ᱠᱚ ᱨᱟᱱ ᱢᱩᱨᱜᱟᱱ, ᱱᱚᱣᱟ ᱠᱚ ᱤᱱ ᱦᱤᱞᱳᱜ ᱫᱚᱠᱚ ᱛᱚᱯᱟ ᱯᱚᱴᱚᱢ ᱦᱚᱴᱚ ᱠᱟᱫᱟ ᱠᱚ᱾ ᱚᱱᱟ ᱠᱚᱫᱚ ᱟᱹᱰᱤ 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 ᱥᱟᱨᱦᱟᱣ ᱨᱮᱭᱟᱜ ᱠᱟᱹᱢᱤ ᱠᱟᱱ ᱜᱮᱭᱟ᱾ ᱢᱮᱱᱠᱷᱟᱱ ᱚᱱᱟ ᱛᱟᱭᱚᱢ ᱛᱮᱜᱮ ᱢᱤᱫᱴᱟᱝ ᱟᱱᱟᱴ ᱫᱚ ᱪᱮᱫ ᱞᱮᱠᱟ ᱥᱤᱨᱡᱟᱹᱣ ᱮᱱᱟ? ᱩᱱᱠᱩ ᱠᱚᱢᱟ ᱟᱫᱚ ᱮᱱᱠᱷᱟᱱ ᱨᱳᱢᱟᱱ ᱦᱚᱨᱚᱯ ᱛᱮᱠᱚ ᱪᱟᱨᱪᱟᱭᱮᱫ ᱛᱟᱦᱮᱱ, ᱥᱟᱶᱦᱮᱫ ᱪᱟᱨᱪᱟᱭᱮᱫ ᱛᱟᱦᱮᱱ ᱠᱚ᱾ ᱢᱮᱱᱠᱷᱟᱱ ᱠᱷᱮᱨᱣᱟᱞ ᱠᱚᱣᱟᱜ ᱢᱩᱨᱢᱩ ᱴᱷᱟᱹᱠᱩᱨ ᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱱᱚᱝᱠᱟᱱᱟᱜ ᱡᱟᱦᱟᱸ ᱛᱟᱦᱮᱸ ᱠᱟᱱ ᱯᱟᱹᱦᱤᱞᱟᱜ, ᱚᱱᱟ ᱠᱚᱫᱚ ᱟᱫᱚ ᱵᱟᱝ ᱛᱟᱦᱮᱸᱭᱮᱱᱟ᱾ ᱯᱟᱹᱨᱥᱤ ᱞᱟᱠᱪᱟᱨ ᱦᱟᱨᱟ ᱵᱩᱨᱩ ᱨᱮ ᱱᱚᱝᱠᱟ ᱛᱮᱜᱮ ᱢᱤᱫᱴᱟᱝ ᱟᱱᱟᱴ ᱢᱮᱱᱠᱷᱟᱱ ᱵᱟᱹᱭ ᱵᱟᱹᱭ ᱛᱮ ᱦᱮᱡ ᱮᱱᱟ᱾ ᱟᱨ ᱢᱤᱫᱴᱟᱝ ᱫᱚ ᱪᱮᱫ ᱵᱚᱱ ᱧᱮᱞᱟ ᱡᱮ ᱥᱟᱱᱛᱟᱲ ᱠᱚᱫᱚ, ᱠᱷᱮᱨᱣᱟᱞ ᱠᱚᱫᱚ ᱠᱚ ᱵᱩᱡᱽ ᱫᱚᱠᱚ ᱵᱩᱡᱽ ᱞᱮᱫ ᱜᱮᱭᱟ ᱡᱮ ᱵᱨᱤᱴᱤᱥ ᱫᱚ ᱟᱵᱚ ᱫᱚ ᱪᱮᱫ ᱞᱮᱠᱟ ᱠᱟᱛᱮ ᱠᱚ ᱵᱷᱮᱜᱮᱫ ᱮᱫ ᱵᱚᱱᱟ᱾ ᱚᱱᱟ ᱠᱟᱨᱚᱱ ᱛᱮᱜᱮ ᱵᱚᱱ ᱧᱮᱞᱟ ᱡᱮ ᱦᱩᱞ ᱛᱟᱭᱱᱚᱢ ᱦᱚᱸ ᱟᱨᱚ ᱵᱟᱨᱭᱟ ᱯᱮᱭᱟ ᱦᱩᱞ ᱟᱨᱚ ᱤᱱ ᱦᱤᱞᱳᱜ ᱫᱚ ᱦᱮᱡ ᱟᱠᱟᱱᱟ᱾ ᱪᱮᱫ ᱞᱮᱠᱟ? ᱡᱮ ᱠᱷᱮᱨᱣᱟᱲ ᱟᱸᱫᱳᱲ ᱵᱚᱱ ᱢᱮᱛᱟᱜ ᱠᱟᱱᱟ, 1874 ᱥᱟᱞ ᱨᱮ ᱵᱷᱚᱜᱤᱨᱚᱛᱷ ᱢᱟᱹᱡᱷᱤ, ᱜᱮᱭᱟᱱ ᱯᱟᱨᱜᱟᱱᱟ, ᱩᱱᱠᱩᱣᱟᱜ, ᱢᱮᱱᱠᱷᱟᱱ ᱩᱱᱠᱩ ᱦᱚᱸᱠᱚ ᱪᱟᱹᱭ ᱞᱮᱫᱟ ᱡᱮ ᱯᱷᱩᱨᱜᱟᱹᱞ ᱥᱟᱱᱛᱟᱲ ᱥᱚᱢᱟᱡᱽ, ᱡᱟᱦᱟᱸ ᱥᱚᱢᱟᱡᱽ ᱨᱮᱫᱚ ᱫᱤᱠᱩ ᱟᱨ ᱯᱩᱲ ᱦᱟᱥᱟ ᱵᱟᱠᱚ ᱛᱟᱦᱮᱱᱟ᱾ ᱩᱱᱠᱩ ᱦᱚᱸᱠᱚ ᱞᱟᱹᱲᱦᱟᱹᱭ ᱠᱟᱫᱟ ᱠᱷᱟᱡᱽᱱᱟ ᱵᱤᱨᱩᱫᱽ ᱨᱮ᱾ ᱜᱳᱰᱰᱟ, ᱵᱷᱟᱜᱚᱞᱯᱩᱨ, ᱱᱚᱣᱟ ᱠᱚᱨᱮ ᱡᱟᱦᱟᱸ ᱞᱟᱹᱲᱦᱟᱹᱭ ᱫᱚ ᱟᱹᱰᱤ ᱡᱳᱨ ᱜᱮ ᱯᱟᱥᱱᱟᱣ ᱞᱮᱱᱟ᱾ 1880 ᱥᱟᱞ ᱨᱮᱦᱚᱸ ᱵᱚᱱ ᱧᱮᱞᱟ ᱫᱩᱵᱤᱭᱟ ᱜᱚᱸᱥᱟᱭ, ᱩᱱᱤᱭᱟᱜ ᱟᱸᱫᱳᱲ ᱵᱚᱱ ᱧᱮᱞᱟ᱾ ᱢᱮᱱᱠᱷᱟᱱ ᱱᱚᱣᱟ ᱟᱸᱫᱳᱲ ᱨᱮᱫᱚ ᱫᱤᱠᱩ ᱦᱤᱱᱫᱩ ᱫᱷᱚᱨᱚᱢᱟᱜ ᱠᱤᱪᱷᱩ ᱠᱟᱛᱷᱟ ᱠᱚᱦᱚᱸ ᱵᱚᱱ ᱧᱟᱢ ᱮᱫᱟ᱾ ᱨᱟᱢᱪᱚᱸᱫᱽᱨᱚ ᱠᱚ ᱫᱮᱵᱟ ᱥᱮᱵᱟᱦᱟᱭ ᱠᱟᱱᱟ, ᱡᱟᱢᱛᱟᱲᱟ, ᱫᱮᱣᱜᱷᱚᱨ, ᱱᱚᱣᱟ ᱠᱚᱨᱮ ᱡᱟᱦᱟᱸ ᱛᱟᱦᱮᱸ ᱠᱟᱱᱟ᱾ ᱟᱫᱚ ᱩᱱᱠᱩ ᱫᱚ ᱱᱤᱡᱮ ᱠᱚᱫᱚ ᱥᱟᱯᱷᱟ ᱦᱚᱲ ᱢᱮᱱᱛᱮ ᱠᱚ ᱞᱮᱠᱷᱟᱜ ᱠᱟᱱ ᱛᱟᱦᱮᱸᱱ, ᱟᱨ ᱮᱴᱟᱜ ᱠᱚᱫᱚ ᱡᱷᱩᱴᱟ ᱦᱚᱲ᱾ ᱥᱤᱢ ᱥᱩᱠᱨᱤ ᱟᱹᱥᱩᱞ ᱵᱟᱝᱯᱮ ᱧᱟᱢᱟ, ᱜᱚᱡ ᱪᱟᱵᱟ ᱠᱚᱯᱮ, ᱥᱮᱛᱟᱜ ᱟᱹᱭᱩᱵ ᱵᱟᱨ ᱫᱷᱟᱣ ᱨᱮᱭᱟᱲᱚᱜ ᱯᱮ, ᱩᱢ ᱯᱷᱟᱨᱪᱟ ᱠᱟᱛᱮᱫ, ᱱᱚᱝᱠᱟᱱᱟᱜ ᱢᱤᱫᱴᱟᱝ᱾ ᱟᱫᱚ ᱱᱚᱣᱟ ᱠᱚᱨᱮᱱᱟᱜ ᱚᱨᱥᱚᱝ ᱤᱱ ᱦᱤᱞᱳᱜ ᱛᱟᱦᱮᱸ ᱠᱟᱱᱟ, ᱚᱱᱟ ᱫᱚ ᱵᱟᱝ᱾ ᱱᱤᱛ ᱡᱩᱫᱤ ᱵᱚᱱ ᱧᱮᱞ, ᱱᱤᱛ ᱦᱚᱸ ᱚᱱᱮ ᱡᱟᱦᱟᱸ ᱤᱱ ᱦᱤᱞᱳᱜ ᱡᱟᱦᱟᱸ ᱤᱛᱟᱹ ᱛᱚᱯᱟ ᱞᱮᱱᱟ, ᱚᱱᱟ ᱫᱚ ᱢᱟᱨᱟᱝ ᱢᱟᱨᱟᱝ ᱫᱟᱨᱮ ᱠᱟᱛᱮᱫ ᱱᱤᱛ ᱦᱚᱸ ᱯᱷᱩᱴᱮᱞᱚᱜ ᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱫᱷᱚᱨᱚᱢ ᱠᱷᱚᱱ ᱫᱚ ᱱᱤᱛ ᱦᱚᱸ ᱥᱟᱹᱨᱤ, ᱥᱟᱨᱱᱟ, ᱵᱚᱸᱜᱟ ᱫᱷᱚᱨᱚᱢ, ᱵᱟᱵᱟ ᱫᱷᱚᱨᱚᱢ, ᱟᱨᱚ ᱤᱱᱟᱹ ᱱᱤᱭᱟᱹ ᱱᱟᱱᱟ ᱦᱩᱱᱟᱹᱨ ᱫᱷᱚᱨᱚᱢ, ᱡᱟᱦᱟᱸᱭ ᱠᱚᱫᱚ ᱟᱫᱚ ᱛᱤᱞᱚᱠ ᱠᱚ ᱦᱟᱛᱟᱣ ᱮᱫᱟ, ᱢᱤᱫ ᱵᱟᱨ ᱠᱚᱫᱚ ᱟᱫᱚ ᱡᱚᱱᱢᱟᱥᱴᱚᱢᱤ ᱠᱚ ᱢᱟᱱᱟᱣ ᱮᱫᱟ, ᱟᱫᱷᱟᱱ ᱠᱚᱫᱚ ᱟᱫᱚ ᱥᱤᱵ ᱵᱟᱵᱟ ᱠᱚ ᱢᱟᱱᱟᱣᱮ ᱠᱟᱱᱟ, ᱟᱨᱚ ᱟᱭᱢᱟ ᱞᱮᱠᱟᱱᱟᱜ ᱡᱟᱦᱟᱸ ᱫᱷᱚᱨᱚᱢ ᱥᱮᱫ ᱠᱚ ᱪᱷᱩᱴᱟᱹᱜ ᱠᱟᱱᱟ, ᱱᱚᱣᱟ ᱠᱚᱫᱚ ᱥᱤᱨᱡᱟᱹᱣ ᱠᱟᱱᱟ ᱤᱱ ᱦᱤᱞᱳᱜ ᱜᱮ᱾ ᱚᱱᱟ ᱛᱟᱭᱱᱚᱢ ᱦᱚᱸᱵᱚᱱ ᱧᱮᱞ ᱮᱫᱟ, 1932 ᱨᱮ ᱡᱟᱦᱟᱸ 14 ᱱᱚᱵᱷᱮᱢᱵᱚᱨ ᱩᱛᱛᱚᱨ ᱵᱚᱝᱜᱚ ᱨᱮᱭᱟᱜ ᱢᱟᱞᱫᱟ, ᱫᱤᱱᱟᱡᱽᱯᱩᱨ, ᱚᱸᱰᱮ ᱠᱤᱱ ᱞᱟᱹᱲᱦᱟᱹᱭ ᱠᱟᱱᱟ᱾ ᱟᱫᱤᱱᱟ ᱢᱚᱥᱡᱤᱫ ᱜᱟᱲ ᱞᱮᱠᱟᱛᱮ ᱵᱮᱣᱦᱟᱨ ᱠᱟᱛᱮ ᱡᱤᱛᱩ ᱥᱚᱨᱮᱱ, ᱥᱟᱢᱩ, 1855 ᱛᱟᱭᱚᱢ ᱱᱚᱝᱠᱟᱱᱟᱜ ᱞᱟᱹᱲᱦᱟᱹᱭ ᱦᱚᱸ ᱢᱮᱱᱠᱷᱟᱱ ᱛᱚᱸᱜᱮ ᱜᱮ ᱛᱟᱦᱮᱸ ᱠᱟᱱᱟ᱾ ᱱᱚᱣᱟ ᱠᱚᱦᱚᱸ ᱦᱩᱞ ᱨᱮᱭᱟᱜ ᱠᱟᱹᱢᱤ ᱢᱤᱫᱴᱟᱝ ᱞᱟᱹᱲᱦᱟᱹᱭ, ᱟᱨ ᱱᱚᱣᱟ ᱨᱮᱦᱚᱸ ᱡᱟᱦᱟᱸ ᱟᱵᱚᱣᱟᱜ ᱥᱚᱢᱟᱡᱽ ᱥᱮ ᱞᱟᱠᱪᱟᱨ ᱫᱚ ᱡᱚᱲᱟᱣ ᱜᱮ ᱛᱟᱦᱮᱸ ᱠᱟᱱᱟ᱾ ᱱᱚᱝᱠᱟᱱᱟᱜ ᱟᱹᱰᱤ ᱟᱹᱰᱤ ᱠᱟᱛᱷᱟ, ᱟᱹᱰᱤ ᱟᱹᱰᱤ ᱚᱨᱥᱚᱝ ᱥᱚᱢᱟᱡᱽ ᱪᱮᱛᱟᱱ, ᱠᱟᱹᱣᱰᱤ ᱟᱹᱨᱤ ᱪᱮᱛᱟᱱ, ᱥᱮᱪᱮᱫ ᱪᱮᱛᱟᱱ ᱤᱱ ᱦᱤᱞᱳᱜ ᱫᱚ ᱢᱮᱱᱠᱷᱟᱱ ᱧᱩᱨ ᱞᱮᱱᱟ᱾ ᱟᱨ ᱞᱟᱠᱪᱟᱨ ᱪᱮᱛᱟᱱ ᱫᱚ ᱪᱮᱫ ᱞᱮᱠᱟ? ᱞᱟᱠᱪᱟᱨ ᱫᱚ, ᱟᱫᱚ ᱞᱟᱠᱪᱟᱨ ᱤᱫᱤ ᱠᱟᱛᱮ ᱢᱤᱫ ᱵᱟᱨ ᱠᱟᱛᱷᱟᱧ ᱢᱮᱱᱮᱫ ᱛᱟᱵᱚᱱᱟ, ᱡᱮ ᱞᱟᱠᱪᱟᱨ ᱫᱚ ᱮᱠᱷᱮᱱ ᱮᱱᱮᱡ ᱥᱮᱨᱮᱧ ᱢᱚᱛᱚ ᱫᱚ ᱞᱟᱠᱪᱟᱨ ᱫᱚ ᱵᱟᱵᱚᱱ ᱢᱮᱛᱟᱜᱼᱟ᱾ ᱞᱟᱠᱪᱟᱨ ᱫᱚ ᱦᱩᱭᱩᱜ ᱠᱟᱱᱟ ᱢᱤᱫᱴᱟᱝ ᱴᱚᱴᱷᱟ ᱨᱮᱭᱟᱜ, ᱢᱤᱫᱴᱟᱝ ᱮᱞᱟᱠᱟ ᱨᱮᱭᱟᱜ, ᱢᱤᱫᱴᱟᱝ ᱡᱟᱦᱟᱸᱭ ᱡᱟᱹᱛᱤ ᱡᱚᱱᱚᱜᱳᱥᱴᱷᱤ ᱠᱚ ᱢᱮᱱᱟᱜ ᱠᱚᱣᱟ, ᱩᱱᱠᱩᱣᱟᱜ ᱡᱟᱦᱟᱸ ᱨᱟᱭᱨᱤᱛ, ᱩᱱᱠᱩᱣᱟᱜ ᱡᱟᱦᱟᱸ ᱠᱟᱹᱢᱤ ᱠᱟᱹᱥᱱᱤ, ᱩᱱᱠᱩᱣᱟᱜ ᱫᱷᱚᱨᱚᱢ, ᱩᱱᱠᱩᱣᱟᱜ ᱟᱪᱟᱨ ᱵᱮᱦᱟᱨ, ᱩᱱᱠᱩᱣᱟᱜ ᱯᱟᱛᱟ ᱪᱷᱟᱛᱟ, ᱵᱚᱸᱜᱟ ᱵᱩᱨᱩ, ᱮᱱᱮᱡ ᱥᱮᱨᱮᱧ, ᱨᱩ ᱨᱟᱦᱟ, ᱡᱚᱢ ᱧᱩ, ᱥᱟᱶᱦᱮᱫ, ᱥᱮᱨᱮᱧ, ᱢᱤᱫ ᱠᱟᱛᱷᱟ ᱛᱮ ᱩᱱᱠᱩᱣᱟᱜ ᱡᱤᱭᱚᱱ ᱵᱤᱛᱟᱹᱣ ᱥᱮ ᱡᱤᱭᱚᱱ ᱠᱷᱟᱸᱰᱟᱣ, ᱥᱟᱱᱟᱢ ᱞᱮᱠᱟᱱᱟᱜ ᱡᱟᱦᱟᱸ ᱟᱹᱨᱤᱪᱟᱹᱞᱤ, ᱚᱱᱟ ᱨᱮᱭᱟᱜ ᱡᱟᱦᱟᱸ ᱥᱚᱢᱚᱥᱴᱤ ᱵᱚᱱ ᱢᱮᱛᱟᱜ ᱠᱟᱱᱟ, ᱚᱱᱟᱜᱮ ᱦᱩᱭᱩᱜ ᱠᱟᱱᱟ ᱢᱤᱫᱴᱟᱝ ᱡᱟᱹᱛᱤᱭᱟᱜ ᱥᱮ ᱡᱚᱱᱚᱜᱳᱥᱴᱤᱭᱟᱜ ᱞᱟᱠᱪᱟᱨ᱾ ᱥᱮ ᱢᱮᱱᱠᱷᱟᱱ ᱱᱚᱣᱟ ᱞᱟᱠᱪᱟᱨ ᱡᱩᱫᱤ ᱠᱟᱹᱴᱤᱡ ᱵᱚᱱ ᱛᱚᱞ ᱵᱤᱪ ᱠᱟᱛᱮ ᱵᱚᱱ ᱛᱩᱞᱟ ᱡᱚᱠᱷᱟᱭ, ᱯᱟᱹᱦᱤᱞ ᱛᱮᱜᱮᱧ ᱢᱮᱱ ᱟᱠᱟᱫᱟ, ᱠᱷᱮᱨᱣᱟᱞ ᱦᱚᱲ ᱦᱚᱯᱚᱱ ᱠᱚᱣᱟᱜ ᱞᱟᱠᱪᱟᱨ ᱫᱚ ᱠᱚᱢᱤᱭᱩᱱᱤᱴᱤ ᱯᱟᱨᱴᱤᱥᱤᱯᱮᱥᱚᱱ ᱢᱮᱛᱟᱜ ᱠᱟᱱᱟ, ᱡᱳᱣᱛᱷᱚ ᱠᱚᱨᱢᱚ ᱯᱨᱚᱪᱮᱥᱴᱟ ᱵᱟᱝᱞᱟ ᱛᱮᱵᱚᱱ ᱢᱮᱛᱟᱜ ᱠᱟᱱᱟ᱾ ᱮᱠᱚᱠ ᱮᱱᱮᱡ ᱫᱚ ᱵᱟᱹᱱᱩᱜᱼᱟ᱾ ᱪᱷᱟᱹᱛᱤᱠ ᱠᱚᱣᱟᱜ ᱫᱚ ᱮᱠᱚᱠ ᱱᱨᱤᱛᱛᱚ ᱢᱮᱱᱟᱜᱼᱟ, ᱢᱮᱱᱠᱷᱟᱱ ᱥᱟᱱᱛᱟᱲ ᱠᱚᱣᱟᱜ ᱫᱚ ᱮᱠᱚᱠ ᱱᱨᱤᱛᱛᱚ ᱫᱚ ᱵᱟᱹᱱᱩᱜᱼᱟ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱪᱷᱚᱱᱫᱚᱢᱚᱭ ᱱᱟᱪ᱾ ᱡᱚᱠᱷᱚᱱ ᱵᱚᱱ ᱧᱮᱞᱟ ᱥᱚᱦᱨᱟᱭ ᱨᱮ ᱥᱮ ᱵᱟᱦᱟ ᱨᱮ ᱵᱟᱨ ᱟᱴᱟᱞ, ᱯᱮ ᱟᱴᱟᱞ, ᱯᱩᱱ ᱟᱴᱟᱞ ᱛᱮ ᱠᱩᱞᱦᱤ ᱫᱟᱬᱟᱱ ᱦᱩᱭᱩᱜ ᱠᱟᱱᱟ ᱥᱚᱦᱨᱟᱭ ᱨᱮ, ᱩᱱᱫᱚ ᱢᱮᱢᱮᱱ ᱜᱮ ᱥᱟᱱᱟᱦᱟ ᱡᱮ ᱱᱚᱣᱟ ᱫᱷᱟᱹᱨᱛᱤ ᱨᱮᱭᱟᱜ ᱡᱟᱦᱟᱸ ᱜᱚᱛᱤ ᱵᱚᱱ ᱢᱮᱛᱟᱜ ᱠᱟᱱᱟ ᱪᱟᱪᱳ ᱪᱟᱞᱟᱜ, ᱱᱚᱣᱟ ᱫᱚ ᱯᱟᱹᱦᱤᱞ ᱫᱚ ᱟᱭᱩᱢᱟᱱ ᱠᱟᱛᱮᱫ ᱠᱚ ᱧᱟᱢ ᱞᱮᱫᱟ, ᱩᱱᱠᱩ ᱫᱚᱠᱚ ᱦᱩᱭᱩᱜ ᱠᱟᱱᱟ ᱠᱷᱮᱨᱣᱟᱞ ᱥᱟᱱᱛᱟᱲ ᱠᱚᱜᱮ᱾ ᱵᱟᱝᱞᱟᱛᱮ ᱢᱤᱫᱴᱟᱝ ᱠᱟᱛᱷᱟ ᱠᱚ ᱢᱮᱱᱟ, "সাত পা একসাথে হাঁটলে ভালো বন্ধুত্ব হয়", ᱩᱱᱠᱩ ᱫᱚᱠᱚ ᱜᱟᱛᱮᱜᱼᱟ᱾ ᱟᱫᱚ ᱮᱱᱠᱷᱟᱱ ᱥᱟᱱᱛᱟᱲ ᱠᱚᱣᱟᱜ, ᱠᱷᱮᱨᱣᱟᱞ ᱦᱚᱯᱚᱱ ᱠᱚᱣᱟᱜ ᱡᱟᱦᱟᱸ ᱞᱟᱠᱪᱟᱨ, ᱱᱚᱣᱟ ᱫᱚ ᱜᱟᱛᱮᱜ ᱨᱮᱭᱟᱜ ᱜᱮ ᱞᱟᱠᱪᱟᱨ ᱠᱟᱱᱟ, ᱥᱚᱝᱥᱠᱨᱤᱛᱤ ᱠᱟᱱᱟ᱾ ᱟᱫᱚ ᱢᱤᱫᱴᱟᱝ ᱟᱹᱛᱩ ᱚᱲᱟᱜ ᱨᱮᱵᱚᱱ ᱧᱮᱞ ᱟᱠᱟᱫᱟ, ᱥᱮ ᱥᱮᱛᱟᱜ ᱯᱟᱭᱟᱨ ᱨᱮ ᱡᱚᱠᱷᱚᱱ ᱜᱮ ᱵᱚᱱ ᱧᱮᱯᱮᱞᱚᱜ, ᱪᱮᱞᱮ ᱦᱳ, ᱪᱮᱞᱮ ᱵᱟ, ᱪᱮᱞᱮ ᱦᱚᱯᱚᱱ ᱵᱟ, ᱪᱮᱞᱮ ᱢᱟᱨᱟᱝ ᱵᱟ, ᱵᱤᱴᱤ, ᱵᱚᱦᱤᱱ, ᱱᱚᱝᱠᱟᱱᱟᱜ ᱥᱟᱹᱜᱟᱹᱭ ᱯᱟᱹᱦᱤᱞ ᱫᱚ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱚᱱᱮ ᱵᱨᱤᱴᱤᱥ ᱯᱤᱨᱤᱭᱚᱰ ᱠᱷᱚᱱ ᱜᱮ ᱡᱟᱦᱟᱸ ᱵᱷᱮᱜᱮᱫ ᱥᱤᱨᱡᱟᱹᱣ ᱮᱱᱟ, ᱚᱱᱟ ᱵᱷᱮᱜᱮᱫ ᱠᱷᱟᱹᱛᱤᱨ ᱜᱮ ᱱᱤᱛ ᱫᱚᱵᱚᱱ ᱧᱮᱞ ᱮᱫᱟ ᱡᱮ ᱵᱟᱹᱭ ᱵᱟᱹᱭᱛᱮ ᱟᱵᱚᱨᱮᱱ ᱡᱟᱦᱟᱸᱭ ᱯᱚᱝᱲᱟ ᱠᱚᱠᱚ ᱦᱤᱡᱩᱜ ᱠᱟᱱᱟ, ᱩᱱᱠᱩ ᱫᱚ ᱢᱮᱱᱠᱷᱟᱱ ᱮᱴᱟᱜ ᱮᱴᱟᱜ ᱦᱚᱨ ᱛᱮᱠᱚ ᱪᱟᱞᱟᱜ ᱠᱟᱱ ᱛᱟᱵᱚᱱᱟ᱾ ᱢᱮᱱᱠᱷᱟᱱ ᱢᱤᱫ ᱚᱠᱛᱮ ᱫᱚ ᱪᱮᱫ ᱛᱟᱦᱮᱸ ᱠᱟᱱᱟ? ᱠᱩᱞᱦᱤ ᱫᱟᱬᱟᱱ ᱚᱠᱛᱮ ᱡᱟᱞᱮ ᱦᱤᱞᱳᱜ ᱠᱩᱞᱦᱤ ᱫᱟᱬᱟᱱ ᱫᱟᱬᱟᱱ ᱛᱮ ᱵᱚᱱ ᱥᱮᱨᱮᱧᱮᱫ ᱛᱟᱦᱮᱱ, "ᱫᱮᱦᱚ ᱫᱩᱲᱩᱵ ᱯᱮ, ᱫᱮᱦᱚ ᱛᱤᱸᱜᱩᱱ ᱯᱮ, ᱡᱚᱢᱟᱜ ᱧᱩᱣᱟᱜ ᱫᱮᱦᱚ ᱵᱟᱹᱱᱩᱜ ᱛᱟᱞᱮ, ᱢᱚᱪᱟ ᱠᱟᱛᱷᱟ ᱯᱮᱲᱟ ᱯᱟᱱᱤᱨ ᱯᱤᱭᱳ᱾" ᱢᱮᱱᱠᱷᱟᱱ ᱱᱚᱜᱼᱚᱭ ᱡᱮᱵᱚᱱ ᱟᱯᱱᱟᱨᱮᱫ ᱠᱚ ᱛᱟᱦᱮᱱ, ᱱᱚᱝᱠᱟ ᱟᱯᱱᱟᱨ ᱠᱚ ᱞᱟᱹᱜᱤᱫ ᱡᱟᱦᱟᱸ ᱞᱟᱠᱪᱟᱨ, ᱚᱱᱟ ᱫᱚ ᱵᱟᱹᱭ ᱵᱟᱹᱭᱛᱮ ᱟᱫᱚᱜ ᱠᱟᱱᱟ᱾ ᱟᱨ ᱱᱚᱣᱟ ᱟᱫ ᱫᱚ ᱢᱤᱫ ᱫᱤᱱ ᱛᱮᱫᱚ ᱵᱟᱝ ᱦᱮᱡ ᱟᱠᱟᱱᱟ᱾ ᱚᱱᱮ ᱡᱟᱦᱟᱸ ᱚᱨᱥᱚᱝ, ᱚᱱᱟ ᱨᱮᱭᱟᱜ ᱜᱮ ᱤᱛᱟᱹ, ᱚᱱᱟ ᱠᱚᱜᱮ ᱢᱟᱨᱟᱝ ᱢᱟᱨᱟᱝ ᱫᱟᱨᱮ ᱞᱮᱠᱟᱛᱮ ᱱᱤᱛᱚᱜ ᱫᱚ ᱫᱟᱨᱮᱜ ᱠᱟᱱᱟ᱾ ᱡᱟᱦᱟᱸᱭ ᱠᱚᱫᱚ ᱤᱥᱟᱹᱭ ᱫᱷᱚᱨᱚᱢ ᱠᱚ ᱦᱟᱛᱟᱣ ᱞᱮᱫᱟ, ᱩᱱᱠᱩ ᱫᱚᱠᱚ ᱤᱱ ᱦᱤᱞᱳᱜ ᱫᱚᱠᱚ ᱢᱮᱱ ᱟᱠᱟᱫᱟ, ᱤᱥᱟᱹᱭ ᱫᱷᱚᱨᱚᱢ ᱫᱚ ᱱᱟᱯᱟᱭ ᱜᱮᱭᱟ, ᱢᱮᱱᱠᱷᱟᱱ ᱱᱚᱣᱟ ᱫᱷᱚᱨᱚᱢ ᱨᱮᱫᱚ ᱨᱟᱹᱥᱠᱟᱹ ᱵᱟᱹᱱᱩᱜᱼᱟ, ᱚᱱᱟ ᱨᱮᱫᱚ ᱢᱤᱫ ᱦᱚᱲ ᱜᱮ ᱟᱢ ᱫᱚ ᱢᱟᱱᱟᱣ ᱵᱟᱛᱟᱣᱮᱢ, ᱱᱚᱝᱠᱟᱱᱟᱜ᱾ ᱟᱫᱚ ᱱᱚᱝᱠᱟᱱᱟᱜ ᱚᱨᱥᱚᱝ ᱥᱟᱶᱛᱟ ᱪᱮᱛᱟᱱ, ᱱᱚᱝᱠᱟᱱᱟᱜ ᱚᱨᱥᱚᱝ ᱟᱵᱚᱣᱟᱜ ᱞᱟᱠᱪᱟᱨ ᱪᱮᱛᱟᱱ ᱤᱱ ᱦᱤᱞᱳᱜ ᱫᱚ ᱟᱹᱰᱤ ᱟᱹᱰᱤ ᱜᱮ ᱦᱮᱡ ᱟᱠᱟᱱᱟ᱾ ᱱᱚᱜᱼᱚᱭ ᱡᱮ ᱛᱮᱦᱮᱧ ᱡᱟᱦᱟᱸ ᱮᱠᱮᱱ ᱪᱟᱥ ᱠᱟᱹᱢᱤ ᱨᱮᱛᱚ ᱥᱟᱱᱛᱟᱲ ᱦᱚᱯᱚᱱ ᱫᱚ ᱵᱟᱹᱱᱩᱜ ᱠᱚᱣᱟ, ᱡᱤᱵᱤᱠᱟ ᱡᱟᱦᱟᱸ ᱵᱚᱱ ᱢᱮᱛᱟᱜ ᱠᱟᱱᱟ, ᱠᱟᱹᱢᱤ ᱠᱟᱹᱥᱱᱤ ᱵᱚᱱ ᱢᱮᱛᱟᱜ ᱠᱟᱱᱟ, ᱚᱱᱟ ᱨᱮᱦᱚᱸ ᱟᱹᱰᱤ ᱟᱹᱰᱤ ᱵᱚᱱᱚᱫᱚᱞ ᱦᱮᱡ ᱟᱠᱟᱱᱟ, ᱵᱚᱫᱚᱞ ᱦᱮᱡ ᱟᱠᱟᱱᱟ᱾ ᱟᱵᱚᱨᱮᱱ ᱜᱮ ᱵᱮᱥᱤᱨ ᱵᱷᱟᱜᱽ ᱠᱚ ᱪᱟᱞᱟᱜ ᱠᱟᱱᱟ, ᱵᱮᱝᱜᱟᱞᱳᱨ ᱠᱚ ᱪᱟᱞᱟᱜ ᱠᱟᱱᱟ, ᱜᱩᱡᱽᱨᱟᱴ ᱠᱚ ᱪᱟᱞᱟᱜ ᱠᱟᱱᱟ, ᱦᱚᱨᱤᱭᱟᱱᱟ ᱠᱚ ᱪᱟᱞᱟᱜ ᱠᱟᱱᱟ, ᱯᱚᱨᱤᱡᱟᱭᱤ ᱥᱨᱚᱢᱤᱠ ᱞᱮᱠᱟᱛᱮ ᱠᱚ ᱤᱭᱟᱹ ᱠᱚ ᱧᱟᱢ ᱮᱫᱟ, ᱯᱚᱨᱤᱪᱚᱭ ᱠᱚ ᱧᱟᱢ ᱮᱫᱟ᱾ ᱟᱫᱚ ᱟᱵᱚᱣᱟᱜ ᱡᱟᱦᱟᱸ ᱡᱤᱭᱚᱱ ᱵᱤᱛᱟᱹᱣ ᱵᱚᱱ ᱢᱮᱛᱟᱜ ᱠᱟᱱᱟ, ᱱᱚᱣᱟ ᱨᱮᱦᱚᱸ ᱛᱮᱦᱮᱧ ᱫᱚ ᱯᱚᱨᱤᱵᱚᱨᱛᱚᱱ ᱦᱮᱡ ᱟᱠᱟᱱᱟ᱾ ᱯᱟᱥᱪᱟᱛᱛᱚ ᱨᱮᱭᱟᱜ ᱡᱟᱦᱟᱸ ᱚᱱᱩᱠᱚᱨᱚᱱ ᱮᱫᱟ ᱵᱚᱱ, ᱚᱱᱟ ᱠᱚᱫᱚ ᱟᱵᱚᱣᱟᱜ ᱥᱮᱨᱮᱧ, ᱫᱩᱨᱟᱝ, ᱮᱱᱮᱡ, ᱱᱚᱣᱟ ᱠᱚᱨᱮ ᱦᱚᱸ ᱦᱤᱡᱩᱜ ᱠᱟᱱᱟ, ᱡᱟᱦᱟᱸ ᱠᱚᱫᱚ ᱮᱠᱮᱵᱟᱨᱮ ᱢᱟᱱᱮ ᱩᱪᱤᱛ ᱫᱚ ᱵᱟᱝ ᱠᱟᱱᱟ, ᱱᱚᱣᱟ ᱠᱚᱫᱚ ᱠᱟᱹᱭ ᱜᱮᱵᱚᱱ ᱠᱚᱨᱟᱣ ᱮᱫᱟ᱾ ᱟᱨ ᱮᱱᱦᱤᱞᱳᱜ ᱫᱚ ᱟᱹᱰᱤ ᱟᱹᱰᱤ ᱥᱮᱨᱮᱧ ᱜᱮ ᱮᱱᱦᱤᱞᱳᱜ ᱫᱚ ᱚᱞ ᱟᱠᱟᱱᱟ᱾ ᱱᱚᱣᱟ ᱦᱩᱞ ᱠᱚ ᱫᱤᱥᱟᱹ ᱠᱟᱛᱮᱫ ᱜᱮ ᱟᱵᱚᱨᱮᱱ ᱡᱟᱦᱟᱸᱭ ᱢᱟᱨᱟᱝ ᱯᱮᱲᱟ, ᱚᱱᱚᱬᱦᱮ, ᱜᱟᱭᱟᱱ, ᱱᱚᱣᱟ ᱠᱚ ᱢᱟᱭ ᱢᱮᱱ ᱠᱮᱫ ᱜᱮ, ᱢᱮᱱᱠᱷᱟᱱ ᱮᱱᱦᱤᱞᱳᱜ ᱫᱚ ᱡᱟᱦᱟᱸ ᱥᱮᱨᱮᱧ ᱠᱚ ᱥᱤᱨᱡᱟᱹᱣ ᱞᱮᱱ, ᱡᱮᱢᱚᱱ ᱮ ᱯᱷᱩᱞ ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱰᱩᱢᱠᱟ ᱡᱮᱞᱟ ᱧᱮᱞ, ᱨᱮᱞ ᱜᱟᱹᱰᱤ ᱨᱮ ᱵᱟᱹᱧ ᱫᱮᱡᱚᱜ, ᱰᱩᱢᱠᱟ ᱡᱮᱞᱟ ᱵᱟᱹᱧ ᱧᱮᱞ, ᱰᱩᱢᱠᱟ ᱡᱮᱞᱟ ᱦᱚᱲ ᱫᱚᱨᱮ ᱦᱟᱞᱮ ᱰᱟᱞᱮ᱾ ᱟᱫᱚ ᱱᱚᱝᱠᱟᱱ ᱱᱚᱝᱠᱟᱱ ᱥᱮᱨᱮᱧ ᱮᱱᱦᱤᱞᱳᱜ ᱫᱚ ᱚᱞ ᱟᱠᱟᱱᱟ᱾ ᱟᱵᱚᱣᱟᱜ ᱫᱚ ᱯᱨᱚᱪᱟᱨ ᱵᱟᱹᱱᱩᱜᱼᱟ, ᱟᱵᱚ ᱫᱚ ᱱᱤᱡᱮᱨᱟᱜ ᱠᱟᱛᱷᱟ ᱵᱟᱵᱚᱱ ᱯᱨᱚᱪᱟᱨᱟ᱾ ᱪᱮᱫ ᱞᱮᱠᱟ ᱡᱮ ᱤᱧ ᱫᱚ ᱚᱠᱚᱭ ᱦᱚᱸ ᱵᱟᱹᱧ ᱦᱩᱰᱤᱧᱮᱫ ᱠᱚᱣᱟ, ᱮᱠᱵᱟᱨ ᱵᱤᱫᱟᱭ ᱫᱮ ᱢᱟ ᱯᱷᱤᱨᱮ ᱟᱥᱤ, ᱚᱠᱚᱭᱮ ᱚᱞ ᱞᱮᱫᱟ? ᱦᱟᱥᱤ ᱦᱟᱥᱤ ᱯᱚᱨᱵᱮ ᱯᱷᱟᱥᱤ, ᱯᱚᱨᱵᱚ ᱯᱷᱟᱥᱤ ᱫᱮᱠᱷᱵᱮ ᱵᱷᱟᱨᱚᱛᱵᱟᱥᱤ᱾ ᱢᱮᱱᱠᱷᱟᱱ ᱥᱟᱱᱟᱢ ᱠᱚᱠᱚ ᱵᱟᱲᱟᱭᱟ᱾ ᱢᱮᱱᱠᱷᱟᱱ ᱱᱚᱝᱠᱟᱱᱟᱜ ᱵᱟᱡᱟᱞᱟᱜ ᱥᱮᱨᱮᱧ, ᱮ ᱯᱷᱩᱞ ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱱᱚᱝᱠᱟᱱᱟᱜ ᱫᱟᱢᱟᱱᱟᱜ ᱥᱮᱨᱮᱧ ᱟᱵᱚ ᱫᱚ ᱚᱞ ᱵᱮᱞ ᱨᱮᱱ ᱦᱚᱲ ᱠᱚ ᱠᱚᱢ ᱛᱟᱵᱚᱱᱟ᱾ ᱪᱮᱫᱟᱜ ᱥᱮ ᱟᱵᱚᱣᱟᱜ ᱡᱟᱦᱟᱸ ᱱᱟᱜᱟᱢ, ᱱᱚᱣᱟ ᱱᱟᱜᱟᱢ ᱫᱚ ᱡᱟᱦᱟᱸ ᱨᱚᱵᱤᱱᱫᱨᱚᱱᱟᱛᱷ ᱵᱚᱝᱠᱤᱢ ᱢᱟᱠᱤᱱ ᱢᱮᱱ ᱟᱠᱟᱫ ᱜᱮ, ᱡᱮ ᱟᱢᱨᱟ ᱡᱮ ᱤᱛᱤᱦᱟᱥ ᱯᱚᱲᱤ ᱛᱟ ᱳᱭ ᱱᱤᱥᱤᱛ ᱠᱟᱞᱮᱨ ᱫᱤᱵᱟ ᱥᱚᱯᱱᱚ ᱢᱟᱛᱨᱚ, ᱛᱟᱦᱟᱨᱟ ᱠᱚᱠᱷᱚᱱ ᱟᱥᱤᱞᱚ, ᱢᱟᱨᱟᱢᱟᱨᱤ ᱠᱚᱨᱤᱞᱚ, ᱠᱟᱴᱟᱠᱟᱴᱤ ᱠᱚᱨᱤᱞᱚ, ᱤᱦᱟᱭ ᱠᱤ ᱵᱷᱟᱨᱚᱛᱵᱚᱨᱥᱮᱨ ᱤᱛᱤᱦᱟᱥ? ᱵᱚᱝᱠᱤᱢ ᱪᱚᱱᱫᱨᱚᱭ ᱢᱮᱱ ᱮᱫᱟ ᱵᱟᱝ, ᱡᱮ ᱛᱟᱦᱞᱮ ᱠᱮ ᱞᱤᱠᱷᱤᱵᱮ? ᱟᱢᱟᱫᱮᱨ ᱤᱛᱤᱦᱟᱥ ᱟᱢᱟᱫᱮᱨᱠᱮᱭ ᱞᱤᱠᱷᱤᱛᱮ ᱦᱚᱭᱵᱮ᱾ ᱟᱵᱚᱣᱟᱜ ᱱᱟᱜᱟᱢ ᱫᱚ ᱟᱵᱚ ᱠᱚᱜᱮ ᱚᱞ ᱦᱩᱭᱩᱜᱼᱟ᱾ ᱮᱱᱦᱤᱞᱳᱜ ᱡᱟᱦᱟᱸ ᱥᱮᱨᱮᱧ ᱠᱚ ᱚᱞ ᱞᱮᱱ, ᱱᱤᱛᱚᱜ ᱦᱚᱸ ᱛᱟᱨᱠᱚᱜᱼᱟ, ᱥᱤᱧ ᱵᱤᱨ ᱥᱮᱸᱫᱽᱨᱟ ᱠᱚ ᱥᱮᱱᱚᱜᱼᱟ, ᱨᱚᱢ ᱡᱷᱚᱢ ᱛᱟᱞᱟ ᱧᱤᱫᱟᱹ, ᱠᱟᱞᱩ ᱠᱟᱴᱟ ᱫᱚᱨᱵᱟᱨ ᱠᱚ ᱥᱮᱱᱚᱜᱼᱟ, ᱥᱤᱧᱮ ᱥᱤᱧ ᱥᱤᱧᱮ ᱧᱤᱫᱟᱹ᱾ ᱱᱚᱝᱠᱟᱱᱟᱜ ᱫᱚ ᱪᱮᱫᱟᱜ ᱵᱟᱵᱚᱱ ᱯᱨᱚᱪᱟᱨᱟ? ᱟᱫᱚ ᱮᱱᱠᱷᱟᱱ ᱠᱟᱛᱷᱟ ᱫᱚ ᱵᱟᱹᱧ ᱵᱟᱹᱲᱛᱤᱭᱟ᱾ ᱡᱟᱦᱟᱸ ᱥᱚᱢᱟᱡᱽ ᱪᱮᱛᱟᱱ, ᱥᱟᱶᱛᱟ ᱪᱮᱛᱟᱱ, ᱞᱟᱠᱪᱟᱨ ᱪᱮᱛᱟᱱ ᱱᱚᱝᱠᱟ ᱠᱟᱛᱮᱫ ᱜᱮ ᱦᱩᱞ ᱮᱱᱦᱤᱞᱳᱜ ᱡᱟᱦᱟᱸ ᱚᱨᱥᱚᱝ ᱮ ᱜᱤᱰᱤ ᱦᱚᱴᱚ ᱟᱠᱟᱫᱟ, ᱚᱱᱟ ᱡᱟᱦᱟᱸ ᱥᱮᱸᱜᱮᱞ, ᱚᱱᱟ ᱥᱮᱸᱜᱮᱞ ᱛᱮ ᱱᱤᱛᱚᱜ ᱦᱚᱸᱵᱚᱱ ᱞᱚᱜ ᱠᱟᱱ ᱜᱮᱭᱟ᱾ ᱟᱵᱚ ᱫᱚ ᱱᱤᱛᱚᱜ ᱦᱚᱸ ᱚᱱᱠᱟ ᱠᱟᱛᱮᱫ ᱜᱮ ᱡᱟᱦᱟᱸ ᱵᱷᱮᱜᱮᱫ ᱥᱤᱨᱡᱟᱹᱜ ᱠᱟᱱᱟ, ᱚᱱᱟ ᱵᱷᱮᱜᱮᱫ ᱠᱚᱨᱮ ᱫᱚ ᱦᱚᱭᱛᱳ ᱠᱳᱱᱳ ᱥᱚᱢᱚᱭ ᱨᱟᱡᱽᱟᱹᱨᱤ ᱧᱩᱛᱩᱢ ᱛᱮ, ᱠᱳᱱᱳ ᱥᱚᱢᱚᱭ ᱫᱷᱚᱨᱚᱢ ᱤᱫᱤ ᱠᱟᱛᱮᱫ ᱚᱱᱟ ᱵᱷᱮᱜᱮᱫ ᱠᱚᱨᱮ ᱵᱚᱱ ᱧᱤᱨ ᱠᱷᱟᱫᱽᱞᱮᱜ ᱠᱟᱱᱟ᱾ ᱢᱮᱱᱠᱷᱟᱱ ᱥᱤᱫᱩ, ᱠᱟᱹᱱᱩ, ᱪᱟᱸᱫᱽ, ᱵᱷᱟᱭᱨᱳ, ᱡᱟᱱᱚ, ᱯᱷᱩᱞᱳ, ᱱᱩᱠᱩ ᱠᱚᱫᱚ ᱱᱚᱣᱟ ᱠᱚᱫᱚ ᱵᱟᱝ ᱠᱚ ᱪᱟᱭ ᱞᱮᱫᱟ᱾ ᱩᱱᱠᱩ ᱫᱚᱠᱚ ᱪᱟᱭ ᱞᱮᱫᱟ ᱥᱩᱵᱟ ᱴᱷᱟᱹᱠᱩᱨᱮ ᱛᱟᱦᱮᱱᱟ, ᱠᱷᱮᱨᱣᱟᱞ ᱦᱚᱯᱚᱱ, ᱚᱱᱟ ᱥᱟᱶᱛᱮ ᱞᱤᱪᱟᱹᱲ ᱜᱟᱛᱟᱠ ᱨᱮᱱ ᱢᱟᱹᱱᱢᱤ, ᱨᱮᱸᱜᱮᱡ ᱚᱨᱮᱡ ᱫᱩᱠᱷᱟᱹᱞᱤᱭᱟᱹ ᱢᱟᱹᱱᱢᱤ ᱟᱯᱟᱱ ᱟᱹᱯᱤᱱ ᱟᱹᱭᱫᱟᱹᱨ ᱠᱚ ᱧᱟᱢᱟ, ᱡᱟᱦᱟᱸ ᱯᱷᱩᱨᱜᱟᱹᱞ ᱵᱷᱟᱨᱚᱛ ᱫᱤᱥᱚᱢ ᱨᱮ᱾ ᱚᱱᱟ ᱞᱟᱹᱜᱤᱫ ᱡᱟᱦᱟᱸ ᱞᱟᱲᱟᱣᱱᱟ, ᱱᱤᱡᱮᱨᱟᱜ ᱥᱟᱶᱛᱟ, ᱱᱤᱡᱮᱨᱟᱜ ᱥᱚᱢᱟᱡᱽ ᱨᱤᱞᱟᱹᱢᱟᱞᱟ ᱫᱚᱦᱚ ᱠᱟᱛᱮᱫ, ᱱᱤᱡᱮᱨᱟᱜ ᱞᱟᱭᱼᱞᱟᱠᱪᱟᱨ ᱨᱤᱞᱟᱹᱢᱟᱞᱟ ᱫᱚᱦᱚ ᱠᱟᱛᱮᱫ ᱥᱟᱢᱟᱝ ᱥᱮᱫ ᱪᱟᱪᱚ ᱪᱟᱞᱟᱜ, ᱱᱚᱣᱟ ᱯᱟᱱᱛᱷᱟ ᱡᱩᱫᱤ ᱛᱮᱦᱮᱧ ᱵᱚᱱ ᱦᱟᱛᱟᱣ ᱫᱟᱲᱮᱭᱟᱜ, ᱛᱟᱦᱚᱞᱮ ᱠᱷᱟᱱ ᱜᱮ ᱦᱩᱞ ᱢᱟᱦᱟ ᱢᱟᱱᱟᱣ ᱡᱮᱢᱚᱱ ᱥᱟᱹᱠᱷᱤ ᱥᱚᱵᱷᱟᱜ ᱛᱟᱵᱚᱱᱟ, ᱛᱟᱦᱚᱞᱮ ᱠᱷᱟᱱ ᱜᱮ ᱥᱤᱫᱩ, ᱠᱟᱹᱱᱩ, ᱪᱟᱸᱫᱽ, ᱵᱷᱟᱭᱨᱳ, ᱡᱟᱱᱚ, ᱯᱷᱩᱞᱳ ᱩᱱᱠᱩᱣᱟᱜ ᱠᱩᱠᱢᱩ ᱦᱚᱸ ᱥᱟᱹᱨᱤᱜ ᱛᱟᱠᱚᱣᱟ᱾ ᱟᱨ ᱟᱵᱚ All India Santali Writers Association ᱯᱟᱦᱴᱟ ᱠᱷᱚᱱ ᱡᱮᱞᱮᱠᱟ ᱱᱚᱣᱟ ᱣᱮᱵᱤᱱᱟᱨ ᱠᱚᱵᱚᱱ ᱠᱚᱨᱟᱣ ᱮᱫᱟ, ᱟᱵᱚ ᱦᱚᱸ ᱦᱤᱞᱳᱜ ᱫᱚ ᱢᱚᱱᱮᱨᱮ ᱛᱤᱨᱯᱩᱛ ᱵᱚᱱ ᱟᱹᱭᱠᱟᱹᱣᱟ᱾ ᱚᱱᱠᱟᱜᱮ ᱢᱤᱫᱴᱟᱝ ᱪᱮᱯᱮᱡ ᱨᱚᱰᱚᱡ ᱵᱟᱝ ᱛᱟᱦᱮᱱ ᱱᱚᱝᱠᱟᱱᱟᱜ ᱢᱤᱫᱴᱟᱝ ᱥᱚᱢᱟᱡᱽ ᱡᱩᱫᱤ ᱵᱚᱱ ᱛᱮᱭᱟᱨ ᱫᱟᱲᱮᱭᱟᱜ, ᱨᱤᱞᱟᱹᱢᱟᱞᱟ ᱠᱷᱮᱨᱣᱟᱞ ᱥᱚᱢᱟᱡᱽ ᱡᱩᱫᱤ ᱵᱚᱱ ᱛᱮᱭᱟᱨ ᱫᱟᱲᱮᱭᱟᱜ, ᱱᱤᱡᱮᱨᱟᱜ ᱞᱟᱭᱼᱞᱟᱠᱪᱟᱨ ᱱᱟᱯᱟᱭ ᱱᱤᱯᱷᱩᱴ ᱠᱟᱛᱮᱫ ᱡᱩᱫᱤ ᱵᱚᱱ ᱛᱟᱦᱮᱸ ᱫᱟᱲᱮᱭᱟᱜ, ᱡᱟᱦᱟᱸ ᱨᱮᱫᱚ ᱥᱟᱹᱜᱟᱹᱭ ᱛᱟᱦᱮᱱᱟ, ᱡᱟᱦᱟᱸ ᱨᱮᱫᱚ ᱠᱳᱱᱳ ᱢᱚᱞᱤᱱᱚᱛᱟ ᱵᱟᱝ ᱛᱟᱦᱮᱱᱟ, ᱵᱟᱦᱟ ᱨᱮ ᱡᱮᱢᱚᱱ ᱫᱟᱜ ᱵᱚᱱ ᱫᱩᱞᱩᱜᱼᱟ, ᱚᱸᱰᱮ ᱫᱚ ᱨᱚᱝ ᱫᱚ ᱵᱟᱝ, ᱮᱠᱷᱮᱱ ᱢᱩᱨᱩᱫ ᱨᱟᱥᱟ ᱫᱟᱜ ᱜᱮ, ᱱᱚᱝᱠᱟᱱᱟᱜ ᱡᱟᱦᱟᱸ ᱨᱤᱞᱟᱹᱢᱟᱞᱟ ᱥᱚᱢᱟᱡᱽ, ᱨᱤᱞᱟᱹᱢᱟᱞᱟ ᱞᱟᱭᱼᱞᱟᱠᱪᱟᱨ ᱟᱛᱮᱫ ᱡᱤᱭᱚᱱ ᱵᱚᱱ ᱵᱤᱛᱟᱹᱣᱟ, ᱛᱟᱦᱚᱞᱮ ᱠᱷᱟᱱ ᱜᱮ ᱦᱩᱞ ᱦᱚᱸ ᱡᱤᱛᱠᱟᱹᱨᱚᱜᱼᱟ᱾ ᱥᱤᱫᱩ ᱠᱟᱹᱱᱩ ᱡᱤᱛᱠᱟᱹᱨ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱡᱤᱛᱠᱟᱹᱨ᱾ ᱥᱟᱱᱟᱢ ᱠᱚᱜᱮ ᱡᱚᱦᱟᱨ᱾ ᱵᱟᱰᱟᱭ ᱦᱚᱪᱚ ᱠᱟᱛᱮᱫ ᱠᱟᱛᱷᱟ ᱠᱚᱫᱚᱧ ᱢᱩᱪᱟᱹᱫ ᱮᱫ ᱛᱟᱵᱚᱱᱟ᱾ ᱟᱹᱰᱤ ᱟᱹᱰᱤ ᱢᱟᱹᱱ ᱢᱟᱱᱚᱛ ᱡᱚᱦᱟᱨ ᱟᱵᱚᱨᱮᱱ ᱜᱟᱞᱚᱪᱤᱭᱟᱹ ᱰᱚᱠᱴᱚᱨ ᱡᱚᱞᱚᱫᱷᱚᱨ ᱠᱚᱨᱢᱚᱠᱟᱨ, ᱡᱟᱦᱟᱸᱭ ᱫᱚ ᱛᱮᱦᱮᱧᱟᱜ ᱱᱚᱣᱟ ᱣᱮᱵᱤᱱᱟᱨ ᱨᱮ, ᱛᱮᱦᱮᱧᱟᱜ ᱱᱚᱣᱟ ᱜᱟᱞᱚᱪ ᱟᱠᱷᱲᱟ ᱨᱮ ᱟᱭᱟᱜ ᱫᱟᱢᱟᱱ ᱛᱷᱩᱛᱤ ᱥᱟᱶᱛᱟ ᱟᱨ ᱞᱟᱠᱪᱟᱨ ᱪᱮᱛᱟᱱ ᱨᱮ ᱦᱩᱞ ᱨᱮᱭᱟᱜ ᱡᱟᱦᱟᱸ ᱚᱨᱥᱚᱝ, ᱚᱱᱟ ᱪᱮᱛᱟᱱ ᱨᱮ ᱩᱴᱤ ᱩᱴᱤ ᱯᱟᱥᱱᱟᱣ ᱟᱛᱮ ᱞᱟᱹᱭ ᱟᱸᱡᱚᱢᱟᱫ ᱵᱚᱱᱟᱭ, ᱞᱟᱹᱭ ᱥᱚᱫᱚᱨᱟᱫ ᱵᱚᱱᱟᱭ᱾ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱱᱚᱣᱟ ᱠᱚ ᱠᱟᱛᱷᱟ, ᱱᱚᱣᱟ ᱠᱚ ᱜᱟᱞᱚᱪ ᱟᱸᱡᱚᱢ ᱠᱟᱛᱮ ᱱᱚᱨᱛᱷ ᱵᱮᱝᱜᱚᱞ ᱡᱳᱱ ᱟᱹᱰᱤ ᱜᱟᱱᱮ ᱠᱤᱥᱟᱹᱬᱚᱜᱼᱟ ᱢᱮᱱᱛᱮᱧ ᱟᱥᱚᱜ ᱠᱟᱱᱟ, ᱥᱮ ᱡᱟᱦᱟᱸᱭ ᱠᱚᱵᱚᱱ ᱟᱸᱡᱚᱢᱮᱫ ᱠᱟᱱ ᱥᱟᱱᱟᱢ ᱠᱚᱜᱮ ᱱᱚᱰᱮ ᱠᱷᱚᱱ ᱟᱹᱰᱤ ᱜᱟᱱ ᱵᱚᱱ ᱥᱚᱢᱨᱤᱫᱽᱫᱷᱚᱜ ᱠᱟᱱᱟ ᱥᱮᱵᱚᱱ ᱠᱤᱥᱟᱹᱬᱚᱜ ᱠᱟᱱᱟ, ᱱᱚᱣᱟ ᱟᱸᱥ ᱛᱟᱦᱮᱱ ᱠᱟᱱᱟ᱾ ᱱᱚᱝᱠᱟ ᱜᱮ ᱥᱟᱶᱛᱟ ᱞᱟᱠᱪᱟᱨ ᱥᱟᱶᱛᱮ ᱟᱵᱚᱣᱟᱜ ᱦᱩᱞ ᱨᱮᱭᱟᱜ ᱡᱟᱦᱟᱸ ᱮᱱᱮᱢ, ᱛᱚ ᱥᱮᱨᱮᱧ ᱦᱚᱸ ᱚᱱᱠᱟ ᱚᱱᱟ ᱨᱮᱭᱟᱜ ᱢᱤᱫᱴᱮᱱ ᱢᱟᱨᱟᱝ ᱦᱟᱹᱴᱤᱧ ᱜᱮ᱾ ᱛᱚ ᱜᱟᱞᱚᱪ ᱛᱟᱭᱚᱢ ᱱᱤᱛᱚᱜ ᱫᱚ ᱢᱤᱫᱴᱮᱱ ᱥᱮᱨᱮᱧ ᱵᱚᱱ ᱟᱸᱡᱚᱢ ᱜᱚᱫ ᱠᱟᱜ ᱜᱮ᱾ ᱥᱮᱨᱮᱧ ᱟᱸᱡᱚᱢ ᱞᱟᱹᱜᱤᱫ ᱥᱮ ᱟᱹᱲᱛᱤᱭᱟᱵᱚᱱ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ ᱢᱟᱹᱭ ᱵᱤᱴᱤ ᱥᱨᱮᱭᱟ ᱦᱟᱸᱥᱫᱟ᱾ ᱛᱮᱦᱮᱧ ᱟᱵᱚ ᱱᱚᱣᱟ ᱟᱠᱷᱲᱟ ᱨᱮ ᱥᱮᱨᱮᱧ ᱮ ᱟᱹᱲᱛᱤᱭᱟᱵᱚᱱᱟ ᱱᱤᱛᱚᱜ ᱢᱟᱹᱭ ᱥᱨᱮᱭᱟ ᱦᱟᱸᱥᱫᱟ᱾ ᱱᱚᱣᱟ ᱜᱟᱞᱢᱟᱨᱟᱣ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱟᱹᱰᱤ ᱡᱚᱦᱟᱨ᱾ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮᱭᱟ ᱢᱟᱹᱭ ᱵᱤᱴᱤ ᱥᱨᱮᱭᱟ ᱦᱟᱸᱥᱫᱟ᱾ ᱟᱹᱰᱤ ᱱᱟᱯᱟᱭ ᱢᱤᱫᱴᱟᱝ ᱫᱟᱢᱟᱱ ᱥᱮᱨᱮᱧ ᱟᱵᱚ ᱱᱚᱣᱟ ᱣᱮᱵᱤᱱᱟᱨ ᱨᱮ ᱟᱹᱲᱛᱤᱭᱟᱫ ᱵᱚᱱᱟᱭ ᱟᱭᱟᱜ ᱦᱮᱲᱮᱢ ᱥᱤᱵᱤᱞ ᱟᱲᱟᱝ ᱟᱛᱮ ᱛᱮᱦᱮᱧᱟᱜ ᱱᱚᱣᱟ ᱣᱮᱵᱤᱱᱟᱨ ᱥᱚᱵᱷᱟ ᱠᱮᱫ ᱛᱟᱵᱚᱱᱟᱭ᱾ ᱚᱱᱟ ᱞᱟᱹᱜᱤᱫ ᱛᱮ ᱟᱹᱰᱤ ᱟᱹᱰᱤ ᱫᱩᱞᱟᱹᱲ ᱟᱨ ᱥᱟᱨᱦᱟᱣ ᱤᱧ ᱵᱟᱰᱟᱭ ᱦᱚᱪᱚᱭᱮ ᱠᱟᱱᱟ᱾ ᱱᱤᱛ ᱫᱚ ᱟᱵᱚ ᱱᱚᱣᱟ ᱣᱮᱵᱤᱱᱟᱨ ᱨᱮ ᱡᱟᱦᱟᱸ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱟᱠᱷᱲᱟ ᱨᱮ ᱟᱵᱚ ᱵᱚᱱ ᱧᱟᱢ ᱟᱠᱟᱫᱮᱭᱟ All India Santali Writers Association West Bengal Branch GS ᱢᱟᱱᱚᱛᱟᱱ ᱫᱤᱡᱚᱯᱚᱫᱚ ᱦᱟᱸᱥᱫᱟ ᱵᱟᱨ ᱯᱮ ᱠᱟᱛᱷᱟ ᱞᱟᱹᱭ ᱟᱵᱚᱱᱟᱭ, ᱞᱟᱹᱭ ᱟᱸᱡᱚᱢ ᱟᱵᱚᱱ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱵᱟᱨ ᱯᱮ ᱠᱟᱛᱷᱟ ᱞᱟᱹᱭ ᱞᱟᱹᱜᱤᱫ ᱤᱧ ᱱᱮᱦᱚᱨ ᱟᱢ ᱠᱟᱱ ᱛᱟᱵᱚᱱᱟ᱾ ᱥᱟᱱᱟᱢ ᱠᱚ ᱦᱩᱞ ᱡᱚᱦᱟᱨ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ, ᱱᱚᱨᱛᱷ ᱵᱮᱝᱜᱚᱞ ᱡᱳᱱ ᱠᱚᱢᱤᱴᱤ ᱯᱟᱦᱴᱟ ᱠᱷᱚᱱ ᱡᱟᱦᱟᱸ ᱦᱩᱞ ᱩᱭᱦᱟᱹᱨ ᱛᱮ ᱡᱟᱦᱟᱸ ᱜᱟᱞᱢᱟᱨᱟᱣ ᱟᱠᱷᱲᱟ, ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱛᱮᱦᱮᱧ ᱨᱮᱱ ᱯᱮᱲᱟ ᱢᱟᱱᱚᱛᱤᱭᱟᱹ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱛᱮᱦᱮᱧ ᱨᱮᱱ ᱯᱮᱲᱟ ᱰᱚᱠᱴᱚᱨ ᱡᱚᱞᱚᱫᱷᱚᱨ ᱠᱚᱨᱢᱚᱠᱟᱨ, ᱱᱚᱨᱛᱷ ᱵᱮᱝᱜᱚᱞ ᱡᱚᱱᱟᱞ ᱠᱚᱢᱤᱴᱤ ᱨᱮᱱ ᱯᱟᱨᱥᱮᱛ, ᱢᱟᱬᱛᱮ ᱯᱟᱨᱥᱮᱛ, ᱢᱟᱬᱛᱮ ᱥᱩᱛᱨᱮᱛ ᱢᱟᱱᱚᱛᱟᱱ ᱫᱤᱞᱤᱯ ᱠᱤᱥᱠᱩ ᱜᱚᱢᱠᱮ, ᱟᱨ ᱱᱚᱣᱟ ᱳᱭᱮᱥᱴ ᱵᱮᱝᱜᱚᱞ ᱵᱨᱟᱧᱪ ᱨᱮᱱ ᱯᱟᱨᱥᱮᱛ ᱢᱟᱱᱚᱛᱟᱱ ᱴᱤ.ᱥᱤ. ᱵᱟᱥᱠᱮ ᱜᱚᱢᱠᱮ, ᱛᱮᱦᱮᱧᱟᱜ ᱱᱚᱣᱟ ᱳᱭᱮᱵᱤᱱᱟᱨ ᱨᱮ ᱥᱮᱞᱮᱫ ᱟᱠᱟᱱ ᱰᱚᱠᱴᱚᱨ ᱜᱚᱝᱜᱟᱫᱷᱚᱨ ᱦᱟᱸᱥᱫᱟ ᱜᱚᱢᱠᱮ, ᱚᱱᱟ ᱥᱟᱶ ᱥᱟᱶᱛᱮ ᱥᱮᱞᱮᱫ ᱟᱠᱟᱱ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱥᱟᱱᱟᱢ ᱢᱟᱬᱛᱮ ᱠᱚ ᱟᱨ ᱱᱚᱨᱛᱷ ᱡᱳᱱᱟᱞ ᱨᱮᱱ ᱥᱟᱱᱟᱢ ᱢᱟᱬᱛᱮ ᱠᱚ, ᱱᱚᱰᱮ ᱡᱟᱦᱟᱸᱭ ᱠᱚᱯᱮ ᱟᱸᱡᱚᱢᱮᱫ ᱛᱟᱵᱚᱱ ᱟᱨ ᱵᱟᱝ ᱤᱭᱩᱴᱩᱵᱽ ᱨᱮ ᱡᱟᱦᱟᱸᱭ ᱠᱚᱯᱮ ᱥᱮᱞᱮᱫ ᱟᱠᱟᱱ ᱛᱟᱵᱚᱱ, ᱥᱟᱱᱟᱢ ᱠᱚ ᱤᱧ ᱯᱟᱦᱴᱟ ᱠᱷᱚᱱ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱢᱟᱹᱱ ᱢᱟᱱᱚᱛ ᱦᱩᱞ ᱡᱚᱦᱟᱨ, ᱥᱤᱵᱤᱞ ᱫᱩᱞᱟᱹᱲ ᱵᱟᱲᱟᱭ ᱦᱚᱪᱚᱭᱮᱫ ᱯᱮ ᱛᱟᱵᱚᱱᱟᱹᱧ᱾ ᱛᱮᱦᱮᱧᱟᱜ ᱱᱚᱣᱟ ᱳᱭᱮᱵᱤᱱᱟᱨ ᱨᱮ ᱟᱵᱚ ᱥᱮᱞᱮᱫ ᱠᱟᱛᱮ ᱱᱚᱣᱟ ᱡᱮ ᱦᱩᱞ ᱵᱟᱠᱷᱨᱟ ᱟᱵᱚᱨᱮᱱ ᱯᱮᱲᱟᱣᱟᱜ ᱟᱹᱰᱤ ᱜᱚᱱᱚᱝᱟᱱ ᱜᱟᱞᱢᱟᱨᱟᱣ ᱯᱮ ᱟᱸᱡᱚᱢ ᱠᱮᱫ ᱛᱟᱵᱚᱱᱟ, ᱟᱨ ᱟᱵᱚ ᱡᱳᱱᱟᱞ ᱵᱮᱨᱮᱫ ᱠᱟᱛᱮ ᱱᱚᱜᱼᱚᱭ ᱡᱮ ᱱᱩᱱᱟᱹᱜ ᱪᱚᱨᱚᱠ ᱯᱨᱳᱜᱨᱟᱢ ᱠᱚᱯᱮ ᱥᱟᱯᱲᱟᱣ ᱤᱫᱤᱭᱮᱫ ᱛᱟᱵᱚᱱᱟ, ᱟᱭᱢᱟ ᱯᱨᱳᱜᱨᱟᱢ ᱜᱮ ᱦᱩᱭᱩᱜ ᱠᱟᱱᱟ, ᱪᱟᱸᱫᱚᱠᱤᱭᱟᱹ ᱚᱱᱚᱬᱦᱮ ᱯᱟᱲᱦᱟᱣ ᱟᱠᱷᱲᱟ ᱦᱩᱭᱩᱜ ᱠᱟᱱᱟ, ᱟᱨ ᱱᱚᱜᱼᱚ ᱱᱚᱝᱠᱟ ᱟᱱᱟᱜ ᱦᱩᱞ ᱩᱭᱦᱟᱹᱨ ᱛᱮ ᱟᱨ ᱵᱟᱝ ᱜᱩᱨ ᱟᱠᱟᱱ ᱟᱵᱚᱨᱮᱱ ᱚᱱᱚᱞᱤᱭᱟᱹ ᱚᱱᱚᱬᱦᱤᱭᱟᱹ ᱩᱭᱦᱟᱹᱨ ᱛᱮ ᱡᱟᱦᱟᱸ ᱠᱚ ᱟᱠᱷᱲᱟ ᱥᱟᱯᱲᱟᱜ ᱠᱟᱱᱟ, ᱡᱳᱱᱟᱞ ᱯᱟᱦᱴᱟ ᱠᱷᱚᱱ, ᱵᱨᱟᱧᱪ ᱯᱟᱦᱴᱟ ᱠᱷᱚᱱ, ᱱᱚᱣᱟ ᱨᱮ ᱥᱟᱱᱟᱢ ᱠᱚᱣᱟᱜ ᱥᱮᱯᱞᱮᱫ ᱟᱹᱰᱤ ᱱᱟᱯᱟᱭ, ᱟᱹᱰᱤ ᱪᱚᱨᱚᱠ ᱛᱮ ᱟᱵᱚ ᱱᱚᱣᱟ ᱯᱮᱱᱰᱟᱢᱤᱠ ᱥᱤᱪᱩᱭᱮᱥᱚᱱ ᱨᱮᱦᱚᱸ ᱱᱚᱝᱠᱟᱱ ᱥᱟᱶᱦᱮᱫ ᱟᱠᱷᱲᱟ ᱵᱚᱱ ᱥᱟᱯᱲᱟᱣ ᱤᱫᱤᱭᱮᱫᱟ᱾ ᱛᱮᱦᱮᱧ ᱟᱵᱚ ᱟᱵᱚᱨᱮᱱ ᱯᱮᱲᱟ ᱴᱷᱮᱱ ᱠᱷᱚᱱ ᱟᱹᱰᱤ ᱜᱚᱱᱚᱝᱟᱱ ᱠᱟᱛᱷᱟ ᱵᱚᱱ ᱟᱸᱡᱚᱢ ᱠᱮᱫᱟ᱾ ᱮᱠᱮᱱ ᱟᱸᱡᱚᱢ ᱥᱩᱢᱩᱝ ᱫᱚ ᱵᱟᱝ, ᱟᱵᱚᱣᱟᱜ ᱡᱟᱦᱟᱸ ᱚᱱᱚᱞᱤᱭᱟᱹ ᱠᱚᱣᱟᱜ ᱡᱟᱦᱟᱸ ᱚᱱᱚᱞ ᱨᱮᱱᱟᱝ ᱡᱟᱦᱟᱸ ᱠᱟᱹᱢᱤ, ᱟᱵᱚ ᱛᱮᱦᱮᱧ ᱱᱚᱣᱟ ᱦᱩᱞ ᱨᱮᱱᱟᱝ ᱡᱟᱦᱟᱸ ᱚᱨᱥᱚᱝ ᱨᱮᱱᱟᱝ ᱠᱟᱛᱷᱟ ᱵᱚᱱ ᱟᱸᱡᱚᱢ ᱠᱮᱫᱟ, ᱱᱚᱣᱟ ᱟᱵᱚᱣᱟᱜ ᱚᱱᱚᱞ ᱚᱱᱚᱬᱦᱮ ᱠᱟᱹᱦᱱᱤ ᱨᱮ ᱥᱟᱵ ᱨᱟᱠᱟᱵ ᱛᱟᱵᱚᱱᱟᱯᱮ, ᱱᱚᱣᱟ ᱟᱥᱤᱧ ᱫᱚᱦᱚᱭᱮᱫᱟ᱾ ᱟᱨ ᱛᱚᱯᱟᱣ ᱟᱠᱟᱱ ᱱᱟᱜᱟᱢ ᱟᱵᱚᱨᱮᱱ ᱫᱤᱥᱚᱢ ᱦᱚᱲ ᱴᱷᱮᱱ ᱵᱚᱱ ᱥᱚᱫᱚᱨᱟ, ᱦᱩᱞ ᱨᱮᱱᱟᱜ ᱦᱚᱨ ᱵᱚᱱ ᱩᱫᱩᱜᱟ᱾ ᱱᱚᱣᱟ ᱟᱥ ᱫᱚᱦᱚ ᱠᱟᱛᱮᱫ ᱜᱮ ᱤᱧ ᱯᱟᱦᱴᱟ ᱠᱷᱚᱱ ᱢᱩᱪᱟᱹᱫ ᱨᱮ ᱟᱨᱦᱚᱸ ᱥᱟᱱᱟᱢ ᱠᱚ ᱦᱩᱞᱥᱟᱹᱭ ᱡᱚᱦᱟᱨ ᱟᱨ ᱩᱨᱜᱩᱢ ᱫᱩᱞᱟᱹᱲ ᱵᱟᱲᱟᱭ ᱦᱚᱪᱚ ᱠᱟᱛᱮᱫ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱢᱟᱹᱱ ᱢᱟᱱᱚᱛ ᱡᱚᱦᱟᱨ ᱤᱧ ᱵᱟᱰᱟᱭ ᱦᱚᱪᱚᱭᱮᱫ ᱛᱟᱵᱚᱱᱟ᱾ ᱟᱵᱚ All India Santali Writers Association General Secretary ᱢᱟᱱᱚᱛᱟᱱ ᱫᱤᱡᱚᱯᱚᱫᱚ ᱦᱟᱸᱥᱫᱟ ᱟᱭᱟᱜ ᱫᱟᱢᱟᱱ ᱠᱟᱛᱷᱟ ᱟᱵᱚ ᱥᱟᱢᱟᱝ ᱨᱮ ᱞᱟᱹᱭ ᱥᱟᱰᱮᱭᱟᱫ ᱵᱚᱱᱟ᱾ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱟᱵᱚ ᱥᱟᱶᱨᱮ ᱥᱮᱞᱮᱫ ᱢᱮᱱᱟᱭᱟ All India Santali Writers Association President ᱢᱟᱱᱚᱛᱟᱱ ᱛᱟᱨᱟᱥᱤᱧ ᱵᱟᱥᱠᱮ ᱜᱚᱢᱠᱮ᱾ ᱩᱱᱤ ᱦᱚᱸ ᱟᱭᱟᱜ ᱫᱟᱢᱟᱱ ᱠᱟᱛᱷᱟ ᱟᱵᱚᱣᱟᱜ ᱛᱮᱦᱮᱧᱟᱜ ᱱᱚᱣᱟ ᱣᱮᱵᱤᱱᱟᱨ ᱨᱮ ᱞᱟᱹᱭ ᱥᱚᱫᱚᱨ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱢᱟᱱᱚᱛᱟᱱ ᱛᱟᱨᱟᱥᱤᱧ ᱵᱟᱥᱠᱮ ᱜᱚᱢᱠᱮ, ᱵᱟᱨ ᱯᱮ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱛᱮᱦᱮᱧ ᱱᱚᱣᱟ ᱱᱚᱨᱛᱷ ᱵᱮᱝᱜᱚᱞ ᱡᱳᱱᱟᱞ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱦᱩᱞ ᱩᱭᱦᱟᱹᱨ ᱛᱮ ᱥᱟᱯᱲᱟᱣ ᱟᱠᱟᱱ ᱜᱟᱞᱢᱟᱨᱟᱣ ᱟᱠᱷᱲᱟ, ᱱᱚᱣᱟ ᱜᱟᱞᱢᱟᱨᱟᱣ ᱟᱠᱷᱲᱟ ᱨᱮ ᱥᱮᱴᱮᱨ ᱟᱠᱟᱱ ᱛᱮᱦᱮᱧ ᱨᱮᱱ ᱥᱚᱵᱷᱟ ᱜᱚᱢᱠᱮ, ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱯᱟᱨᱥᱮᱛ ᱢᱟᱱᱚᱛᱟᱱ ᱢᱩᱪᱤ ᱦᱟᱸᱥᱫᱟ ᱜᱚᱢᱠᱮ, ᱛᱮᱦᱮᱧ ᱱᱚᱣᱟ ᱥᱚᱵᱷᱟ ᱨᱮ ᱯᱳᱭᱞᱳ ᱩᱰᱟᱹᱣ ᱥᱮᱨᱮᱧ ᱮ ᱥᱮᱨᱮᱧ ᱟᱠᱟᱫ ᱢᱟᱹᱭ ᱵᱤᱴᱤ ᱞᱟᱝᱛᱤᱛᱤ ᱠᱤᱥᱠᱩ, ᱟᱨ ᱱᱚᱣᱟ ᱜᱟᱞᱢᱟᱨᱟᱣ ᱨᱮ ᱡᱟᱦᱟᱸ ᱠᱤᱱ ᱥᱟᱹᱦᱤ ᱡᱩᱦᱤ ᱠᱮᱫᱟ ᱥᱮ ᱟᱵᱚ ᱴᱷᱮᱱ ᱫᱟᱢᱟᱱ ᱠᱟᱛᱷᱟ ᱠᱤᱱ ᱨᱚᱲ ᱟᱸᱡᱚᱢ ᱥᱟᱸᱜᱮᱭᱟᱫ ᱵᱚᱱᱟ, ᱩᱱᱠᱤᱱ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱥᱟᱶ ᱥᱟᱶᱛᱮ ᱰᱚᱠᱴᱚᱨ ᱡᱚᱞᱚᱫᱷᱚᱨ ᱠᱚᱨᱢᱚᱠᱟᱨ, ᱟᱨ ᱱᱚᱣᱟ ᱟᱠᱷᱲᱟ ᱨᱮ ᱚᱱᱚᱬᱦᱮ ᱟᱨ ᱥᱮᱨᱮᱧ ᱠᱟᱛᱮ ᱟᱸᱡᱚᱢᱟᱫ ᱵᱚᱱᱟᱭ ᱢᱟᱹᱭ ᱨᱮᱱᱩᱠᱟ ᱥᱚᱨᱮᱱ, ᱥᱨᱮᱭᱟ ᱦᱟᱸᱥᱫᱟ, ᱥᱟᱶ ᱥᱟᱶᱛᱮ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱩᱛᱨᱮᱛ ᱜᱚᱢᱠᱮ ᱫᱤᱞᱤᱯ ᱠᱤᱥᱠᱩ, ᱱᱩᱠᱩ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱢᱟᱹᱱ ᱢᱟᱱᱚᱛ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱫ ᱠᱚᱣᱟ᱾ ᱥᱟᱶ ᱥᱟᱶᱛᱮ ᱱᱚᱣᱟ ᱜᱟᱞᱢᱟᱨᱟᱣ ᱨᱮ ᱡᱟᱦᱟᱸᱭ ᱠᱚᱵᱚᱱ ᱟᱸᱡᱚᱢ ᱮᱫᱟ ᱥᱮ ᱡᱟᱦᱟᱸᱭ ᱠᱚᱯᱮ ᱟᱸᱡᱚᱢᱮᱫ ᱛᱟᱵᱚᱱᱟ, ᱩᱱᱠᱩ ᱦᱚᱸ ᱥᱟᱱᱟᱢ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱤᱧ ᱵᱟᱰᱟᱭ ᱦᱚᱪᱚᱭᱮᱫ ᱠᱚᱣᱟ᱾ ᱛᱮᱦᱮᱧ ᱫᱚ ᱚᱠᱛᱚ ᱯᱚᱞᱚᱢᱚᱜ ᱠᱟᱱ ᱛᱟᱵᱚᱱᱟ, ᱚᱠᱛᱚ ᱵᱟᱹᱱᱩᱜᱼᱟ᱾ ᱟᱵᱚ ᱤᱭᱩᱴᱤᱭᱩᱵ ᱨᱮ ᱡᱟᱦᱟᱸ ᱯᱟᱨᱢᱤᱥᱚᱱ ᱵᱚᱱ ᱧᱟᱢ ᱠᱟᱫᱟ, ᱚᱱᱟ ᱫᱚ ᱡᱟᱹᱱᱤᱡ ᱠᱷᱟᱱ ᱯᱟᱨᱚᱢᱚᱜ ᱠᱟᱱᱟ᱾ ᱟᱫᱚ ᱤᱧ ᱫᱚ ᱱᱤᱭᱟᱹ ᱠᱟᱛᱷᱟ ᱜᱤᱧ ᱢᱮᱱᱟ ᱡᱮ ᱱᱚᱜᱼᱚᱭ ᱛᱮᱦᱮᱧ ᱟᱵᱚ ᱦᱩᱞ ᱫᱤᱥᱟᱹᱛᱮ ᱥᱮ ᱦᱩᱞ ᱩᱭᱦᱟᱹᱨ ᱛᱮ ᱱᱚᱣᱟ ᱱᱚᱝᱠᱟᱱ ᱯᱨᱳᱜᱨᱟᱢ ᱵᱚᱱ ᱥᱟᱹᱦᱤᱡᱩᱦᱤ ᱠᱟᱫᱟ᱾ ᱛᱟᱭᱚᱢ ᱫᱟᱨᱟᱢ ᱫᱤᱱ ᱨᱮᱦᱚᱸ ᱱᱚᱨᱛᱷ ᱵᱮᱝᱜᱚᱞ ᱡᱳᱱᱟᱞ ᱯᱟᱦᱴᱟ ᱥᱮᱫ ᱠᱷᱚᱱ ᱟᱨᱦᱚᱸ ᱟᱭᱢᱟ ᱜᱟᱱ ᱯᱨᱳᱜᱨᱟᱢ ᱥᱟᱹᱦᱤᱡᱩᱦᱤᱜ ᱠᱟᱱᱟ, ᱟᱭᱢᱟ ᱜᱟᱱ ᱯᱨᱳᱜᱨᱟᱢ ᱦᱩᱭᱩᱜᱼᱟ᱾ ᱥᱟᱶ ᱥᱟᱶᱛᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱥᱮᱫ ᱠᱷᱚᱱ ᱦᱚᱸ ᱟᱨᱦᱚᱸ ᱯᱨᱳᱜᱨᱟᱢ ᱥᱟᱯᱲᱟᱜᱼᱟ᱾ ᱚᱱᱟ ᱥᱟᱱᱟᱢ ᱯᱨᱳᱜᱨᱟᱢ ᱠᱚᱨᱮ ᱟᱵᱚᱨᱮᱱ ᱟᱸᱡᱚᱢᱤᱭᱟᱹ ᱠᱚ ᱥᱮ ᱜᱟᱹᱠᱷᱩᱲᱟᱱ ᱜᱚᱢᱠᱮ ᱠᱚ ᱟᱞᱮ ᱞᱮ ᱫᱮᱞᱟ ᱟᱯᱮ ᱛᱟᱵᱚᱱᱟ᱾ ᱫᱟᱭᱟ ᱠᱟᱛᱮ ᱟᱥᱚᱠᱟᱭᱛᱮ ᱤᱧ ᱥᱟᱱᱟᱢ ᱦᱚᱲ ᱴᱷᱮᱱ ᱤᱧ ᱱᱮᱦᱚᱨ ᱟᱨ ᱟᱨᱫᱟᱥ ᱤᱧ ᱫᱚᱦᱚᱭᱟ, ᱟᱞᱮᱭᱟᱜ ᱱᱚᱣᱟ ᱡᱟᱦᱟᱸ ᱱᱮᱦᱚᱨ ᱡᱚᱦᱟᱨ ᱛᱟᱦᱮᱱ ᱛᱟᱞᱮᱭᱟ, ᱟᱞᱮ ᱯᱮ ᱜᱚᱲᱚ ᱟᱞᱮᱭᱟ᱾ ᱱᱚᱣᱟ ᱠᱚ ᱟᱸᱥ ᱟᱨ ᱯᱟᱹᱛᱭᱟᱹᱣ ᱫᱚᱦᱚ ᱠᱟᱛᱮ ᱟᱨ ᱢᱤᱫ ᱫᱷᱟᱣ ᱱᱚᱣᱟ ᱜᱩᱜᱩᱞ ᱢᱤᱴ ᱨᱮ ᱛᱮᱦᱮᱧ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ ᱥᱟᱶᱛᱮ ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱠᱷᱟᱴᱚ ᱜᱟᱞᱢᱟᱨᱟᱣ ᱫᱚ ᱱᱚᱰᱮ ᱜᱤᱧ ᱠᱮᱪᱮᱫ ᱠᱮᱫᱟ᱾ ᱢᱟ ᱮᱱᱠᱷᱟᱱ ᱛᱷᱩᱠᱩᱢ, ᱢᱟ ᱮᱱᱠᱷᱟᱱ ᱡᱚᱦᱟᱨ᱾ ᱟᱹᱰᱤ ᱟᱹᱰᱤ ᱢᱟᱹᱱ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ ᱢᱟᱱᱚᱛᱟᱱ ᱛᱟᱨᱟᱥᱤᱧ ᱵᱟᱥᱠᱮ ᱜᱚᱢᱠᱮ, All India Santali Writers Association West Bengal Branch President᱾ ᱟᱭᱟᱜ ᱫᱟᱢᱟᱱ ᱜᱟᱞᱢᱟᱨᱟᱣ ᱟᱵᱚ ᱥᱟᱢᱟᱝ ᱨᱮ ᱞᱟᱹᱭ ᱥᱟᱰᱮᱭᱟᱫ ᱵᱚᱱᱟᱭ, ᱚᱱᱟ ᱞᱟᱹᱜᱤᱫ ᱛᱮ ᱟᱹᱰᱤ ᱟᱹᱰᱤ ᱜᱩᱱ ᱢᱟᱱ ᱢᱟᱱᱚᱛ ᱡᱚᱦᱟᱨ᱾ ᱱᱤᱛᱚᱜ ᱫᱚ ᱢᱩᱪᱟᱹᱫ ᱥᱮᱫ ᱵᱚᱱ ᱦᱮᱡ ᱜᱚᱫ ᱟᱠᱟᱱᱟ᱾ ᱚᱱᱟ ᱞᱮᱠᱟᱛᱮ ᱛᱮᱦᱮᱧᱟᱜ ᱱᱚᱣᱟ ᱟᱠᱷᱲᱟ ᱨᱮᱱ, ᱛᱮᱦᱮᱧᱟᱜ ᱱᱚᱣᱟ ᱣᱮᱵᱤᱱᱟᱨ ᱯᱨᱳᱜᱨᱟᱢ ᱨᱮᱱ ᱯᱨᱮᱥᱤᱰᱮᱱᱴ ᱜᱚᱢᱠᱮ, ᱱᱚᱨᱛᱷ ᱵᱮᱝᱜᱚᱞ ᱡᱳᱱ, ᱢᱩᱪᱤᱭᱟ ᱦᱟᱸᱥᱫᱟ ᱜᱚᱢᱠᱮ, ᱵᱟᱨᱯᱮ ᱠᱟᱛᱷᱟ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱛᱮᱦᱮᱧᱟᱜ ᱱᱚᱣᱟ ᱥᱮᱢᱤᱱᱟᱨ ᱨᱮ ᱥᱮᱞᱮᱫ ᱞᱮᱱ ᱢᱟᱹᱱᱟᱱ ᱜᱟᱞᱚᱪᱤᱭᱟᱹ, ᱚᱱᱚᱬᱦᱤᱭᱟᱹ ᱟᱨ ᱟᱨ ᱥᱮᱞᱮᱫ ᱟᱠᱟᱱ ᱥᱟᱱᱟᱢ ᱟᱸᱡᱚᱢᱤᱭᱟᱹ ᱠᱚ ᱥᱟᱨᱦᱟᱣ ᱥᱟᱸᱫᱮᱥ ᱪᱟᱞ ᱟᱠᱚ ᱞᱟᱹᱜᱤᱫ ᱵᱮᱞᱤ ᱢᱟᱨᱰᱤ, ᱟᱭᱥᱣᱟ, ᱡᱳᱱ 1 ᱵᱷᱟᱭᱤᱥ ᱯᱨᱮᱥᱤᱰᱮᱱᱴ ᱱᱮᱦᱚᱨᱟᱭ ᱠᱟᱱᱟ᱾ ᱛᱮᱦᱮᱧᱟᱜ ᱱᱤᱭᱟᱹ ᱳᱭᱮᱵᱤᱱᱟᱨ ᱨᱮ ᱵᱷᱳᱴ ᱚᱯᱷ thanks ᱮᱢ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ, ᱱᱮᱦᱚᱨ ᱦᱩᱭᱩᱜ ᱠᱟᱱᱟ North Bengal Zonal Vice President ᱢᱟᱱᱚᱛᱤᱭᱟᱹ ᱵᱮᱞᱤ ᱢᱟᱨᱰᱤ, ᱵᱷᱳᱴ ᱚᱯᱷ thanks ᱪᱟᱞ ᱞᱟᱹᱜᱤᱫ ᱤᱧ ᱱᱮᱦᱚᱨᱚᱜ ᱠᱟᱱ ᱛᱟᱵᱚᱱᱟ᱾ ᱛᱮᱦᱮᱧ ᱱᱚᱣᱟ ᱦᱩᱞ ᱩᱭᱦᱟᱹᱨ ᱟᱠᱷᱲᱟ ᱨᱮ ᱥᱮᱴᱮᱨ ᱟᱠᱟᱱ ᱥᱚᱦᱚᱨ ᱥᱮᱴᱮᱨ ᱟᱠᱟᱱᱟᱭ ᱢᱟᱱᱚᱛᱟᱱᱤ ᱯᱮᱲᱟ ᱰᱚᱠᱴᱚᱨ ᱫᱚᱢᱚᱭᱚᱱᱛᱤ ᱫᱤᱫᱤ, ᱚᱠᱚᱭ ᱫᱚ ᱛᱮᱦᱮᱧᱟᱜ ᱦᱩᱞ ᱥᱟᱶᱛᱟ ᱥᱟᱶᱦᱮᱫ ᱱᱟᱜᱟᱢ ᱥᱟᱶᱦᱮᱫ ᱛᱮ ᱟᱹᱰᱤ ᱛᱮᱫ ᱜᱮ ᱠᱤᱥᱟᱹᱬ ᱦᱚᱪᱚ ᱠᱮᱫ ᱵᱚᱱᱟ᱾ ᱛᱮᱦᱮᱧ ᱩᱱᱤ ᱚᱠᱟ ᱠᱚ ᱠᱟᱛᱷᱟᱭ ᱞᱟᱹᱭ ᱵᱟᱲᱟ ᱟᱫ ᱵᱚᱱᱟ, ᱚᱱᱟᱛᱮ ᱦᱚᱭᱛᱚ ᱟᱭᱢᱟ ᱦᱚᱲᱟᱜ ᱟᱭᱢᱟ ᱠᱩᱠᱞᱤ ᱨᱮᱭᱟᱜ ᱜᱚᱝ ᱵᱚᱱ ᱧᱟᱢ ᱠᱮᱫᱟ᱾ ᱩᱱᱤᱭᱟᱜ ᱥᱟᱶᱛᱟ ᱥᱟᱶᱦᱮᱫ ᱨᱮᱭᱟᱜ ᱚᱠᱟᱴᱟᱜ ᱱᱟᱜᱟᱢ, ᱚᱱᱟ ᱟᱵᱚ ᱫᱚᱥ ᱫᱤᱥᱚᱢ ᱛᱟᱞᱟᱨᱮ ᱡᱟᱛᱮ ᱵᱚᱱ ᱥᱚᱫᱚᱨ ᱫᱟᱲᱮᱜ ᱮᱵᱚᱝ ᱟᱵᱚᱣᱟᱜ ᱦᱩᱞ ᱚᱠᱟᱴᱟᱜ ᱱᱟᱜᱟᱢ, ᱚᱱᱟ ᱡᱟᱛᱮ ᱵᱚᱱ ᱡᱟᱹᱦᱤᱨ ᱫᱟᱲᱮᱭᱟᱜ᱾ ᱛᱮᱦᱮᱧᱟᱜ ᱚᱱᱟ ᱱᱩᱱᱟᱹᱜ ᱱᱟᱯᱟᱭ ᱚᱠᱟᱴᱟᱜ ᱛᱮᱭ ᱞᱟᱹᱭᱟᱫ ᱵᱚᱱᱟ, ᱚᱱᱟᱛᱮ ᱫᱤᱫᱤ ᱟᱨ ᱢᱤᱫ ᱫᱷᱟᱣ ᱟᱭᱢᱟ ᱥᱟᱨᱦᱟᱣ ᱮᱵᱚᱝ ᱡᱚᱦᱟᱨ ᱤᱧ ᱮᱢᱟᱣᱟᱭ ᱠᱟᱱᱟ᱾ ᱥᱟᱨᱦᱟᱣ ᱤᱧ ᱮᱢᱟᱭ ᱠᱟᱱᱟ ᱢᱟᱱᱚᱛᱟᱱ ᱰᱚᱠᱴᱚᱨ ᱡᱚᱞᱫᱷᱚᱨ ᱠᱚᱨᱢᱚᱠᱟᱨ, ᱛᱮᱦᱮᱧ ᱩᱱᱤ ᱡᱮ ᱠᱚ ᱛᱚᱛᱛᱷᱚ ᱠᱚᱭ ᱞᱟᱹᱭ ᱵᱟᱲᱟᱣᱟᱫ ᱵᱚᱱᱟ, ᱚᱱᱟ ᱞᱟᱹᱭ ᱠᱟᱛᱮ ᱥᱟᱹᱨᱤᱜᱮ ᱟᱹᱰᱤ ᱠᱩᱥᱤ ᱵᱚᱱ ᱵᱩᱡᱷᱟᱹᱣ ᱠᱮᱫᱟ, ᱟᱭᱢᱟ ᱠᱤᱪᱷᱩ ᱵᱚᱱ ᱵᱟᱰᱟᱭ ᱠᱮᱫᱟ᱾ ᱟᱫᱚ ᱛᱮᱦᱮᱧ ᱚᱠᱟ ᱠᱚᱵᱚᱱ ᱵᱟᱰᱟᱭ ᱠᱮᱫᱟ, ᱚᱱᱟ ᱡᱟᱛᱮ ᱡᱚᱜᱟᱲ ᱡᱚᱛᱚᱱ ᱛᱮ ᱢᱚᱱ ᱚᱱᱛᱚᱨ ᱨᱮᱵᱚᱱ, ᱢᱚᱱ ᱠᱷᱟᱹᱫᱽᱨᱤ ᱨᱮᱵᱚᱱ ᱫᱚᱦᱚ ᱠᱟᱜ᱾ ᱟᱨ ᱚᱱᱟ ᱠᱚᱫᱚ ᱚᱱᱚᱬᱦᱮ ᱥᱮ ᱠᱤᱥᱟᱹ ᱛᱮ, ᱠᱩᱫᱩᱢ ᱛᱮ ᱦᱚᱲ ᱴᱷᱮᱱ ᱵᱚᱱ ᱪᱮᱯᱮᱡ ᱦᱟᱹᱴᱤᱧᱟ ᱧᱮᱞᱮ ᱨᱟᱥᱟ ᱞᱮᱠᱟ᱾ ᱥᱟᱨᱦᱟᱣ ᱤᱫᱤ ᱠᱟᱹᱱᱟᱹᱧ ᱛᱤᱦᱤᱧ ᱚᱬᱦᱮᱦᱤᱭᱟᱹ ᱢᱟᱱᱚᱛᱟᱱᱤ ᱨᱮᱱᱩᱠᱟ ᱥᱚᱨᱮᱱ᱾ ᱟᱭᱟᱜ ᱫᱟᱢᱟᱱ ᱚᱱᱚᱬᱦᱮ ᱛᱮ ᱟᱵᱚᱭ ᱪᱮᱛᱟᱣ ᱠᱮᱫ ᱵᱚᱱᱟ, ᱮᱵᱷᱮᱱ ᱠᱮᱫ ᱵᱚᱱᱟᱭ ᱮᱵᱚᱝ ᱮ ᱵᱩᱡᱷᱟᱹᱣ ᱦᱚᱪᱚ ᱠᱮᱫ ᱵᱚᱱᱟ ᱡᱮ ᱟᱵᱚ ᱡᱩᱢᱤᱫᱚᱜ ᱨᱮᱭᱟᱜ ᱫᱚᱨᱠᱟᱨ ᱛᱟᱦᱮᱸ ᱠᱟᱱᱟ, ᱦᱩᱞ ᱨᱮᱭᱟᱜ ᱫᱚᱨᱠᱟᱨ ᱛᱟᱦᱮᱸ ᱠᱟᱱᱟ᱾ ᱟᱨ ᱚᱱᱟ ᱠᱟᱨᱚᱱ ᱛᱮᱜᱮ ᱦᱩᱞ ᱮᱦᱚᱵ ᱞᱮᱱᱟ᱾ ᱥᱟᱨᱦᱟᱣᱮᱫ ᱠᱤᱱᱟᱹᱧ ᱢᱟᱹᱭ ᱵᱤᱴᱤ ᱛᱟᱹᱠᱤᱱ ᱞᱟᱝᱛᱤᱛᱤ ᱟᱨ ᱥᱨᱮᱭᱟ ᱦᱟᱸᱥᱫᱟ᱾ ᱟᱹᱠᱤᱱᱟᱜ ᱢᱤᱨᱩ ᱟᱲᱟᱝ ᱛᱮ ᱟᱵᱚᱣᱟᱜ ᱱᱚᱣᱟ ᱥᱟᱶᱛᱟ ᱥᱟᱶᱦᱮᱫ ᱦᱩᱞ ᱩᱭᱦᱟᱹᱨ ᱟᱠᱷᱲᱟ ᱠᱤᱱ ᱥᱟᱹᱜᱩᱱ ᱥᱚᱦᱟᱱ ᱠᱮᱫᱟ᱾ ᱟᱞᱮ ᱡᱚᱛᱚ ᱦᱚᱲ ᱠᱚᱣᱟᱜ ᱟᱥᱨᱟ ᱱᱚᱝᱠᱟ ᱛᱮᱜᱮ ᱟᱵᱮᱱ ᱫᱚ ᱞᱟᱦᱟ ᱤᱫᱤ ᱵᱮᱱ ᱟᱵᱮᱱᱟᱜ ᱥᱮᱨᱮᱧ ᱨᱟᱦᱟ ᱛᱮ, ᱟᱨ ᱥᱩᱛᱩᱜ ᱤᱫᱤᱭ ᱵᱮᱱ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱫᱚ᱾ ᱥᱟᱨᱦᱟᱣ ᱤᱫᱤᱭᱟᱹᱧ All India Santal Writer Association West Bengal Branch ᱨᱮᱱ ᱥᱮᱠᱨᱮᱴᱟᱨᱤ ᱫᱤᱡᱮᱯᱚᱫᱚ ᱦᱟᱸᱥᱫᱟ᱾ ᱳᱭᱮᱥᱴ ᱵᱮᱝᱜᱚᱞ ᱳᱭᱮᱥᱴ ᱵᱮᱝᱜᱚᱞ ᱨᱮᱱ ᱯᱨᱮᱥᱤᱰᱮᱱᱴ ᱢᱟᱱᱚᱛᱟᱱ ᱴᱤ.ᱥᱤ. ᱵᱟᱥᱠᱮ᱾ ᱥᱟᱨᱦᱟᱣ ᱤᱫᱤᱭᱟᱹᱧ ᱟᱭᱥᱣᱟ ᱱᱚᱨᱛᱷ ᱵᱮᱝᱜᱚᱞ ᱡᱳᱱ ᱨᱮᱱ ᱵᱩᱪᱤᱭᱟ ᱦᱟᱸᱥᱫᱟ ᱜᱚᱢᱠᱮ᱾ ᱥᱟᱨᱦᱟᱣ ᱤᱫᱤᱭᱟᱹᱧ ᱱᱚᱨᱛᱷ ᱵᱮᱝᱜᱚᱞ ᱡᱳᱱ ᱨᱮᱱ ᱥᱮᱠᱨᱮᱴᱟᱨᱤ ᱢᱟᱱᱚᱛᱟᱱ ᱫᱤᱞᱤᱯ ᱠᱤᱥᱠᱩ᱾ ᱥᱟᱨᱦᱟᱣ ᱤᱫᱤᱭᱟᱹᱧ ᱩᱯᱮᱱ ᱦᱮᱢᱵᱨᱚᱢ, ᱵᱷᱟᱭᱤᱥ ᱯᱨᱮᱥᱤᱰᱮᱱᱴ᱾ ᱥᱟᱨᱦᱟᱣ ᱤᱫᱤᱭᱟᱹᱧ ᱨᱟᱡᱮᱱ ᱦᱟᱸᱥᱫᱟ, ᱮᱥᱤᱥᱴᱮᱱᱴ ᱡᱮᱱᱟᱨᱮᱞ ᱥᱮᱠᱨᱮᱴᱟᱨᱤ᱾ ᱟᱨᱦᱚᱸᱧ ᱥᱟᱨᱦᱟᱣᱮᱫ ᱠᱚᱣᱟ ᱱᱚᱨᱛᱷ ᱵᱮᱝᱜᱚᱞ ᱡᱳᱱ ᱨᱮᱱ ᱚᱠᱟ ᱠᱚ ᱩᱯᱚᱫᱮᱥᱴᱟ ᱢᱮᱱᱟᱜ ᱠᱚᱣᱟ, ᱢᱟᱱᱚᱛᱟᱱ ᱥᱩᱵᱳᱫᱷ ᱢᱟᱱᱰᱤ, ᱛᱟᱹᱞᱩ ᱵᱮᱥᱨᱟ, ᱢᱟᱱᱚᱛᱟᱱ ᱥᱤᱫᱚᱱ ᱢᱩᱨᱢᱩ, ᱢᱟᱱᱚᱛᱟᱱ ᱢᱟᱹᱱᱤᱠ ᱦᱟᱸᱥᱫᱟ ᱟᱨ ᱫᱮᱵᱚᱵᱨᱚᱛᱚ ᱢᱩᱨᱢᱩ, ᱴᱨᱮᱡᱟᱨᱟᱨ᱾ ᱟᱨ ᱱᱚᱣᱟ ᱦᱩᱞ ᱩᱭᱦᱟᱹᱨ ᱟᱠᱷᱲᱟ ᱦᱟᱨᱟ ᱵᱩᱨᱩ ᱞᱟᱹᱜᱤᱫ ᱛᱮ ᱱᱚᱰᱮ ᱠᱚ ᱥᱮᱴᱮᱨ ᱟᱠᱟᱱ ᱚᱱᱚᱞᱤᱭᱟᱹ, ᱧᱮᱧᱮᱞᱤᱭᱟᱹ, ᱟᱸᱡᱚᱢᱤᱭᱟᱹ ᱡᱚᱛᱚ ᱠᱚᱜᱮ ᱤᱧ ᱯᱟᱦᱴᱟ ᱠᱷᱚᱱ ᱟᱨ ᱟᱭᱥᱣᱟ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱟᱥᱟᱧ ᱫᱚᱦᱚᱭᱮᱫᱟ, ᱠᱚᱨᱳᱱᱟ ᱵᱚᱛᱚᱨ ᱯᱚᱨᱤᱥᱛᱷᱤᱛᱤ ᱠᱟᱴᱟᱣ ᱞᱮᱱᱠᱷᱟᱱ ᱯᱟᱥᱮᱡ ᱪᱚ ᱡᱟᱹᱨᱩᱲ ᱜᱮ ᱡᱟᱹᱨᱩᱲ ᱯᱷᱤᱡᱤᱠᱮᱞ ᱟᱠᱷᱲᱟ ᱨᱮᱵᱚᱱ ᱥᱮᱴᱮᱨᱚᱜᱼᱟ, ᱧᱮᱞ ᱧᱮᱯᱮᱞ ᱛᱮᱵᱚᱱ ᱩᱯᱨᱩᱢᱚᱜᱼᱟ, ᱟᱠᱷᱲᱟ ᱵᱚᱱ ᱥᱚᱦᱟᱱᱟ ᱟᱨ ᱥᱚᱢᱟᱡᱽ ᱥᱟᱶᱛᱟ ᱞᱟᱦᱟᱭ ᱞᱟᱹᱜᱤᱫ ᱛᱮ ᱜᱩᱱᱟᱹᱱ ᱵᱷᱟᱵᱽᱱᱟ ᱡᱩᱨ ᱦᱟᱹᱴᱤᱧᱟᱵᱚᱱ ᱟᱨ ᱜᱟᱯᱟᱞ ᱢᱟᱨᱟᱣ ᱛᱮᱜᱮ ᱵᱚᱱ ᱥᱚᱡᱷᱮ ᱚᱥᱟᱨ ᱤᱫᱤᱭᱟ ᱟᱵᱚᱣᱟᱜ ᱮᱱᱮᱢ ᱡᱚᱥ ᱫᱚ᱾ ᱢᱟ ᱟᱨᱦᱚᱸ ᱡᱚᱛᱚ ᱠᱚᱜᱮ ᱢᱟᱱᱚᱛ ᱡᱚᱦᱟᱨ᱾ ᱢᱩᱪᱟᱹᱫ, ᱢᱩᱪᱟᱹᱫ᱾ ᱛᱮᱦᱮᱧᱟᱜ ᱱᱚᱣᱟ ᱵᱷᱳᱴ ᱚᱯᱷ thanks ᱮᱢ ᱥᱟᱶ ᱥᱟᱶ ᱛᱮᱜᱮ ᱟᱵᱚᱣᱟᱜ ᱱᱚᱣᱟ 167 ᱟᱱᱟᱜ ᱡᱟᱦᱟᱸ ᱦᱩᱞ ᱩᱭᱦᱟᱹᱨ ᱣᱮᱵᱤᱱᱟᱨ, ᱱᱚᱣᱟ ᱱᱚᱣᱟ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱥᱟᱱᱟᱢ ᱠᱚᱜᱮ ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱫᱚᱢᱚᱭᱚᱱᱛᱤ ᱢᱮᱰᱟᱢ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ, ᱢᱟ ᱡᱚᱛᱚ ᱠᱚ ᱡᱚᱦᱟᱨ ᱜᱮ᱾ ᱦᱮᱸ, ᱢᱮᱰᱟᱢ, ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ ᱜᱮ, ᱡᱚᱦᱟᱨ ᱜᱮ, ᱢᱟ ᱡᱚᱦᱟᱨ ᱜᱮ᱾ ᱡᱚᱦᱟᱨ ᱜᱮ ᱫᱤᱫᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱚᱸ, ᱡᱚᱦᱟᱨ ᱜᱮ, ᱟᱯᱮ ᱜᱮ᱾ ᱦᱮᱸ, ᱢᱟ, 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 ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱵᱚᱱᱫᱚ ᱦᱚᱸ ᱵᱟᱭ ᱵᱚᱱᱫᱚᱜᱼᱟ᱾ ᱦᱳᱭ, ᱚᱱᱟ ᱢᱟ ᱟᱹᱜᱩ ᱠᱤᱫᱟᱹᱧ ᱚᱱᱟ ᱛᱮ᱾ ᱚᱛᱟᱭ ᱤᱧ ᱠᱟᱛᱷᱟ᱾ ᱵᱟᱹᱧ ᱫᱟᱲᱮᱭᱟᱜ ᱠᱟᱱᱟ᱾ ᱫᱤᱞᱤᱯ ᱜᱚᱢᱠᱮ᱾ ᱦᱮᱸ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱫᱤᱞᱤᱯ ᱜᱚᱢᱠᱮ᱾ ᱦᱮᱸ, ᱥᱟᱱᱟᱢ ᱠᱚ ᱡᱚᱦᱟᱨ ᱜᱮ᱾ ᱟᱪᱪᱷᱟ, ᱫᱚ ᱪᱮᱫ, ᱱᱟᱥᱮ ᱢᱮᱫᱦᱟ ᱢᱩᱴᱷᱟᱹᱱ ᱵᱟᱝ ᱧᱮᱞᱚᱜ ᱠᱟᱱ ᱛᱟᱢ ᱛᱟᱦᱮᱸᱜᱼᱟ ᱯᱨᱚᱛᱷᱚᱢ ᱥᱚᱠ ᱠᱷᱚᱡ ᱜᱮ᱾ ᱵᱟᱭ ᱧᱮᱞᱚᱜ ᱠᱟᱱ ᱛᱟᱦᱮᱸᱜᱼᱟ? ᱵᱟᱝ, ᱡᱟᱹᱥᱛᱤ ᱵᱷᱟᱜᱽ ᱜᱮ ᱵᱟᱢ ᱧᱮᱞ ᱧᱟᱢ ᱠᱟᱱᱟ᱾ ᱟᱪᱪᱷᱟ᱾ ᱦᱮᱸ᱾ ᱟᱫᱚ ᱪᱮᱫ ᱱᱚᱣᱟ ᱜᱮ, ᱤᱧ ᱫᱩᱧ ᱢᱮᱱᱫᱟ ᱜᱚᱴᱟᱣ ᱠᱟᱫᱟᱢ ᱥᱮ ᱪᱮᱫ ᱦᱟᱸᱜ? ᱵᱟᱝ, ᱠᱤᱪᱷᱩ ᱠᱤᱪᱷᱩ, ᱥᱚᱵ ᱥᱚᱢᱚᱭ ᱫᱚ ᱵᱟᱝ, ᱠᱤᱪᱷᱩ ᱠᱤᱪᱷᱩ ᱥᱚᱢᱚᱭ ᱫᱚ ᱧᱮᱞ ᱧᱟᱢᱚᱜᱼᱟ ᱦᱚᱭᱛᱳ᱾ ᱡᱟᱹᱥᱛᱤ ᱵᱷᱟᱜᱽ ᱜᱮ ᱵᱟᱢ ᱧᱮᱞ ᱞᱮᱱᱟ, ᱢᱩᱪᱟᱹᱫ ᱥᱮᱫ ᱮᱢ ᱧᱮᱞ ᱧᱟᱢ ᱠᱟᱱᱟ, ᱢᱩᱪᱟᱹᱫ ᱥᱮᱫ ᱛᱷᱚᱲᱟ᱾ ᱦᱮᱸ, ᱵᱟᱝ, ᱡᱚᱠᱷᱚᱱᱤᱧ ᱨᱚᱲ ᱮᱫᱟ ᱛᱚᱠᱷᱚᱱ ᱦᱚᱸ ᱵᱟᱹᱧ ᱵᱟᱝ, ᱮᱛᱚᱦᱚᱵ ᱥᱮᱫ ᱫᱚ, ᱢᱟᱱᱮ, ᱟᱵᱚᱨᱮᱱ ᱢᱟᱨᱟᱝ ᱫᱟᱹᱭ ᱫᱷᱟᱹᱵᱤᱡ ᱫᱚ ᱮᱠᱫᱚᱢ ᱜᱮ ᱵᱟᱢ ᱧᱮᱞ ᱧᱟᱢ ᱠᱟᱱᱟ, ᱢᱟᱱᱮ, ᱥᱟᱭᱤᱰ ᱠᱷᱟᱹᱞᱤ ᱦᱮᱸᱫᱮᱴᱟᱜ ᱧᱮᱞ ᱧᱟᱢᱚᱜ ᱠᱟᱱ ᱛᱟᱦᱮᱸᱜᱼᱟ, ᱡᱚᱡᱚᱢ ᱥᱮᱫ᱾